ᱛᱤᱨᱮ ᱡᱚᱜᱟᱣ ᱡᱚᱛᱚᱱ, ᱩᱱᱤ ᱛᱤᱨᱮ ᱠᱟᱹᱨᱤ ᱫᱚ᱾ ᱠᱟᱹᱨᱤ ᱠᱚᱨᱚᱢ ᱡᱟᱹᱛᱤ ᱫᱷᱚᱨᱚᱢ ᱡᱚᱱᱚᱢ ᱥᱟᱹᱨᱤ ᱫᱚ᱾ ᱠᱟᱹᱨᱤ ᱠᱚᱨᱚᱢ ᱡᱟᱹᱛᱤ ᱫᱷᱚᱨᱚᱢ ᱡᱚᱱᱚᱢ ᱥᱟᱹᱨᱤ ᱫᱚ᱾ ᱚᱠᱚᱭ ᱛᱤᱨᱮ ᱠᱷᱚᱞᱚᱱ ᱜᱚᱲᱚᱱ, ᱩᱱᱤ ᱛᱤᱨᱮ ᱥᱤᱨᱡᱚᱱ ᱫᱚ᱾ ᱩᱱᱤ ᱜᱮ ᱪᱚᱭ ᱥᱟᱡᱟᱣ ᱟᱠᱟᱫ ᱢᱟᱹᱱᱢᱤ ᱡᱤᱵᱚᱱ ᱫᱚ᱾ ᱩᱱᱤ ᱜᱮ ᱪᱚᱭ ᱥᱟᱡᱟᱣ ᱟᱠᱟᱫ ᱢᱟᱹᱱᱢᱤ ᱡᱤᱵᱚᱱ ᱫᱚ᱾ ᱚᱠᱚᱭ ᱛᱤᱨᱮ ᱡᱚᱜᱟᱣ ᱡᱚᱛᱚᱱ, ᱩᱱᱤ ᱛᱤᱨᱮ ᱠᱟᱹᱨᱤ ᱫᱚ᱾ ᱠᱟᱹᱨᱤ ᱠᱚᱨᱢ ᱡᱟᱹᱛᱤ ᱫᱷᱚᱨᱢ ᱡᱚᱱᱚᱢ ᱥᱟᱹᱨᱤ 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 ᱫᱚ᱾ ᱡᱚᱦᱟᱨ, ᱡᱚᱦᱟᱨ᱾ ᱜᱟᱶᱛᱟ ᱯᱟᱦᱴᱟ ᱠᱷᱚᱱ ᱢᱟᱹᱭ ᱛᱟᱹᱠᱤᱱ ᱟᱹᱰᱤ ᱟᱹᱰᱤ ᱥᱟᱨᱦᱟᱣ᱾ ᱱᱤᱛᱚᱜ ᱱᱚᱣᱟ ᱡᱟᱦᱟᱸ ᱜᱟᱞᱚᱪ ᱟᱠᱷᱲᱟ, ᱱᱚᱣᱟ ᱜᱟᱞᱚᱪ ᱟᱠᱷᱲᱟ ᱨᱮ ᱯᱨᱮᱥᱤᱰᱮᱱᱴ ᱦᱤᱥᱟᱹᱵ ᱛᱮ ᱥᱟᱹᱨᱤᱫᱷᱚᱨᱚᱢ ᱦᱟᱸᱥᱫᱟ ᱜᱚᱢᱠᱮ ᱢᱮᱱᱟᱭᱟ᱾ ᱟᱫᱚ ᱯᱟᱨᱥᱮᱛ ᱜᱚᱢᱠᱮᱭᱟᱜ, ᱱᱚᱣᱟ ᱟᱠᱷᱲᱟ ᱪᱟᱪᱞᱟᱣ ᱞᱟᱹᱜᱤᱫ ᱫᱚ ᱯᱟᱨᱥᱮᱛ ᱜᱚᱢᱠᱮᱭᱟᱜ ᱛᱤ ᱨᱮᱜᱮ ᱱᱚᱣᱟ ᱢᱟᱭᱠᱨᱳᱯᱷᱳᱱ ᱫᱚᱧ ᱪᱟᱞ ᱟᱫᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱹᱰᱤ ᱟᱭᱢᱟ ᱵᱤᱞᱚᱢ ᱮᱱᱟ᱾ ᱱᱚᱣᱟ ᱵᱤᱞᱚᱢ ᱠᱷᱟᱹᱛᱤᱨ ᱥᱟᱱᱟᱢ ᱠᱚᱴᱷᱮᱱ ᱜᱮ ᱟᱫᱚ ᱢᱤᱫᱴᱟᱝ ᱜᱟᱞᱢᱟᱨᱟᱣ ᱨᱮᱱᱟᱜ ᱦᱚᱸ ᱚᱱᱠᱟ ᱫᱚ ᱱᱟᱜ ᱠᱷᱟᱱ ᱟᱵᱚ ᱡᱮᱞᱮᱧ ᱤᱫᱤ ᱫᱚ ᱦᱟᱸᱜ ᱵᱟᱝᱵᱚᱱ ᱡᱮᱞᱮᱧ ᱤᱫᱤ ᱫᱟᱲᱮᱭᱟᱜᱼᱟ, ᱪᱮᱫ ᱪᱮᱫ ᱢᱚᱱᱮ ᱦᱚᱭ᱾ ᱛᱚ ᱯᱳᱭᱞᱳ ᱨᱮᱜᱮ ᱛᱮᱦᱮᱧ ᱱᱚᱣᱟ ᱜᱟᱞᱢᱟᱨᱟᱣ ᱮᱛᱚᱦᱚᱵ ᱨᱮ ᱱᱤᱭᱟᱹᱜᱮ ᱥᱟᱨᱦᱟᱣ ᱤᱧ ᱪᱟᱞᱟ᱾ ᱛᱮᱦᱮᱧ ᱱᱚᱣᱟ ᱜᱟᱞᱢᱟᱨᱟᱣ ᱡᱟᱦᱟᱸᱭ ᱠᱚᱭ ᱱᱚᱣᱟ ᱢᱟᱰᱮ ᱨᱮ ᱛᱮᱭᱟᱨ ᱟᱠᱟᱫ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱛᱮᱦᱮᱧ ᱫᱚ ᱱᱩᱭᱟᱜ ᱨᱩᱯᱮᱜᱚᱲ ᱦᱟᱥᱟᱞᱟᱝ ᱡᱚᱢᱮᱞᱟᱭ ᱢᱟᱰᱮᱨᱟ, ᱱᱚᱣᱟ ᱢᱟᱰᱮᱨᱟ ᱨᱮ ᱥᱮᱴᱮᱨ ᱠᱟᱛᱮ ᱛᱮᱦᱮᱧ ᱱᱚᱰᱮ ᱤᱧ ᱟᱹᱰᱤ ᱜᱮ ᱨᱟᱹᱥᱠᱟᱹᱧ ᱟᱴᱠᱟᱨ ᱫᱟ᱾ ᱛᱚ ᱱᱚᱰᱮ ᱫᱟᱣ ᱤᱧ ᱧᱟᱢ ᱟᱠᱟᱫᱟ ᱱᱟᱝ, ᱟᱨ ᱱᱚᱰᱮ ᱡᱟᱦᱟᱸᱭ ᱠᱚᱠᱚ ᱦᱮᱡ ᱥᱮᱴᱮᱨ ᱟᱠᱟᱱᱟ ᱱᱚᱣᱟ ᱜᱟᱞᱢᱟᱨᱟᱣ ᱨᱮ, ᱟᱵᱚᱱ ᱨᱮᱱ ᱧᱩᱛᱩᱢᱟᱱ ᱚᱱᱚᱞᱤᱭᱟᱹ, ᱧᱩᱛᱩᱢᱟᱱ ᱚᱱᱚᱲᱦᱤᱭᱟᱹ, ᱱᱩᱠᱩ ᱠᱚ ᱱᱚᱣᱟ ᱯᱮᱱᱰᱮᱞ ᱪᱮᱛᱟᱱ ᱠᱷᱚᱱ ᱤᱧ ᱥᱟᱨᱦᱟᱣ ᱤᱧ ᱪᱟᱞ ᱟᱠᱚᱣᱟ᱾ ᱟᱨ ᱚᱱᱟ ᱥᱟᱶᱛᱮ ᱥᱟᱨᱦᱟᱣ ᱤᱧ ᱪᱟᱞ ᱟᱠᱚᱣᱟ ᱡᱟᱦᱟᱸᱭ ᱠᱚ ᱱᱚᱣᱟ ᱧᱮᱞ ᱞᱟᱹᱜᱤᱫ ᱛᱮ ᱥᱮ ᱱᱚᱣᱟ ᱠᱟᱛᱷᱟ ᱠᱚ ᱟᱛᱮᱱ ᱞᱟᱹᱜᱤᱫ ᱛᱮ ᱡᱟᱦᱟᱸᱭ ᱠᱚᱠᱚ ᱦᱮᱡ ᱥᱮᱴᱮᱨ ᱟᱠᱟᱱᱟ ᱱᱚᱣᱟ ᱯᱮᱱᱰᱮᱞ ᱞᱟᱛᱟᱨ ᱨᱮ, ᱥᱩᱨ ᱥᱟᱺᱜᱤᱧ ᱨᱮᱱ ᱟᱭᱳ ᱵᱟᱵᱟ, ᱵᱚᱭᱦᱟ ᱢᱤᱥᱨᱤ ᱠᱚ, ᱱᱩᱠᱩ ᱠᱚᱦᱚᱸ ᱤᱧᱟᱹᱜ ᱥᱮᱱ ᱞᱮᱠᱟᱛᱮᱧ ᱥᱟᱨᱦᱟᱣ ᱤᱧ ᱪᱟᱞ ᱟᱠᱚ ᱠᱟᱱᱟ᱾ ᱛᱚ ᱛᱮᱦᱮᱧ ᱟᱵᱚ ᱱᱚᱣᱟ ᱟᱠᱷᱲᱟ ᱨᱮ ᱜᱟᱞᱢᱟᱨᱟᱣ ᱞᱟᱹᱜᱤᱫ ᱛᱮ ᱡᱟᱦᱟᱸᱭ ᱠᱚ ᱧᱟᱢ ᱨᱮᱱᱟᱜ ᱠᱟᱛᱷᱟ ᱛᱟᱦᱮᱸ ᱠᱟᱱᱟ ᱯᱨᱳᱜᱨᱟᱢ ᱢᱟᱨᱯᱷᱤᱠ, ᱢᱮᱱᱠᱷᱟᱱ ᱩᱱᱠᱩ ᱠᱚᱫᱚ ᱵᱟᱝ ᱧᱟᱢᱚᱜ ᱠᱟᱱᱟ ᱠᱚ᱾ ᱛᱮᱦᱮᱧ ᱟᱵᱚᱱ ᱨᱮ ᱱᱚᱣᱟ ᱜᱟᱞᱢᱟᱨᱟᱣ ᱨᱮ ᱥᱮᱴᱮᱨ ᱢᱮᱱᱟᱭ ᱛᱟᱵᱚᱱᱟ ᱥᱩᱱᱤᱞ ᱠᱩᱢᱟᱨ ᱢᱩᱨᱢᱩ, ᱡᱟᱦᱟᱸᱭᱟᱜ ᱥᱟᱛᱟᱢ ᱫᱚ ᱥᱟᱛᱟᱢ ᱞᱮᱠᱟᱛᱮ ᱟᱵᱚᱱ ᱴᱷᱮᱱ ᱥᱮᱴᱮᱨᱚᱜ ᱠᱟᱱᱟ᱾ ᱤᱱᱟᱹ ᱛᱟᱭᱱᱚᱢ ᱟᱵᱚᱱᱤᱡ ᱧᱩᱛᱩᱢᱟᱱ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱭᱟᱹ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱩᱱᱤ ᱦᱚᱸ ᱟᱵᱚᱱ ᱵᱚᱱ ᱧᱟᱢ ᱟᱠᱟᱫᱮᱭᱟ᱾ ᱛᱚ ᱛᱮᱦᱮᱧ ᱫᱚ ᱧᱤᱫᱟᱹᱭᱮᱱᱟ, ᱦᱚᱭᱛᱚ ᱚᱱᱟ ᱠᱷᱟᱹᱛᱤᱨ ᱛᱮᱜᱮ ᱜᱟᱞᱢᱟᱨᱟᱣ ᱨᱮ ᱡᱟᱦᱟᱸ ᱧᱟᱢ ᱨᱮᱱᱟᱜ ᱠᱟᱛᱷᱟ ᱛᱟᱦᱮᱸ ᱠᱟᱱᱟ ᱟᱵᱚᱱ ᱴᱷᱮᱱ, ᱩᱱᱠᱩ ᱦᱚᱸ ᱵᱟᱝ ᱠᱚ ᱦᱮᱡ ᱥᱮᱴᱮᱨ ᱫᱟᱲᱮ ᱠᱟᱣᱫᱟ, ᱥᱮᱠᱚ ᱦᱮᱡ ᱥᱮᱴᱮᱨ ᱞᱮᱱ ᱨᱮᱦᱚᱸ ᱱᱚᱰᱮ ᱟᱠᱚᱣᱟᱜ ᱚᱱᱠᱟᱱᱟᱜ ᱚᱠᱛᱚ ᱴᱟᱭᱤᱢ ᱨᱮ ᱵᱟᱝ ᱦᱩᱭ ᱞᱮᱱ ᱠᱷᱟᱹᱛᱤᱨ ᱛᱮᱦᱮᱧ ᱦᱚᱭᱛᱚ ᱩᱱᱠᱩ ᱫᱚᱠᱚ ᱨᱩᱣᱟᱹᱲ ᱟᱠᱟᱱᱟ, ᱱᱚᱣᱟ ᱦᱚᱸ ᱦᱩᱭ ᱫᱟᱲᱮᱭᱟᱜᱼᱟ᱾ ᱛᱚ ᱡᱟᱠ ᱜᱮ, ᱛᱮᱦᱮᱧ ᱫᱚ ᱱᱤᱥᱩᱱ ᱜᱮ ᱟᱴᱠᱟᱨᱚᱜ ᱠᱟᱱᱟ ᱱᱚᱣᱟ ᱟᱠᱷᱲᱟ᱾ ᱱᱚᱣᱟ ᱟᱠᱷᱲᱟ ᱦᱚᱸ ᱟᱹᱰᱤ ᱜᱷᱟᱹᱲᱤᱡ ᱫᱚ ᱱᱟᱜ ᱠᱷᱟᱱ ᱵᱟᱝᱵᱚᱱ ᱜᱚᱲ ᱤᱫᱤ ᱫᱟᱲᱮᱭᱟᱜᱼᱟ, ᱪᱮᱫ ᱪᱚ ᱤᱧᱟᱹᱜ ᱢᱚᱱᱮ ᱦᱚᱭ᱾ ᱤᱧ ᱫᱚ ᱱᱚᱣᱟ ᱟᱠᱷᱲᱟ ᱤᱫᱤ ᱠᱟᱛᱮ ᱡᱟᱦᱟᱸ ᱥᱟᱛᱟᱢ ᱠᱚ ᱛᱟᱦᱮᱸ ᱨᱮᱱᱟᱜ ᱱᱚᱰᱮ ᱛᱟᱦᱮᱸ ᱠᱟᱱᱟ, ᱱᱚᱣᱟ ᱤᱫᱤ ᱠᱟᱛᱮ ᱫᱚ ᱮᱱᱟᱝ ᱨᱮ ᱟᱹᱰᱤ ᱟᱭᱢᱟ ᱟᱵᱚᱨᱮᱱ ᱜᱟᱹᱞᱤᱢ ᱠᱚᱠᱚ ᱨᱚᱲ ᱟᱠᱟᱫᱟ᱾ ᱟᱫᱚ ᱱᱚᱣᱟ ᱨᱚᱲ ᱩᱱᱠᱩ ᱟᱵᱚᱱ ᱠᱚᱠᱚ ᱟᱸᱡᱚᱢ ᱠᱟᱜ ᱵᱚᱱᱟ᱾ ᱟᱹᱰᱤ ᱪᱮᱦᱨᱟ, ᱟᱹᱰᱤ ᱱᱟᱯᱟᱭ, ᱡᱟᱦᱟᱸ ᱫᱚ ᱢᱤᱫ ᱚᱠᱛᱮ ᱛᱟᱦᱮᱸ ᱠᱟᱱᱟ ᱱᱚᱣᱟ ᱚᱱᱚᱬᱦᱮ ᱨᱮᱱᱟᱜ ᱢᱟᱱᱮ ᱢᱤᱫᱴᱟᱝ ᱚᱵᱚᱥᱛᱷᱟᱱ, ᱡᱟᱦᱟᱸ ᱫᱚᱠᱚ ᱦᱩᱭᱩᱜ ᱢᱮᱛᱟᱜ ᱠᱟᱱᱟ ᱱᱟᱝ ᱯᱚᱫᱽᱫᱚ ᱪᱮᱛᱟᱱ ᱛᱮ ᱚᱱᱚᱬᱦᱮ ᱛᱟᱦᱮᱸ ᱠᱟᱱᱟ, ᱡᱟᱦᱟᱸ ᱫᱚ ᱪᱷᱚᱱᱫᱚ ᱪᱮᱛᱟᱱ ᱛᱮ᱾ ᱢᱮᱱᱠᱷᱟᱱ ᱚᱱᱟ ᱪᱷᱚᱱᱫᱚ ᱵᱟᱹᱭ ᱵᱟᱹᱭ ᱛᱮ ᱵᱤᱥᱛᱨᱤᱛᱤ ᱜᱷᱚᱴᱟᱣ ᱠᱟᱱᱟ ᱚᱱᱚᱬᱦᱮ ᱪᱮᱛᱟᱱ ᱨᱮ, ᱡᱮ ᱱᱤᱛᱚᱜ ᱫᱚ ᱱᱟᱦᱟᱜ ᱚᱱᱚᱬᱦᱮ, ᱡᱟᱦᱟᱸ ᱫᱚ ᱵᱚᱨᱛᱚᱢᱟᱱ ᱡᱩᱜᱽ ᱨᱮᱱᱟᱜ ᱚᱱᱚᱬᱦᱮ, ᱱᱚᱣᱟ ᱠᱚ ᱛᱟᱞᱟᱨᱮ ᱟᱵᱚᱱ ᱵᱚᱱ ᱧᱮᱞ ᱮᱫᱟ ᱥᱮᱵᱚᱱ ᱵᱟᱰᱟᱭ ᱧᱟᱢ ᱮᱫᱟ᱾ ᱢᱮᱱᱠᱷᱟᱱ ᱮᱱᱟᱝ ᱫᱚ ᱡᱟᱦᱟᱸ ᱚᱱᱚᱬᱦᱮ ᱠᱚ ᱨᱟᱠᱟᱵ ᱦᱤᱡᱩᱜ ᱠᱟᱱ ᱛᱟᱦᱮᱸ ᱠᱟᱱᱟ, ᱩᱱ ᱚᱠᱛᱚ ᱡᱟᱦᱟᱸ ᱞᱮ ᱞᱟᱹᱭ ᱛᱟᱦᱮᱸᱫ ᱡᱮ ᱚᱱᱟ ᱫᱚ ᱪᱷᱚᱱᱫᱚ ᱪᱮᱛᱟᱱ ᱨᱮ, ᱚᱱᱟ ᱫᱚ ᱪᱮᱫ ᱞᱮᱠᱟ ᱛᱟᱦᱮᱸ ᱠᱟᱱᱟ? ᱚᱱᱟ ᱫᱚ ᱛᱟᱦᱮᱸ ᱠᱟᱱᱟ, ᱢᱤᱫ ᱚᱠᱛᱮ ᱤᱧ ᱡᱮᱢᱚᱱᱤᱧ ᱚᱞ ᱛᱟᱦᱮᱸᱫ ᱠᱷᱟᱱ, ᱚᱱᱟ 1970 ᱫᱚᱥᱚᱠ ᱥᱮᱫ ᱥᱮ 1968 ᱥᱮᱫ, ᱩᱱ ᱚᱠᱛᱚ ᱫᱚ ᱛᱟᱦᱮᱸ ᱠᱟᱱᱟ ᱪᱷᱚᱱᱫᱚ ᱪᱮᱛᱟᱱ ᱛᱮ ᱚᱱᱚᱬᱦᱮ᱾ ᱛᱚ ᱩᱱ ᱥᱚᱢᱚᱭ ᱚᱞ ᱨᱮᱱᱟᱜ ᱢᱤᱫᱴᱟᱝ ᱫᱷᱟᱨᱟ ᱛᱟᱦᱮᱸ ᱠᱟᱱᱟ, ᱪᱮᱫ ᱞᱮᱠᱟ? ᱪᱟᱹᱛ ᱵᱟᱹᱭᱥᱟᱹᱠᱷ ᱞᱚᱞᱚ ᱥᱤᱛᱩᱝ ᱰᱤᱜᱽᱞᱟᱹᱣ ᱫᱷᱩᱲᱤ ᱦᱚᱨᱛᱮ, ᱛᱤᱥ ᱠᱷᱚᱱ ᱪᱚᱧ ᱛᱟᱲᱟᱢ ᱟᱠᱟᱫ᱾ ᱱᱚᱜᱼᱚ ᱱᱚᱝᱠᱟᱱᱟᱜ ᱢᱤᱫᱴᱟᱝ ᱪᱷᱚᱱᱫᱚ ᱪᱮᱛᱟᱱ ᱛᱮ ᱪᱟᱞᱟᱜ ᱠᱟᱱ ᱛᱟᱦᱮᱸ ᱠᱟᱱ᱾ ᱟᱨ ᱵᱟᱝᱠᱷᱟᱱ ᱱᱚᱝᱠᱟᱱᱟᱜ ᱛᱟᱦᱮᱸ ᱠᱟᱱᱟ, ᱜᱩᱡᱩᱜ ᱵᱟᱞᱮ ᱵᱚᱛᱚᱨᱟᱢ, ᱟᱞᱮ ᱪᱮᱦᱟᱠ ᱥᱚᱛᱚᱨ ᱛᱟᱦᱮᱸ ᱠᱟᱛᱮ ᱟᱢ ᱞᱮ ᱜᱟᱛᱮ ᱠᱟᱢ, ᱜᱩᱡᱩᱜ ᱵᱟᱞᱮ ᱵᱚᱛᱚᱨᱟᱢ᱾ ᱱᱚᱣᱟ ᱥᱚᱝᱥᱟᱨ ᱨᱮ ᱱᱚᱜᱼᱚᱭ ᱦᱩᱭ ᱟᱠᱟᱱᱟ ᱟᱞᱮᱭᱟᱜ ᱡᱚᱭ, ᱚᱠᱟ ᱠᱚᱨᱮ ᱦᱮᱴᱟᱝ ᱡᱷᱟᱲᱟᱝ ᱛᱟᱦᱮᱱ ᱠᱟᱱᱟᱢ ᱢᱮᱞᱟᱝ ᱪᱮᱴᱟᱝ, ᱛᱮᱦᱮᱧ ᱟᱞᱮ ᱥᱩᱯᱩᱨ ᱥᱩᱯᱩᱨ ᱛᱟᱦᱮᱸ ᱠᱟᱛᱮ ᱟᱢ ᱞᱮ ᱜᱟᱛᱮ ᱠᱟᱢ, ᱜᱩᱡᱩᱜ ᱵᱟᱞᱮ ᱵᱚᱛᱚᱨᱟᱢ᱾ ᱢᱚᱱᱮ ᱢᱚᱱᱮᱛᱮ ᱱᱚᱣᱟ ᱠᱟᱛᱷᱟ ᱠᱚ, ᱱᱚᱣᱟ ᱛᱮᱭᱟᱨ ᱠᱟᱱ ᱢᱚᱱᱮ ᱨᱮᱱᱟᱜ ᱚᱸᱰᱮ ᱯᱷᱩᱴᱟᱹᱣ ᱦᱩᱭᱩᱜ ᱠᱟᱱ ᱛᱟᱦᱮᱸ ᱠᱟᱱ ᱡᱮ ᱩᱱ ᱫᱚ ᱱᱚᱝᱠᱟᱱᱟᱜ ᱚᱵᱚᱥᱛᱷᱟᱱ ᱫᱚ ᱵᱟᱝ ᱛᱟᱦᱮᱸ ᱠᱟᱱᱟ᱾ ᱛᱮᱦᱮᱧ ᱡᱮ ᱱᱚᱜᱼᱚᱭ ᱦᱮᱡ ᱮᱱ ᱚᱥᱴᱚᱢ ᱛᱚᱯᱚᱥᱤᱞ ᱨᱮ ᱱᱚᱣᱟ ᱵᱷᱟᱥᱟ ᱥᱤᱠᱨᱤᱛᱤ ᱧᱟᱢ ᱠᱮᱫᱟᱭ, ᱱᱚᱣᱟ ᱟᱹᱰᱤ ᱜᱚᱨᱚᱵᱽ ᱨᱮᱱᱟᱜ ᱠᱟᱛᱷᱟ᱾ ᱢᱮᱱᱠᱷᱟᱱ ᱩᱱ ᱚᱠᱛᱚ ᱫᱚ ᱚᱱᱠᱟ ᱫᱚ ᱠᱳᱱᱳ ᱵᱟᱝ ᱛᱟᱦᱮᱸ ᱠᱟᱱᱟ ᱟᱸᱡᱚᱢ ᱨᱮᱱᱟᱜ, ᱥᱮ ᱵᱟᱝ ᱛᱟᱦᱮᱸ ᱠᱟᱱᱟ ᱟᱛᱮᱱ ᱨᱮᱱᱟᱜ ᱡᱮ ᱱᱚᱣᱟ ᱢᱤᱫ ᱫᱤᱱ ᱦᱤᱞᱳᱜ ᱦᱟᱯᱮ ᱥᱮ ᱛᱤᱸᱜᱩ ᱠᱮᱴᱮᱡᱚᱜᱼᱟ ᱱᱚᱣᱟ ᱵᱷᱟᱥᱟ, ᱱᱚᱣᱟ ᱯᱟᱹᱨᱥᱤ᱾ ᱛᱚ ᱚᱱᱠᱟᱱ ᱚᱵᱚᱥᱛᱷᱟ ᱠᱷᱚᱱ ᱠᱤᱱᱛᱩ ᱠᱚ ᱚᱞ ᱤᱫᱤ ᱦᱩᱭ ᱟᱠᱟᱱᱟ ᱢᱤᱫ ᱚᱠᱛᱚ ᱢᱚᱱᱮ ᱨᱮᱱᱟᱜ ᱡᱳᱨ ᱛᱮ, ᱡᱟᱦᱟᱸ ᱫᱚ ᱦᱩᱭᱩᱜ ᱠᱟᱱᱟ ᱤᱧᱟᱹᱜ ᱯᱟᱹᱨᱥᱤ, ᱤᱧᱟᱹᱜ ᱡᱟᱱᱟᱢ ᱯᱟᱹᱨᱥᱤ, ᱱᱚᱣᱟ ᱯᱟᱹᱨᱥᱤ ᱪᱮᱛᱟᱱ ᱨᱮ ᱠᱤᱱᱛᱩ ᱢᱚᱱᱮ ᱡᱤᱣᱤ ᱦᱟᱱᱮ ᱮᱱᱟᱝ ᱠᱷᱚᱱ ᱟᱞᱟᱭ ᱜᱤᱰᱤ ᱦᱩᱭ ᱟᱠᱟᱱ ᱛᱮ ᱛᱮᱦᱮᱧ ᱫᱷᱟᱹᱨᱤᱡ ᱦᱚᱸ ᱦᱮᱡ ᱤᱫᱤᱜ ᱠᱟᱱᱟ᱾ ᱱᱚᱣᱟ ᱠᱚᱫᱚ ᱢᱤᱫ ᱨᱚᱠᱚᱢᱟᱜ ᱟᱵᱚᱱ ᱱᱤᱡᱮᱨᱟᱜ ᱚᱦᱚᱝᱠᱟᱨ ᱪᱮᱛᱟᱱ ᱛᱮ ᱠᱤᱱᱛᱩ ᱱᱚᱣᱟ ᱠᱚᱫᱚ ᱵᱚᱱ ᱦᱮᱡ ᱟᱠᱟᱱᱟ᱾ ᱤᱧ ᱥᱩᱢᱩᱝ ᱫᱚ ᱵᱟᱝ, ᱟᱨᱦᱚᱸ ᱟᱢᱫᱟ ᱟᱢᱫᱟ ᱵᱚᱭᱦᱟ ᱠᱚ ᱡᱟᱦᱟᱸᱭ ᱚᱱᱚᱬᱦᱮ ᱠᱚ ᱩᱱᱠᱩ ᱠᱚ ᱜᱟᱞᱟᱝᱟ, ᱜᱟᱵᱟᱱᱟ ᱠᱚ, ᱱᱚᱣᱟ ᱠᱚ ᱠᱤᱱᱛᱩ ᱩᱱᱠᱩ ᱴᱷᱮᱱ ᱦᱚᱸ ᱱᱚᱝᱠᱟᱱᱟᱜ ᱜᱮ ᱢᱤᱫᱴᱟᱝ ᱫᱤᱥᱟᱹ ᱦᱮᱡ ᱞᱮᱱᱟ, ᱦᱮᱡ ᱟᱠᱟᱱᱟ ᱤᱧᱟᱹᱜ ᱯᱟᱹᱛᱭᱟᱹᱣ᱾ ᱩᱱ ᱫᱚ ᱠᱤᱱᱛᱩ ᱱᱩᱱᱟᱹᱜ ᱮᱠᱳᱢᱳᱰᱮᱥᱚᱱ ᱠᱚ ᱵᱟᱝ ᱛᱟᱦᱮᱸ ᱠᱟᱱᱟ, ᱡᱳᱜᱟᱡᱳᱜᱽ ᱠᱚ ᱵᱟᱝ ᱛᱟᱦᱮᱸ ᱠᱟᱱᱟ᱾ ᱡᱚᱛᱚ ᱦᱚᱲ ᱜᱮ ᱠᱤᱱᱛᱩ ᱡᱮ ᱡᱟᱨ ᱡᱟᱭᱜᱟ ᱨᱮᱠᱚ ᱚᱵᱚᱥᱛᱷᱟᱱᱟ᱾ ᱢᱟᱱᱮ ᱩᱱᱤ ᱡᱮ ᱦᱚᱸᱜᱼᱚᱭ ᱢᱤᱫᱴᱟᱝ ᱡᱟᱭᱜᱟ ᱡᱮ ᱚᱸᱰᱮ ᱥᱟᱫᱷᱩ ᱨᱟᱢᱪᱟᱸᱫᱽ ᱢᱩᱨᱢᱩᱣᱟᱜ ᱟᱵᱤᱨᱵᱷᱟᱵ ᱦᱩᱭ ᱠᱟᱱᱟ, ᱚᱱᱠᱟᱱᱟᱜ ᱠᱟᱛᱷᱟ ᱦᱚᱸ ᱵᱟᱝ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱚᱣᱟ ᱮᱞᱟᱠᱟ ᱨᱮ ᱟᱵᱚ ᱵᱚᱱ ᱵᱟᱰᱟᱭ ᱧᱟᱢ ᱠᱟᱫᱮᱭᱟ, ᱚᱱᱠᱟᱱᱟᱜ ᱦᱚᱸ ᱵᱟᱝ᱾ ᱟᱨᱦᱚᱸ ᱥᱟᱨᱚᱫᱟ ᱯᱨᱚᱥᱟᱫᱽ ᱠᱤᱥᱠᱩ ᱩᱱᱤ ᱵᱚᱱ ᱵᱟᱰᱟᱭ ᱠᱟᱫᱮᱭᱟ, ᱚᱱᱠᱟᱱᱟᱜ ᱚᱵᱚᱥᱛᱷᱟᱱ ᱦᱚᱸ ᱵᱟᱝ ᱛᱟᱦᱮᱸ ᱠᱟᱱᱟ᱾ ᱛᱚ ᱡᱮ ᱡᱟᱨ ᱡᱮ ᱡᱟᱨ ᱡᱟᱭᱜᱟ ᱨᱮ ᱛᱟᱦᱮᱸ ᱠᱟᱛᱮ ᱡᱮ ᱡᱟᱨ ᱡᱮ ᱡᱟᱨ ᱢᱚᱱᱮ ᱪᱮᱛᱟᱱ ᱨᱮ ᱯᱟᱹᱨᱥᱤ ᱠᱚ ᱠᱩᱥᱤᱭᱟᱜ ᱠᱟᱱ ᱠᱷᱟᱹᱛᱤᱨ ᱚᱱᱟ ᱡᱤᱱᱤᱥ ᱫᱚ ᱩᱱ ᱟᱠᱚᱣᱟᱜ ᱢᱚᱱᱮ ᱨᱮᱱᱟᱜ ᱟᱲᱟᱝ ᱚᱞ ᱞᱮᱠᱟᱛᱮ ᱠᱚ ᱛᱚᱞ ᱟᱹᱜᱩ ᱞᱮᱫᱟ, ᱨᱚᱲ ᱟᱹᱜᱩ ᱞᱮᱫᱟ ᱠᱚ᱾ ᱟᱨ ᱚᱱᱟ ᱜᱮ ᱠᱤᱱᱛᱩ ᱦᱟᱯᱮᱱ ᱫᱤᱱ ᱨᱮ ᱥᱟᱹᱨᱤ ᱨᱮ ᱡᱚᱣᱟᱣ ᱮᱱ ᱠᱷᱟᱱ ᱛᱮᱦᱮᱧ ᱟᱵᱚ ᱵᱚᱱ ᱨᱟᱹᱥᱠᱟᱹᱭᱮᱫᱟ᱾ ᱛᱚ ᱦᱮᱸ, ᱚᱱᱚᱬᱦᱮ ᱫᱚ ᱱᱚᱜᱼᱚ ᱱᱚᱝᱠᱟᱱ ᱡᱤᱱᱤᱥ ᱠᱷᱚᱱ ᱛᱮᱭᱟᱨ ᱦᱮᱡ ᱮᱱᱟ, ᱚᱱᱮᱧ ᱞᱟᱹᱭ ᱠᱮᱫ ᱞᱮᱠᱟ ᱪᱷᱚᱱᱫᱚ ᱠᱷᱚᱱ᱾ ᱱᱤᱛᱚᱜ ᱫᱚ ᱵᱟᱹᱭ ᱵᱟᱹᱭ ᱛᱮ ᱦᱤᱡᱩᱜ ᱠᱟᱱᱟ ᱱᱟᱝ ᱟᱫᱷᱩᱱᱤᱠ ᱠᱚᱵᱤᱛᱟ ᱡᱟᱦᱟᱸ ᱠᱚ ᱢᱮᱛᱟᱜ ᱠᱟᱱᱟ᱾ ᱛᱚ ᱢᱤᱫᱴᱟᱝ ᱡᱤᱱᱤᱥ ᱤᱧ ᱞᱟᱹᱭᱟ ᱱᱟᱝ ᱡᱮ ᱟᱫᱷᱩᱱᱤᱠ ᱦᱚᱸ ᱟᱵᱚᱱᱟᱜ ᱫᱚ ᱱᱤᱦᱟᱹᱛ ᱫᱚ ᱞᱟᱹᱠᱛᱤ ᱢᱮᱱᱟᱜᱼᱟ ᱱᱟᱝ᱾ ᱡᱩᱜᱽ ᱯᱚᱨᱤᱵᱚᱨᱛᱚᱱ ᱥᱟᱶᱛᱮ ᱱᱚᱣᱟ ᱠᱚᱫᱚ ᱠᱤᱱᱛᱩ ᱵᱷᱟᱵᱽ ᱵᱷᱟᱵᱽᱱᱟ ᱪᱮᱛᱟᱱ ᱛᱮ ᱢᱤᱫᱴᱟᱝ ᱡᱟᱭᱜᱟ ᱟᱵᱚᱭ ᱥᱟᱵ ᱨᱟᱠᱟᱵ ᱦᱚᱪᱚ ᱵᱚᱱᱟ, ᱡᱟᱦᱟᱸ ᱫᱚ ᱜᱟᱹᱦᱤᱨ ᱠᱟᱛᱷᱟ ᱱᱚᱰᱮ ᱟᱵᱚᱱ ᱠᱚᱵᱤᱛᱟ ᱞᱮᱠᱟᱛᱮ, ᱚᱱᱚᱬᱦᱮ ᱞᱮᱠᱟᱛᱮ ᱵᱚᱱ ᱞᱟᱹᱭ ᱥᱟᱢᱟᱝᱚᱜ ᱢᱟ, ᱡᱮᱢᱚᱱ ᱱᱚᱣᱟ ᱨᱮᱱᱟᱜ ᱵᱷᱟᱵᱽ ᱨᱟᱥᱟ ᱦᱚᱸ ᱢᱤᱫᱴᱟᱝ ᱟᱵᱚᱱ ᱵᱚᱱ ᱮᱯᱮᱢ ᱪᱟᱯᱟᱞ ᱟᱠᱟᱱᱟ᱾ ᱱᱚᱰᱮ ᱫᱚ ᱟᱹᱰᱤ ᱨᱚᱠᱚᱢᱟᱜ ᱠᱟᱛᱷᱟ ᱟᱵᱚ ᱚᱱᱟ ᱚᱱᱚᱬᱦᱮ ᱪᱮᱛᱟᱱ ᱛᱮ ᱟᱵᱚᱱ ᱵᱷᱟᱵᱽ ᱵᱚᱱ ᱯᱨᱚᱠᱟᱥ, ᱵᱷᱟᱵᱽ ᱵᱚᱱ, ᱢᱟᱱᱮ ᱵᱚᱱ ᱯᱟᱥᱱᱟᱣᱟ᱾ ᱢᱚᱱᱮ ᱵᱷᱟᱵᱽ, ᱱᱚᱣᱟ ᱢᱚᱱᱮ ᱵᱷᱟᱵᱽ ᱫᱚ ᱱᱚᱝᱠᱟᱱᱟᱜ ᱢᱤᱫᱴᱟᱝ ᱠᱟᱵᱽᱵᱚ ᱨᱚᱥ ᱡᱟᱦᱟᱸ ᱠᱚ ᱢᱮᱛᱟᱜ ᱠᱟᱱᱟ ᱵᱟᱝᱞᱟ ᱛᱮ, ᱚᱱᱟ ᱠᱚ ᱡᱤᱱᱤᱥ ᱡᱩᱫᱤ ᱟᱵᱚᱱᱟᱜ ᱢᱚᱱᱮ ᱡᱤᱣᱤ ᱨᱮ ᱵᱟᱭ ᱟᱹᱜᱩᱜᱼᱟ, ᱛᱟᱦᱚᱞᱮ ᱠᱷᱟᱱ ᱟᱵᱚᱱ ᱢᱚᱱᱮ ᱡᱤᱣᱤ ᱫᱚ ᱛᱤᱥ ᱦᱚᱸ ᱠᱤᱱᱛᱩ ᱨᱟᱹᱥᱠᱟᱹ ᱫᱚ ᱵᱟᱝ ᱦᱤᱡᱩᱜᱼᱟ, ᱥᱟᱱᱛᱤ ᱦᱤᱡᱩᱜᱼᱟ᱾ ᱢᱚᱱᱮ ᱨᱮᱱᱟᱜ ᱥᱟᱱᱛᱤ ᱫᱚ ᱠᱷᱚᱡᱟ ᱠᱚ ᱚᱱᱚᱬᱦᱮ, ᱟᱨ ᱚᱱᱚᱞ ᱫᱚ ᱠᱷᱚᱡᱟ ᱱᱟᱝ ᱩᱱᱤ ᱫᱚ ᱟᱭᱟᱜ ᱢᱤᱫᱴᱟᱝ ᱡᱟᱭᱜᱟ ᱠᱷᱚᱱ ᱩᱱᱤ ᱫᱚ ᱠᱤᱱᱛᱩ ᱫᱩᱠ ᱥᱩᱠ ᱠᱟᱛᱷᱟᱭ ᱨᱚᱲᱟ᱾ ᱡᱩᱫᱤ ᱦᱚᱸ ᱚᱱᱚᱬᱦᱮ ᱨᱚᱲᱟᱭ, ᱢᱮᱱᱠᱷᱟᱱ ᱩᱱᱤ ᱫᱚ ᱠᱤᱱᱛᱩ ᱩᱱᱤ ᱫᱷᱟᱥᱟᱣ ᱫᱚ ᱵᱟᱭ ᱠᱷᱚᱡᱟ᱾ ᱱᱚᱜᱼᱚ ᱱᱚᱣᱟ ᱜᱮ ᱚᱱᱚᱬᱦᱮᱭᱟᱜ ᱱᱤᱡᱚᱥᱥᱚ ᱟᱭᱟᱜ ᱚᱵᱚᱥᱛᱷᱟᱱ ᱠᱟᱱᱟ᱾ ᱛᱚ ᱡᱟᱠ ᱜᱮ, ᱟᱢᱫᱟ ᱠᱟᱛᱷᱟ ᱠᱚ ᱛᱮᱦᱮᱧ ᱫᱚ ᱵᱟᱹᱧ ᱞᱟᱹᱭᱟ ᱱᱟᱝ, ᱟᱨ ᱞᱟᱹᱭ ᱨᱮᱱᱟᱜ ᱱᱚᱣᱟ ᱤᱭᱟᱹ ᱦᱚᱸ ᱵᱟᱹᱱᱩᱜ ᱟᱱᱟᱝ᱾ ᱡᱟᱦᱟᱸ ᱨᱚᱲ ᱞᱮᱱᱠᱷᱟᱱ ᱟᱢᱫᱟ ᱠᱟᱛᱷᱟ ᱨᱚᱲ ᱠᱚᱜᱼᱟ, ᱢᱮᱱᱠᱷᱟᱱ ᱨᱚᱲ ᱞᱮᱠᱟᱱ ᱠᱟᱛᱷᱟ ᱦᱚᱸ ᱱᱤᱛᱚᱜ ᱫᱚ ᱵᱟᱝ ᱠᱟᱱᱟ᱾ ᱛᱚ ᱠᱟᱹᱢᱤ ᱦᱚᱨᱟ ᱡᱟᱛᱮ ᱜᱷᱤᱨ ᱢᱮᱱᱛᱮ ᱵᱚᱱ ᱞᱟᱦᱟ ᱤᱫᱤᱭᱟ᱾ ᱛᱮᱦᱮᱧ ᱡᱟᱦᱟᱸᱭ ᱠᱚᱵᱚᱱ ᱧᱟᱢ ᱠᱮᱫ ᱠᱚᱣᱟ ᱱᱚᱰᱮ ᱟᱵᱚᱱ ᱴᱷᱮᱱ ᱦᱮᱡ ᱥᱮᱴᱮᱨ ᱮᱱᱟ ᱱᱟᱝ, ᱱᱤᱛᱚᱜ ᱟᱹᱰᱤ ᱨᱟᱹᱥᱠᱟᱹ ᱨᱮᱱᱟᱜ ᱠᱟᱛᱷᱟ᱾ ᱯᱨᱚᱫᱷᱟᱱ ᱢᱩᱨᱢᱩ, ᱱᱩᱭ ᱫᱚ ᱮᱥᱮᱠᱟ ᱯᱟᱦᱴᱟ ᱥᱮᱫ ᱠᱷᱚᱱ ᱦᱟᱱᱮ ᱮᱱᱟᱝ ᱠᱷᱚᱱᱮ ᱠᱟᱹᱢᱤ ᱟᱹᱜᱩ ᱟᱠᱟᱫᱟ᱾ ᱩᱱᱤ ᱫᱚᱭ ᱛᱟᱦᱮᱸ ᱠᱟᱱᱟ ᱢᱤᱫ ᱚᱠᱛᱚ ᱨᱮᱱ ᱮᱥᱮᱠᱟ ᱨᱤᱱᱤᱡ ᱜᱟᱹᱞᱤᱢ ᱞᱮᱠᱟ ᱛᱮᱜᱮ ᱩᱱᱫᱤᱱᱮ ᱠᱟᱹᱢᱤ ᱟᱹᱜᱩ ᱟᱠᱟᱫᱟ᱾ ᱩᱱᱤ ᱴᱷᱮᱱ ᱠᱷᱚᱱ ᱦᱚᱸ ᱟᱢᱫᱟ ᱠᱟᱛᱷᱟ ᱵᱚᱱ ᱵᱟᱲᱟᱭ ᱧᱟᱢᱟ᱾ ᱛᱚ ᱱᱤᱛᱚᱜ ᱫᱚ ᱟᱵᱚᱱ ᱴᱷᱮᱱ ᱜᱟᱞᱢᱟᱨᱟᱣ ᱞᱟᱹᱜᱤᱫ ᱛᱮ ᱥᱟᱛᱟᱢ ᱞᱮᱠᱟᱛᱮ ᱢᱮᱱᱟᱭ ᱛᱟᱵᱚᱱᱟ ᱥᱩᱱᱤᱞ ᱢᱩᱨᱢᱩ᱾ ᱛᱚ ᱥᱩᱱᱤᱞ ᱢᱩᱨᱢᱩ ᱟᱵᱚᱱ ᱱᱤᱛᱟᱜ ᱚᱱᱚᱬᱦᱮ ᱨᱮᱱᱟᱜ ᱡᱟᱦᱟᱸ ᱜᱟᱹᱦᱤᱨ ᱠᱟᱛᱷᱟ ᱠᱚ, ᱡᱟᱦᱟᱸ ᱫᱚ ᱩᱱᱤᱭᱟᱜ ᱵᱷᱤᱛᱤᱨ ᱨᱮᱱᱟᱜ ᱜᱟᱹᱦᱤᱨ ᱠᱟᱛᱷᱟ ᱮᱱᱛᱮᱫ ᱡᱟᱦᱟᱸ ᱚᱱᱚᱬᱦᱮ, ᱱᱚᱣᱟ ᱠᱚᱭ ᱟᱵᱚᱱ ᱠᱷᱚᱸᱫᱽᱨᱚᱸᱫᱽ ᱠᱟᱛᱮ ᱞᱟᱹᱭ ᱯᱟᱥᱱᱟᱣ ᱟᱵᱚᱱᱟ ᱢᱟᱱᱚᱛᱟᱱ ᱥᱩᱱᱤᱞ ᱠᱩᱢᱟᱨ ᱢᱩᱨᱢᱩ᱾ ᱩᱱᱤ ᱴᱷᱮᱱ, ᱩᱱᱤ ᱦᱤᱡᱩᱜ ᱞᱟᱹᱜᱤᱫ ᱛᱮ ᱤᱧᱤᱧ ᱱᱮᱦᱚᱨᱟᱭ ᱠᱟᱱᱟ᱾ ᱢᱟ ᱜᱚᱢᱠᱮ, ᱟᱢ ᱟᱢᱟᱜ ᱵᱟᱨ ᱠᱟᱛᱷᱟ ᱱᱚᱰᱮ ᱞᱟᱹᱭ ᱥᱟᱰᱮ ᱟᱠᱚᱢ ᱮᱵᱚᱝ ᱟᱞᱮ ᱦᱚᱸᱢ ᱟᱸᱡᱚᱢ ᱟᱞᱮᱭᱟ᱾ ᱠᱟᱹᱴᱤᱡ ᱤᱠᱟᱹ ᱞᱮ ᱠᱷᱚᱡᱚᱜ ᱠᱟᱱᱟ᱾ ᱱᱤᱛᱚᱜ ᱜᱮ ᱜᱚᱢᱠᱮ ᱥᱮᱴᱮᱨ ᱟᱠᱟᱱᱟᱭ, ᱢᱟᱱᱚᱛᱟᱱ ᱯᱨᱚᱫᱷᱟᱱ ᱢᱩᱨᱢᱩ, ᱮᱥᱮᱠᱟ ᱯᱟᱦᱴᱟ ᱠᱷᱚᱱ᱾ ᱟᱫᱚ ᱩᱱᱤ ᱦᱚᱸ ᱯᱟᱹᱴᱷᱩᱣᱟᱹ ᱜᱟᱶᱛᱟ ᱯᱟᱦᱴᱟ ᱠᱷᱚᱱ ᱞᱮ ᱟᱛᱟᱝ ᱫᱟᱨᱟᱢᱮ ᱠᱟᱱᱟ᱾ ᱟᱛᱟᱝ ᱫᱟᱨᱟᱢ ᱨᱮᱫᱚ ᱢᱟᱱᱚᱛᱟᱱ ᱵᱤᱢᱚᱞ ᱪᱚᱱᱫᱨᱚ ᱥᱚᱨᱮᱱ ᱜᱚᱢᱠᱮ᱾ ᱢᱟ ᱮᱸᱰᱮᱠᱷᱟᱱ ᱟᱠᱷᱲᱟ ᱫᱚ ᱪᱟᱞᱟᱣ ᱦᱚᱪᱚ᱾ ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ ᱦᱟᱜ ᱥᱟᱹᱦᱤ ᱡᱩᱦᱤ ᱛᱮ ᱡᱟᱦᱟᱸ 25 ᱥᱮᱨᱢᱟ ᱯᱩᱨᱟᱹᱣ ᱨᱩᱯᱮᱜᱚᱲ ᱦᱟᱸᱥᱞᱟᱝ ᱢᱟᱦᱟ ᱢᱟᱱᱟᱣ ᱟᱠᱷᱲᱟ ᱥᱟᱯᱲᱟᱣ ᱟᱠᱟᱱᱟ, ᱚᱱᱟ ᱟᱠᱷᱲᱟ ᱨᱮᱱᱟᱜ ᱢᱟᱹᱱ ᱢᱟᱹᱪᱤ ᱨᱮ ᱫᱩᱲᱩᱵ ᱟᱠᱟᱱ ᱟᱹᱰᱤ ᱯᱩᱨᱩᱫᱷᱩᱞ ᱚᱱᱚᱞᱤᱭᱟᱹ ᱯᱟᱨᱥᱮᱛ ᱜᱚᱢᱠᱮ ᱥᱟᱹᱨᱤᱫᱷᱚᱨᱚᱢ ᱦᱟᱸᱥᱫᱟ, ᱥᱟᱶᱛᱮ ᱱᱤᱨᱚᱧᱡᱚᱱ ᱠᱤᱥᱠᱩ, ᱥᱟᱶᱛᱮ ᱯᱨᱚᱫᱷᱟᱱ ᱢᱩᱨᱢᱩ, ᱥᱟᱱᱟᱢ ᱠᱚᱜᱮ ᱤᱧ ᱯᱟᱦᱴᱟ ᱠᱷᱚᱱᱟᱜ ᱛᱟᱦᱮᱸᱭᱮᱱᱟ ᱢᱟᱹᱱ ᱢᱟᱱᱚᱛ ᱜᱚᱰ ᱡᱚᱦᱟᱨ᱾ ᱚᱱᱟ ᱥᱟᱶᱛᱮ ᱛᱮᱦᱮᱧᱟᱜ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱟᱸᱡᱚᱢᱮᱫ ᱠᱟᱱ ᱥᱟᱱᱟᱢ ᱟᱸᱡᱚᱢᱤᱭᱟᱹ, ᱚᱱᱚᱞᱤᱭᱟᱹ, ᱚᱱᱚᱲᱦᱤᱭᱟᱹ, ᱥᱟᱶᱦᱮᱫ ᱫᱚᱨᱚᱫᱤᱭᱟᱹ, ᱯᱟᱹᱴᱷᱩᱣᱟᱹ ᱵᱟᱹᱵᱩ ᱢᱟᱹᱭ ᱛᱟᱠᱚ ᱥᱟᱱᱟᱢ ᱠᱚᱜᱮ ᱤᱧ ᱯᱟᱦᱴᱟ ᱠᱷᱚᱱᱟᱜ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱛᱷᱚᱛᱱᱟ ᱯᱮᱨᱮᱡ ᱪᱚᱜ ᱪᱮᱨᱮᱡ ᱫᱩᱞᱟᱹᱲ ᱵᱟᱲᱟᱭ ᱦᱚᱪᱚ ᱠᱟᱛᱮ ᱤᱧᱟᱹᱜ ᱛᱮᱦᱮᱧᱟᱜ ᱜᱟᱞᱚᱪ ᱟᱠᱷᱲᱟᱧ ᱮᱦᱚᱵᱟ᱾ ᱛᱚ ᱚᱠᱛᱚ ᱦᱚᱸ ᱟᱹᱰᱤ ᱠᱷᱟᱴᱚ ᱜᱮᱭᱟ, ᱠᱷᱟᱴᱚ ᱢᱟᱪᱷᱟ ᱛᱮᱜᱮ ᱞᱟᱹᱭ ᱨᱮᱭᱟᱜ ᱤᱧ ᱠᱩᱨᱩᱢᱩᱴᱩᱭᱮᱫᱼᱟ᱾ ᱤᱧᱟᱹᱜ ᱥᱟᱛᱟᱢ ᱫᱚ ᱦᱩᱭᱩᱜ ᱠᱟᱱᱟ The Life of a Poetry, ᱢᱮᱱᱫᱚ ᱚᱱᱚᱬᱦᱮ ᱪᱮ ᱠᱟᱵᱽᱵᱚ ᱨᱮᱱᱟᱜ ᱡᱤᱣᱤ᱾ ᱱᱚᱣᱟ ᱥᱟᱛᱟᱢ ᱫᱚ ᱟᱹᱰᱤ ᱦᱟᱢᱟᱞ ᱥᱟᱛᱟᱢ ᱠᱟᱱᱟ᱾ ᱢᱤᱫ ᱠᱟᱛᱷᱟ ᱛᱮ ᱞᱟᱹᱭ ᱪᱮ ᱟᱞᱜᱟ ᱛᱮ ᱞᱟᱹᱭ ᱫᱚ ᱟᱹᱰᱤ ᱢᱩᱥᱠᱤᱞ ᱜᱮᱭᱟ᱾ ᱮᱱᱦᱚᱸ ᱟᱯᱮ ᱥᱟᱱᱟᱢ ᱠᱚ ᱨᱟᱣᱟᱞ ᱥᱟᱺᱦᱤᱡ ᱵᱟᱲᱟᱭ ᱦᱚᱪᱚ ᱞᱟᱹᱜᱤᱫ ᱤᱧ ᱨᱤᱠᱟᱹᱭᱮᱫ ᱛᱟᱵᱚᱱᱟ᱾ ᱟᱫᱚ ᱚᱱᱟ ᱵᱟᱠᱷᱨᱟ ᱛᱮᱜᱮ ᱢᱤᱫᱴᱮᱱ ᱯᱮᱯᱟᱨ ᱤᱧ ᱥᱟᱯᱲᱟᱣ ᱟᱠᱟᱫᱟ᱾ ᱟᱫᱚ ᱚᱱᱟ ᱯᱮᱯᱟᱨ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱦᱳ ᱞᱤᱴᱟᱹ ᱥᱩᱠᱨᱤ ᱦᱚᱵᱚᱨ ᱠᱟᱛᱮ, ᱦᱳ ᱵᱟᱭᱫᱟ ᱢᱮᱨᱚᱢ ᱛᱤᱭᱟᱹᱜ ᱠᱟᱛᱮ, ᱦᱳ ᱫᱷᱚᱨᱚᱢ ᱯᱟᱸᱡᱟᱧ ᱵᱟᱦᱮᱨᱮᱱ, ᱥᱟᱹᱨᱤ ᱞᱚ ᱨᱮ ᱨᱤᱞᱚ ᱡᱟ ᱜᱚᱸᱥᱟᱭ, ᱥᱟᱹᱨᱤ ᱞᱚ ᱨᱮ ᱨᱤᱞᱚ᱾ ᱦᱳ ᱰᱟᱞᱟ ᱪᱟᱣᱞᱮ ᱫᱤᱯᱤᱞ ᱠᱟᱛᱮ, ᱦᱳ ᱠᱷᱩᱞᱤ ᱯᱟᱹᱣᱨᱟᱹ ᱛᱮᱣᱮᱧ ᱠᱟᱛᱮ, ᱦᱳ ᱫᱷᱚᱨᱚᱢ ᱯᱟᱸᱡᱟᱧ ᱵᱟᱦᱮᱨᱮᱱ, ᱥᱟᱹᱨᱤ ᱞᱚ ᱨᱮ ᱨᱤᱞᱚ ᱡᱟ ᱜᱚᱸᱥᱟᱭ, ᱥᱟᱹᱨᱤ ᱞᱚ ᱨᱮ ᱨᱤᱞᱚ᱾ ᱱᱚᱣᱟ ᱥᱮᱨᱮᱧ ᱫᱚ ᱟᱵᱚᱱ ᱥᱟᱱᱟᱢ ᱥᱟᱱᱛᱟᱲ ᱦᱚᱯᱚᱱᱟᱜ ᱟᱹᱰᱤ ᱩᱯᱨᱩᱢ ᱥᱮᱨᱮᱧ, ᱵᱟᱦᱟ ᱥᱮᱨᱮᱧ ᱠᱟᱱᱟ᱾ ᱱᱚᱣᱟ ᱥᱮᱨᱮᱧ ᱛᱟᱞᱟᱛᱮ ᱯᱟᱹᱦᱤᱞ ᱨᱮᱱᱟᱜ ᱢᱤᱫ ᱡᱤᱣᱤᱫ ᱱᱟᱜᱟᱢ ᱨᱮᱭᱟᱜ ᱠᱟᱛᱷᱟ ᱩᱠᱩ ᱢᱮᱱᱟᱜᱼᱟ᱾ ᱚᱱᱟ ᱫᱚ ᱦᱩᱭᱩᱜ ᱠᱟᱱᱟ ᱥᱚᱱᱚᱛ ᱥᱟᱱᱛᱟᱲ ᱦᱚᱯᱚᱱ ᱠᱚᱣᱟᱜ ᱫᱷᱚᱨᱚᱢ ᱯᱟᱸᱡᱟ ᱪᱮ ᱛᱚᱞᱟᱥ᱾ ᱠᱟᱛᱷᱟᱡ ᱱᱚᱣᱟ ᱫᱷᱩᱲᱤ ᱫᱷᱟᱹᱨᱛᱤ ᱨᱮ ᱢᱟᱱᱣᱟ ᱡᱚᱠᱷᱚᱱ ᱠᱚ ᱵᱟᱹᱰ ᱵᱚᱨᱠᱮᱛ ᱥᱮ ᱠᱚ ᱥᱟᱸᱜᱮᱭᱮᱱᱟ, ᱩᱱ ᱫᱚ ᱟᱹᱰᱤ ᱵᱮᱵᱟᱹᱲᱤᱡ ᱠᱚ ᱠᱟᱹᱢᱤ ᱠᱮᱜᱼᱟ᱾ ᱜᱟᱱᱚᱜᱟᱜ ᱵᱟᱝ ᱜᱟᱱᱚᱜᱟᱜ ᱥᱟᱱᱟᱢᱟᱜ ᱠᱚ ᱞᱮᱵᱮᱫ ᱞᱚᱴᱚᱢ ᱠᱮᱜᱼᱟ᱾ ᱮᱲᱮ ᱢᱟᱭᱟ ᱥᱩᱛᱟᱹᱢ ᱛᱮ ᱮᱫᱮ ᱵᱮᱫᱮ ᱠᱚ ᱵᱮᱫᱷᱟᱣ ᱮᱥᱮᱫ ᱮᱱᱟ᱾ ᱩᱱᱨᱮ ᱴᱷᱟᱹᱠᱩᱨ ᱞᱤᱴᱟᱹ ᱜᱚᱸᱥᱟᱭ ᱦᱚᱦᱚ ᱠᱟᱛᱮᱭ ᱢᱮᱛᱟ ᱫᱮᱭᱟ, ᱮᱦᱳ ᱞᱤᱴᱟᱹ, ᱱᱚᱣᱟ ᱯᱮᱱᱮᱯᱩᱨᱤ ᱢᱮᱱᱫᱚ ᱥᱮᱨᱢᱟᱯᱩᱨᱤ, ᱫᱷᱟᱹᱨᱛᱤᱯᱩᱨᱤ ᱟᱨ ᱯᱟᱛᱟᱞᱯᱩᱨᱤ ᱨᱮᱫᱚ ᱤᱧ ᱜᱮ ᱥᱟᱹᱨᱤ, ᱤᱧ ᱵᱮᱜᱚᱨ ᱥᱟᱱᱟᱢᱟᱜ ᱢᱤᱪᱷᱟᱹ ᱜᱮ ᱪᱮ ᱮᱲᱮ ᱜᱮ᱾ ᱫᱷᱟᱹᱨᱛᱤ ᱨᱮᱱ ᱢᱟᱹᱱᱢᱤ ᱱᱤᱛᱚᱜ ᱮᱲᱮ ᱢᱟᱭᱟ ᱥᱩᱛᱟᱹᱢ ᱛᱮ ᱛᱚᱞ ᱮᱥᱮᱫ ᱠᱟᱛᱮ ᱥᱚᱢᱟᱡᱽ ᱫᱷᱚᱨᱚᱢ ᱨᱮᱱᱟᱜ ᱟᱪᱟᱨ ᱵᱤᱪᱟᱹᱨ ᱛᱟᱞᱟᱛᱮ ᱥᱟᱹᱨᱤ ᱨᱮᱱᱟᱜ ᱥᱟᱨ ᱛᱮ ᱟᱹᱭᱠᱟᱹᱣ ᱟᱸᱜᱚᱪ ᱠᱷᱚᱱ ᱠᱚ ᱯᱚᱪᱚᱡᱚᱜ ᱠᱟᱱᱟ᱾ ᱟᱨ ᱚᱱᱟ ᱛᱮᱜᱮ ᱱᱟᱲᱟ ᱯᱤᱲᱟᱹ ᱨᱮᱠᱚ ᱧᱩᱨᱩᱜ ᱠᱟᱱᱟ᱾ ᱟᱨ ᱡᱩᱫᱤ ᱥᱟᱹᱨᱤᱜᱮ ᱫᱷᱟᱹᱨᱛᱤ ᱨᱮᱱ ᱢᱟᱹᱱᱢᱤ ᱮᱲᱮ ᱢᱟᱭᱟ ᱥᱩᱛᱟᱹᱢ ᱠᱚ ᱛᱚᱯᱟᱜᱟ, ᱮᱱᱠᱷᱟᱱ ᱥᱚᱢᱟᱡᱽ ᱫᱷᱚᱨᱚᱢ ᱨᱮᱱᱟᱜ ᱟᱪᱟᱨ ᱵᱤᱪᱟᱹᱨ ᱛᱟᱞᱟᱛᱮ ᱥᱟᱹᱨᱤ ᱨᱮᱱᱟᱜ ᱥᱟᱨ ᱛᱮᱫ ᱠᱚ ᱟᱹᱭᱠᱟᱹᱣ ᱟᱸᱜᱚᱪ ᱫᱟᱲᱮᱭᱟᱜᱼᱟ᱾ ᱥᱟᱹᱨᱤ ᱨᱮᱱᱟᱜ ᱛᱮᱛᱮᱫ ᱥᱮ ᱥᱟᱨ ᱛᱮᱫ ᱥᱮᱸᱫᱽᱨᱟ ᱧᱟᱢ ᱞᱮᱠᱷᱟᱱ ᱜᱮ ᱤᱧ ᱠᱚ ᱧᱟᱢ ᱫᱟᱲᱮᱭᱟᱹᱧᱟ ᱥᱮ ᱤᱧᱟᱹᱜ ᱦᱤᱨᱞᱟᱹ ᱨᱮᱠᱚ ᱛᱟᱦᱮᱸ ᱫᱟᱲᱮᱭᱟᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱵᱟᱝᱢᱟ ᱤᱧ ᱴᱷᱮᱱ ᱦᱮᱡ ᱢᱮᱥᱟᱜ ᱜᱮ ᱢᱟᱹᱱᱢᱤ ᱡᱤᱣᱤ ᱨᱮᱱᱟᱜ ᱡᱚᱥ ᱫᱚ᱾ ᱤᱱᱟᱹ ᱛᱟᱭᱚᱢ ᱞᱤᱴᱟᱹ ᱜᱚᱸᱥᱟᱭ ᱫᱷᱟᱹᱨᱛᱤ ᱨᱮᱱ ᱢᱟᱹᱱᱢᱤ ᱠᱚᱭ ᱢᱮᱛᱟᱫ ᱠᱚᱣᱟ, ᱵᱟᱝᱢᱟ ᱟᱸᱡᱚᱢ ᱯᱮ ᱦᱚ ᱢᱟᱹᱱᱢᱤ, ᱫᱷᱟᱹᱨᱛᱤ ᱯᱩᱨᱤ ᱨᱮ ᱴᱷᱟᱹᱠᱩᱨᱟᱜ ᱵᱩᱴᱟᱹ ᱯᱟᱸᱡᱟ ᱧᱟᱢ ᱡᱚᱝ ᱯᱮ᱾ ᱫᱷᱟᱹᱨᱛᱤ ᱪᱮ ᱴᱷᱟᱹᱠᱩᱨᱟᱜ ᱵᱩᱴᱟᱹ ᱯᱟᱸᱡᱟ ᱧᱟᱢ ᱠᱟᱛᱮ ᱚᱱᱟ ᱫᱷᱚᱨᱚᱢ ᱵᱮᱲᱦᱟᱭ ᱛᱮ ᱢᱟᱹᱱᱢᱤ ᱯᱮ ᱛᱟᱦᱮᱸ ᱞᱮᱱ ᱠᱷᱟᱱ ᱜᱮ ᱴᱷᱟᱹᱠᱩᱨᱟᱜ ᱦᱤᱨᱞᱟᱹ ᱨᱮᱯᱮ ᱛᱟᱦᱮᱱᱟ, ᱵᱟᱝᱠᱷᱟᱱ ᱴᱷᱟᱹᱠᱩᱨᱟᱜ ᱠᱟᱛᱷᱟ ᱜᱷᱟᱹᱲᱤ ᱜᱷᱟᱹᱲᱤ ᱛᱟᱞᱚᱢ ᱯᱟᱨᱚᱢ ᱨᱮᱱᱟᱜ ᱠᱟᱹᱭ ᱠᱩᱲᱟᱹᱭ ᱨᱟᱹᱜᱤ ᱥᱮᱸᱜᱮᱞ ᱛᱮᱯᱮ ᱟᱛᱟᱨᱚᱜ ᱛᱮ ᱱᱟᱲᱟ ᱯᱤᱲᱟᱹ ᱨᱮᱯᱮ ᱧᱩᱨᱩᱜᱼᱟ᱾ ᱥᱮᱨᱢᱟ ᱯᱩᱨᱤ ᱨᱮᱱ ᱵᱚᱸᱜᱟ ᱵᱩᱨᱩ ᱠᱚᱫᱚ ᱫᱷᱟᱹᱨᱛᱤ ᱯᱩᱨᱤ ᱨᱮ ᱫᱟᱨᱮ ᱨᱩᱯ ᱛᱮ ᱨᱚᱦᱚᱭ ᱢᱮᱱᱟᱜ ᱠᱚᱣᱟ᱾ ᱩᱱᱠᱩ ᱫᱟᱨᱮ ᱠᱚ ᱛᱟᱞᱟᱨᱮ ᱴᱷᱟᱹᱠᱩᱨ ᱦᱚᱸ ᱫᱟᱨᱮ ᱨᱩᱯ ᱛᱮ ᱨᱚᱦᱚᱭ ᱢᱮᱱᱟᱜ ᱟᱠᱟᱫᱮᱭᱟ᱾ ᱩᱱᱤ ᱛᱚᱞᱟᱥ ᱧᱟᱢᱮ ᱯᱮ ᱟᱨ ᱚᱸᱰᱮ ᱜᱮ ᱫᱷᱚᱨᱚᱢ ᱜᱚᱴᱟᱭ ᱯᱮ᱾ ᱢᱟᱹᱱᱢᱤ ᱠᱚᱦᱚᱸ ᱞᱤᱴᱟᱹ ᱦᱟᱜ ᱱᱚᱣᱟ ᱠᱟᱛᱷᱟ ᱟᱸᱡᱚᱢ ᱠᱟᱛᱮ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱫᱤᱯᱤᱞ ᱠᱟᱛᱮ, ᱠᱩᱞᱤ ᱯᱟᱹᱣᱨᱟᱹ ᱛᱮᱣᱮᱱ ᱠᱟᱛᱮ, ᱨᱤᱞᱟᱹᱢᱟᱞᱟ ᱫᱷᱚᱨᱚᱢ ᱛᱚᱞᱟᱥ ᱛᱮᱠᱚ ᱵᱚᱰᱷᱮ ᱞᱮᱱᱟ᱾ ᱥᱮᱴᱮᱨ ᱞᱮᱱᱟ ᱠᱚ ᱟᱛᱱᱟᱜ ᱫᱟᱨᱮ, ᱵᱟᱲᱮ ᱫᱟᱨᱮ, ᱦᱤᱞᱞᱟᱹᱢ ᱛᱟᱞᱮ, ᱛᱮᱨᱮᱞ ᱫᱟᱨᱮ, ᱦᱮᱸᱥᱟᱜ ᱫᱟᱨᱮ, ᱢᱟᱛᱠᱚᱢ ᱫᱟᱨᱮ ᱴᱷᱮᱱ᱾ ᱚᱸᱰᱮ ᱜᱚᱴᱟ ᱞᱮᱫ ᱠᱟᱛᱷᱟ ᱠᱚ ᱞᱟᱵᱟᱲ ᱮᱱᱟ, ᱯᱮᱴᱮᱨ ᱮᱱᱟ, ᱞᱟᱯᱷᱟᱝ ᱮᱱᱟ, ᱞᱮᱯᱷᱮᱡ ᱮᱱᱟ, ᱠᱷᱚᱫᱮ ᱮᱱᱟ, ᱟᱨ ᱢᱩᱪᱟᱹᱫ ᱨᱮᱫᱚ ᱥᱟᱹᱨᱤ ᱥᱟᱨᱡᱚᱢ ᱫᱟᱨᱮ ᱵᱩᱴᱟᱹ ᱴᱷᱮᱱ ᱠᱚ ᱥᱮᱴᱮᱨ ᱮᱱᱟ᱾ ᱚᱱᱟ ᱫᱟᱨᱮ ᱵᱩᱴᱟᱹ ᱨᱮ ᱞᱤᱴᱟᱹ ᱥᱩᱠᱨᱤ ᱫᱚᱦᱚ ᱠᱟᱛᱮ, ᱵᱟᱭᱫᱟ ᱢᱮᱨᱚᱢ ᱛᱚᱞ ᱠᱟᱛᱮ, ᱰᱟᱞᱟ ᱪᱟᱣᱞᱮ ᱟᱬᱜᱚ ᱠᱟᱛᱮ, ᱠᱩᱞᱦᱤ ᱵᱷᱩᱣᱟᱹᱜ ᱨᱮ ᱫᱚᱲᱚᱢ ᱠᱟᱛᱮ, ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱪᱟᱨ ᱠᱮᱫᱟ ᱠᱚ, ᱯᱚᱫ ᱠᱮᱫᱟ ᱠᱚ, ᱯᱟᱹᱣᱲᱤ ᱠᱮᱫᱟ ᱠᱚ᱾ ᱥᱟᱱᱟᱢᱟᱜ ᱠᱟᱛᱷᱟ ᱥᱟᱨᱡᱚᱢ ᱫᱟᱨᱮᱭ ᱞᱟᱹᱭᱟᱫ ᱠᱚᱣᱟ, ᱥᱟᱱᱟᱢ ᱠᱟᱛᱷᱟ ᱥᱟᱹᱨᱤᱭᱮᱱ ᱛᱟᱠᱚᱣᱟ ᱟᱨ ᱚᱸᱰᱮ ᱜᱮ ᱫᱷᱚᱨᱚᱢ ᱫᱚᱠᱚ ᱧᱟᱢ ᱠᱮᱫᱮᱭᱟ᱾ ᱴᱷᱤᱠ ᱱᱚᱝᱠᱟ ᱜᱮ ᱚᱱᱚᱬᱦᱮ ᱪᱮ ᱠᱟᱵᱽᱵᱚ ᱡᱚᱜᱚᱛ ᱨᱮᱱ ᱵᱷᱟᱨᱚᱛᱤᱭᱚ ᱜᱟᱹᱠᱷᱩᱲᱟᱱ ᱯᱚᱱᱰᱤᱛ ᱠᱚᱦᱚᱸ ᱚᱱᱚᱬᱦᱮ ᱪᱮ ᱠᱟᱵᱽᱵᱚ ᱨᱮᱱᱟᱜ ᱦᱚᱲᱢᱚ, ᱡᱤᱣᱤ ᱟᱨ ᱟᱛᱢᱟ ᱛᱩᱱᱠᱷᱤ ᱛᱚᱞᱟᱥ ᱧᱟᱢ ᱞᱟᱹᱜᱤᱫ ᱫᱷᱚᱨᱚᱢ ᱛᱚᱞᱟᱥ ᱢᱟᱱᱣᱟ ᱠᱚ ᱞᱮᱠᱟᱜᱮ ᱥᱟᱶᱦᱮᱫ ᱫᱷᱟᱹᱨᱛᱤ ᱨᱮᱱᱟᱜ ᱢᱤᱢᱤᱫ ᱥᱟᱶᱦᱮᱫ ᱟᱸᱫᱳᱲ ᱫᱟᱨᱮ ᱵᱩᱴᱟᱹ ᱪᱮ ᱩᱢᱩᱞ ᱨᱮᱠᱚ ᱥᱮᱴᱮᱨ ᱞᱮᱱᱟ᱾ ᱟᱨ ᱚᱱᱟ ᱫᱟᱨᱮ ᱵᱩᱴᱟᱹ ᱢᱮᱱᱫᱚ ᱢᱚᱛᱚᱵᱟᱫ ᱨᱮ ᱚᱱᱚᱬᱦᱮ ᱪᱮ ᱠᱟᱵᱽᱵᱚ ᱨᱮᱱᱟᱜ ᱦᱚᱲᱢᱚ, ᱡᱤᱣᱤ, ᱟᱛᱢᱟ ᱤᱫᱤ ᱠᱟᱛᱮ ᱠᱚ ᱟᱪᱟᱨ ᱞᱮᱜᱼᱟ, ᱵᱤᱪᱟᱹᱨ ᱞᱮᱜᱼᱟ, ᱪᱟᱨ ᱞᱮᱜᱼᱟ ᱠᱚ, ᱯᱚᱫ ᱞᱮᱜᱼᱟ ᱠᱚ, ᱢᱚᱠᱟ ᱞᱮᱜᱼᱟ ᱠᱚ, ᱯᱟᱹᱣᱲᱤ ᱞᱮᱜᱼᱟ ᱠᱚ᱾ ᱚᱱᱟ ᱫᱟᱨᱮ ᱵᱩᱴᱟᱹ ᱪᱮ ᱩᱢᱩᱞ ᱠᱚᱫᱚ ᱦᱩᱭᱩᱜ ᱠᱟᱱᱟ ᱦᱚᱲᱢᱚ ᱜᱚᱲᱦᱚᱱ ᱵᱩᱴᱟᱹ ᱪᱮ ᱫᱮᱦᱟᱛᱛᱚᱵᱟᱫ, ᱟᱵᱷᱚᱨᱚᱱ ᱟᱸᱫᱳᱲ ᱵᱩᱴᱟᱹ ᱪᱮ ᱚᱞᱚᱝᱠᱟᱨᱵᱟᱫ, ᱵᱷᱚᱨᱟ ᱟᱸᱫᱳᱲ ᱵᱩᱴᱟᱹ ᱪᱮ ᱨᱤᱛᱤᱵᱟᱫ, ᱨᱟᱥᱟ ᱟᱸᱫᱳᱲ ᱵᱩᱴᱟᱹ ᱪᱮ ᱨᱚᱥᱚᱵᱟᱫ, ᱟᱪᱩᱨᱚᱱ ᱟᱸᱫᱳᱲ ᱵᱩᱴᱟᱹ ᱥᱮ ᱵᱚᱠᱨᱚᱠᱛᱤᱵᱟᱫ, ᱡᱚᱛᱷᱟᱛᱟᱱ ᱟᱸᱫᱳᱲ ᱵᱩᱴᱟᱹ ᱥᱮ ᱳᱪᱤᱛᱛᱚᱵᱟᱫ, ᱟᱨ ᱟᱲᱟᱝ ᱨᱟᱲᱟᱝ ᱟᱸᱫᱳᱲ ᱵᱩᱴᱟᱹ ᱪᱮ ᱫᱷᱩᱱᱤᱵᱟᱫ᱾ ᱟᱵᱚᱱ ᱥᱟᱱᱟᱢ ᱦᱚᱲ ᱜᱮᱵᱚᱱ ᱵᱟᱲᱟᱭᱟ ᱥᱮᱵᱚᱱ ᱟᱸᱡᱚᱢ ᱟᱠᱟᱫᱟ, ᱱᱚᱣᱟ ᱵᱷᱟᱨᱚᱛ ᱫᱤᱥᱚᱢ ᱨᱮᱱᱟᱜ ᱡᱷᱚᱛᱚᱢ ᱠᱷᱚᱱ ᱢᱟᱨᱮ, ᱡᱷᱚᱛᱚᱢ ᱠᱷᱚᱱ ᱥᱚᱨᱮᱥ ᱟᱨ ᱠᱤᱥᱟᱹᱬ ᱯᱟᱹᱨᱥᱤ ᱫᱚ ᱪᱮᱛᱟ ᱠᱚ ᱢᱮᱱᱟ ᱥᱚᱝᱥᱠᱨᱤᱛ ᱯᱟᱹᱨᱥᱤ᱾ ᱚᱱᱟ ᱥᱚᱝᱥᱠᱨᱤᱛ ᱯᱟᱹᱨᱥᱤ ᱨᱮᱱᱤᱡ ᱟᱹᱫᱤ ᱠᱚᱵᱤ ᱵᱟᱞᱢᱤᱠᱤᱭᱟᱜ ᱛᱤ ᱛᱮᱜᱮ ᱪᱮᱛᱟ ᱯᱩᱭᱞᱩ ᱚᱱᱚᱬᱦᱮ ᱪᱮ ᱠᱟᱵᱽᱵᱚ ᱨᱮᱱᱟᱜ ᱡᱟᱱᱟᱢ᱾ ᱞᱟᱹᱭᱟᱠᱚ ᱪᱮᱛᱟ ᱯᱟᱹᱦᱤᱞ ᱨᱮ ᱠᱨᱚᱧᱪ ᱟᱨ ᱢᱤᱛᱷᱩᱱᱟᱜ ᱵᱟᱯᱟᱠ ᱛᱟᱭᱚᱢ ᱠᱨᱚᱧᱪᱟᱜ ᱵᱤᱪᱷᱚᱠ ᱛᱮ ᱞᱟᱸᱵᱟᱣ ᱞᱟᱢᱡᱟᱜ ᱪᱟᱵᱟᱜ ᱨᱮᱱᱟᱜ ᱪᱤᱛᱟᱹᱨ ᱧᱮᱞ ᱠᱟᱛᱮ ᱥᱮᱫᱟᱭ ᱨᱤᱱᱤᱡ ᱥᱚᱝᱥᱠᱨᱤᱛ ᱚᱱᱚᱬᱦᱤᱭᱟᱹ ᱵᱟᱞᱢᱤᱠᱤᱭᱟᱜ ᱞᱟᱹᱵᱤᱫ ᱚᱱᱛᱚᱨ ᱟᱛᱟᱨ ᱞᱮᱱ ᱛᱟᱭᱟ᱾ ᱟᱨ ᱚᱱᱟ ᱟᱛᱟᱨ ᱚᱱᱛᱚᱨ ᱠᱷᱚᱱ ᱜᱮ ᱟᱪᱠᱟ ᱢᱤᱫ ᱥᱞᱳᱠ ᱥᱮᱨᱮᱧ ᱨᱟᱦᱟ ᱨᱟᱹᱲ ᱛᱮ ᱩᱪᱨᱟᱹᱲ ᱚᱰᱚᱠ ᱞᱮᱱᱟ᱾ ᱚᱱᱟ ᱫᱚ ᱱᱚᱝᱠᱟ: ᱢᱟ ᱱᱤᱥᱟᱫ ᱯᱨᱚᱛᱤᱥᱴᱷᱟᱝ ᱛᱚᱢᱚᱜᱚᱛᱚ ᱥᱟᱥᱚᱛᱤ ᱥᱚᱢᱟᱝ ᱥᱚᱛ ᱠᱨᱚᱧᱪ ᱢᱤᱛᱷᱩᱱᱟᱫᱮᱠ ᱢᱚᱵᱚᱫᱷᱤᱠᱟᱢ ᱢᱳᱦᱤᱛᱚᱢ᱾ ᱚᱱᱠᱟ ᱞᱮᱠᱟ ᱟᱵᱚᱱᱟᱜ ᱯᱟᱹᱦᱤᱞ ᱢᱟᱨᱮ ᱥᱮᱨᱮᱧ ᱠᱚᱨᱮ ᱦᱚᱸ ᱚᱱᱛᱚᱨ ᱟᱛᱟᱨᱚᱜ ᱞᱮᱠᱟᱱ ᱥᱞᱳᱠ ᱠᱚ ᱥᱮᱨᱮᱧ ᱨᱟᱦᱟ ᱨᱟᱹᱲ ᱛᱮ ᱩᱪᱨᱟᱹᱲ ᱟᱠᱟᱱᱟ ᱟᱨ ᱱᱤᱛ ᱦᱚᱸ ᱩᱪᱨᱟᱹᱲᱚᱜ ᱠᱟᱱ ᱜᱮᱭᱟ᱾ ᱡᱮᱞᱮᱠᱟ, ᱦᱮᱸᱥᱟᱜ ᱢᱟᱜ ᱪᱚᱴᱮ ᱨᱮ ᱡᱟ ᱜᱚᱸᱥᱟᱭ ᱪᱩᱫᱮ ᱫᱚᱭ ᱨᱟᱜᱮᱫ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱵᱩᱛᱨᱩᱫ ᱫᱚᱭ ᱥᱟᱦᱮᱫ, ᱪᱮᱛᱮ ᱞᱟᱹᱜᱤᱫ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱪᱮᱛᱮ ᱞᱟᱹᱜᱤᱫ ᱡᱟ ᱜᱚᱸᱥᱟᱭ ᱜᱩᱛᱨᱩᱫ ᱫᱚᱭ ᱥᱟᱦᱮᱫ? ᱫᱮᱥ ᱪᱚ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱫᱤᱥᱚᱢ ᱪᱚ ᱵᱤᱦᱩᱨᱮᱱ ᱡᱟ ᱜᱚᱸᱥᱟᱭ ᱜᱩᱛᱨᱩᱫ ᱫᱚᱭ ᱥᱟᱦᱮᱫ᱾ ᱢᱮᱱᱫᱚ ᱫᱮᱥ ᱟᱹᱪᱩᱨ ᱟᱨ ᱫᱤᱥᱚᱢ ᱵᱤᱦᱩᱨ ᱧᱮᱞᱛᱮ ᱥᱮ ᱟᱹᱭᱠᱟᱹᱣ ᱛᱮ ᱜᱟᱞᱚᱪᱤᱭᱟᱹ ᱠᱤᱱᱟᱜ ᱚᱱᱛᱚᱨ ᱟᱛᱟᱨ ᱥᱮ ᱫᱩᱞᱠᱟᱹᱣ ᱜᱚᱫᱚᱜ ᱞᱮᱠᱟᱱ ᱥᱞᱳᱠ ᱥᱮ ᱥᱮᱨᱮᱧ, ᱡᱟᱦᱟᱸ ᱫᱚ ᱥᱤᱨᱡᱚᱱ ᱮᱛᱚᱦᱚᱵ ᱨᱮᱭᱟᱜ ᱜᱮ᱾ ᱚᱱᱠᱟ ᱞᱮᱠᱟ ᱟᱵᱚᱱᱟᱜ ᱟᱨᱦᱚᱸ ᱟᱭᱢᱟ ᱢᱟᱨᱮ ᱥᱮᱨᱮᱧ ᱢᱮᱱᱟᱜᱼᱟ, ᱡᱟᱦᱟᱸ ᱵᱷᱤᱛᱤᱨ ᱨᱮ ᱚᱱᱚᱬᱦᱮ ᱡᱟᱱᱟᱢᱚᱜ ᱨᱮᱭᱟᱜ ᱱᱟᱜᱟᱢ ᱩᱠᱩ ᱢᱮᱱᱟᱜᱼᱟ᱾ ᱛᱚᱵᱮ ᱱᱚᱣᱟ ᱫᱚ ᱟᱹᱰᱤ ᱜᱟᱹᱦᱤᱨ ᱠᱷᱚᱸᱫᱽᱨᱚᱱ ᱨᱮᱭᱟᱜ ᱵᱮᱯᱟᱨ ᱠᱟᱱᱟ, ᱜᱚᱵᱮᱥᱚᱱᱟ ᱨᱮᱭᱟᱜ ᱵᱮᱯᱟᱨ᱾ ᱡᱟᱭᱦᱳᱠ, ᱱᱚᱣᱟ ᱠᱚ ᱚᱱᱚᱬᱦᱮ ᱪᱮ ᱠᱟᱵᱽᱵᱚ ᱡᱟᱱᱟᱢ ᱛᱟᱭᱚᱢ ᱜᱮ ᱯᱟᱞᱮ ᱠᱟᱵᱽᱵᱚ ᱪᱮ ᱚᱱᱚᱬᱦᱮ ᱤᱫᱤ ᱠᱟᱛᱮ ᱵᱟᱲᱟᱭ ᱥᱟᱱᱟ ᱛᱮᱛᱟᱝ ᱨᱮᱱᱟᱜ ᱦᱚᱸ ᱡᱟᱱᱟᱢ ᱮᱦᱚᱵ᱾ ᱱᱚᱰᱮ ᱞᱟᱹᱭ ᱫᱚᱦᱚ ᱞᱟᱹᱠᱛᱤ ᱠᱟᱱᱟ, ᱵᱟᱝᱢᱟ ᱚᱱᱚᱬᱦᱤᱭᱟᱹ ᱠᱚᱣᱟᱜ ᱠᱟᱹᱢᱤ ᱜᱮ ᱦᱩᱭᱩᱜ ᱠᱟᱱᱟ ᱚᱞ ᱪᱮ ᱥᱤᱨᱡᱚᱱ᱾ ᱢᱮᱱᱫᱚ ᱛᱤᱨᱯᱤᱫ ᱨᱟᱹᱥᱠᱟᱹ ᱟᱹᱱᱟᱹᱭᱠᱟᱹᱣ ᱛᱟᱞᱟᱛᱮ ᱯᱟᱴᱷᱚᱠ ᱪᱮ ᱯᱟᱹᱴᱷᱩᱣᱟᱹ ᱠᱚᱴᱷᱮᱱ ᱨᱟᱹᱥᱠᱟᱹ ᱨᱟᱥᱟ ᱟᱬᱛᱤ᱾ ᱮᱱᱠᱷᱟᱱ ᱚᱱᱚᱬᱦᱤᱭᱟᱹ ᱢᱟᱭ ᱥᱤᱨᱡᱚᱱ ᱠᱮᱜᱼᱟ, ᱯᱟᱹᱴᱷᱩᱣᱟᱹ ᱦᱚᱸᱭ ᱯᱟᱲᱦᱟᱣ ᱠᱮᱜᱼᱟ, ᱨᱟᱹᱥᱠᱟᱹᱭ ᱧᱟᱢ ᱠᱮᱜᱼᱟ᱾ ᱛᱚᱵᱮ ᱫᱚ ᱯᱚᱱᱰᱤᱛ ᱠᱚᱠᱚ ᱦᱟᱦᱟᱲᱟᱭᱮᱱᱟ᱾ ᱢᱚᱱᱮᱨᱮ ᱡᱤᱣᱤ ᱨᱮ ᱠᱩᱠᱞᱤ ᱛᱮᱛᱟᱝ ᱥᱮᱛᱮᱧᱮᱱ ᱛᱟᱠᱚᱣᱟ, ᱵᱟᱝᱢᱟ ᱚᱱᱚᱬᱦᱮ ᱪᱮ ᱠᱟᱵᱽᱵᱚ ᱨᱮᱫᱚ ᱚᱱᱠᱟᱱ ᱪᱮᱫ ᱢᱮᱱᱟᱜᱼᱟ, ᱡᱟᱦᱟᱸ ᱠᱷᱟᱹᱛᱤᱨ ᱢᱤᱫ ᱯᱟᱯᱟᱲᱤᱡ ᱯᱟᱹᱴᱷᱩᱣᱟᱹ ᱛᱤᱨᱯᱤᱫ ᱨᱟᱹᱥᱠᱟᱹᱭ ᱧᱟᱢ ᱮᱫᱟ? ᱮᱦᱚᱵ ᱠᱮᱜᱼᱟ ᱠᱚ ᱯᱚᱱᱰᱤᱛ ᱠᱚ ᱠᱟᱵᱽᱵᱚ ᱪᱮ ᱚᱱᱚᱬᱦᱮ ᱤᱫᱤ ᱠᱟᱛᱮ ᱥᱤᱲᱤ ᱵᱤᱥᱤᱲᱤ ᱛᱚᱞᱟᱥ᱾ ᱯᱩᱭᱞᱩ ᱨᱮᱠᱚ ᱥᱮᱴᱮᱨᱮᱱᱟ ᱠᱟᱵᱽᱵᱚ ᱨᱮᱱᱟᱜ ᱦᱚᱲᱢᱚ ᱜᱚᱲᱦᱚᱱ ᱟᱛᱮ ᱥᱤᱲᱤ ᱵᱤᱥᱤᱲᱤᱭᱟᱱ ᱯᱚᱱᱰᱤᱛ ᱠᱚ, ᱡᱟᱦᱟᱸᱭ ᱫᱚᱠᱚ ᱢᱮᱛᱟ ᱠᱚ ᱠᱟᱱᱟ ᱫᱮᱦᱟᱛᱛᱚᱵᱟᱫᱤ᱾ ᱢᱮᱱᱫᱚ ᱢᱤᱫᱴᱟᱝ ᱢᱟᱹᱱᱢᱤᱭᱟᱜ ᱪᱮᱫ ᱞᱮᱠᱟ ᱛᱤ, ᱡᱟᱸᱜᱟ, ᱢᱮᱫ, ᱞᱩᱛᱩᱨ, ᱵᱚᱦᱚᱜ ᱟᱨᱦᱚᱸ ᱮᱢᱟᱱ ᱮᱢᱟᱱ ᱦᱚᱲᱢᱚ ᱦᱟᱹᱴᱤᱧ ᱠᱚ ᱟᱛᱮ ᱦᱚᱲᱢᱚ ᱜᱚᱲᱦᱚᱱ ᱛᱟᱭ, ᱴᱷᱤᱠ ᱚᱱᱠᱟ ᱜᱮ ᱢᱤᱫᱴᱟᱝ ᱚᱱᱚᱬᱦᱮ ᱪᱮ ᱠᱟᱵᱽᱵᱚ ᱛᱮᱭᱟᱨᱚᱜᱼᱟ ᱥᱟᱵᱟᱫ ᱟᱨ ᱢᱮᱱᱮᱛ ᱛᱟᱞᱟᱛᱮ᱾ ᱟᱨ ᱚᱱᱟ ᱠᱟᱛᱷᱟ ᱜᱮ ᱥᱚᱝᱥᱠᱨᱤᱛ ᱯᱟᱹᱨᱥᱤ ᱨᱤᱱᱤᱡ ᱟᱹᱰᱤ ᱢᱟᱱᱚᱛᱟᱱ ᱯᱚᱱᱰᱤᱛ ᱵᱷᱟᱢᱚᱦᱚᱭ ᱢᱮᱱ ᱠᱮᱭᱟ, ᱥᱚᱵᱫᱟᱨᱛᱷᱚ ᱥᱚᱦᱤᱛᱚ ᱠᱟᱵᱽᱵᱚ᱾ ᱢᱮᱱᱫᱚ ᱢᱤᱫᱴᱟᱝ ᱚᱱᱚᱬᱦᱮ ᱪᱮ ᱠᱟᱵᱽᱵᱚ ᱨᱮᱱᱟᱜ ᱡᱟᱱᱟᱢ ᱫᱚ ᱥᱟᱵᱟᱫ ᱟᱨ ᱚᱱᱟ ᱨᱮᱱᱟᱜ ᱢᱮᱱᱮᱛ ᱛᱟᱞᱟᱛᱮ᱾ ᱟᱹᱰᱤ ᱵᱟᱥᱛᱚᱵ ᱟᱨ ᱠᱷᱟᱹᱴᱤ ᱠᱟᱛᱷᱟ᱾ ᱢᱮᱱᱠᱷᱟᱱ ᱟᱹᱰᱤᱜᱟᱱ ᱯᱚᱱᱰᱤᱛ ᱜᱮ ᱱᱚᱣᱟ ᱠᱟᱛᱷᱟ ᱪᱮᱛᱟᱱ ᱠᱩᱠᱞᱤ ᱠᱚ ᱨᱟᱠᱟᱵ ᱠᱮᱭᱟ᱾ ᱢᱮᱱ ᱠᱮᱭᱟ ᱠᱚ ᱵᱟᱝᱢᱟ ᱥᱟᱵᱟᱫ ᱟᱨ ᱚᱱᱟ ᱨᱮᱱᱟᱜ ᱢᱮᱱᱮᱛ ᱟᱛᱮ ᱡᱩᱫᱤ ᱢᱤᱫᱴᱟᱝ ᱠᱟᱵᱽᱵᱚ ᱪᱮ ᱚᱱᱚᱬᱦᱮ ᱛᱮᱭᱟᱨᱚᱜᱼᱟ, ᱮᱱᱠᱷᱟᱱ ᱟᱵᱚ ᱵᱚᱱ ᱨᱚᱲ ᱠᱟᱱ ᱥᱟᱱᱟᱢ ᱠᱟᱛᱷᱟ ᱨᱮᱜᱮ ᱛᱚ ᱚᱱᱟ ᱨᱮᱭᱟᱜ ᱢᱮᱱᱮᱫ ᱢᱟ ᱢᱮᱱᱟᱜᱼᱟ, ᱛᱟᱦᱚᱞᱮ ᱚᱱᱟ ᱪᱮᱫᱟᱜ ᱠᱟᱵᱽᱵᱚ ᱵᱟᱝ ᱦᱩᱭᱩᱜᱼᱟ? ᱯᱚᱱᱰᱤᱛ ᱠᱚ ᱟᱨᱦᱚᱸ ᱟᱹᱰᱤᱜᱟᱱ ᱠᱚ ᱵᱷᱟᱵᱽᱱᱟ ᱟᱹᱪᱩᱨ ᱠᱮᱜᱼᱟ᱾ ᱩᱱᱠᱩ ᱯᱚᱱᱰᱤᱛ ᱠᱚ ᱢᱩᱫᱽ ᱠᱷᱚᱱ ᱵᱟᱢᱚᱱ ᱧᱩᱛᱩᱢᱟᱱᱤᱡ ᱢᱤᱫᱴᱟᱝ ᱯᱚᱱᱰᱤᱛᱮ ᱢᱮᱱ ᱠᱮᱜᱼᱟ, "ᱠᱟᱵᱽᱵᱚᱢ ᱜᱨᱟᱡᱽᱡᱚᱢ ᱚᱞᱚᱝᱠᱟᱨᱟᱛ", ᱢᱮᱱᱫᱚ ᱠᱟᱵᱽᱵᱚ ᱥᱮᱯᱮᱧᱚᱜᱼᱟ ᱪᱮ ᱟᱯᱱᱟᱨᱚᱜᱼᱟ ᱟᱵᱷᱚᱨᱚᱱ ᱛᱟᱞᱟᱛᱮ᱾ ᱟᱨ ᱱᱚᱣᱟ ᱠᱟᱛᱷᱟ ᱜᱮ ᱵᱟᱝᱞᱟ ᱯᱟᱹᱨᱥᱤ ᱥᱟᱶᱦᱮᱫ ᱨᱤᱱᱤᱡ ᱟᱹᱰᱤ ᱧᱩᱛᱩᱢᱟᱱ ᱥᱟᱶᱦᱮᱫ ᱠᱷᱚᱸᱫᱽᱨᱚᱱᱤᱭᱟᱹ ᱩᱛᱨᱚᱜᱩᱯᱛᱚ ᱟᱡᱟᱜ ᱠᱟᱵᱽᱵᱚ ᱡᱤᱜᱽᱜᱟᱥᱟ ᱯᱩᱛᱷᱤ ᱨᱮ ᱱᱚᱣᱟ ᱤᱫᱤ ᱠᱟᱛᱮ ᱱᱚᱝᱠᱟᱭ ᱡᱩᱥᱲᱤ ᱟᱠᱟᱫᱟ, ᱟᱹᱭᱟᱹᱛ ᱨᱮᱱᱟᱜ ᱥᱟᱵᱟᱫ ᱟᱨ ᱚᱱᱟ ᱨᱮᱱᱟᱜ ᱢᱮᱱᱮᱛ ᱱᱟᱪᱟᱨ ᱨᱮ ᱵᱟᱝ ᱫᱚᱦᱚ ᱠᱟᱛᱮ ᱦᱚᱨᱚᱜ ᱵᱟᱸᱫᱮ ᱟᱛᱮ ᱥᱟᱶᱟᱨ ᱥᱟᱡᱟᱣ ᱞᱮᱠᱷᱟᱱ ᱜᱮ ᱢᱤᱫᱴᱟᱝ ᱟᱹᱭᱟᱹᱛ ᱠᱟᱵᱽᱵᱚᱭ ᱦᱩᱭ ᱫᱟᱲᱮᱭᱟᱜᱼᱟ᱾ ᱱᱚᱣᱟ ᱦᱚᱨᱚᱜ ᱵᱟᱸᱫᱮᱱ ᱥᱟᱡᱟᱣ ᱥᱟᱯᱟᱵ ᱜᱮ ᱟᱵᱷᱚᱨᱚᱱ ᱠᱚ ᱢᱮᱛᱟᱜᱼᱟ᱾ ᱢᱮᱱᱫᱚ ᱠᱟᱵᱽᱵᱚ ᱨᱮᱱᱟᱜ ᱢᱤᱢᱤᱫᱴᱟᱝ ᱟᱹᱭᱟᱹᱛ ᱮ ᱥᱟᱡᱟᱣᱟ ᱥᱟᱵᱟᱫ ᱟᱨ ᱢᱮᱱᱮᱛ ᱛᱟᱞᱟᱛᱮ᱾ ᱟᱨᱚ ᱥᱚᱡᱷᱮ ᱧᱚᱜ ᱢᱮᱱ ᱞᱮᱠᱷᱟᱱ ᱞᱟᱹᱭᱚᱜᱼᱟ, ᱥᱟᱵᱟᱫ ᱮ ᱥᱟᱡᱟᱣᱟ ᱟᱲᱟᱝ ᱟᱵᱷᱨᱟᱱ ᱟᱛᱮ ᱟᱨ ᱢᱮᱱᱮᱛ ᱮ ᱥᱟᱡᱟᱣᱟ ᱢᱮᱱᱮᱛ ᱟᱵᱷᱨᱟᱱ ᱟᱛᱮ᱾ ᱚᱱᱟ ᱫᱚ ᱚᱠᱟ ᱞᱮᱠᱟ? ᱢᱤᱫ ᱵᱟᱨᱭᱟ ᱫᱟᱹᱭᱠᱟᱹ ᱠᱟᱹᱴᱤᱡ ᱵᱚᱱ ᱧᱮᱞᱟ᱾ ᱡᱮᱞᱮᱠᱟ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱟᱝ ᱢᱮᱱᱟᱜ ᱛᱟᱭᱟ, "ᱫᱮ ᱫᱮᱞᱟ ᱫᱟᱹᱭ ᱫᱟᱫᱟ ᱫᱮᱵᱚᱱ ᱫᱟᱹᱲᱟ ᱫᱤᱲᱤ ᱫᱤᱲᱤ᱾" ᱚᱱᱠᱟᱜᱮ ᱞᱟᱦᱟᱜ ᱦᱚᱨ ᱨᱮ ᱥᱟᱨᱚᱫᱟ ᱯᱨᱚᱥᱟᱫᱽ ᱠᱤᱥᱠᱩ ᱱᱚᱝᱠᱟ ᱞᱟᱹᱭ ᱫᱟᱭ, "ᱨᱤᱢᱤᱞ ᱧᱩᱛᱟᱹᱛ ᱠᱟᱲᱟᱝ ᱠᱟᱲᱟᱝ, ᱟᱸᱡᱚᱢ ᱦᱤᱡᱩᱜ ᱢᱩᱦᱤᱢ ᱟᱲᱟᱝ, ᱮᱱᱦᱚᱸ ᱦᱩᱭᱩᱜ ᱞᱟᱦᱟ᱾ ᱦᱚᱲ ᱫᱚ ᱱᱚᱜᱼᱚᱭ ᱞᱮᱸᱡᱮᱫ ᱟᱠᱟᱱ, ᱜᱷᱩᱴᱩ ᱠᱷᱟᱨᱟᱝ ᱮᱠᱟᱞ ᱟᱠᱟᱱ, ᱡᱟᱸᱜᱟ ᱠᱤᱱ ᱦᱚᱸ ᱨᱟᱦᱟ᱾" ᱚᱱᱠᱟᱜᱮ ᱟᱨᱦᱚᱸ ᱥᱟᱹᱨᱤ ᱫᱷᱚᱨᱚᱢ ᱦᱟᱸᱥᱫᱟ ᱟᱜ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱟ ᱨᱮᱦᱚᱸ ᱟᱹᱰᱤ ᱪᱮᱦᱨᱟ ᱟᱵᱷᱨᱚᱱ ᱨᱮᱭᱟᱜ ᱢᱤᱫᱴᱟᱝ ᱵᱮᱵᱚᱦᱟᱨ ᱞᱟᱜᱟᱛ ᱢᱮᱱᱟᱜᱼᱟ᱾ "ᱫᱮᱞᱟ ᱫᱟᱹᱭ ᱞᱟᱝ ᱫᱟᱞᱠᱟᱣ ᱫᱟᱞᱟᱭ ᱫᱚᱞᱢᱟ ᱫᱚᱞᱦᱟᱱ ᱫᱟᱨᱮ, ᱠᱩᱥᱤ ᱠᱩᱥᱟᱹᱞ ᱠᱟᱨᱦᱟ ᱠᱟᱜ ᱞᱟᱝ ᱠᱩᱲᱦᱟᱹ ᱠᱩᱰᱟᱹᱢ ᱠᱚᱨᱮ, ᱥᱟᱡᱟᱣ ᱥᱮᱛᱮ ᱥᱮᱨᱢᱟ ᱥᱟᱹᱲᱤᱢ, ᱥᱟᱨᱥᱟᱣ ᱥᱮᱵᱮᱡ ᱥᱤᱥᱤᱨ, ᱦᱚᱭᱢᱟ ᱦᱤᱸᱥᱤᱫ ᱦᱮᱞᱠᱟᱣ ᱦᱮᱞᱮᱠ, ᱦᱤᱡᱩᱜ ᱦᱤᱯᱤᱲ ᱦᱤᱯᱤᱲ᱾" ᱢᱮᱱᱫᱚ ᱱᱚᱜᱼᱚᱭ ᱡᱮ ᱥᱟᱹᱫᱷᱩ ᱨᱟᱢᱪᱟᱸᱫᱟᱜ ᱩᱫ ᱟᱠᱷᱚᱨ ᱛᱮ, ᱢᱟᱱᱮ ᱩᱛᱟᱹᱦᱩᱞᱤ ᱤᱨᱟᱹᱞ ᱡᱚᱠᱷᱮᱡ ᱮ ᱵᱮᱵᱚᱦᱟᱨ ᱟᱠᱟᱫᱟ᱾ ᱚᱱᱠᱟᱜᱮ ᱥᱟᱹᱨᱤ ᱫᱷᱚᱨᱚᱢ ᱦᱟᱸᱥᱫᱟ ᱜᱚᱢᱠᱮ ᱦᱚᱸ ᱱᱚᱜᱼᱚᱭ ᱡᱮ ᱯᱨᱚᱛᱷᱚᱢ ᱨᱮᱭᱟᱜ ᱞᱟᱭᱤᱱ ᱨᱮ ᱩᱫ ᱟᱠᱷᱚᱨ ᱟᱹᱰᱤ ᱫᱷᱟᱣᱮ ᱞᱟᱜᱟᱛ ᱟᱠᱟᱫᱟ᱾ ᱱᱚᱣᱟ ᱢᱤᱫᱴᱟᱝ ᱟᱹᱰᱤ ᱪᱚᱨᱚᱠ, ᱢᱟᱱᱮ ᱟᱸᱡᱚᱢ ᱡᱚᱝ ᱛᱮᱦᱚᱸ ᱟᱹᱰᱤ ᱪᱚᱨᱚᱠ ᱟᱸᱡᱚᱢᱚᱜ ᱠᱟᱱᱟ᱾ ᱛᱚ ᱡᱟᱭᱦᱳᱠ, ᱱᱚᱣᱟ ᱪᱟᱞᱟᱣᱮᱱᱟ ᱢᱟᱱᱮ ᱟᱸᱡᱚᱢ ᱡᱚᱝ ᱛᱮ, ᱟᱨ ᱡᱟᱦᱟᱸ ᱢᱮᱱᱮᱛ ᱟᱵᱷᱨᱚᱱ, ᱚᱱᱟ ᱢᱤᱫᱴᱟᱝ ᱫᱟᱹᱭᱠᱟᱹᱧ ᱞᱟᱹᱭᱫᱟ᱾ ᱛᱩᱯᱩ ᱨᱟᱠᱟᱵ ᱞᱚᱦᱚᱫ ᱩᱵ, ᱡᱟᱦᱮᱨ ᱜᱟᱲ ᱨᱮ ᱥᱟᱹᱜᱩᱱ ᱴᱷᱤᱞᱤ, ᱟᱢᱟᱜ ᱛᱤᱱᱟᱹᱜ ᱠᱟᱛᱷᱟ ᱫᱟᱨᱮ ᱦᱮᱢᱟᱞ ᱩᱢᱩᱞ ᱨᱮ, ᱫᱤᱱᱟᱹᱢ ᱦᱤᱞᱳᱜ ᱨᱮᱭᱟᱜ ᱠᱚᱯᱮᱭᱚᱜ ᱧᱮᱯᱮᱞ, ᱵᱚᱸᱜᱟ ᱠᱷᱚᱲ ᱨᱮ ᱵᱚᱸᱜᱟ ᱵᱩᱨᱩ ᱧᱩᱛᱩᱢ ᱥᱩᱱᱩᱢ ᱥᱤᱸᱫᱩᱨ᱾ ᱱᱚᱣᱟ ᱫᱚ ᱨᱮᱛᱟ ᱵᱟᱱᱟᱢ ᱛᱩᱲᱤ ᱵᱟᱦᱟ ᱛᱤᱨᱭᱳ ᱧᱩᱛᱩᱢ ᱢᱤᱫᱴᱟᱝ ᱚᱱᱚᱬᱦᱮ᱾ ᱱᱚᱣᱟ ᱫᱚ ᱥᱩᱨᱮᱱᱫᱨᱚᱱᱟᱛᱷ ᱦᱮᱢᱵᱨᱚᱢᱟᱜ ᱚᱞ ᱠᱟᱱᱟ᱾ ᱢᱟᱱᱮ ᱱᱚᱣᱟ ᱨᱮ ᱱᱚᱝᱠᱟ ᱞᱟᱹᱭᱚᱜ ᱠᱟᱱᱟ, ᱱᱚᱣᱟ ᱠᱟᱛᱷᱟ ᱛᱟᱞᱟᱛᱮ ᱮᱴᱟᱜ ᱟᱨ ᱢᱤᱫᱴᱟᱝ ᱠᱟᱛᱷᱟ ᱨᱮᱭᱟᱜ ᱢᱮᱱᱮᱛ ᱦᱮᱸ ᱥᱟᱹᱨᱤᱜ ᱠᱟᱱᱟ᱾ ᱢᱮᱱᱫᱚ ᱦᱟᱞᱮ ᱜᱮ ᱦᱟᱨᱟ ᱡᱩᱣᱟᱹᱱ ᱟᱠᱟᱱ ᱢᱤᱫᱴᱟᱝ ᱛᱤᱨᱞᱟᱹ ᱡᱩᱣᱟᱹᱱ ᱜᱟᱹᱰᱭᱟᱹ ᱜᱷᱟᱴ ᱠᱷᱚᱱ ᱮᱱᱮ ᱜᱮ ᱛᱩᱯᱩ ᱨᱟᱠᱟᱵ ᱠᱟᱛᱮ ᱡᱟᱦᱮᱨ ᱜᱟᱲ ᱞᱮᱠᱟᱱ ᱡᱤᱣᱤ ᱡᱤᱭᱚᱱ ᱨᱮ ᱥᱟᱹᱜᱩᱱ ᱴᱷᱤᱞᱤ ᱞᱮᱠᱟᱭ ᱫᱚᱲᱚᱢ ᱟᱠᱟᱱᱟ᱾ ᱱᱮᱦᱚᱨ ᱡᱚᱦᱟᱨᱮᱜᱼᱟᱭ ᱵᱟᱝᱢᱟ ᱡᱤᱭᱚᱱ ᱨᱮ ᱢᱚᱱᱮᱨ ᱢᱚᱛᱚ ᱡᱤᱭᱚᱱ ᱡᱩᱨᱤ ᱥᱟᱶᱛᱮ ᱜᱷᱟᱨᱚᱸᱡᱽ ᱮ ᱧᱟᱢ ᱡᱚᱝᱟ᱾ ᱢᱮᱱᱫᱚ ᱢᱤᱫᱴᱟᱝ ᱟᱹᱭᱟᱹᱛ ᱨᱮᱱᱟᱜ ᱢᱮᱱᱮᱛ ᱦᱚᱛᱮᱛᱮ ᱮᱴᱟᱜ ᱟᱨ ᱢᱤᱫᱴᱟᱝ ᱟᱹᱭᱟᱹᱛ ᱨᱮᱱᱟᱜ ᱢᱮᱱᱮᱛ ᱦᱮᱸ ᱥᱟᱹᱨᱤᱜ ᱠᱟᱱᱟ᱾ ᱚᱱᱟᱛᱮ ᱱᱚᱰᱮ ᱫᱚ ᱢᱮᱱᱮᱛ ᱟᱵᱷᱚᱨᱚᱱ ᱟᱹᱰᱤ ᱢᱚᱡᱽ ᱦᱩᱭ ᱟᱠᱟᱱᱟ᱾ ᱚᱱᱠᱟ ᱞᱮᱠᱟ ᱡᱩᱫᱤ ᱟᱨᱦᱚᱸ ᱵᱚᱱ ᱞᱟᱹᱭᱟ, ᱩᱱ ᱫᱚ ᱱᱚᱝᱠᱟᱧ ᱟᱹᱭᱠᱟᱹᱣᱟ, ᱦᱩᱞ ᱫᱚ ᱟᱨᱦᱚᱸ ᱥᱟᱹᱨᱫᱤᱜ ᱞᱟᱹᱜᱤᱫᱚᱜ, ᱦᱩᱞ ᱦᱟᱺᱰᱤ ᱫᱚ ᱚᱲᱟᱜ ᱚᱲᱟᱜ ᱜᱮ ᱤᱥᱤᱱ ᱟᱠᱟᱱᱟ᱾ ᱤᱧᱟᱹᱜ ᱚᱱᱛᱚᱨ ᱨᱮ ᱥᱮᱸᱜᱮᱞ ᱫᱚ ᱱᱚᱝᱠᱟ ᱡᱩᱞᱩᱜ ᱛᱮᱜᱮ ᱢᱮᱱᱟᱜᱼᱟ, ᱟᱨ ᱵᱚᱛᱚᱨ ᱜᱮ ᱥᱮᱸᱜᱮᱞ ᱦᱚᱵᱚᱨ ᱠᱟᱛᱮ ᱤᱧ ᱫᱩᱧ ᱫᱟᱬᱟᱱ ᱠᱟᱱᱟ᱾ ᱱᱚᱣᱟ ᱫᱚ ᱴᱷᱟᱹᱠᱩᱨ ᱯᱨᱚᱥᱟᱫᱽ ᱢᱩᱨᱢᱩᱣᱟᱜ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ ᱚᱱᱚᱬᱦᱮ ᱨᱮ ᱢᱮᱱᱟᱜᱼᱟ᱾ ᱱᱚᱰᱮ ᱥᱮᱸᱜᱮᱞ ᱦᱚᱵᱚᱨ ᱠᱟᱛᱮ ᱫᱟᱬᱟᱱ ᱠᱟᱛᱷᱟ ᱛᱟᱞᱟᱛᱮ, ᱢᱟᱱᱮ ᱢᱤᱫᱴᱟᱝ ᱦᱚᱲ ᱥᱮᱸᱜᱮᱞ ᱫᱚ ᱵᱟᱭ ᱦᱚᱵᱚᱨ ᱫᱟᱲᱮᱭᱟᱜᱼᱟ ᱛᱚ, ᱱᱚᱣᱟ ᱥᱮᱸᱜᱮᱞ ᱦᱚᱵᱚᱨ ᱠᱟᱛᱷᱟ ᱛᱟᱞᱟᱛᱮ ᱟᱨ ᱢᱤᱫᱴᱟᱝ ᱠᱟᱛᱷᱟᱭ ᱢᱮᱱ ᱦᱚᱪᱚᱭᱮᱫᱟ᱾ ᱚᱱᱟ ᱫᱚ ᱦᱩᱭᱩᱜ ᱠᱟᱱᱟ, ᱚᱱᱚᱬᱦᱤᱭᱟᱹ ᱫᱚ ᱥᱮᱸᱜᱮᱞ ᱮᱞᱟᱝ ᱥᱤ ᱡᱤᱣᱤ ᱡᱤᱭᱚᱱ ᱨᱮᱱᱟᱜ ᱨᱟᱹᱜᱤ ᱟᱹᱲᱤᱥ ᱦᱤᱨᱠᱟᱹ ᱠᱚ ᱥᱟᱶ ᱠᱟᱛᱮ ᱵᱟᱥᱛᱚᱵ ᱡᱤᱭᱚᱱ ᱨᱮ ᱥᱮᱸᱜᱮᱞ ᱞᱮᱠᱟᱭ ᱦᱮᱰᱮᱡᱚᱜ ᱠᱟᱱ ᱠᱟᱛᱷᱟ ᱜᱮ ᱟᱯᱟᱞᱦᱮᱫ ᱛᱮ ᱥᱚᱫᱚᱨ ᱟᱠᱟᱫ ᱛᱟᱭᱟ᱾ ᱚᱱᱟᱛᱮ ᱱᱚᱰᱮ ᱫᱚ ᱟᱹᱰᱤ ᱟᱹᱰᱤ ᱢᱚᱡᱽ ᱢᱮᱱᱮᱛ ᱟᱵᱷᱚᱨᱚᱱ ᱥᱤᱨᱡᱟᱹᱣ ᱟᱠᱟᱱᱟ᱾ ᱚᱱᱠᱟ ᱞᱮᱠᱟ ᱵᱷᱟᱢᱚ ᱧᱩᱛᱩᱢᱟᱱᱤᱡ ᱥᱚᱝᱥᱠᱨᱤᱛ ᱯᱚᱱᱰᱤᱛ ᱟᱵᱷᱚᱨᱚᱱ ᱤᱫᱤ ᱠᱟᱛᱮ ᱱᱚᱝᱠᱟᱭ ᱢᱮᱱ ᱠᱮᱭᱟ, "ᱨᱩᱯᱚᱠᱟᱫᱤ ᱚᱞᱚᱝᱠᱟᱨᱚᱥᱛᱚ ᱥᱚᱭ ᱱᱚᱭ ᱵᱚᱦᱩ ᱫᱷᱳᱫᱤᱛᱚ ᱱᱚ ᱠᱟᱱᱛᱚᱢᱚᱯᱤ ᱱᱤᱨᱵᱷᱩᱥᱚᱝ ᱵᱤᱵᱷᱟᱛᱤ ᱵᱚᱱᱤᱛᱟ ᱢᱩᱠᱷᱚᱢ᱾" ᱢᱮᱱᱫᱚ ᱛᱤᱨᱞᱟᱹ ᱠᱚᱣᱟᱜ ᱪᱮᱦᱨᱟ ᱪᱮ ᱪᱚᱨᱚᱠ ᱥᱚᱱᱚᱫᱚᱨ ᱞᱟᱹᱜᱤᱫ ᱛᱮ ᱪᱮᱫ ᱞᱮᱠᱟ ᱟᱵᱷᱚᱨᱚᱱ ᱨᱮᱭᱟᱜ ᱞᱟᱹᱠᱛᱤ, ᱚᱱᱠᱟᱜᱮ ᱠᱟᱵᱽᱵᱚ ᱪᱮ ᱚᱱᱚᱬᱦᱮ ᱨᱮᱦᱚᱸ ᱟᱵᱷᱚᱨᱚᱱ ᱨᱮᱭᱟᱜ ᱞᱟᱹᱜᱤᱢᱟᱱ ᱞᱟᱹᱠᱛᱤ ᱦᱚᱸ ᱚᱱᱠᱟᱜᱮ᱾ ᱟᱨᱚ ᱱᱚᱝᱠᱟ ᱠᱟᱛᱮ ᱜᱮ ᱵᱷᱟᱨᱚᱛ ᱨᱮᱱ ᱟᱵᱷᱨᱚᱱᱤᱭᱟᱹ ᱠᱚ ᱠᱟᱵᱽᱵᱚ ᱨᱮ ᱟᱵᱷᱨᱚᱱ ᱨᱮᱭᱟᱜ ᱢᱤᱫ ᱡᱤᱞᱤᱧ ᱟᱸᱫᱚᱲ ᱠᱚ ᱮᱦᱚᱵ ᱞᱮᱫᱟ᱾ ᱢᱮᱱᱠᱷᱟᱱ ᱠᱟᱵᱽᱵᱚ ᱨᱮᱱᱟᱜ ᱱᱚᱣᱟ ᱟᱵᱷᱨᱚᱱ ᱜᱮ ᱵᱟᱝ ᱪᱮᱫ ᱠᱟᱱᱟ? ᱟᱹᱰᱤᱜᱟᱱ ᱯᱚᱱᱰᱤᱛ ᱜᱮ ᱠᱩᱠᱞᱤ ᱠᱚ ᱫᱚᱦᱚ ᱠᱮᱜᱼᱟ᱾ ᱟᱨ ᱱᱚᱣᱟ ᱠᱩᱠᱞᱤ ᱨᱮᱱᱟᱜ ᱛᱮᱞᱟ ᱞᱮᱠᱟᱛᱮ ᱵᱟᱢᱚᱱ ᱧᱩᱛᱩᱢᱟᱱᱤᱡ ᱯᱚᱱᱰᱤᱛ ᱟᱡᱟᱜ ᱫᱚᱥᱟᱨ ᱞᱟᱹᱱᱟᱹᱭ ᱪᱮ ᱥᱚᱝᱜᱷᱟ ᱨᱮᱭ ᱢᱮᱱ ᱠᱮᱜᱼᱟ, "ᱥᱚᱱᱫᱚᱨᱡᱚᱢ ᱚᱞᱚᱝᱠᱟᱨ", ᱢᱮᱱᱫᱚ ᱥᱳᱱᱫᱚᱨᱡᱚ ᱥᱮ ᱪᱮᱦᱨᱟ ᱜᱮ ᱦᱩᱭᱩᱜ ᱠᱟᱱᱟ ᱟᱵᱚᱨᱚᱱ, ᱟᱨ ᱱᱚᱣᱟ ᱜᱮ ᱦᱩᱭᱩᱜ ᱠᱟᱱᱟ ᱠᱟᱵᱽᱵᱚ ᱪᱮ ᱚᱱᱚᱬᱦᱮ ᱨᱮᱭᱟᱜ ᱡᱤᱣᱤ᱾ ᱚᱱᱠᱟᱜᱮ ᱫᱩᱱᱰᱤ ᱦᱚᱸ ᱟᱵᱚᱨᱚᱱ ᱤᱫᱤ ᱠᱟᱛᱮ ᱱᱚᱝᱠᱟᱭ ᱢᱮᱱ ᱠᱮᱭᱟ, ᱠᱟᱵᱽᱵᱚ ᱥᱚᱵᱷᱟᱠᱚᱨᱟᱱ ᱫᱷᱚᱨᱢᱟᱱ ᱚᱞᱚᱝᱠᱚᱨᱟ ᱯᱨᱚᱪᱚᱠᱠᱷᱚᱛᱮ᱾ ᱢᱮᱱᱫᱚ ᱠᱟᱵᱽᱵᱚᱭ ᱥᱚᱵᱷᱟᱭᱟ ᱱᱚᱝᱠᱟᱱᱟᱜ ᱡᱷᱚᱛᱚᱢ ᱫᱷᱚᱨᱚᱢᱟᱱᱟᱜ ᱜᱮ ᱟᱵᱷᱨᱚᱱ ᱪᱮᱛᱟᱱ ᱨᱮ ᱞᱟᱫᱮ ᱟᱠᱟᱫᱼᱟ᱾ ᱢᱮᱱᱠᱷᱟᱱ ᱠᱟᱵᱽᱵᱚ ᱨᱮᱱᱟᱜ ᱡᱤᱣᱤ ᱡᱮ ᱟᱵᱷᱨᱚᱱ, ᱱᱚᱣᱟ ᱠᱟᱛᱷᱟ ᱟᱹᱰᱤᱜᱟᱱ ᱯᱚᱱᱰᱤᱛ ᱜᱮ ᱵᱟᱝ ᱠᱚ ᱢᱟᱱᱟᱣ ᱫᱟᱲᱮᱭᱟᱜᱼᱟ᱾ ᱩᱱᱠᱩ ᱠᱚ ᱢᱮᱱ ᱠᱮᱭᱟ, ᱟᱵᱷᱨᱚᱱ ᱨᱮᱱᱟᱜ ᱟᱹᱭᱟᱹᱛ ᱠᱟᱵᱽᱵᱚ ᱵᱟᱭ ᱦᱩᱭ ᱫᱟᱲᱮᱭᱟᱜᱼᱟ, ᱟᱵᱷᱨᱚᱱ ᱵᱟᱹᱱᱩᱜ ᱟᱱ ᱟᱹᱭᱟᱹᱛ ᱦᱚᱸ ᱠᱟᱵᱽᱵᱚᱭ ᱦᱩᱭ ᱫᱟᱲᱮᱭᱟᱜᱼᱟ᱾ ᱟᱨ ᱱᱚᱣᱟ ᱡᱩᱠᱛᱤ ᱛᱤᱸᱜᱩ ᱠᱮᱴᱮᱡ ᱞᱟᱹᱜᱤᱫ ᱯᱨᱚᱢᱟᱱ ᱦᱚᱸᱠᱚ ᱥᱚᱫᱚᱨ ᱠᱮᱭᱟ᱾ ᱩᱱᱠᱩᱣᱟᱜ ᱠᱟᱛᱷᱟ ᱞᱮᱠᱟᱛᱮ, ᱟᱵᱷᱨᱚᱱ ᱢᱮᱥᱟᱦᱟᱱ ᱟᱹᱭᱟᱹᱛ ᱦᱚᱸ ᱠᱟᱵᱽᱵᱚᱭ ᱵᱟᱝ ᱠᱟᱱᱟ, ᱟᱨ ᱟᱵᱷᱨᱚᱱ ᱵᱟᱹᱱᱩᱜ ᱟᱱ ᱟᱹᱭᱟᱹᱛ ᱦᱚᱸ ᱡᱮ ᱠᱟᱵᱽᱵᱚ ᱦᱩᱭ ᱫᱟᱲᱮᱭᱟᱜᱼᱟ, ᱚᱱᱟ ᱨᱮᱱᱟᱜ ᱚᱡᱮ ᱜᱮ ᱦᱩᱭᱩᱜ ᱠᱟᱱᱟ, ᱠᱟᱵᱽᱵᱚ ᱪᱮ ᱚᱱᱚᱬᱦᱮ ᱨᱮᱱᱟᱜ ᱡᱤᱣᱤ ᱦᱩᱭᱩᱜ ᱠᱟᱱᱟ, ᱢᱟᱱᱮ ᱚᱱᱟ ᱫᱚ ᱦᱩᱭᱩᱜ ᱠᱟᱱᱟ ᱨᱤᱛᱤ ᱪᱮ ᱦᱚᱨᱟ, ᱩᱱᱠᱩ ᱠᱚ ᱞᱟᱹᱭ ᱦᱚᱪᱚᱭᱮᱫᱟ᱾ ᱢᱮᱱᱫᱚ ᱨᱤᱛᱤᱨᱟᱛᱢᱟ ᱠᱟᱵᱽᱵᱚᱥᱥᱚ, ᱩᱱᱠᱩ ᱠᱚ ᱞᱟᱹᱭᱟ ᱨᱤᱛᱤ, ᱢᱟᱱᱮ ᱥᱴᱟᱭᱤᱞ, ᱡᱟᱦᱟᱸ ᱠᱚ ᱞᱟᱹᱭᱟᱜ ᱠᱟᱱᱟ ᱥᱴᱟᱭᱤᱞ᱾ ᱱᱚᱣᱟ ᱨᱤᱛᱤ ᱫᱚ ᱦᱩᱭᱩᱜ ᱠᱟᱱᱟ ᱠᱟᱵᱽᱵᱚ ᱪᱮ ᱚᱱᱚᱬᱦᱮ ᱨᱮᱱᱟᱜ ᱦᱚᱲᱢᱚ ᱛᱟᱞᱟ, ᱡᱟᱦᱟᱸ ᱦᱩᱰᱤᱧ ᱦᱚᱲᱢᱚ ᱪᱮ ᱯᱚᱫ ᱠᱚ ᱛᱟᱦᱮᱱᱟ, ᱚᱱᱟ ᱯᱚᱫ ᱠᱚ ᱜᱩᱱ ᱡᱩᱠᱛᱚ ᱞᱮᱱᱠᱷᱟᱱ ᱜᱮ ᱟᱵᱚ ᱫᱚ ᱚᱱᱟ ᱨᱤᱛᱤ ᱵᱚᱱ ᱢᱮᱱᱟ᱾ ᱱᱚᱣᱟ ᱨᱤᱛᱤ ᱪᱮᱛᱟᱱ ᱨᱮᱦᱚᱸ ᱟᱹᱰᱤ ᱜᱟᱱ ᱠᱩᱠᱞᱤ ᱨᱟᱠᱟᱵ ᱮᱱᱟ᱾ ᱟᱨᱚ ᱚᱠᱚᱭ ᱠᱚᱫᱚ ᱠᱚ ᱢᱮᱱ ᱠᱮᱭᱟ, ᱨᱟᱥᱟ ᱦᱩᱭᱩᱜ ᱠᱟᱱᱟ ᱚᱱᱚᱬᱦᱮ ᱨᱮᱭᱟᱜ ᱡᱤᱣᱤ᱾ ᱟᱨᱚ ᱯᱚᱱᱰᱤᱛ ᱠᱩᱱᱛᱚᱠ ᱮ ᱢᱮᱱ ᱠᱮᱭᱟ, ᱥᱚᱵᱫᱟᱨᱛᱷᱚ ᱥᱚᱦᱤᱛᱚ ᱵᱚᱠᱨᱚ ᱠᱚᱵᱤ ᱵᱮᱯᱟᱨ ᱥᱟᱞᱤᱱᱤ ᱵᱚᱱᱫᱮ ᱵᱮᱵᱚᱥᱛᱷᱤᱛᱚ ᱠᱟᱵᱽᱵᱚᱝ ᱛᱚᱫ ᱵᱤᱫᱷᱟᱞᱚᱛᱠᱟᱨᱤᱱᱤ᱾ ᱢᱮᱱᱫᱚ ᱢᱤᱞᱟᱹᱣ ᱢᱤᱫ ᱥᱟᱵᱟᱫ ᱟᱨ ᱢᱮᱱᱮᱛ ᱠᱟᱵᱽᱵᱚ ᱨᱩᱥᱤᱠ ᱠᱚᱴᱷᱮᱱ ᱟᱞᱟᱫᱟᱱᱟᱜ ᱯᱟᱴᱮᱫ ᱢᱮᱥᱟ ᱦᱟᱱ ᱠᱚᱵᱤ ᱵᱮᱯᱟᱨ ᱠᱟᱛᱮ ᱜᱟᱵᱟᱱ ᱞᱮᱱ ᱨᱮ ᱦᱩᱭᱩᱜᱼᱟ, ᱚᱱᱟ ᱫᱚ ᱚᱱᱚᱬᱦᱮ ᱵᱟᱝᱠᱷᱟᱱ ᱠᱟᱵᱽᱵᱚ᱾ ᱟᱨᱚ ᱠᱟᱥᱢᱤᱨ ᱯᱚᱱᱰᱤᱛ ᱠᱷᱮᱢᱮᱱᱫᱨᱚ ᱟᱡᱟᱜ ᱳᱪᱤᱛᱛᱚ ᱵᱤᱪᱟᱹᱨ ᱪᱚᱨᱪᱟ ᱯᱩᱛᱷᱤ ᱨᱮᱭ ᱢᱮᱱ ᱠᱮᱜᱼᱟ, ᱵᱟᱝᱢᱟ ᱨᱟᱥᱟ ᱡᱩᱫᱤ ᱠᱟᱵᱽᱵᱚ ᱨᱮᱱᱟᱜ ᱟᱛᱢᱟᱭ ᱦᱩᱭᱩᱜᱼᱟ, ᱮᱱᱠᱷᱟᱱ ᱳᱪᱤᱛᱛᱚ ᱪᱮ ᱩᱪᱤᱛ ᱫᱚ ᱦᱩᱭᱩᱜᱼᱟ ᱚᱱᱟ ᱨᱟᱥᱟ ᱨᱤᱱᱤᱡ ᱡᱤᱣᱤ᱾ ᱤᱱᱟᱹ ᱛᱟᱭᱚᱢ ᱠᱚ ᱦᱮᱡ ᱮᱱᱟ ᱟᱨ ᱢᱤᱫ ᱜᱟᱫᱮᱞ ᱯᱚᱱᱰᱤᱛ, ᱡᱟᱦᱟᱸᱭ ᱫᱚᱠᱚ ᱢᱮᱛᱟ ᱠᱚ ᱠᱟᱱᱟ ᱟᱲᱟᱝ ᱨᱟᱲᱟᱝ ᱟᱸᱫᱳᱲᱤᱭᱟᱹ ᱪᱮ ᱫᱷᱩᱱᱤᱵᱟᱫᱤ᱾ ᱩᱱᱠᱩ ᱠᱚ ᱢᱩᱫᱽᱨᱮ ᱟᱱᱚᱱᱫᱚ ᱵᱚᱨᱫᱷᱚᱱ ᱧᱩᱛᱩᱢᱟᱱᱤᱡ ᱢᱤᱫ ᱜᱟᱹᱠᱷᱩᱲᱟᱱ ᱯᱚᱱᱰᱤᱛ ᱮ ᱢᱮᱱ ᱠᱮᱜᱼᱟ, ᱵᱟᱝᱢᱟ ᱫᱷᱩᱱᱤᱨᱟᱛᱢᱟ ᱠᱟᱵᱽᱵᱚᱥᱥᱚ, ᱢᱮᱱᱫᱚ ᱟᱲᱟᱝ ᱨᱟᱲᱟᱝ ᱨᱟᱣᱟᱜ ᱜᱮ ᱠᱟᱵᱽᱵᱚ ᱪᱮ ᱚᱱᱚᱬᱦᱮ ᱨᱮᱱᱟᱜ ᱡᱤᱣᱤ᱾ ᱛᱚᱠᱷᱚᱱ ᱠᱩᱠᱞᱤ ᱨᱟᱠᱟᱵᱟ, ᱟᱲᱟᱝ ᱜᱮ ᱵᱟᱝ ᱪᱮᱫ ᱠᱟᱱᱟ ᱟᱨ ᱚᱱᱟ ᱜᱮ ᱵᱟᱝ ᱚᱠᱟ ᱞᱮᱠᱟ ᱨᱟᱲᱟᱝ ᱨᱟᱣᱟᱜᱼᱟ? ᱫᱮᱞᱟᱝ ᱛᱚᱵᱮ ᱚᱱᱟ ᱠᱟᱹᱴᱤᱡ ᱵᱚᱱ ᱧᱮᱞᱟ᱾ ᱟᱵᱚᱱ ᱥᱟᱱᱟᱢ ᱦᱚᱲ ᱜᱮᱵᱚᱱ ᱵᱟᱲᱟᱭᱟ ᱥᱮᱵᱚᱱ ᱟᱸᱡᱚᱢ ᱟᱠᱟᱫᱟ, ᱥᱟᱱᱟᱢ ᱡᱤᱵᱽ ᱡᱤᱭᱟᱹᱞᱤ ᱠᱷᱚᱱ ᱮᱦᱚᱵ ᱠᱟᱛᱮ ᱢᱟᱹᱱᱢᱤ ᱠᱚ ᱟᱠᱚᱣᱟᱜ ᱢᱚᱱᱮ ᱨᱮᱱᱟᱜ ᱵᱷᱟᱵᱽ ᱠᱚ, ᱵᱷᱟᱵᱽ ᱪᱮ ᱠᱟᱛᱷᱟ ᱥᱚᱫᱚᱨ ᱞᱟᱹᱜᱤᱫ ᱢᱚᱪᱟ ᱠᱷᱚᱱ ᱢᱤᱫ ᱞᱮᱠᱟᱱ ᱨᱟᱹᱲ ᱠᱚ ᱚᱰᱚᱠᱟ, ᱡᱟᱦᱟᱸ ᱫᱚ ᱦᱚᱭ ᱨᱮ ᱨᱟᱲᱟᱝ ᱨᱟᱣᱟᱣ ᱮ ᱥᱤᱨᱡᱟᱹᱣᱟ, ᱚᱱᱟᱜᱮ ᱟᱲᱟᱝ ᱫᱚ᱾ ᱡᱮᱞᱮᱠᱟ ᱚ, ᱟ, ᱩ, ᱳ, ᱟᱨ ᱟᱨᱦᱚᱸ ᱟᱭᱢᱟ ᱟᱭᱢᱟ᱾ ᱟᱨ ᱢᱮᱱᱮᱛ ᱟᱱᱟᱜ ᱟᱲᱟᱝ ᱪᱮ ᱟᱲᱟᱝ ᱜᱩᱴ ᱠᱚᱜᱮ ᱟᱹᱲᱟᱹ ᱵᱚᱱ ᱢᱮᱛᱟᱜᱼᱟ᱾ ᱡᱮᱞᱮᱠᱟ ᱡᱩᱫᱤ ᱫᱟᱠᱟᱧ ᱢᱮᱱᱟ, ᱛᱟᱦᱞᱮ ᱚᱱᱟ ᱫᱚ ᱩᱫ ᱟ, ᱟᱠ ᱟ, ᱤᱱᱟᱹ ᱠᱷᱟᱱ ᱫᱚ ᱫᱟᱠᱟ ᱦᱩᱭᱩᱜᱼᱟ᱾ ᱱᱚᱰᱮ ᱯᱚᱱᱭᱟ ᱟᱲᱟᱝ ᱢᱤᱫ ᱠᱟᱛᱮ ᱢᱤᱫᱴᱟᱝ ᱟᱹᱲᱟᱹ ᱛᱮᱭᱟᱨ ᱟᱠᱟᱱᱟ, ᱡᱟᱦᱟᱸ ᱫᱚ ᱢᱮᱱᱮᱛ ᱟᱱᱟᱜ, ᱟᱨ ᱚᱱᱟᱜᱮ ᱟᱹᱲᱟᱹ᱾ ᱟᱨᱦᱚᱸ ᱟᱹᱰᱤ ᱜᱚᱴᱟᱝ ᱟᱹᱲᱟᱹ ᱥᱮ ᱟᱹᱲᱟᱹ ᱥᱮᱞᱮᱫ ᱠᱟᱛᱮ ᱢᱤᱫᱴᱟᱝ ᱜᱚᱴᱟᱞ ᱟᱹᱭᱟᱹᱛ ᱛᱮᱭᱟᱨᱚᱜᱼᱟ᱾ ᱚᱱᱟᱛᱮ ᱟᱹᱲᱟᱹ ᱨᱮᱱᱟᱜ ᱫᱚ ᱪᱤᱛᱟᱹᱨ ᱥᱚᱱᱚᱫᱚᱨ ᱥᱟᱶᱛᱮ ᱟᱹᱭᱟᱹᱛ ᱛᱮᱭᱟᱨ ᱨᱮᱱᱟᱜ ᱫᱟᱲᱮ ᱢᱮᱱᱟᱜ ᱛᱟᱭᱟ᱾ ᱱᱚᱣᱟ ᱫᱟᱲᱮ ᱜᱮ ᱟᱱᱚᱱᱫᱚ ᱵᱚᱨᱫᱷᱚᱱ ᱥᱟᱶᱛᱮ ᱟᱭᱢᱟ ᱯᱚᱱᱰᱤᱛ ᱠᱚ ᱯᱩᱱ ᱴᱷᱮᱫ ᱛᱮᱠᱚ ᱦᱟᱹᱴᱤᱧ ᱟᱠᱟᱫᱼᱟ᱾ ᱚᱱᱟ ᱠᱚᱫᱚ ᱪᱮᱫ ᱪᱮᱫ? ᱚᱱᱟ ᱠᱚᱫᱚ ᱦᱩᱭᱩᱜ ᱠᱟᱱᱟ ᱯᱟᱹᱱᱟᱹᱨᱥᱤ ᱢᱮᱱᱮᱛ ᱫᱟᱲᱮ, ᱢᱮᱱᱫᱚ ᱟᱵᱤᱫᱷᱟᱱᱤᱠ ᱥᱚᱠᱛᱤ, ᱡᱚᱥ ᱫᱟᱲᱮ, ᱢᱮᱱᱫᱚ ᱞᱚᱠᱠᱷᱚᱱᱟ ᱥᱚᱠᱛᱤ, ᱛᱮᱛᱮᱫ ᱫᱟᱲᱮ, ᱢᱮᱱᱫᱚ ᱛᱟᱛᱯᱚᱨᱡᱚ ᱥᱚᱠᱛᱤ, ᱵᱮᱧᱡᱚᱱᱟ ᱥᱚᱠᱛᱤ ᱥᱮ ᱟᱯᱟᱞᱦᱮᱫ ᱫᱟᱲᱮ᱾ ᱯᱟᱹᱱᱟᱹᱨᱥᱤ ᱢᱮᱱᱮᱛ ᱫᱟᱲᱮ ᱫᱚ ᱪᱮᱫ ᱠᱟᱱᱟ? ᱡᱟᱦᱟᱸ ᱫᱟᱲᱮ ᱦᱚᱛᱮᱛᱮ ᱢᱤᱫᱴᱟᱝ ᱜᱚᱴᱟ ᱟᱠᱟᱫ ᱟᱹᱲᱟᱹ ᱢᱤᱫᱴᱟᱝ ᱜᱚᱴᱟ ᱟᱠᱟᱫ ᱡᱚᱛᱷᱟᱛ ᱢᱮᱱᱮᱛ ᱮ ᱵᱩᱡᱷᱟᱹᱣ ᱦᱚᱪᱚᱭᱮᱫᱼᱟ, ᱚᱱᱟᱜᱮ ᱯᱟᱹᱱᱟᱹᱨᱥᱤ ᱢᱮᱱᱮᱛ ᱫᱟᱲᱮ᱾ ᱡᱮᱞᱮᱠᱟ ᱫᱟᱠᱟ ᱢᱮᱱ ᱞᱮᱠᱷᱟᱱ ᱟᱵᱚ ᱫᱚ ᱪᱮᱫ ᱵᱚᱱ ᱵᱩᱡᱷᱟᱹᱣᱟ? ᱪᱟᱣᱞᱮ ᱠᱷᱚᱱ ᱤᱥᱤᱱ ᱟᱠᱟᱱ ᱢᱤᱫ ᱞᱟᱹᱵᱤᱫ ᱯᱩᱸᱰ ᱜᱮ ᱛᱮᱭᱟᱨ ᱡᱤᱱᱤᱥ ᱵᱚᱱ ᱵᱩᱡᱷᱟᱹᱣᱟ᱾ ᱫᱟᱠᱟ ᱢᱮᱱᱛᱮ ᱫᱚ ᱟᱨ ᱠᱷᱟᱹᱡᱟᱹᱲᱤ ᱫᱚ ᱵᱟᱵᱚᱱ ᱵᱩᱡᱷᱟᱹᱣᱟ ᱥᱮ ᱛᱟᱵᱮᱱ ᱫᱚ ᱵᱟᱵᱚᱱ ᱵᱩᱡᱷᱟᱹᱣᱟ᱾ ᱟᱨ ᱱᱚᱣᱟ ᱵᱩᱡᱷᱟᱹᱣ ᱡᱚᱝ ᱫᱚ ᱟᱹᱲᱟᱹ ᱟᱨ ᱟᱹᱭᱟᱹᱛ ᱨᱮᱱᱟᱜ ᱫᱮᱱᱮ ᱵᱟᱱᱟᱨ ᱯᱟᱹᱦᱤᱞ ᱨᱮᱱᱟᱜ ᱟᱹᱠᱤᱞ ᱦᱮᱣᱟ ᱛᱟᱞᱟᱛᱮ ᱢᱮᱱᱮᱛ ᱫᱚ ᱵᱩᱡᱷᱟᱹᱜᱼᱟ᱾ ᱢᱮᱱᱫᱚ ᱟᱹᱲᱟᱹ ᱟᱨ ᱟᱹᱭᱟᱹᱛ ᱨᱮᱱᱟᱜ ᱡᱟᱦᱟᱸ ᱛᱚᱯᱚᱞ ᱥᱟᱹᱜᱟᱹᱭ ᱢᱮᱱᱟᱜᱼᱟ, ᱚᱱᱟ ᱫᱚ ᱢᱟᱹᱱᱢᱤᱭᱟᱜ ᱢᱚᱱᱮ ᱨᱮ ᱦᱮᱣᱟ ᱛᱟᱞᱟᱛᱮ ᱡᱟᱱᱟᱢᱚᱜᱼᱟ᱾ ᱟᱨ ᱱᱚᱣᱟ ᱠᱷᱟᱹᱛᱤᱨ ᱛᱮᱜᱮ ᱟᱵᱚ ᱫᱚ ᱟᱹᱲᱟᱹ ᱠᱚ ᱛᱟᱞᱟᱛᱮ ᱚᱱᱟ ᱡᱤᱱᱤᱥ ᱨᱮᱱᱟᱜ ᱪᱤᱛᱟᱹᱨ ᱟᱵᱚᱱᱟᱜ ᱢᱮᱫ ᱥᱟᱢᱟᱝ ᱨᱮ ᱡᱷᱟᱞᱠᱟᱣ ᱨᱟᱠᱟᱵᱼᱟ᱾ ᱡᱚᱥ ᱫᱟᱲᱮ ᱥᱮ ᱞᱚᱠᱠᱷᱚᱱᱟ ᱫᱟᱲᱮ ᱫᱚ ᱪᱮᱫ ᱠᱟᱱᱟ? ᱡᱟᱦᱟᱸ ᱫᱟᱲᱮ ᱦᱚᱛᱮᱛᱮ ᱢᱤᱫᱴᱟᱝ ᱟᱹᱲᱟᱹ ᱨᱮᱱᱟᱜ ᱢᱩᱬᱩᱫ ᱢᱮᱱᱮᱛ ᱮ ᱮᱸᱰᱟᱜ ᱦᱚᱴᱚ ᱠᱟᱛᱮ ᱟᱨ ᱢᱤᱫ ᱢᱩᱬᱩᱫ ᱢᱮᱱᱮᱛ ᱥᱟᱞᱟᱜ ᱮ ᱥᱟᱹᱜᱟᱹᱭᱟᱱᱟᱜ ᱟᱨ ᱢᱤᱫ ᱢᱮᱱᱮᱛ ᱮ ᱥᱚᱫᱚᱨᱟ, ᱚᱱᱟᱜᱮ ᱡᱚᱥ ᱫᱟᱲᱮ ᱪᱮ ᱞᱚᱠᱠᱷᱚᱱᱟ ᱥᱚᱠᱛᱤ ᱫᱚᱵᱚᱱ ᱢᱮᱛᱟᱜᱼᱟ᱾ ᱪᱮᱫ ᱞᱮᱠᱟ? ᱡᱮᱢᱚᱱ ᱢᱤᱫᱴᱟᱝ ᱫᱟᱹᱭᱠᱟᱹᱧ ᱞᱟᱹᱭᱟ, ᱟᱹᱲᱤᱭᱟᱹ ᱢᱟᱹᱭ ᱫᱚ ᱨᱚᱯᱚᱜ ᱞᱟᱹᱜᱤᱫ ᱮ ᱵᱮᱜᱽ ᱵᱟᱲᱟᱭ ᱠᱟᱱᱟ᱾ ᱱᱚᱰᱮ ᱢᱩᱬᱩᱫ ᱠᱟᱛᱷᱟ ᱢᱮᱱᱮᱛ ᱟᱛᱮ ᱟᱹᱭᱟᱹᱛ ᱨᱮᱱᱟᱜ ᱢᱮᱱᱮᱛ ᱵᱩᱡᱷᱟᱹᱣ ᱡᱚᱝ ᱨᱮ ᱟᱹᱰᱤ ᱟᱸᱡᱷᱟᱴ ᱵᱩᱡᱷᱟᱹᱜ ᱠᱟᱱᱟ᱾ ᱪᱮᱫᱟᱜ ᱥᱮ ᱟᱹᱲᱭᱟᱹ ᱢᱟᱹᱭ ᱱᱚᱣᱟ ᱠᱟᱛᱷᱟ ᱨᱮ ᱢᱟᱹᱭ ᱫᱚ ᱛᱤᱥ ᱦᱚᱸ ᱵᱟᱭ ᱟᱹᱲᱭᱟᱹᱜᱼᱟ᱾ ᱱᱚᱰᱮ ᱫᱚ ᱵᱩᱡᱷᱟᱹᱣ ᱦᱚᱪᱚ ᱟᱠᱟᱱᱟ ᱢᱟᱹᱭᱟᱜ ᱫᱟᱲᱮ ᱫᱚ ᱟᱹᱲᱭᱟᱹ ᱞᱮᱠᱟ᱾ ᱟᱹᱲᱭᱟᱹ ᱪᱮᱫ ᱞᱮᱠᱟ ᱜᱟᱹᱭ, ᱰᱟᱝᱨᱟ, ᱢᱤᱦᱩ, ᱢᱮᱨᱚᱢ, ᱢᱤᱦᱩ ᱠᱷᱚᱱᱟᱜ ᱥᱚᱨᱮᱥ ᱫᱟᱲᱮ ᱛᱟᱭ, ᱚᱱᱠᱟᱜᱮ ᱢᱟᱹᱭᱟᱜ ᱫᱟᱲᱮ ᱦᱚᱸ ᱟᱹᱲᱭᱟᱹ ᱞᱮᱠᱟᱜᱮ᱾ ᱟᱨ ᱡᱩᱫᱤ ᱢᱤᱫᱴᱟᱝ ᱫᱟᱹᱭᱠᱟᱹ ᱵᱚᱱ ᱥᱟᱵᱟ, ᱵᱤᱱ ᱵᱩᱞᱩᱝ ᱛᱮ ᱡᱚᱸᱠ ᱮ ᱪᱷᱟᱲᱟᱣ ᱟᱠᱟᱱᱟ ᱵᱮᱴᱟ, ᱟᱢ ᱫᱚ ᱟᱞᱚᱢ ᱦᱚᱨᱚᱵᱚᱨᱚᱜᱼᱟ ᱥᱮ᱾ ᱵᱟᱝᱠᱷᱟᱱ ᱚᱠᱟ ᱫᱩᱣᱟᱹᱨ ᱜᱟᱱᱟᱰᱮ ᱠᱚᱨᱮᱱᱟᱜ ᱯᱮ ᱛᱟᱹᱯᱤᱧ ᱯᱷᱩᱞᱟᱹᱣ ᱟᱠᱟᱱᱟ, ᱵᱟᱪᱷᱟ ᱟᱞᱮ ᱴᱷᱮᱱ ᱨᱟᱹᱜᱤ ᱯᱮ ᱡᱷᱟᱲᱟᱣᱮᱫ ᱫᱚ᱾ ᱱᱚᱣᱟ ᱵᱟᱨᱭᱟ ᱟᱹᱭᱟᱹᱛ ᱠᱤᱱ ᱨᱮ ᱟᱹᱰᱤ ᱢᱚᱡᱽ ᱟᱹᱲᱟᱹ ᱨᱮᱱᱟᱜ ᱡᱚᱥ ᱫᱟᱲᱮ ᱥᱚᱫᱚᱨ ᱟᱠᱟᱱᱟ᱾ ᱯᱩᱭᱞᱩ ᱟᱹᱭᱟᱹᱛ ᱨᱮ ᱡᱟᱦᱟᱸᱭ ᱡᱚᱥ ᱠᱟᱛᱮ ᱠᱟᱛᱷᱟ ᱞᱟᱹᱭ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱵᱮᱴᱟᱭᱤᱡ ᱮᱨᱟ, ᱡᱟᱦᱟᱸᱭ ᱫᱚ ᱵᱮᱴᱟᱣᱟᱜ ᱢᱟᱭᱟᱢᱮ ᱡᱮᱵᱮᱫᱟ ᱪᱮ ᱟᱹᱠᱷᱤᱨᱮ ᱪᱟᱵᱟᱭ ᱛᱟᱭᱟ᱾ ᱚᱱᱠᱟ ᱞᱮᱠᱟ ᱫᱚᱥᱟᱨ ᱟᱹᱭᱟᱹᱛ ᱨᱮ ᱡᱟᱦᱟᱸ ᱡᱚᱥ ᱠᱟᱛᱮ ᱠᱟᱛᱷᱟ ᱞᱟᱹᱭ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱡᱮ, ᱢᱮᱱᱫᱚ ᱪᱮᱫ ᱚᱡᱮ ᱠᱚᱛᱮ ᱯᱮ ᱵᱮᱡᱟᱨ ᱟᱠᱟᱱᱟ ᱥᱮ ᱯᱮ ᱨᱟᱹᱜᱤ ᱟᱠᱟᱱᱟ, ᱨᱟᱹᱜᱤ ᱟᱹᱲᱤᱥ ᱟᱠᱟᱱᱟ, ᱟᱞᱮ ᱴᱷᱮᱱ ᱨᱟᱹᱜᱤ ᱯᱮ ᱥᱚᱫᱚᱨ ᱮᱫᱟ᱾ ᱡᱚᱥ ᱫᱟᱲᱮ ᱫᱚ ᱚᱱᱟ ᱦᱚᱸ ᱵᱟᱨ ᱞᱮᱠᱟ ᱛᱮᱠᱚ ᱦᱟᱹᱴᱤᱧ ᱟᱠᱟᱫᱟ, ᱟᱫᱚ ᱚᱱᱟ ᱫᱚ ᱵᱟᱹᱧ ᱪᱟᱞᱟᱜ ᱠᱟᱱᱟ᱾ ᱱᱤᱛᱚᱜ ᱫᱚ ᱛᱮᱛᱮᱫ ᱫᱟᱲᱮ ᱨᱤᱧ ᱪᱟᱞᱟᱜ ᱠᱟᱱᱟ᱾ ᱛᱮᱛᱮᱫ ᱫᱟᱲᱮ ᱫᱚ ᱪᱮᱫ ᱵᱚᱱ ᱞᱟᱹᱭᱟᱜ ᱠᱟᱱᱟ? ᱟᱵᱚ ᱵᱚᱱ ᱵᱟᱲᱟᱭᱟ ᱵᱟᱝᱢᱟ ᱟᱭᱢᱟ ᱜᱚᱴᱟᱝ ᱟᱹᱲᱟᱹ ᱠᱚ ᱢᱤᱫ ᱴᱷᱮᱱ ᱥᱩᱯᱩᱨ ᱥᱩᱯᱩᱨ ᱯᱟᱱᱛᱮ ᱠᱟᱛᱮ ᱢᱤᱫᱴᱟᱝ ᱟᱹᱭᱟᱹᱛ ᱮ ᱛᱮᱭᱟᱨᱟ᱾ ᱱᱚᱣᱟ ᱟᱹᱭᱟᱹᱛ ᱨᱮᱱᱟᱜ ᱢᱤᱢᱤᱫᱴᱟᱝ ᱟᱹᱲᱟᱹ ᱠᱚᱨᱮᱱᱟᱜ ᱵᱷᱤᱱᱟᱹ ᱵᱷᱤᱱᱟᱹ ᱢᱮᱱᱮᱛ ᱛᱟᱦᱮᱱᱟ᱾ ᱮᱱᱦᱚᱸ ᱥᱩᱯᱩᱨ ᱥᱩᱯᱩᱨ ᱚᱱᱟ ᱟᱹᱲᱟᱹ ᱜᱩᱴ ᱠᱚ ᱚᱱᱟ ᱟᱹᱭᱟᱹᱛ ᱨᱮ ᱥᱮᱞᱮᱫ ᱞᱮᱱᱠᱷᱟᱱ ᱜᱮ ᱜᱚᱴᱟᱞ ᱢᱤᱫᱴᱟᱝ ᱢᱮᱱᱮᱛ ᱮ ᱥᱚᱫᱚᱨᱟ᱾ ᱱᱚᱜᱼᱚᱭ ᱡᱮ ᱥᱩᱯᱩᱨ ᱥᱩᱯᱩᱨ ᱟᱹᱲᱟᱹ ᱠᱚ ᱢᱤᱞᱟᱹᱣ ᱢᱤᱫ ᱟᱛᱮ ᱢᱮᱱᱮᱛ ᱥᱚᱫᱚᱨ ᱫᱟᱲᱮ ᱜᱮ ᱛᱮᱛᱮᱫ ᱫᱟᱲᱮ ᱪᱮ ᱛᱟᱛᱯᱚᱨᱡᱚ ᱥᱩᱠᱛᱤ ᱠᱚ ᱢᱮᱛᱟᱜ ᱠᱟᱱᱟ᱾ ᱟᱯᱟᱞᱦᱮᱫ ᱢᱮᱱᱮᱛ ᱫᱟᱲᱮ, ᱱᱮ ᱦᱟᱹᱵᱤᱡ ᱜᱟᱞᱚᱪᱮᱱ ᱟᱹᱲᱟᱹ ᱠᱚᱨᱮᱱᱟᱜ ᱯᱮᱱᱮ ᱫᱟᱲᱮ, ᱢᱮᱱᱫᱚ ᱯᱟᱹᱱᱟᱹᱨᱥᱤ ᱢᱮᱱᱮᱛ ᱫᱟᱲᱮ, ᱡᱚᱥ ᱫᱟᱲᱮ ᱟᱨ ᱛᱮᱛᱮᱫ ᱫᱟᱲᱮ ᱤᱫᱤ ᱠᱟᱛᱮ ᱜᱟᱞᱚᱪ ᱫᱚ ᱦᱩᱭ ᱞᱮᱱᱟ ᱟᱲᱟᱝ ᱨᱟᱲᱟᱝ ᱟᱸᱫᱳᱲ ᱪᱮ ᱫᱷᱩᱱᱤᱵᱟᱫ ᱮᱛᱚᱦᱚᱵ ᱟᱹᱰᱤ ᱞᱟᱦᱟᱨᱮ᱾ ᱢᱮᱱᱠᱷᱟᱱ ᱟᱲᱟᱝ ᱨᱟᱲᱟᱝ ᱟᱸᱫᱳᱲᱤᱭᱟᱹ ᱪᱮ ᱫᱷᱩᱱᱤᱵᱟᱫᱤ ᱠᱚ ᱟᱨᱚ ᱜᱟᱹᱦᱤᱨ ᱜᱟᱹᱰᱭᱟᱹ ᱧᱚᱜ ᱰᱩᱵᱩᱡ ᱠᱟᱛᱮ ᱠᱚ ᱧᱮᱞ ᱠᱮᱜᱼᱟ ᱵᱟᱝᱢᱟ ᱟᱹᱲᱟᱹ ᱠᱚᱨᱮᱱᱟᱜ ᱱᱚᱣᱟ ᱯᱮᱭᱟ ᱫᱟᱲᱮ ᱠᱚᱫᱚ ᱠᱟᱛᱷᱟ, ᱯᱮᱭᱟ ᱫᱟᱲᱮ ᱠᱚᱫᱚ ᱠᱟᱛᱷᱟ ᱢᱮᱱᱫᱚ ᱵᱟᱪᱪᱚ ᱨᱮᱱᱟᱜ ᱥᱚᱡᱷᱮ ᱢᱮᱱᱮᱛ ᱜᱮ ᱥᱟᱢᱟᱝ ᱥᱚᱫᱚᱨᱟ᱾ ᱢᱮᱱᱠᱷᱟᱱ ᱥᱚᱨᱮᱥ ᱪᱮ ᱥᱟᱨᱛᱷᱚᱠ ᱠᱟᱵᱽᱵᱚ ᱨᱮᱫᱚ ᱱᱚᱣᱟ ᱥᱚᱡᱷᱮ ᱠᱟᱛᱷᱟ ᱞᱮᱸᱡᱮᱫ ᱫᱚᱱ ᱯᱟᱨᱚᱢ ᱠᱟᱛᱮ ᱡᱟᱦᱟᱸ ᱜᱟᱹᱦᱤᱨ ᱢᱤᱫ ᱩᱠᱩ ᱠᱟᱛᱷᱟᱭ ᱵᱷᱩᱲᱠᱩᱧ ᱚᱰᱚᱠᱟ, ᱚᱱᱟ ᱫᱚ ᱱᱚᱣᱟ ᱯᱮᱭᱟ ᱟᱹᱲᱟᱹ ᱫᱟᱲᱮ ᱛᱮ ᱵᱟᱝ ᱧᱟᱢᱚᱜᱼᱟ᱾ ᱚᱱᱟᱛᱮ ᱟᱲᱟᱝ ᱨᱟᱲᱟᱝ ᱟᱸᱫᱳᱲᱤᱭᱟᱹ ᱪᱮ ᱫᱷᱩᱱᱤᱵᱟᱫᱤ ᱠᱚ ᱢᱮᱱ ᱠᱮᱜᱼᱟ, ᱵᱟᱝᱢᱟ ᱱᱚᱣᱟ ᱯᱮᱱᱮ ᱫᱟᱲᱮ ᱠᱟᱵᱽᱵᱚ ᱥᱳᱱᱫᱚᱨᱡᱚ ᱪᱮ ᱠᱟᱵᱽᱵᱚ ᱨᱮᱱᱟᱜ ᱪᱮᱦᱨᱟ ᱛᱮᱭᱟᱨ ᱫᱟᱲᱮ ᱵᱟᱹᱱᱩᱜ ᱟᱱ ᱛᱟᱭᱟ᱾ ᱪᱮᱫᱟᱜ ᱥᱮ ᱯᱟᱹᱱᱟᱹᱨᱥᱤ ᱢᱮᱱᱮᱛ ᱫᱟᱲᱮᱭᱟᱛᱮ ᱛᱮᱭᱟᱨ ᱢᱮᱱᱮᱛ ᱡᱷᱚᱛᱚᱢ ᱠᱷᱚᱱ ᱞᱟᱦᱟ ᱨᱮᱜᱮ ᱟᱸᱡᱮᱫ ᱪᱟᱵᱟᱜᱼᱟ᱾ ᱡᱚᱥ ᱫᱟᱲᱮᱛᱮ ᱟᱹᱲᱟᱹ ᱠᱚᱨᱮᱱᱟᱜ ᱢᱮᱱᱮᱛ ᱟᱨ ᱠᱟᱹᱴᱤᱡ ᱮ ᱥᱩᱛᱩᱜ ᱤᱫᱤᱭᱟᱭᱟ ᱴᱷᱤᱠ ᱜᱮ, ᱛᱚᱵᱮ ᱚᱱᱟ ᱦᱚᱸ ᱢᱤᱫᱴᱟᱝ ᱥᱤᱢᱟᱹ ᱫᱷᱟᱹᱵᱤᱡ ᱜᱮ᱾ ᱚᱱᱠᱟ ᱞᱮᱠᱟ ᱛᱮᱛᱮᱫ ᱫᱟᱲᱮ ᱨᱮᱱᱟᱜ ᱫᱟᱲᱮ ᱦᱚᱸ ᱟᱹᱰᱤ ᱜᱮ ᱠᱚᱢ ᱜᱮᱭᱟ, ᱢᱮᱱᱠᱷᱟᱱ ᱟᱹᱲᱟᱹ ᱠᱚᱨᱮᱱᱟᱜ ᱮᱢᱚᱱ ᱢᱤᱫ ᱫᱟᱲᱮ ᱢᱮᱱᱟᱜᱼᱟ, ᱡᱟᱦᱟᱸ ᱨᱮᱱᱟᱜ ᱦᱟᱢᱟᱞ ᱫᱚ ᱟᱹᱰᱤ ᱜᱟᱱ, ᱟᱨᱚ ᱡᱟᱦᱟᱸ ᱨᱮᱱᱟᱜ ᱯᱟᱥᱱᱟᱣ ᱫᱚ ᱞᱟᱹᱭ ᱵᱟᱝ ᱜᱟᱱᱚᱜᱼᱟ᱾ ᱢᱤᱫᱴᱟᱝ ᱜᱚᱴᱟ ᱟᱠᱟᱫ ᱥᱤᱢᱟᱹ ᱫᱚᱱ ᱯᱟᱨᱚᱢ ᱠᱟᱛᱮ ᱦᱚᱸ ᱟᱹᱰᱤ ᱥᱟᱺᱜᱤᱧ ᱮ ᱪᱟᱞᱟᱣ ᱫᱟᱲᱮᱭᱟᱜᱼᱟ ᱥᱮᱭ ᱯᱟᱥᱱᱟᱣ ᱫᱟᱲᱮᱭᱟᱜᱼᱟ, ᱢᱮᱱᱫᱚ ᱵᱟᱝ ᱮ ᱡᱤᱨᱟᱹᱜᱼᱟ᱾ ᱚᱱᱟ ᱫᱚ ᱟᱹᱲᱟᱹ ᱟᱨ ᱢᱮᱱᱮᱛ ᱨᱮᱱᱟᱜ ᱥᱟᱱᱟᱢ ᱴᱟᱴᱤ ᱫᱚᱱ ᱯᱟᱨᱚᱢ ᱠᱟᱛᱮ ᱵᱟᱹᱲᱛᱤ ᱢᱮᱱᱮᱛ ᱥᱚᱫᱚᱨ ᱛᱮᱭ ᱵᱚᱲᱦᱮᱜᱼᱟ᱾ ᱚᱱᱟᱜᱮ ᱯᱚᱱᱰᱤᱛ ᱠᱚ ᱟᱯᱟᱞᱦᱮᱫ ᱢᱮᱱᱮᱛ ᱪᱮ ᱵᱮᱧᱡᱚᱱᱟ ᱠᱚ ᱢᱮᱱᱮᱜᱼᱟ᱾ ᱠᱟᱛᱷᱟᱡ, ᱡᱟᱦᱟᱸ ᱨᱮ ᱠᱟᱵᱽᱵᱚ ᱨᱮᱱᱟᱜ ᱜᱟᱞᱟᱝ ᱠᱟᱛᱷᱟ ᱚᱠᱟ ᱨᱮᱦᱚᱸ ᱡᱟᱸᱜᱮ ᱫᱟᱨᱟᱢ ᱵᱟᱝ ᱧᱟᱢ ᱠᱟᱛᱮ ᱱᱤᱡᱟᱹᱢ ᱨᱩᱯ ᱛᱮᱭ ᱥᱚᱱᱚᱫᱚᱨᱚᱜᱼᱟ, ᱟᱨᱦᱚᱸ ᱥᱚᱡᱷᱮ ᱠᱟᱛᱷᱟ ᱨᱮᱱᱟᱜ ᱢᱮᱱᱮᱛ ᱫᱚᱱ ᱯᱟᱨᱚᱢ ᱠᱟᱛᱮ ᱯᱟᱹᱴᱷᱩᱣᱟᱹ ᱠᱚᱣᱟᱜ ᱢᱚᱱᱮ ᱵᱷᱤᱛᱤᱨ ᱨᱮ ᱩᱱ ᱚᱠᱛᱚ ᱜᱮ ᱟᱨ ᱢᱤᱫ ᱢᱮᱱᱮᱛ ᱪᱤᱛᱟᱹᱨ ᱪᱮ ᱯᱨᱚᱛᱤᱭᱚᱢᱟᱱ ᱚᱨᱛᱷᱚ ᱢᱮᱫ ᱥᱟᱢᱟᱝ ᱨᱮ ᱡᱷᱟᱞᱠᱟᱣ ᱨᱟᱠᱟᱵᱟ, ᱩᱱ ᱮᱱᱟ ᱜᱮ ᱚᱱᱟ ᱢᱮᱱᱮᱛ ᱫᱚᱠᱚ ᱢᱮᱛᱟᱜ ᱠᱟᱱᱟ ᱟᱯᱟᱞᱦᱮᱫ ᱢᱮᱱᱮᱛ᱾ ᱟᱨ ᱡᱟᱦᱟᱸ ᱫᱟᱲᱮ ᱦᱚᱛᱮ ᱛᱮ ᱱᱚᱣᱟ ᱟᱲᱟᱝ ᱨᱮᱱᱟᱜ ᱢᱮᱱᱮᱛ ᱧᱟᱢᱚᱜ ᱠᱟᱱᱟ, ᱚᱱᱟ ᱫᱟᱲᱮ ᱜᱮᱠᱚ ᱢᱮᱛᱟᱜ ᱠᱟᱱᱟ ᱟᱯᱟᱞᱦᱮᱫ ᱢᱮᱱᱮᱛ ᱫᱟᱲᱮ᱾ ᱡᱮᱞᱮᱠᱟ, ᱥᱮᱨᱢᱟ ᱪᱚᱴ ᱨᱮ ᱨᱤᱪᱤ ᱪᱮᱬᱮᱭ ᱢᱟᱰᱨᱟ, ᱪᱮᱫ ᱧᱮᱞ ᱛᱮ ᱪᱚᱝ ᱩᱱᱤ ᱫᱚᱭ ᱩᱱᱟᱹᱜ ᱫᱚᱭ ᱞᱟᱞᱚᱪ ᱟᱠᱟᱱ, ᱩᱱᱤ ᱫᱚ ᱪᱮᱫ ᱪᱚᱝ ᱮ ᱦᱟᱞᱚᱭ ᱞᱟᱹᱜᱤᱫ᱾ ᱱᱚᱣᱟ ᱫᱚ ᱴᱤ.ᱥᱤ. ᱵᱟᱥᱠᱮ ᱜᱚᱢᱠᱮᱭᱟᱜ ᱨᱤᱪᱤ ᱟᱢ ᱫᱚ ᱢᱟᱰᱨᱟᱜ ᱠᱟᱱ ᱚᱱᱚᱬᱦᱮ ᱠᱷᱚᱱᱟᱜ ᱞᱟᱹᱭ ᱦᱩᱭᱱᱟ᱾ ᱱᱚᱣᱟ ᱚᱱᱚᱬᱦᱮ ᱨᱮ ᱨᱤᱪᱤ ᱪᱮᱬᱮ ᱟᱫᱷᱟᱨ ᱠᱟᱛᱮ ᱡᱟᱦᱟᱸ ᱥᱚᱡᱷᱮ ᱥᱚᱨᱚᱲ ᱠᱟᱛᱷᱟ ᱢᱮᱱ ᱟᱠᱟᱱᱟ, ᱱᱚᱣᱟ ᱫᱟᱱᱟᱝ ᱨᱮᱦᱚᱸ ᱢᱤᱫ ᱩᱠᱩ ᱠᱟᱛᱷᱟ ᱢᱮᱱᱟᱜᱼᱟ᱾ ᱚᱱᱟ ᱫᱚ ᱦᱩᱭᱩᱜ ᱠᱟᱱᱟ, ᱥᱟᱱᱟᱢ ᱡᱤᱭᱟᱹᱞᱤ ᱥᱮ ᱢᱟᱹᱱᱢᱤᱭᱟᱜ ᱡᱤᱣᱤ ᱡᱤᱭᱚᱱ ᱥᱮᱨᱢᱟ ᱨᱮ ᱨᱤᱪᱤ ᱪᱮᱬᱮ ᱥᱮ ᱵᱚᱛᱚᱨᱟᱱ ᱢᱩᱦᱤᱢ ᱥᱮ ᱟᱱᱟᱴ ᱟᱝᱜᱽᱨᱟ ᱫᱚᱭ ᱢᱟᱰᱨᱟᱣ ᱵᱟᱲᱟᱭ ᱠᱟᱱᱟ᱾ ᱩᱱᱤ ᱫᱚ ᱢᱟᱰᱨᱟᱣ ᱟᱠᱟ ᱜᱮ ᱢᱮᱱᱟᱭᱟ ᱡᱤᱭᱚᱱ ᱨᱮᱱᱟᱜ ᱢᱩᱪᱟᱹᱫ ᱦᱟᱹᱵᱤᱡ᱾ ᱩᱱᱤ ᱫᱚ ᱡᱤᱣᱤ ᱡᱤᱭᱚᱱ ᱨᱮ ᱟᱹᱰᱤ ᱫᱷᱟᱣ ᱜᱩᱲᱭᱟᱹᱣ ᱢᱮᱥᱟ ᱢᱮᱥᱟ ᱠᱟᱛᱮᱭ ᱞᱟᱞᱚᱪ ᱪᱟᱵᱟ ᱟᱠᱟᱱᱟ᱾ ᱪᱮᱫᱟᱜ ᱥᱮ ᱚᱱᱚᱬᱦᱤᱭᱟᱹ ᱟᱡᱟᱜ ᱵᱟᱥᱛᱚᱵ ᱚᱵᱷᱤᱜᱽᱜᱚᱛᱟ ᱛᱮᱭ ᱧᱮᱞ ᱟᱠᱟᱫᱟ, ᱵᱟᱝᱢᱟ ᱡᱚᱠᱷᱚᱱ ᱜᱮ ᱩᱱᱤ ᱨᱟᱝᱠᱷᱟ ᱨᱤᱪᱤ ᱥᱮ ᱢᱩᱦᱤᱢ ᱟᱱᱟᱴ ᱚᱵᱚᱥᱛᱟ ᱡᱤᱭᱚᱱ ᱨᱮ ᱜᱩᱲᱭᱟᱹᱣ ᱢᱮᱥᱟᱜᱼᱟ, ᱩᱱᱜᱮ ᱡᱤᱭᱚᱱ ᱨᱮᱭᱟᱜ ᱡᱟᱦᱟᱱᱟᱜ ᱵᱟᱝ ᱡᱟᱦᱟᱱᱟᱜ ᱮ ᱦᱟᱞᱚ ᱟᱛᱠᱤᱨ ᱤᱫᱤ ᱟᱠᱟᱫᱟ᱾ ᱚᱱᱟᱛᱮ ᱚᱱᱚᱬᱦᱤᱭᱟᱹ ᱟᱡᱟᱜ ᱚᱱᱛᱚᱨ ᱫᱨᱤᱥᱴᱤ ᱛᱮ ᱡᱤᱭᱚᱱ ᱨᱮᱱᱟᱜ ᱥᱮᱨᱢᱟ ᱪᱚᱴ ᱨᱮ ᱩᱱᱤ ᱢᱟᱰᱨᱟᱣ ᱟᱹᱪᱩᱨᱚᱜ ᱠᱟᱱ ᱨᱤᱪᱤ ᱧᱮᱞ ᱠᱟᱛᱮ ᱱᱚᱝᱠᱟᱱ ᱜᱟᱹᱦᱤᱨ ᱵᱟᱥᱛᱚᱵ ᱥᱟᱹᱨᱤ ᱠᱟᱛᱷᱟ ᱫᱚᱭ ᱯᱷᱚᱴᱮᱞ ᱨᱟᱠᱟᱵ ᱟᱠᱟᱫᱟ ᱱᱚᱣᱟ ᱠᱷᱚᱛ ᱛᱟᱞᱟᱛᱮ᱾ ᱱᱚᱰᱮ ᱨᱤᱪᱤ ᱪᱮᱬᱮ ᱟᱫᱷᱟᱨ ᱠᱟᱛᱮ ᱞᱟᱹᱭᱚᱜ ᱠᱟᱱ ᱥᱚᱡᱷᱮ ᱥᱚᱨᱚᱲ ᱠᱟᱛᱷᱟ ᱢᱮᱱᱫᱚ ᱡᱟᱦᱟᱸ ᱵᱟᱪᱪᱚ ᱚᱨᱛᱷᱚ ᱨᱮᱱᱟᱜ ᱩᱞᱴᱟᱹ ᱨᱮ ᱵᱟᱥᱛᱚᱵ ᱡᱤᱭᱚᱱ ᱨᱮᱱᱟᱜ ᱡᱷᱟᱞᱠᱟᱣ ᱨᱟᱠᱟᱵ ᱢᱮᱱᱮᱛ ᱪᱤᱛᱟᱹᱨ ᱜᱮ ᱥᱮ ᱯᱨᱚᱛᱤᱭᱚᱢᱟᱱ ᱚᱨᱛᱷᱚ ᱜᱮᱭ ᱥᱚᱫᱚᱨ ᱟᱠᱟᱫᱼᱟ᱾ ᱚᱱᱠᱟ ᱞᱮᱠᱟ ᱟᱨᱦᱚᱸ ᱫᱟᱹᱭᱠᱟᱹ ᱞᱟᱹᱭ ᱜᱟᱱᱚᱜᱼᱟ, ᱡᱟᱹᱯᱩᱫ ᱟᱠᱟᱫᱟᱭ, ᱢᱟᱹᱪᱤ ᱥᱚᱫᱟ ᱟᱠᱟᱱᱟ, ᱯᱩᱸᱜᱤ ᱥᱟᱵ ᱠᱟᱛᱮ ᱨᱩᱣᱟᱹᱲ ᱮᱱᱟᱭ, ᱯᱩᱸᱜᱤ ᱧᱩ ᱥᱟᱱᱟ ᱞᱮᱫᱮᱭᱟ, ᱥᱮᱸᱜᱮᱞ ᱠᱚᱠᱚᱭᱮ ᱦᱮᱡ ᱞᱮᱱᱟ, ᱯᱩᱸᱜᱤ ᱥᱟᱵ ᱠᱟᱛᱮ ᱜᱮ ᱪᱟᱞᱟᱣ ᱮᱱᱟᱭ, ᱡᱟᱹᱱᱤᱡ ᱡᱟᱹᱯᱤᱫ ᱮᱫᱟᱭ ᱱᱤᱛ, ᱯᱤᱸᱡᱽᱞᱩ ᱯᱤᱸᱡᱽᱞᱩ ᱡᱟᱹᱯᱤᱫ ᱠᱟᱛᱮ ᱛᱤ ᱨᱮᱱᱟᱜ ᱯᱩᱸᱜᱤ ᱛᱤ ᱨᱮᱜᱮ ᱢᱮᱱᱟᱜ᱾ ᱱᱚᱣᱟ ᱫᱚ ᱯᱩᱸᱜᱤ ᱧᱩᱛᱩᱢ ᱢᱤᱫᱴᱟᱝ ᱚᱱᱚᱬᱦᱮ ᱜᱚᱦᱤᱨᱟᱢ ᱠᱤᱥᱠᱩᱣᱟᱜ᱾ ᱱᱚᱰᱮ ᱦᱚᱸ ᱥᱚᱡᱷᱮ ᱥᱚᱨᱚᱲ ᱠᱟᱛᱷᱟ ᱛᱟᱞᱟᱛᱮ ᱠᱟᱛᱷᱟ ᱟᱛᱮ ᱚᱱᱚᱬᱦᱮ ᱴᱤᱡ ᱜᱟᱵᱟᱱ ᱟᱠᱟᱱ ᱨᱮᱦᱚᱸ, ᱱᱚᱣᱟ ᱨᱮᱭᱟᱜ ᱩᱞᱴᱟᱹ ᱨᱮ, ᱱᱚᱣᱟ ᱨᱮᱭᱟᱜ ᱢᱟᱱᱮ ᱟᱯᱟᱞᱦᱮᱫ ᱢᱤᱫ ᱢᱮᱱᱮᱛ ᱢᱮᱱᱟᱜᱼᱟ, ᱢᱮᱱᱫᱚ ᱟᱲᱟᱝ ᱨᱟᱲᱟᱝᱚᱜ ᱠᱟᱱᱟ᱾ ᱱᱚᱣᱟ ᱚᱱᱚᱬᱦᱮ ᱨᱮ ᱡᱟᱹᱯᱩᱫ ᱪᱤᱛᱟᱹᱨ ᱩᱱᱩᱭᱦᱟᱹᱨ ᱛᱟᱞᱟᱛᱮ ᱡᱟᱦᱟᱸ ᱡᱟᱹᱯᱩᱫ ᱪᱤᱛᱟᱹᱨ ᱞᱟᱹᱭᱚᱜ ᱠᱟᱱᱟ, ᱚᱱᱟ ᱫᱚ ᱢᱤᱫᱴᱟᱝ ᱢᱩᱦᱤᱢ ᱚᱠᱛᱚ ᱨᱮᱱᱟᱜ ᱪᱤᱛᱟᱹᱨ, ᱢᱟᱹᱪᱤ ᱥᱚᱫᱟ ᱟᱠᱟᱱᱟ ᱠᱟᱛᱷᱟ ᱨᱮᱱᱟᱜ ᱪᱤᱛᱟᱹᱨ ᱩᱱᱩᱭᱦᱟᱹᱨ ᱛᱟᱞᱟᱛᱮ ᱡᱤᱭᱚᱱ ᱥᱟᱸᱜᱷᱟᱨᱮ ᱛᱟᱲᱟᱢ ᱜᱚᱛᱤ ᱛᱟᱭ ᱵᱟᱹᱭ ᱵᱟᱹᱭ ᱟᱠᱟᱱᱟ᱾ ᱟᱨᱦᱚᱸ ᱯᱩᱸᱜᱤ ᱧᱩ ᱥᱟᱱᱟ ᱞᱮᱫᱮᱭᱟ, ᱢᱮᱱᱫᱚ ᱡᱤᱭᱚᱱ ᱨᱮ ᱥᱤᱵᱤᱞ ᱥᱩᱠ ᱟᱹᱱᱟᱹᱭᱠᱟᱹᱣ ᱥᱟᱱᱟ ᱞᱮᱫᱮᱭᱟ᱾ ᱯᱩᱸᱜᱤ ᱥᱟᱵ ᱠᱟᱛᱮ ᱨᱩᱣᱟᱹᱲ ᱮᱱᱟᱭ, ᱢᱮᱱᱫᱚ ᱥᱩᱛᱩᱜ ᱥᱩᱢᱩᱝ ᱡᱤᱣᱤ ᱦᱚᱵᱚᱨ ᱠᱟᱛᱮ ᱜᱮ ᱨᱩᱣᱟᱹᱲ ᱮᱱᱟ᱾ ᱱᱚᱰᱮ ᱯᱩᱸᱜᱤ ᱠᱟᱛᱷᱟ ᱨᱮᱭᱟᱜ ᱪᱤᱛᱟᱹᱨ ᱩᱱᱩᱭᱦᱟᱹᱨ ᱛᱟᱞᱟᱛᱮ ᱵᱟᱨ ᱞᱮᱠᱟᱱ ᱪᱤᱛᱟᱹᱨᱮ ᱥᱚᱫᱚᱨ ᱟᱠᱟᱫᱟ᱾ ᱟᱥᱚᱞ ᱨᱮ ᱠᱟᱛᱷᱟ ᱦᱩᱭᱩᱜ ᱠᱟᱱᱟ, ᱟᱲᱟᱝ ᱪᱮ ᱫᱷᱩᱱᱤ ᱫᱚ ᱛᱟᱦᱮᱱᱟ ᱥᱚᱨᱮᱥ ᱠᱟᱵᱽᱵᱚ ᱪᱮ ᱚᱱᱚᱬᱦᱮ ᱨᱮ, ᱢᱮᱱᱠᱷᱟᱱ ᱥᱚᱦᱤᱫᱚᱭ ᱯᱟᱴᱷᱚᱠ ᱚᱱᱟ ᱠᱟᱵᱽᱵᱚ ᱯᱟᱲᱦᱟᱣ ᱠᱟᱛᱮ ᱨᱟᱥᱟᱭ ᱪᱟᱠᱷᱟ ᱡᱚᱝᱟ᱾ ᱢᱮᱱᱫᱚ ᱮᱛᱚᱦᱚᱵ ᱨᱮ ᱡᱟᱦᱟᱸ ᱥᱚᱨᱮᱥ ᱟᱲᱟᱝ, ᱚᱱᱟᱜᱮ ᱯᱟᱹᱴᱷᱩᱣᱟᱹᱣᱟᱜ ᱚᱱᱛᱚᱨ ᱨᱮ ᱡᱚᱠᱷᱚᱱ ᱥᱤᱵᱤᱞ ᱥᱚᱲᱚᱢᱚᱜᱼᱟ, ᱩᱱᱠᱷᱟᱱ ᱜᱮ ᱚᱱᱟ ᱫᱚ ᱨᱟᱥᱟ ᱛᱮᱭ ᱩᱪᱟᱹᱲᱚᱜᱼᱟ᱾ ᱢᱮᱱᱫᱚ ᱮᱛᱚᱦᱚᱵ ᱨᱮ ᱡᱟᱦᱟᱸ ᱟᱲᱟᱝ, ᱢᱩᱪᱟᱹᱫ ᱨᱮ ᱚᱱᱟᱜᱮ ᱨᱟᱥᱟ, ᱱᱚᱣᱟ ᱵᱟᱱᱟᱨ ᱢᱩᱫᱽ ᱨᱮ ᱡᱟᱦᱟᱱ ᱯᱷᱟᱨᱟᱠ ᱜᱮ ᱵᱟᱹᱱᱩᱜᱼᱟ᱾ ᱠᱟᱵᱽᱵᱚ ᱵᱷᱤᱛᱤᱨ ᱨᱮ ᱟᱲᱟᱝ ᱟᱛᱢᱟ ᱨᱩᱯ ᱛᱮ ᱛᱟᱦᱮᱱ ᱨᱮᱦᱚᱸ, ᱯᱟᱹᱴᱷᱩᱣᱟᱹᱣᱟᱜ ᱚᱱᱛᱚᱨ ᱢᱚᱱᱮ ᱨᱮ ᱩᱱ ᱚᱠᱛᱚ ᱜᱮ ᱨᱟᱥᱟ ᱜᱮ ᱡᱤᱣᱤᱫ ᱡᱤᱭᱟᱹᱲᱚᱜᱼᱟ᱾ ᱚᱱᱟᱛᱮ ᱢᱮᱱ ᱜᱟᱱᱚᱜᱼᱟ, ᱟᱲᱟᱝ ᱨᱟᱲᱟᱝ ᱜᱮ ᱠᱟᱵᱽᱵᱚ ᱨᱮᱱᱟᱜ ᱡᱤᱣᱤ ᱟᱨ ᱨᱟᱥᱟ ᱜᱮ ᱠᱟᱵᱽᱵᱚ ᱨᱮᱱᱟᱜ ᱡᱤᱣᱤ᱾ ᱱᱚᱣᱟ ᱵᱟᱱᱟᱨ ᱠᱟᱛᱷᱟ ᱢᱩᱫᱽᱨᱮ ᱠᱳᱱᱳ ᱵᱤᱨᱳᱫᱷ ᱵᱟᱹᱱᱩᱜᱼᱟ᱾ ᱱᱚᱣᱟ ᱵᱟᱱᱟᱨ ᱠᱟᱛᱷᱟ ᱠᱤᱱ ᱥᱟᱵ ᱠᱟᱛᱮ ᱜᱮ ᱯᱩᱥᱴᱟᱹᱣ ᱧᱚᱜ ᱢᱮᱱ ᱜᱟᱱᱚᱜᱼᱟ, ᱵᱟᱝᱢᱟ ᱨᱟᱥᱟᱦᱟᱱ ᱟᱲᱟᱝ ᱨᱟᱲᱟᱝ ᱨᱟᱣᱟᱣ ᱜᱮ ᱠᱟᱵᱽᱵᱚ ᱪᱮ ᱚᱱᱚᱬᱦᱮ ᱨᱮᱱᱟᱜ ᱡᱤᱣᱤ᱾ ᱚᱱᱟ ᱞᱮᱠᱟ ᱟᱵᱚᱱᱟᱜ ᱯᱟᱹᱦᱤᱞ ᱵᱩᱱᱤᱭᱟᱹᱫᱤ ᱥᱤᱨᱡᱚᱱ ᱚᱱᱚᱬᱦᱮ ᱯᱚᱛᱚᱵ ᱨᱮ, ᱵᱟᱦᱟ ᱰᱟᱞᱣᱟ ᱚᱱᱚᱬᱦᱮ ᱯᱚᱛᱚᱵ, ᱚᱸᱰᱮ ᱯᱟᱹᱣᱩᱞ ᱡᱩᱡᱷᱟᱹᱨ ᱥᱚᱨᱮᱱ ᱵᱟᱨ ᱯᱮ ᱠᱟᱛᱷᱟᱭ ᱢᱮᱱ ᱟᱠᱟᱫᱼᱟ ᱱᱚᱣᱟ ᱫᱷᱩᱱᱤᱵᱟᱫᱤ ᱠᱚ ᱥᱟᱯᱳᱨᱴ ᱠᱟᱛᱮ ᱜᱮ᱾ ᱚᱸᱰᱮ ᱫᱚ ᱱᱚᱝᱠᱟᱭ ᱢᱮᱱ ᱮᱫᱟ, ᱚᱱᱚᱬᱦᱮ ᱫᱚ ᱛᱷᱚᱲᱟ ᱠᱷᱟᱯᱚ ᱟᱨ ᱠᱷᱟᱴᱚ ᱨᱚᱲ ᱛᱮ ᱟᱭᱢᱟ ᱢᱟᱱ ᱵᱩᱡᱷᱟᱹᱣ ᱦᱚᱪᱚᱣᱟᱜ ᱥᱮᱨᱮᱧ ᱠᱟᱱᱛᱮ ᱟᱞᱜᱟᱛᱮ ᱢᱚᱱ ᱨᱮ ᱵᱟᱡᱟᱜᱼᱟ ᱟᱨ ᱚᱱᱟ ᱠᱚ ᱨᱮᱭᱟᱜ ᱥᱤᱠᱷᱟᱹᱣᱱᱟ ᱫᱚ ᱢᱚᱱ ᱯᱚᱴᱟ ᱨᱮ ᱚᱞ ᱫᱚᱦᱚᱜ ᱠᱟᱱᱟ᱾ ᱱᱚᱝᱠᱟ ᱜᱮ ᱟᱨᱦᱚᱸ ᱟᱭᱢᱟ ᱜᱟᱱ ᱚᱱᱚᱬᱦᱤᱭᱟᱹ, ᱜᱟᱞᱚᱪᱤᱭᱟᱹ, ᱥᱚᱜ ᱥᱮᱴᱮᱡᱟᱱ ᱠᱚ ᱚᱱᱚᱬᱦᱮ ᱤᱫᱤ ᱠᱟᱛᱮ ᱟᱹᱰᱤ ᱜᱟᱱ ᱠᱟᱛᱷᱟ ᱠᱚ ᱢᱮᱱ ᱟᱠᱟᱫᱟ, ᱨᱚᱲ ᱟᱠᱟᱫᱟ᱾ ᱮᱱᱦᱚᱸ ᱢᱩᱪᱟᱹᱫ ᱨᱮ ᱢᱮᱱ ᱜᱟᱱᱚᱜᱼᱟ, ᱟᱥᱚᱞ ᱨᱮ ᱚᱱᱚᱬᱦᱮ ᱫᱚ ᱪᱮᱫ ᱠᱟᱱᱟ, ᱚᱱᱟ ᱫᱚ ᱯᱟᱹᱴᱷᱩᱣᱟᱹ ᱜᱮ ᱟᱡᱟᱜ ᱟᱹᱱᱟᱹᱭᱠᱟᱹᱣ ᱢᱟᱨᱥᱟᱞ ᱫᱟᱲᱮᱛᱮ ᱵᱩᱡᱷᱟᱹᱣ ᱦᱩᱭᱩᱜ ᱛᱟᱭᱟ᱾ ᱢᱮᱱᱫᱚ ᱟᱹᱱᱟᱹᱭᱠᱟᱹᱣ ᱟᱨ ᱟᱡᱟᱜ ᱟᱹᱠᱤᱞᱟᱱ ᱢᱚᱱᱮ ᱫᱟᱲᱮ ᱛᱮᱜᱮ ᱛᱮᱛᱮᱫ ᱟᱨ ᱞᱟᱹᱱᱟᱹᱭ ᱨᱮᱭᱟᱜ ᱵᱷᱟᱵᱽ ᱡᱚᱜᱚᱛ ᱠᱷᱚᱱ ᱟᱬᱜᱚ ᱠᱟᱛᱮ ᱵᱟᱥᱛᱚᱵ ᱥᱟᱶᱛᱮ ᱱᱤᱡᱮᱢᱟᱜ ᱦᱮᱣᱟ ᱨᱮᱭᱟᱜ ᱛᱤᱸᱜᱩᱱ ᱴᱷᱟᱶ ᱠᱷᱚᱱ ᱜᱮ ᱛᱚᱞᱟᱥ ᱦᱩᱭᱩᱜ ᱛᱟᱭᱟ ᱪᱚᱦᱚᱠ, ᱨᱟᱹᱥᱠᱟᱹ ᱟᱨ ᱚᱱᱚᱬᱦᱮ ᱨᱮᱭᱟᱜ ᱥᱟᱹᱨᱤ ᱟᱹᱨᱤ᱾ ᱢᱟ ᱮᱱᱠᱷᱟᱱ ᱟᱨᱚ ᱢᱩᱪᱟᱹᱫ ᱨᱮ ᱥᱟᱱᱟᱢ ᱠᱚ ᱫᱚᱦᱲᱟ ᱛᱮ ᱢᱟᱱᱚᱛ ᱜᱚᱰ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱠᱮᱪᱮᱫᱮᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟᱱᱚᱛᱟᱱ ᱥᱩᱱᱤᱞ ᱢᱩᱨᱢᱩ, ᱟᱵᱚᱱ ᱴᱷᱮᱱ ᱟᱹᱰᱤ ᱫᱟᱢᱟᱱᱟᱜ ᱜᱟᱞᱢᱟᱨᱟᱣ ᱠᱮᱫᱟᱭ ᱚᱱᱚᱬᱦᱮ ᱵᱟᱠᱷᱨᱟ ᱛᱮ᱾ ᱛᱚ ᱚᱱᱚᱬᱦᱮ ᱱᱚᱣᱟ ᱤᱫᱤ ᱠᱟᱛᱮ ᱡᱩᱫᱤ ᱵᱚᱱ ᱜᱟᱞᱢᱟᱨᱟᱣᱟ, ᱮᱱᱠᱷᱟᱱ ᱱᱚᱣᱟ ᱜᱟᱞᱢᱟᱨᱟᱣ ᱫᱚ ᱢᱩᱪᱟᱹᱫ ᱵᱟᱝ ᱢᱩᱪᱟᱹᱫᱚᱜᱼᱟ᱾ ᱪᱮᱫᱟᱜ ᱥᱮ ᱵᱟᱝ, ᱱᱚᱣᱟ ᱨᱮᱱᱟᱜ ᱨᱟᱥᱟ ᱫᱚ ᱟᱹᱰᱤ ᱥᱮᱫ ᱢᱮᱱᱟᱜᱼᱟ᱾ ᱟᱨ ᱚᱱᱟ ᱨᱟᱥᱟ ᱵᱟᱝ ᱵᱟᱲᱟᱭ ᱞᱮᱠᱷᱟᱱ ᱥᱚᱢᱯᱩᱨᱱᱚ ᱚᱱᱚᱬᱦᱮ ᱚᱞ ᱦᱚᱸ ᱵᱟᱝ ᱦᱩᱭ ᱯᱩᱨᱟᱹᱜᱼᱟ ᱢᱮᱱᱛᱮ ᱢᱚᱱᱮᱭᱟ ᱤᱧ ᱫᱚ᱾ ᱛᱚ ᱚᱱᱚᱬᱦᱮ ᱫᱚᱠᱚ ᱚᱞ ᱮᱫᱟ ᱡᱟᱦᱟᱸᱭ, ᱚᱱᱟ ᱫᱚ ᱵᱟᱝ ᱚᱞ ᱢᱩᱪᱟᱹᱫᱚᱜᱼᱟ ᱟᱨ ᱵᱟᱝ ᱚᱞ ᱢᱩᱪᱟᱹᱫ ᱟᱠᱟᱱᱟ ᱛᱤᱥ ᱦᱚᱸ᱾ ᱚᱠᱟ ᱯᱟᱹᱨᱥᱤ ᱨᱮᱱᱟᱜ ᱚᱱᱚᱬᱦᱮ ᱦᱚᱸ ᱛᱮᱦᱮᱧ ᱫᱷᱟᱹᱨᱤᱡ ᱛᱮ ᱵᱟᱝ ᱚᱞ ᱢᱩᱪᱟᱹᱫ ᱟᱠᱟᱱᱟ᱾ ᱠᱟᱨᱚᱱ ᱚᱱᱟ ᱫᱚ ᱪᱟᱸᱫᱚ ᱥᱮ ᱡᱟᱦᱟᱸᱭ ᱧᱟᱢᱮ ᱞᱟᱹᱜᱤᱫ ᱨᱮᱱᱟᱜ ᱢᱤᱫᱴᱟᱝ ᱨᱤᱠᱟᱹ ᱠᱟᱱᱟ ᱚᱱᱚᱬᱦᱮ ᱞᱮᱠᱟᱛᱮ᱾ ᱚᱱᱟ ᱡᱟᱭᱜᱟ ᱨᱮ ᱚᱱᱟ ᱨᱤᱠᱟᱹ ᱢᱮᱱᱟᱜ ᱟᱱᱟᱝ ᱚᱱᱚᱬᱦᱤᱭᱟᱹ ᱡᱮ ᱪᱟᱸᱫᱚᱣᱟᱜ ᱫᱩᱣᱟᱹᱨ ᱨᱮ ᱥᱮᱴᱮᱨ ᱠᱟᱛᱮ ᱩᱱᱤ ᱡᱟᱛᱮ ᱟᱭᱟᱜ ᱢᱚᱱᱮ ᱨᱮᱱᱟᱜ ᱠᱟᱛᱷᱟ, ᱟᱭᱟᱜ ᱚᱱᱛᱚᱨ ᱨᱮᱱᱟᱜ ᱠᱟᱛᱷᱟ ᱩᱱᱤ ᱴᱷᱮᱱᱮ ᱞᱟᱹᱭ ᱯᱟᱥᱱᱟᱣ ᱫᱟᱲᱮᱭᱟᱜᱼᱟ᱾ ᱚᱱᱟ ᱩᱱᱤᱭᱟᱜ ᱞᱩᱛᱩᱨ ᱨᱮ ᱥᱮᱴᱮᱨ ᱫᱟᱲᱮᱭᱟᱜᱼᱟ, ᱚᱱᱟᱜᱮ ᱨᱤᱠᱟᱹ ᱪᱟᱞᱟᱜ ᱠᱟᱱᱟ ᱱᱚᱣᱟ ᱫᱷᱟᱹᱨᱛᱤ ᱯᱩᱨᱤ ᱨᱮ ᱚᱱᱚᱬᱦᱮ ᱢᱟᱫᱽᱫᱷᱚᱢ ᱛᱮ᱾ ᱛᱚ ᱛᱮᱦᱮᱧ ᱚᱱᱚᱬᱦᱮ ᱫᱚ ᱟᱹᱰᱤ ᱥᱮᱫ ᱵᱚᱱ ᱡᱩᱫᱤ ᱵᱚᱱ ᱠᱟᱛᱷᱟᱭᱟ, ᱟᱹᱰᱤ ᱞᱮᱠᱟᱱᱟᱜ ᱨᱟᱥᱟ ᱥᱟᱵ ᱠᱟᱛᱮ ᱡᱩᱫᱤ ᱵᱚᱱ ᱠᱟᱛᱷᱟᱭᱟ, ᱱᱚᱣᱟ ᱚᱱᱚᱬᱦᱮ ᱫᱚ ᱞᱟᱹᱭ ᱛᱮᱦᱚᱸ ᱵᱟᱝ ᱢᱩᱪᱟᱹᱫᱚᱜᱼᱟ᱾ ᱟᱨ ᱛᱮᱦᱮᱧ ᱫᱚ ᱟᱹᱰᱤ ᱟᱭᱢᱟ ᱠᱟᱛᱷᱟ ᱚᱱᱚᱬᱦᱮ ᱵᱟᱠᱷᱨᱟ ᱛᱮᱱᱟᱜ ᱠᱟᱛᱷᱟ ᱞᱟᱹᱭ ᱛᱮᱱᱟᱜ ᱠᱟᱛᱷᱟ ᱛᱟᱦᱮᱸ ᱠᱟᱱ ᱛᱟᱵᱚᱱᱟ, ᱢᱮᱱᱠᱷᱟᱱ ᱧᱤᱫᱟᱹ ᱦᱚᱸ ᱧᱤᱫᱟᱹ ᱤᱫᱤᱭᱮᱱᱟ, ᱟᱹᱭᱩᱵ ᱦᱚᱸ, ᱢᱟᱱᱮ ᱥᱤᱸᱜᱟᱹᱲ ᱦᱚᱸ ᱥᱤᱸᱜᱟᱹᱲ ᱤᱫᱤᱭᱮᱱᱟ, ᱨᱟᱵᱟᱝ ᱦᱚᱸ ᱨᱟᱵᱟᱝ ᱠᱟᱱᱟ᱾ ᱟᱨ ᱱᱚᱰᱮ ᱚᱱᱠᱟᱱᱟᱜ ᱢᱚᱱᱮ ᱨᱮᱱᱟᱜ ᱡᱳᱨ ᱦᱚᱸ ᱪᱟᱵᱟᱜ ᱠᱟᱱ ᱞᱮᱠᱟ ᱜᱮ ᱟᱹᱭᱠᱟᱹᱜ ᱠᱟᱱᱟ᱾ ᱛᱚ ᱚᱱᱟ ᱥᱮᱫ ᱞᱮᱠᱟᱛᱮ ᱠᱚᱢ ᱡᱟᱦᱟᱸ ᱜᱮ ᱜᱟᱞᱢᱟᱨᱟᱣ ᱵᱚᱱ ᱥᱟᱹᱠᱷᱤ ᱥᱚᱵᱷᱟᱭᱟ ᱱᱚᱰᱮ, ᱛᱚ ᱚᱱᱠᱟ ᱞᱮᱠᱟ ᱛᱮᱜᱮ ᱵᱚᱱ ᱢᱩᱪᱟᱹᱫᱟ᱾ ᱛᱚ ᱢᱮᱱᱠᱷᱟᱱ ᱱᱚᱰᱮ ᱡᱟᱦᱟᱸ ᱠᱟᱛᱷᱟ ᱞᱟᱹᱭ ᱞᱟᱹᱭ ᱛᱮᱧ ᱢᱩᱪᱟᱹᱫ, ᱵᱟᱹᱧ ᱞᱟᱹᱭ ᱯᱩᱨᱟᱹᱣ ᱞᱮᱫᱟ, ᱡᱟᱦᱟᱸ ᱫᱚ ᱦᱩᱭᱩᱜ ᱠᱟᱱᱟ ᱥᱩᱱᱤᱞ ᱵᱟᱹᱵᱩ ᱫᱚ ᱛᱮᱦᱮᱧ ᱟᱵᱚᱱᱟᱜ ᱱᱚᱣᱟ ᱠᱷᱚᱸᱫᱽᱨᱚᱸᱫᱽ ᱤᱫᱤ ᱠᱟᱛᱮ ᱜᱮ ᱩᱱᱤ ᱚᱱᱚᱬᱦᱮ ᱪᱮᱛᱟᱱ ᱨᱮ ᱞᱟᱵᱟᱫᱤᱭᱟᱹ ᱢᱮᱱᱟᱭ ᱛᱟᱵᱚᱱᱟ᱾ ᱟᱹᱰᱤ ᱟᱭᱢᱟ ᱚᱱᱚᱬᱦᱤᱭᱟᱹ ᱠᱚᱣᱟᱜ ᱡᱟᱦᱟᱸ ᱚᱞ ᱠᱚ, ᱚᱱᱟ ᱠᱚ ᱩᱱᱤ ᱫᱚᱭ ᱯᱟᱲᱦᱟᱣ ᱮᱫᱟ ᱟᱨ ᱚᱱᱟ ᱠᱚ ᱤᱫᱤ ᱠᱟᱛᱮ ᱜᱮ ᱩᱱᱤ ᱫᱚᱭ ᱚᱞ ᱤᱫᱤᱭᱮᱫᱟ ᱟᱭᱟᱜ ᱠᱷᱚᱸᱫᱽᱨᱚᱸᱫᱽ, ᱢᱟᱱᱮ ᱚᱱᱟ ᱨᱮᱱᱟᱜ ᱨᱟᱥᱟ ᱪᱮᱯᱮᱡ ᱮᱫᱟᱭ, ᱪᱮᱯᱮᱡ ᱠᱟᱛᱮ ᱚᱱᱟ ᱨᱮᱱᱟᱜ ᱨᱟᱥᱟ ᱟᱵᱚᱱ ᱴᱷᱮᱱᱮ ᱟᱬᱛᱤ ᱟᱵᱚᱱ ᱠᱟᱱᱟ, ᱡᱮᱢᱚᱱ ᱱᱤᱛᱚᱜ ᱟᱡ ᱮ ᱞᱟᱹᱭ ᱯᱟᱥᱱᱟᱣ ᱟᱫ ᱵᱚᱱᱟ᱾ ᱟᱫᱚ ᱱᱚᱣᱟ ᱫᱚ ᱱᱚᱜᱼᱚᱭ ᱡᱮ ᱢᱤᱫᱴᱟᱝ ᱡᱤᱱᱤᱥ ᱚᱱᱚᱬᱦᱮ ᱨᱮᱱᱟᱜ ᱱᱚᱜᱼᱚᱭ ᱱᱩᱱᱟᱹᱜ ᱟᱵᱷᱨᱟᱱ ᱢᱤᱫᱴᱟᱝ ᱡᱤᱱᱤᱥ ᱪᱮᱫ ᱠᱚ ᱚᱱᱟ ᱚᱱᱩᱯᱨᱟᱥ ᱵᱟᱝᱞᱟ ᱛᱮ ᱡᱟᱦᱟᱸ ᱠᱚ ᱢᱮᱛᱟᱜ ᱠᱟᱱᱟ, ᱱᱚᱣᱟ ᱟᱵᱷᱨᱟᱱ ᱡᱤᱱᱤᱥ ᱫᱚ ᱟᱹᱰᱤ ᱪᱚᱢᱠᱚᱨᱚᱡ ᱢᱤᱫᱴᱟᱝ ᱚᱱᱚᱬᱦᱮ ᱛᱮᱭᱟᱨ ᱨᱮᱱᱟᱜ ᱢᱤᱫᱴᱟᱝ ᱢᱟᱱᱮ ᱦᱚᱨᱟ ᱠᱟᱱᱟ᱾ ᱚᱱᱟ ᱥᱟᱶᱛᱮ ᱚᱞᱚᱝᱠᱚᱨᱚᱱ ᱡᱟᱦᱟᱸ ᱠᱚ ᱢᱮᱛᱟᱜ ᱠᱟᱱᱟ, ᱚᱞᱚᱝ, ᱟᱵᱚ ᱫᱚ ᱚᱞᱚᱝ ᱵᱚᱱ ᱢᱮᱛᱟᱜᱼᱟ, ᱟᱨ ᱫᱤᱠᱩ ᱫᱚᱠᱚ ᱚᱱᱟ ᱞᱮᱠᱟᱛᱮ ᱚᱞᱚᱝᱠᱚᱨᱚᱱ ᱠᱚ ᱢᱮᱛᱟᱜ ᱠᱟᱱᱟ᱾ ᱱᱚᱜᱼᱚ ᱱᱚᱰᱮ ᱦᱚᱸ ᱠᱤᱱᱛᱩ ᱚᱞᱚᱝᱠᱚᱨᱚᱱ ᱫᱚ ᱡᱮᱢᱚᱱ ᱢᱤᱫᱴᱟᱝ ᱵᱟᱹᱦᱩ ᱠᱩᱲᱤ, ᱢᱤᱫᱴᱟᱝ ᱠᱩᱲᱤ ᱦᱚᱯᱚᱱ ᱡᱩᱫᱤ ᱵᱚᱱ ᱮᱢᱱᱤ ᱛᱮᱵᱚᱱ ᱫᱚᱦᱚ ᱠᱟᱭᱟ, ᱟᱹᱜᱩᱭᱮᱭᱟ, ᱠᱤᱱᱛᱩ ᱩᱱᱤ ᱵᱟᱹᱦᱩ ᱞᱮᱠᱟᱛᱮ ᱡᱚᱠᱷᱚᱱ ᱥᱟᱡᱟᱣᱮᱭᱟ, ᱩᱱ ᱫᱚ ᱠᱤᱱᱛᱩ ᱡᱟᱦᱟᱸ ᱵᱚᱱ ᱦᱚᱨᱚᱜ ᱟᱭ ᱠᱟᱱᱟ, ᱟᱭᱟᱜ ᱜᱚᱭᱱᱟ ᱥᱮ ᱱᱟᱱᱟ ᱨᱚᱠᱚᱢ ᱤᱭᱟᱹ ᱛᱮᱵᱚᱱ ᱥᱟᱡᱟᱣᱮ ᱠᱟᱱᱟ, ᱩᱱᱠᱷᱟᱱ ᱜᱮ ᱠᱤᱱᱛᱩ ᱩᱱᱤ ᱫᱚ ᱟᱹᱰᱤ ᱠᱚᱭ ᱪᱚᱨᱚᱠᱮ ᱧᱮᱞᱚᱜ ᱠᱟᱱᱟ᱾ ᱟᱨ ᱚᱱᱠᱟ ᱜᱮ ᱚᱱᱚᱬᱦᱮ ᱵᱷᱤᱛᱤᱨ ᱨᱮᱦᱚᱸ ᱚᱞᱚᱝᱠᱚᱨᱚᱱ ᱢᱤᱫᱴᱟᱝ ᱢᱮᱱᱟᱜᱼᱟ, ᱡᱟᱦᱟᱸ ᱚᱞᱚᱝᱠᱚᱨᱚᱱ ᱪᱮᱛᱟᱱ ᱨᱮ ᱱᱚᱣᱟ ᱡᱩᱫᱤ ᱟᱵᱚ ᱵᱚᱱ ᱫᱤᱥᱟᱹᱭᱟ, ᱚᱱᱟ ᱠᱚᱦᱚᱸ ᱠᱤᱱᱛᱩ ᱚᱱᱟ ᱚᱱᱚᱬᱦᱮ ᱵᱷᱤᱛᱤᱨ ᱨᱮ ᱧᱟᱢᱚᱜᱼᱟ᱾ ᱟᱨ ᱵᱷᱟᱵᱽ ᱵᱷᱟᱵᱽᱱᱟ ᱪᱮᱛᱟᱱ ᱨᱮ ᱛᱟᱦᱮᱱᱟ, ᱨᱩᱯᱚᱠ ᱪᱮᱛᱟᱱ ᱨᱮ ᱢᱮᱱᱟᱜᱼᱟ᱾ ᱱᱚᱣᱟ ᱠᱚᱫᱚ ᱢᱤᱫᱴᱟᱝ ᱢᱤᱫᱴᱟᱝ ᱮᱱᱟᱝ ᱨᱮᱠᱚ ᱜᱟᱞᱢᱟᱨᱟᱣ ᱟᱠᱟᱫ ᱛᱟᱵᱚᱱᱟ ᱠᱟᱹᱡ ᱠᱟᱹᱡ ᱟᱵᱚᱱ ᱨᱮᱱ ᱜᱟᱹᱞᱤᱢ ᱠᱚ᱾ ᱚᱱᱟ ᱫᱤᱠ ᱫᱤᱭᱮ ᱫᱚ ᱟᱫᱚ ᱩᱱᱟᱹᱜ ᱫᱷᱟᱹᱨᱤᱡ ᱫᱚ ᱵᱟᱝ ᱜᱟᱞᱢᱟᱨᱟᱜ ᱠᱟᱱᱟ᱾ ᱮᱱᱛᱮ ᱨᱮᱦᱚᱸ ᱤᱧᱟᱹᱜ ᱞᱮᱠᱟ ᱛᱮᱱᱟᱜ ᱠᱚᱭᱮᱠ ᱜᱩᱞᱟᱹ ᱠᱟᱛᱷᱟ ᱛᱟᱦᱮᱸ ᱠᱟᱱᱟ᱾ ᱤᱧᱟᱹᱜ ᱨᱩᱯᱚᱠ ᱫᱚ ᱛᱟᱦᱮᱸ ᱠᱟᱱᱟ ᱤᱧ ᱞᱮᱠᱟᱱᱟᱜ ᱢᱤᱫ ᱨᱚᱠᱚᱢᱟᱜ, ᱢᱟᱱᱮ, ᱚᱸᱰᱮ ᱵᱷᱟᱵᱽ ᱨᱟᱥᱟᱧ ᱞᱟᱹᱭ ᱯᱟᱥᱱᱟᱣ ᱨᱮᱱᱟᱜ ᱵᱮᱯᱟᱨ ᱛᱟᱦᱮᱸ ᱠᱟᱱ ᱛᱤᱧᱟᱹ᱾ ᱛᱚᱵᱮ ᱱᱤᱛᱚᱜ ᱥᱚᱢᱚᱭ ᱫᱚ ᱵᱟᱹᱱᱩᱜ ᱟᱱᱟᱝ᱾ ᱟᱵᱷᱨᱟᱱ ᱠᱚᱦᱚᱸ ᱚᱱᱠᱟᱜᱮ, ᱵᱷᱟᱵᱽ ᱵᱷᱟᱵᱽᱱᱟ ᱠᱚᱦᱚᱸ ᱚᱱᱠᱟᱜᱮ, ᱡᱷᱚᱛᱚ ᱡᱤᱱᱤᱥ ᱨᱮᱱᱟᱜ ᱜᱮ ᱢᱤᱫᱴᱟᱝ ᱛᱮᱭᱟᱨ ᱨᱮᱱᱟᱜ ᱢᱤᱫᱴᱟᱝ ᱟᱨᱴᱤᱥᱴ ᱟᱨᱴ ᱢᱮᱱᱟᱜᱼᱟ, ᱟᱨᱴ᱾ ᱡᱟᱦᱟᱸ ᱟᱨᱴ ᱪᱮᱛᱟᱱ ᱛᱮ ᱡᱩᱫᱤ ᱵᱚᱱ, ᱟᱵᱚᱱ ᱚᱱᱚᱬᱦᱮ ᱵᱷᱤᱛᱤᱨ ᱨᱮᱦᱚᱸ ᱠᱤᱱᱛᱩ ᱚᱱᱟ ᱡᱤᱱᱤᱥ ᱫᱚ ᱛᱟᱦᱮᱱᱟ᱾ ᱥᱤᱨᱡᱚᱱ ᱡᱟᱦᱟᱸ ᱵᱚᱱ ᱢᱮᱛᱟᱜ ᱠᱟᱱᱟ, ᱥᱤᱨᱡᱚᱱ ᱡᱮᱢᱚᱱ ᱱᱚᱣᱟ ᱫᱷᱟᱹᱨᱛᱤ ᱯᱩᱨᱤ ᱨᱮ ᱢᱤᱫᱴᱟᱝ ᱟᱵᱚᱱ ᱡᱟᱦᱟᱸ ᱠᱚ ᱥᱤᱨᱡᱚᱱᱚᱜ ᱠᱟᱱᱟ, ᱛᱮᱦᱮᱧ ᱵᱚᱱ ᱧᱮᱞ ᱮᱫᱟ, ᱯᱨᱚᱛᱮᱠᱴᱤ ᱦᱚᱲᱟᱜ ᱢᱩᱠᱷᱟᱹᱱ ᱡᱩᱫᱤ ᱵᱚᱱ ᱧᱮᱞᱟ, ᱡᱮ ᱚᱱᱟ ᱢᱩᱠᱷᱟᱹᱱ ᱫᱚ ᱡᱷᱚᱛᱚ ᱜᱮ ᱱᱚᱣᱟ ᱫᱷᱟᱹᱨᱛᱤ ᱯᱩᱨᱤ ᱨᱮ ᱡᱟᱦᱟᱸ ᱢᱮᱱᱟᱜ ᱠᱚᱣᱟ, ᱚᱱᱟ ᱵᱟᱝ ᱢᱤᱫᱟ᱾ ᱱᱚᱣᱟ ᱫᱚ ᱥᱨᱤᱥᱴᱤ ᱨᱮᱱᱟᱜ ᱢᱤᱫᱴᱟᱝ ᱦᱚᱨᱟ ᱠᱟᱱᱟ᱾ ᱱᱚᱜᱼᱚᱭ ᱡᱮ ᱵᱟᱝ ᱢᱤᱫᱚᱜ ᱠᱟᱱ ᱫᱚ, ᱚᱱᱟ ᱨᱮᱱᱟᱜ ᱢᱩᱴᱷᱟᱹᱱ ᱫᱚ ᱢᱤᱫ ᱜᱮ ᱠᱟᱱᱟ, ᱢᱤᱫ ᱜᱮ ᱥᱟᱦᱮᱫ, ᱢᱤᱫ ᱜᱮ ᱡᱤᱣᱤ, ᱢᱤᱫ ᱜᱮ ᱢᱚᱱᱮ, ᱢᱤᱫ ᱜᱮ ᱠᱟᱛᱷᱟ, ᱢᱤᱫ ᱜᱮ ᱢᱮᱫ, ᱢᱤᱫ ᱜᱮ ᱞᱩᱛᱩᱨ, ᱢᱤᱫ ᱜᱮ ᱡᱟᱸᱜᱟ, ᱢᱤᱫ ᱜᱮ ᱛᱤ᱾ ᱢᱮᱱᱠᱷᱟᱱ ᱚᱱᱟ ᱵᱷᱤᱛᱤᱨ ᱨᱮ ᱢᱤᱫᱴᱟᱝ ᱢᱮᱱᱟᱜ ᱟᱱᱟᱝ ᱟᱞᱟᱫᱟ ᱨᱮᱱᱟᱜ ᱪᱤᱱᱦᱟᱹ᱾ ᱱᱚᱣᱟ ᱪᱤᱱᱦᱟᱹ ᱴᱟᱜ ᱫᱚ ᱠᱤᱱᱛᱩ ᱚᱠᱚᱭ ᱦᱚᱸ ᱱᱚᱣᱟ ᱫᱷᱟᱹᱨᱛᱤ ᱯᱩᱨᱤ ᱨᱮ ᱚᱠᱚᱭ ᱦᱚᱸ ᱪᱤᱠᱟᱹ ᱞᱮᱠᱟᱨᱮ ᱚᱱᱠᱟᱭᱮᱱᱟ, ᱚᱱᱟ ᱫᱚ ᱢᱮᱱᱟᱜᱼᱟ, ᱚᱱᱟ ᱪᱤᱱᱦᱟᱹ ᱟᱞᱟᱫᱟ ᱢᱤᱫᱴᱟᱝ, ᱢᱟᱱᱮ ᱡᱟᱦᱟᱸ ᱫᱚᱠᱚ ᱢᱮᱛᱟᱜ ᱠᱟᱱᱟ ᱩᱱᱤᱭᱟᱜ ᱨᱩᱯ᱾ ᱚᱱᱟ ᱫᱚ ᱚᱱ ᱚᱱᱠᱟᱱᱟᱜ ᱜᱮ ᱱᱚᱣᱟ ᱤᱭᱟᱹ ᱵᱷᱤᱛᱤᱨ ᱨᱮᱦᱚᱸ, ᱢᱟᱱᱮ ᱚᱱᱚᱬᱦᱮ ᱠᱚᱦᱚᱸ ᱱᱚᱝᱠᱟ ᱜᱮ ᱢᱤᱫᱴᱟᱝ ᱡᱤᱱᱤᱥ ᱟᱡ ᱮ ᱯᱟᱸᱡᱟᱭᱮᱫᱟ, ᱡᱮ ᱚᱱᱟ ᱨᱩᱯ ᱨᱮᱱᱟᱜ ᱪᱤᱠᱟᱹ ᱞᱮᱠᱟᱨᱮ ᱵᱤᱵᱷᱟᱡᱚᱱ ᱥᱮᱴᱮᱨᱮᱱᱟ, ᱪᱤᱠᱟᱹ ᱞᱮᱠᱟᱨᱮ ᱚᱱᱟ ᱠᱚ ᱚᱱᱠᱟᱭᱮᱱᱟ᱾ ᱱᱚᱣᱟ ᱨᱮᱱᱟᱜ ᱡᱟᱭᱜᱟ ᱨᱮ ᱠᱤᱱᱛᱩ ᱚᱱᱚᱬᱦᱤᱭᱟᱹ ᱠᱚᱫᱚ ᱠᱚ ᱯᱟᱸᱡᱟ ᱨᱮ ᱢᱮᱱᱟᱜ ᱠᱚᱣᱟ᱾ ᱚᱱᱚᱬᱦᱤᱭᱟᱹ ᱫᱚ, ᱚᱱᱚᱬᱦᱮ ᱫᱚ ᱟᱨ ᱚᱱᱚᱬᱦᱤᱭᱟᱹ, ᱱᱩᱠᱤᱱ ᱫᱚ ᱠᱤᱱᱛᱩ ᱥᱚᱵ ᱥᱚᱢᱚᱭ ᱠᱤᱱ ᱠᱷᱚᱡᱟ ᱱᱚᱣᱟ ᱫᱷᱟᱹᱨᱛᱤ ᱯᱩᱨᱤ ᱡᱮᱢᱚᱱ ᱥᱟᱱᱛᱤ ᱨᱮ ᱛᱟᱦᱮᱱ ᱢᱟ᱾ ᱱᱚᱣᱟ ᱥᱟᱱᱛᱤ ᱟᱨ ᱡᱩᱫᱤ ᱥᱟᱱᱛᱤ ᱵᱟᱝ ᱛᱟᱦᱮᱱᱟ, ᱮᱱᱟᱝ ᱫᱚ ᱛᱟᱦᱮᱸ ᱠᱟᱱᱟ ᱢᱤᱫᱴᱟᱝ ᱡᱤᱱᱤᱥ ᱪᱮᱫ? ᱪᱷᱚᱱᱫᱚ ᱚᱱᱚᱬᱦᱮ᱾ ᱡᱟᱸᱜᱟ ᱛᱟᱞ ᱢᱤᱞᱟᱹᱣ ᱠᱟᱛᱮ ᱜᱮ ᱢᱤᱫᱴᱟᱝ ᱪᱷᱚᱱᱫᱚ ᱪᱮᱛᱟᱱ ᱛᱮ ᱦᱚᱲᱮ ᱛᱟᱲᱟᱢ ᱤᱫᱤᱭᱮᱫᱟ, ᱮᱵᱚᱝ ᱚᱱᱚᱬᱦᱮ ᱚᱱᱠᱟ ᱠᱚ ᱪᱟᱞᱟᱣ ᱤᱫᱤᱜ ᱠᱟᱱᱟ᱾ ᱱᱤᱛᱚᱜ ᱫᱚ ᱪᱷᱚᱱᱫᱚ ᱨᱟᱹᱯᱩᱫᱚᱜ ᱠᱟᱱᱟ ᱡᱚᱠᱷᱚᱱ ᱜᱮ, ᱯᱨᱤᱛᱷᱤᱵᱤ ᱠᱤᱱᱛᱩ ᱱᱚᱣᱟ ᱥᱟᱶᱛᱮ ᱚᱱᱮ ᱡᱮ ᱪᱷᱚᱱᱫᱚ ᱯᱚᱛᱚᱱᱚᱜ ᱠᱟᱱᱟ, ᱚᱱᱟ ᱯᱚᱛᱚᱱ ᱥᱟᱶᱛᱮ ᱜᱚᱫᱽᱫᱚ ᱠᱚᱵᱤᱛᱟ ᱥᱮᱴᱮᱨᱚᱜ ᱠᱟᱱᱟ᱾ ᱱᱚᱣᱟ ᱯᱨᱤᱛᱷᱤᱵᱤ ᱨᱮᱦᱚᱸ ᱜᱚᱫᱽᱫᱚ ᱠᱚᱵᱤᱛᱟ ᱨᱮᱱᱟᱜ ᱨᱩᱯ ᱞᱮᱠᱟᱜᱮ ᱠᱤᱱᱛᱩ ᱟᱭᱟᱜ ᱚᱵᱚᱥᱛᱷᱟᱱ ᱦᱚᱸ ᱚᱱᱠᱟ ᱠᱚ ᱪᱟᱞᱟᱣ ᱤᱫᱤ ᱦᱚᱪᱚᱭᱮᱫᱟ᱾ ᱞᱟᱹᱲᱦᱟᱹᱭ ᱠᱤᱱᱛᱩ ᱢᱟᱱᱚᱥᱤᱠᱚᱛᱟ ᱢᱟᱹᱱᱢᱤ ᱢᱚᱱᱮ ᱡᱤᱣᱤ ᱨᱮ ᱟᱥᱛᱮ ᱟᱥᱛᱮ ᱛᱮ ᱱᱚᱣᱟ ᱠᱚᱫᱚ ᱦᱮᱡ ᱤᱫᱤᱜᱼᱟ᱾ ᱱᱚᱣᱟ ᱫᱚ ᱚᱱᱟᱜᱮ ᱨᱩᱯᱮ ᱞᱟᱹᱭ ᱦᱚᱪᱚᱭᱮᱫᱟ, ᱮᱰᱵᱷᱟᱱᱥ ᱚᱱᱟ ᱠᱚᱫᱚ ᱦᱤᱡᱩᱜ ᱠᱟᱱᱟ᱾ ᱤᱧᱟᱹᱜ ᱢᱚᱱᱮ ᱦᱚᱭ, ᱚᱱᱟ ᱫᱚ ᱤᱧᱟᱹᱜ ᱩᱭᱦᱟᱹᱨ ᱵᱷᱟᱵᱽᱱᱟ, ᱚᱱᱟ ᱫᱚ ᱚᱠᱚᱭ ᱥᱟᱞᱟᱜ ᱦᱚᱸ ᱵᱟᱝ ᱯᱚᱴᱟᱜ ᱟᱱᱟᱝ᱾ ᱛᱚᱵᱮ ᱤᱧ ᱢᱚᱱᱮ ᱢᱚᱱᱮᱛᱮ ᱚᱱᱟ ᱩᱭᱦᱟᱹᱨ ᱵᱷᱟᱵᱽᱱᱟ ᱛᱮ ᱵᱷᱟᱵᱤᱧ ᱯᱟᱥᱱᱟᱣ ᱠᱮᱫᱟ ᱡᱮ ᱠᱚᱵᱤᱛᱟ ᱫᱚ ᱢᱤᱫᱴᱟᱝ ᱪᱷᱚᱱᱫᱚ ᱪᱮᱛᱟᱱ ᱨᱮ ᱛᱟᱦᱮᱸ ᱠᱟᱱᱟ, ᱢᱮᱱᱠᱷᱟᱱ ᱚᱱᱟ ᱪᱷᱚᱱᱫᱚ ᱫᱚ ᱟᱥᱛᱮ ᱟᱥᱛᱮ ᱛᱮ ᱵᱷᱟᱵᱽ ᱵᱷᱟᱵᱽᱱᱟ ᱪᱮᱛᱟᱱ ᱨᱮ ᱡᱚᱠᱷᱚᱱ ᱦᱤᱡᱩᱜ ᱠᱟᱱᱟ ᱱᱟᱝ, ᱚᱱᱟ ᱵᱷᱟᱵᱽ ᱵᱷᱟᱵᱽᱱᱟ ᱨᱮᱱᱟᱜ ᱱᱤᱡᱮᱨ ᱠᱚᱱᱴᱨᱳᱞᱤᱝ ᱡᱟᱭᱜᱟ ᱠᱤᱱᱛᱩ ᱠᱚᱵᱤᱛᱟ ᱵᱷᱤᱛᱤᱨ ᱨᱮ ᱡᱟᱦᱟᱸ ᱠᱚᱫᱚ ᱩᱱᱤ ᱵᱟᱭ ᱫᱚᱦᱚᱭᱮᱫᱟ, ᱩᱱᱤ ᱫᱚ ᱠᱤᱱᱛᱩ ᱚᱱᱟ ᱠᱚᱱᱴᱨᱳᱞᱤᱝ ᱵᱟᱝ ᱫᱚᱦᱚᱭᱮᱱ ᱛᱮᱜᱮ ᱩᱱᱤ ᱫᱚ ᱠᱤᱱᱛᱩᱭ ᱚᱸᱡᱚᱲᱚᱜ ᱠᱟᱱᱛᱮ ᱮᱴᱟᱜ ᱯᱚᱧᱪᱚ ᱤᱱᱫᱨᱤᱭᱚ ᱵᱷᱤᱛᱤᱨ ᱨᱮ, ᱯᱚᱧᱪᱚ ᱤᱱᱫᱨᱤᱭᱚ ᱵᱷᱤᱛᱤᱨ ᱨᱮ ᱡᱟᱦᱟᱸ ᱠᱚ ᱵᱮᱱᱟᱜ ᱠᱟᱱᱟ ᱱᱟᱝ, ᱚᱱᱛᱚᱨ ᱵᱷᱤᱛᱤᱨ ᱨᱮᱜᱮ ᱚᱱᱟ ᱠᱚ ᱩᱫᱽᱜᱟᱹᱜ ᱠᱟᱱᱟ᱾ ᱨᱟᱜᱽ, ᱨᱚᱥ, ᱦᱟᱥᱚ, ᱡᱟᱞᱟ, ᱫᱟᱭᱟ, ᱫᱩᱞᱟᱹᱲ, ᱱᱚᱣᱟ ᱠᱚ ᱠᱤᱱᱛᱩ ᱵᱷᱤᱛᱤᱨ ᱨᱮ ᱨᱟᱜᱽ ᱨᱚᱥ ᱛᱮᱫ ᱜᱮ ᱠᱤᱱᱛᱩ ᱞᱟᱦᱟᱜ ᱠᱟᱱᱟ, ᱪᱮᱛᱟᱱ ᱮᱱᱟ᱾ ᱛᱚ ᱦᱚᱸᱜᱼᱚ ᱱᱚᱣᱟ ᱡᱟᱭᱜᱟ ᱪᱮᱛᱟᱱ ᱮᱱᱠᱷᱟᱱ ᱛᱟᱯᱟᱢ ᱠᱷᱟᱹᱯᱟᱹᱨᱤ ᱥᱮᱫ ᱜᱮ ᱵᱮᱥᱤ ᱪᱟᱞᱟᱜ ᱠᱟᱱᱟ ᱯᱨᱤᱛᱷᱤᱵᱤ ᱪᱮᱛᱟᱱ ᱨᱮ᱾ ᱢᱟᱱᱮ ᱠᱚᱵᱤᱛᱟ ᱨᱮᱱᱟᱜ ᱪᱷᱚᱱᱫᱚ ᱡᱚᱠᱷᱚᱱ ᱟᱫᱚᱜ ᱠᱟᱱᱟ, ᱩᱱᱠᱷᱟᱱ ᱜᱮ ᱪᱷᱚᱱᱫᱚ ᱪᱮᱛᱟᱱ ᱨᱮᱜᱮ ᱩᱱᱤ ᱫᱚ ᱥᱟᱱᱛᱤ ᱠᱷᱚᱡᱮ ᱞᱮᱫ ᱛᱟᱦᱮᱸᱫ᱾ ᱢᱮᱱᱠᱷᱟᱱ ᱚᱱᱟ ᱫᱚ ᱵᱟᱝ ᱠᱟᱛᱮ ᱱᱤᱛᱚᱜ ᱫᱚ ᱤᱭᱟᱹ ᱠᱚᱵᱤᱛᱟ ᱵᱚᱱ ᱯᱟᱸᱡᱟᱭᱮᱫᱟ ᱱᱟᱝ, ᱟᱫᱷᱩᱱᱤᱠ ᱠᱚᱵᱤᱛᱟ᱾ ᱟᱫᱷᱩᱱᱤᱠ ᱠᱚᱵᱤᱛᱟᱨ ᱵᱷᱤᱛᱤᱨ ᱨᱮᱦᱚᱸ ᱠᱤᱱᱛᱩ ᱚᱱᱟ ᱫᱚ ᱠᱤᱱᱛᱩ ᱴᱷᱤᱠ ᱠᱚᱱᱴᱨᱳᱞ ᱫᱚᱦᱚᱭᱟᱭ᱾ ᱦᱮᱸ, ᱱᱚᱣᱟ ᱵᱷᱟᱨᱚᱛ ᱵᱚᱨᱥᱚ, ᱱᱚᱣᱟ ᱯᱨᱤᱛᱷᱤᱵᱤ᱾ ᱢᱮᱱᱠᱷᱟᱱ ᱠᱚᱱᱴᱨᱳᱞ ᱫᱚᱦᱚ ᱨᱮᱱᱟᱜ ᱡᱟᱭᱜᱟ ᱫᱚ ᱠᱤᱱᱛᱩ ᱩᱱᱤ ᱫᱚ ᱵᱷᱟᱵᱽ ᱚᱸᱰᱮ ᱡᱩᱫᱤ ᱠᱟᱹᱡ ᱪᱟᱞᱟᱝ ᱦᱟᱱᱛᱮ ᱱᱟᱛᱮ ᱜᱚᱸᱡᱚᱲᱚᱜᱼᱟ, ᱢᱮᱱᱟ ᱟᱫᱷᱩᱱᱤᱠ ᱠᱚᱵᱤᱛᱟ ᱵᱷᱤᱛᱤᱨ ᱫᱚ ᱛᱟᱦᱮᱱᱟ ᱢᱤᱫᱴᱟᱝ ᱡᱤᱱᱤᱥ ᱪᱮᱫ? ᱢᱤᱫᱴᱟᱝ ᱢᱟᱱᱮ ᱥᱤᱢᱟᱹ ᱜᱟᱨ ᱪᱮᱛᱟᱱ ᱛᱮ ᱠᱤᱱᱛᱩ ᱛᱟᱲᱟᱢ ᱠᱟᱫᱟ᱾ ᱡᱩᱫᱤ ᱥᱤᱢᱟᱹ ᱜᱟᱨ ᱯᱟᱨᱚᱢ ᱠᱟᱛᱮ ᱡᱩᱫᱤ ᱯᱟᱨᱚᱢ ᱪᱟᱞᱟᱣ ᱜᱚᱫᱚᱜᱼᱟᱭ, ᱮᱱᱠᱷᱟᱱ ᱜᱮ ᱠᱤᱱᱛᱩ ᱜᱚᱸᱡᱚᱲ ᱦᱚᱪᱚᱭᱟ᱾ ᱠᱤᱱᱛᱩ ᱠᱚᱵᱤᱛᱟ ᱨᱮᱱᱟᱜ ᱢᱤᱫᱴᱟᱝ ᱡᱤᱱᱤᱥ ᱱᱚᱰᱮ ᱫᱚ ᱠᱤᱱᱛᱩ ᱚᱱᱟ ᱚᱱᱚᱬᱦᱮ ᱠᱚᱵᱤᱛᱟ, ᱚᱱᱚᱬᱦᱮ ᱠᱚᱵᱤᱛᱟ ᱦᱚᱸ ᱠᱤᱱᱛᱩ ᱠᱷᱩᱵ ᱫᱟᱭᱤᱛᱛᱚ ᱪᱮᱛᱟᱱ ᱨᱮ ᱡᱟᱦᱟᱸᱭ ᱚᱱᱚᱬᱦᱤᱭᱟᱹ ᱚᱞ ᱦᱩᱭᱩᱜ ᱛᱟᱭᱟ, ᱵᱟᱝᱠᱷᱟᱱ ᱫᱚ ᱠᱤᱱᱛᱩ ᱟᱡ ᱵᱚᱧᱡᱚᱨ ᱦᱚᱪᱚᱭᱟᱭ᱾ ᱚᱱᱟ ᱚᱱᱚᱬᱦᱮ ᱞᱮᱠᱟ ᱛᱮᱜᱮ ᱟᱡ ᱠᱤᱱᱛᱩ ᱯᱚᱨᱤᱵᱮᱥ ᱵᱟᱭ ᱴᱷᱤᱠ ᱡᱟᱭᱜᱟ ᱵᱟᱭ ᱟᱹᱜᱩ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱚᱱᱠᱟᱧ ᱵᱩᱡᱷᱟᱹᱣᱟ᱾ ᱛᱚ ᱡᱟᱠ ᱜᱮ, ᱱᱤᱛᱚᱜ ᱫᱚ ᱟᱢᱫᱟ ᱠᱟᱛᱷᱟ ᱜᱟᱞᱢᱟᱨᱟᱣ ᱨᱮᱱᱟᱜ ᱥᱚᱢᱚᱭ ᱫᱚ ᱵᱟᱹᱱᱩᱜ ᱟᱱᱟ᱾ ᱛᱚ ᱟᱵᱚᱱ ᱱᱤᱛᱚᱜ ᱫᱚ ᱜᱟᱞᱢᱟᱨᱟᱣ ᱫᱚ ᱥᱟᱛᱟᱢ ᱤᱫᱤ ᱠᱟᱛᱮ ᱫᱚᱵᱚᱱ ᱟᱫᱚ ᱵᱟᱹᱱᱩᱜ ᱛᱟᱵᱚᱱᱟ᱾ ᱥᱩᱱᱤᱞ ᱵᱟᱹᱵᱩ ᱜᱮ ᱟᱵᱚᱱᱟᱜ ᱜᱟᱞᱢᱟᱨᱟᱣ ᱵᱷᱤᱛᱨᱤ ᱛᱮ ᱛᱟᱦᱮᱸ ᱠᱟᱱᱟ ᱱᱟᱝ᱾ ᱟᱫᱚ ᱮᱱᱟᱝ ᱨᱮ ᱡᱟᱦᱟᱸᱭ ᱛᱟᱦᱮᱸ ᱠᱟᱱ ᱛᱟᱵᱚᱱᱟᱭ ᱫᱟᱥᱚᱨᱛᱷᱤ ᱢᱟᱹᱡᱷᱤ, ᱩᱱᱤ ᱢᱟᱛᱚ ᱦᱟᱸᱜ ᱮᱱᱟᱝ ᱨᱮᱜᱮ ᱜᱟᱞᱢᱟᱨᱟᱣ ᱯᱩᱨᱟᱹᱣ ᱟᱠᱟᱫ ᱛᱟᱵᱚᱱᱟᱭ᱾ ᱱᱤᱛᱚᱜ ᱫᱚ ᱯᱮᱲᱟ ᱞᱮᱠᱟᱛᱮ ᱡᱟᱦᱟᱸ ᱢᱮᱱᱟᱭ ᱛᱟᱵᱚᱱᱟ ᱱᱟᱝ, ᱟᱵᱚᱱ ᱴᱷᱮᱱ ᱵᱟᱨ ᱦᱚᱲ ᱵᱚᱱ ᱧᱟᱢᱮᱫ ᱠᱤᱱᱟ᱾ ᱱᱩᱠᱤᱱ ᱫᱚᱠᱤᱱ ᱠᱟᱱᱟ ᱢᱟᱱᱚᱛᱟᱱ ᱯᱨᱚᱫᱷᱟᱱ ᱢᱩᱨᱢᱩ ᱟᱨ ᱢᱮᱱᱟᱭ ᱛᱟᱵᱚᱱᱟ ᱟᱵᱚᱱᱤᱡ ᱱᱤᱨᱚᱧᱡᱚᱱ ᱦᱟᱸᱥᱫᱟ᱾ ᱱᱩᱠᱤᱱ ᱦᱚᱸ ᱚᱱᱚᱬᱦᱮ ᱵᱟᱠᱷᱨᱟ ᱛᱮᱫᱚ ᱟᱨ ᱚᱞ ᱵᱤᱞ ᱵᱟᱠᱷᱨᱟ ᱛᱮᱫᱚ ᱠᱤᱱ ᱟᱵᱚᱱ ᱴᱷᱮᱱ ᱟᱹᱰᱤ ᱠᱤᱱ ᱪᱮᱛᱟᱱ ᱞᱟᱦᱟ ᱜᱮᱭᱟ᱾ ᱛᱚ ᱱᱩᱠᱤᱱ ᱛᱟᱞᱟᱨᱮ ᱤᱧ ᱫᱩᱧ ᱦᱚᱦᱚᱣᱟᱭᱟ ᱯᱨᱚᱫᱷᱟᱱ ᱢᱩᱨᱢᱩ, ᱢᱟ ᱜᱚᱢᱠᱮ, ᱟᱢ ᱫᱮᱞᱟ ᱟᱢᱟᱜ ᱵᱟᱨ ᱠᱟᱛᱷᱟᱢ ᱞᱟᱹᱭᱟ, ᱟᱹᱰᱤ ᱢᱟᱨᱟᱝ ᱫᱚ ᱵᱟᱝ, ᱢᱟᱱᱮ ᱡᱚᱦᱟᱨ᱾ ᱱᱚᱰᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱱᱤᱨᱚᱧᱡᱚᱱ ᱦᱟᱸᱥᱫᱟ ᱟᱨ ᱱᱚᱰᱮ ᱚᱱᱚᱞ ᱵᱤᱱᱫᱤ ᱥᱮ ᱥᱩᱱᱤᱞ ᱵᱟᱹᱵᱩ ᱟᱨ ᱱᱚᱰᱮ ᱱᱩᱠᱩ ᱜᱚᱢᱠᱮ ᱠᱚ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ᱾ ᱟᱨ ᱱᱚᱣᱟ ᱫᱚ ᱚᱱᱚᱬᱦᱮ ᱟᱠᱷᱲᱟ ᱠᱟᱱᱟ᱾ ᱟᱫᱚ ᱢᱤᱫᱴᱟᱝ ᱢᱟᱲᱟᱝ ᱨᱮᱜᱮ ᱟᱯᱮ ᱴᱷᱮᱱ ᱤᱧ ᱫᱚ ᱤᱠᱟᱹᱧ ᱠᱷᱚᱡᱟ, ᱤᱧ ᱫᱚ ᱚᱱᱠᱟᱱ ᱚᱱᱚᱲᱦᱤᱭᱟᱹ ᱤᱭᱟᱹ ᱦᱚᱧ ᱵᱟᱝ ᱠᱟᱱᱟ, ᱯᱟᱹᱨᱩᱠᱷᱤᱭᱟᱹ ᱦᱚᱧ ᱵᱟᱝ ᱠᱟᱱᱟ᱾ ᱛᱚᱵᱮ ᱚᱱᱚᱬᱦᱮ ᱢᱮᱱᱛᱮ ᱤᱧ ᱫᱚ ᱱᱤᱭᱟᱹᱧ ᱵᱩᱡᱷᱟᱹᱣᱟᱹᱧ, ᱡᱮᱢᱚᱱ ᱚᱱᱚᱬᱦᱮ ᱠᱚᱫᱚ ᱡᱟᱦᱟᱸ ᱩᱰᱤᱧ ᱯᱟᱲᱦᱟᱣ ᱵᱟᱲᱟ ᱟᱠᱟᱫᱟ, ᱟᱫᱚ ᱚᱱᱟ ᱞᱮᱠᱟᱛᱮ ᱱᱤᱭᱟᱹᱧ ᱢᱮᱱᱟ ᱡᱮ ᱟᱵᱚ ᱥᱟᱹᱨᱤᱜᱮ ᱢᱟᱦᱟᱠᱚᱵᱤ, ᱢᱟᱱᱮ ᱚᱱᱚᱬᱦᱤᱭᱟᱹ ᱠᱚ, ᱚᱱᱚᱬᱦᱤᱭᱟᱹ ᱜᱩᱨᱩ ᱥᱮ ᱢᱟᱦᱟᱠᱚᱵᱤ ᱥᱟᱹᱫᱷᱩ ᱨᱟᱢᱪᱟᱸᱫᱽ ᱢᱩᱨᱢᱩ, ᱩᱱᱤᱭᱟᱜ ᱚᱱᱚᱬᱦᱮ ᱢᱤᱫᱴᱤᱡ ᱥᱟᱵ ᱢᱮ, ᱚᱱᱟ ᱢᱩᱡ ᱪᱮᱛᱟᱱ ᱨᱮ ᱚᱞ ᱜᱚᱫ ᱠᱮᱫᱟᱭ᱾ ᱢᱩᱡ ᱢᱤᱫᱴᱟᱝ ᱩᱱᱤ ᱚᱠᱟ ᱞᱮᱠᱟᱱᱟᱜ ᱠᱟᱨᱵᱟᱨ ᱛᱟᱭ, ᱟᱭᱟᱜ ᱚᱱᱚᱬᱦᱮ ᱫᱟᱨᱟᱭ ᱛᱮ ᱩᱱᱤᱭ ᱥᱟᱵ ᱨᱟᱠᱟᱵ ᱟᱠᱟᱫᱮᱭᱟ᱾ ᱥᱮ ᱥᱤᱠᱲᱤᱡ, ᱵᱟᱜᱽᱡᱩᱱᱩ, ᱡᱮ ᱱᱚᱜᱼᱚᱭ ᱡᱮ ᱢᱤᱫᱴᱟᱝ ᱱᱚᱣᱟ ᱛᱮ ᱢᱤᱫᱴᱤᱡ ᱚᱱᱚᱬᱦᱮ ᱚᱞ ᱜᱟᱱᱚᱜᱼᱟ, ᱮᱱᱠᱷᱟᱱ ᱤᱧᱟᱹᱜ ᱵᱚᱦᱚᱜ ᱨᱮ ᱱᱚᱣᱟ ᱠᱚ ᱵᱟᱝ ᱵᱚᱞᱚᱱᱟ᱾ ᱥᱟᱹᱨᱤ ᱩᱛᱟᱹᱨ ᱜᱮ ᱟᱵᱚᱨᱮᱱ ᱚᱱᱚᱬᱦᱮ ᱩᱱᱠᱩ ᱠᱚ, ᱛᱟᱨᱯᱚᱨᱮ ᱚᱱᱟ ᱛᱮᱜᱮ ᱡᱟᱹᱱᱤᱡ ᱤᱧ ᱫᱩᱧ ᱢᱚᱱᱮᱭᱟ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱠᱚ ᱧᱮᱞ ᱠᱟᱛᱮ ᱱᱚᱣᱟ ᱢᱚᱱᱮ ᱦᱩᱭᱩᱜᱼᱟ, ᱨᱚᱵᱤᱱᱫᱨᱚᱱᱟᱛᱷ ᱴᱷᱟᱹᱠᱩᱨ ᱠᱷᱚᱱ ᱦᱚᱸ ᱩᱱᱤ ᱫᱚ ᱚᱠᱟ ᱦᱟᱹᱴᱤᱧ ᱛᱮᱦᱚᱸ ᱩᱱᱤ ᱵᱟᱭ ᱠᱚᱢᱚᱜ ᱛᱟᱵᱚᱱᱟ᱾ ᱤᱧ ᱫᱚ ᱚᱱᱠᱟᱧ ᱢᱚᱱᱮᱭᱟ ᱡᱮ ᱥᱟᱹᱫᱷᱩ ᱨᱟᱢᱪᱟᱸᱫᱽ ᱢᱩᱨᱢᱩ ᱫᱚ ᱚᱱᱮ ᱚᱱᱠᱟᱱ ᱚᱱᱚᱬᱦᱤᱭᱟᱹ ᱠᱟᱱᱟᱭ᱾ ᱡᱮᱢᱚᱱ ᱢᱤᱫᱴᱟᱝ ᱩᱱᱤ ᱚᱞ ᱠᱮᱫᱟᱭ ᱠᱳᱞᱠᱟᱛᱟ ᱨᱮᱱᱟᱜ ᱵᱷᱚᱲᱚᱠ, ᱦᱮᱸ ᱵᱟᱝ? ᱵᱟᱝᱞᱟ ᱨᱮᱱᱟᱜ ᱨᱟᱡᱽᱫᱷᱟᱱᱤ ᱠᱚ ᱢᱮᱛᱟᱜ ᱠᱚᱞᱤᱠᱟᱛᱟ, ᱦᱮᱸ, ᱟᱨ ᱚᱱᱟ ᱜᱚᱝᱜᱟ ᱵᱟᱱᱟᱨ ᱠᱟᱛᱟ, ᱚᱸᱰᱮ ᱛᱤᱱᱟᱹᱜ ᱢᱚᱡᱽ ᱚᱱᱟ ᱠᱚᱭ ᱥᱟᱡᱟᱣ ᱤᱫᱤ ᱠᱟᱫᱟ, ᱩᱱᱟᱹᱜ ᱡᱷᱚᱛᱚ ᱫᱚ ᱟᱹᱰᱤ ᱢᱟᱨᱟᱝ ᱚᱱᱚᱬᱦᱮ ᱫᱚ ᱪᱤᱠᱟᱹᱛᱮ ᱚᱱᱟᱢ ᱤᱭᱟᱹ ᱜᱚᱫ ᱫᱟᱲᱮᱭᱟᱜᱼᱟ, ᱢᱚᱱᱮᱢ ᱫᱚᱦᱚ ᱜᱚᱫ ᱫᱟᱲᱮᱭᱟᱜᱼᱟ? ᱢᱮᱱᱠᱷᱟᱱ ᱩᱱᱟᱹᱜ ᱪᱷᱚᱱᱫᱚ ᱯᱚᱴᱟᱣ ᱢᱮᱱᱟᱜᱼᱟ ᱠᱳᱞᱠᱟᱛᱟ ᱨᱮᱱᱟᱜ ᱵᱷᱚᱲᱚᱠ, ᱴᱟᱴᱟ ᱱᱟᱜᱟᱨ, ᱢᱟᱱᱮ ᱦᱚᱸᱜᱼᱚᱭ ᱡᱮ ᱱᱚᱣᱟ ᱠᱚ ᱴᱟᱴᱟ ᱱᱚᱜᱚᱨ, ᱡᱮ ᱚᱱᱟ ᱢᱤᱫᱴᱤᱡ ᱤᱥᱯᱟᱛ ᱠᱟᱹᱨᱠᱷᱟᱱᱟ ᱚᱸᱰᱮ ᱢᱮᱱᱟᱜᱼᱟ, ᱱᱚᱜᱼᱚ ᱱᱚᱣᱟ ᱡᱤᱱᱤᱥ ᱠᱚ ᱩᱱᱤ ᱟᱭᱟᱜ ᱚᱱᱚᱬᱦᱮ ᱛᱟᱞᱟᱛᱮ ᱚᱱᱟᱭ ᱥᱟᱵ ᱨᱟᱠᱟᱵ ᱟᱠᱟᱫᱟ᱾ ᱢᱮᱱᱠᱷᱟᱱ ᱱᱮᱛᱟᱨ ᱨᱮᱱ ᱜᱚᱢᱠᱮ ᱢᱮᱱ ᱫᱚ ᱢᱮᱱ ᱠᱮᱫ ᱜᱮᱭᱟ, ᱯᱟᱹᱦᱤᱞ ᱫᱚ ᱚᱱᱮ ᱚᱱᱠᱟ ᱪᱷᱚᱱᱫᱚ ᱟᱛᱮ ᱛᱟᱦᱮᱸ ᱞᱮᱱ ᱛᱟᱵᱚᱱᱟ᱾ ᱟᱨ ᱩᱱᱤ ᱧᱮᱞ ᱛᱮᱜᱮ ᱥᱟᱨᱚᱫᱟ ᱯᱨᱚᱥᱟᱫᱽ ᱠᱤᱥᱠᱩᱣᱟᱜ ᱠᱤᱪᱷᱩᱴᱟ, ᱤᱧ ᱫᱚ ᱜᱷᱚᱴᱚᱱ ᱫᱚ ᱚᱱᱮ ᱚᱱᱟ ᱠᱟᱱᱟ᱾ ᱤᱧ ᱫᱚ ᱫᱚᱢᱮ ᱱᱚᱣᱟ ᱚᱱᱚᱬᱦᱮ ᱠᱚ, ᱟᱥᱚᱞ ᱢᱤᱫᱴᱟᱝ ᱤᱧ ᱢᱤᱫ ᱠᱟᱹᱢᱤ ᱡᱚᱜᱚᱛ ᱨᱮᱱ ᱦᱚᱲ ᱠᱟᱹᱱᱟᱹᱧ᱾ ᱵᱟᱠᱚ ᱞᱟᱹᱭᱟ, ᱰᱟᱠᱛᱟᱨ ᱵᱟᱹᱵᱩᱭ ᱚᱞ ᱟᱠᱟᱫᱟᱭ, ᱚᱞ ᱞᱮᱫᱟᱭ ᱡᱮ ᱟᱵᱚ ᱫᱚ ᱠᱟᱹᱢᱤ ᱡᱚᱝ ᱦᱚᱲ ᱠᱟᱱᱟ ᱵᱚᱱ᱾ ᱤᱧ ᱫᱚ ᱚᱱᱟ ᱠᱟᱹᱢᱤ ᱵᱷᱮᱫ ᱨᱮᱜᱮᱧ ᱛᱟᱦᱮᱱᱟ, ᱩᱱᱟᱹᱜ ᱱᱚᱣᱟ ᱡᱚᱴᱤᱞ ᱡᱷᱟᱢᱮᱞᱟ ᱨᱮᱫᱚ ᱤᱧ ᱵᱟᱹᱧ ᱛᱟᱦᱮᱸ ᱵᱟᱲᱟᱜᱼᱟ᱾ ᱢᱮᱱᱠᱷᱟᱱ ᱱᱚᱣᱟ ᱥᱮᱨᱮᱧ ᱛᱟᱞᱟᱛᱮ ᱟᱵᱚᱨᱮᱱ ᱚᱠᱟ ᱞᱮᱠᱟ ᱱᱩᱠᱩ ᱟᱭᱳ ᱦᱚᱲ ᱠᱚᱦᱚᱸ ᱢᱮᱱᱟᱜ ᱠᱚᱣᱟ᱾ ᱢᱤᱫᱴᱟᱝ ᱥᱮᱨᱮᱧ ᱡᱩᱫᱤᱧ ᱞᱟᱹᱭ ᱛᱟᱵᱚᱱᱟ, ᱠᱟᱹᱡ ᱤᱧ ᱢᱮᱱᱟᱜ ᱠᱟᱱ ᱜᱮᱭᱟ᱾ ᱟᱵᱚᱨᱮᱱ ᱟᱭᱳ ᱦᱚᱲ ᱠᱚ ᱵᱟᱹᱲᱛᱤ ᱠᱟᱭᱛᱮ ᱡᱚᱠᱷᱚᱱ ᱵᱟᱹᱦᱩ ᱡᱟᱶᱟᱭ ᱧᱮᱧᱮᱞ ᱠᱚᱠᱚ ᱥᱮᱱᱚᱜᱼᱟ, ᱵᱟᱠᱷᱟᱱ ᱵᱟᱞᱟᱭᱟ ᱡᱚᱢ ᱧᱩ ᱠᱚᱠᱚ ᱥᱮᱱᱚᱜᱼᱟ, ᱩᱱ ᱡᱚᱠᱷᱚᱱ ᱚᱱᱟ ᱠᱚ ᱥᱮᱨᱮᱧ ᱵᱟᱲᱟᱭ ᱜᱮᱭᱟ ᱠᱚ᱾ ᱪᱮᱛᱟᱱ ᱫᱤᱥᱚᱢ ᱠᱷᱚᱱ ᱦᱚᱭᱮᱱ ᱞᱮᱠᱟ ᱜᱟᱹᱰᱤ ᱢᱤ ᱫᱟᱨᱟᱭ ᱠᱟᱱ ᱫᱚ᱾ ᱦᱚᱭᱮᱱ ᱞᱮᱠᱟ ᱜᱟᱹᱰᱤ ᱢᱤ ᱫᱟᱨᱟᱭ ᱠᱟᱱ ᱫᱚ᱾ ᱪᱮᱛᱟᱱ ᱫᱤᱥᱚᱢ ᱠᱷᱚᱱ ᱦᱚᱭᱮᱱ ᱞᱮᱠᱟ ᱜᱟᱹᱰᱤ ᱢᱤ ᱫᱟᱨᱟᱭ ᱠᱟᱱ ᱫᱚ᱾ ᱦᱚᱭᱮᱱ ᱞᱮᱠᱟ ᱜᱟᱹᱰᱤ ᱢᱤ ᱫᱟᱨᱟᱭ ᱠᱟᱱ ᱫᱚ᱾ ᱨᱚᱲ ᱢᱮᱥᱮ ᱜᱟᱹᱰᱤ ᱞᱟᱸᱫᱟᱭ ᱢᱮᱥᱮ, ᱜᱟᱹᱰᱤ ᱞᱟᱸᱫᱟᱭ ᱢᱮᱥᱮ ᱜᱟᱹᱰᱤ᱾ ᱤᱧ ᱫᱚᱧ ᱪᱟᱞᱟᱜᱼᱟ ᱜᱟᱹᱰᱤ ᱞᱟᱛᱟᱨ ᱫᱤᱥᱚᱢ ᱜᱚ᱾ ᱤᱧ ᱫᱚᱧ ᱪᱟᱞᱟᱜᱼᱟ ᱜᱟᱹᱰᱤ ᱞᱟᱛᱟᱨ ᱫᱤᱥᱚᱢ᱾ ᱢᱮᱱᱫᱚ ᱱᱚᱣᱟ ᱡᱮ ᱢᱤᱫ ᱟᱭᱳ ᱦᱚᱲ ᱱᱩᱠᱩ ᱟᱵᱚᱨᱮᱱ ᱥᱮᱨᱮᱧ ᱨᱩᱥᱤᱠᱤᱭᱟᱹ, ᱩᱱᱤ ᱜᱟᱹᱰᱤ ᱥᱟᱶ ᱠᱚ ᱨᱚᱯᱚᱲ ᱠᱟᱱᱟ, ᱨᱮᱞ ᱜᱟᱹᱰᱤ ᱥᱟᱶ᱾ ᱢᱟᱱᱮ ᱪᱮᱫ ᱞᱮᱠᱟ? ᱪᱮᱛᱟᱱ ᱫᱤᱥᱚᱢ ᱠᱷᱚᱱ ᱦᱚᱦᱚᱭᱮᱫ ᱞᱮᱠᱟ ᱜᱟᱹᱰᱤᱢ ᱥᱟᱰᱮ ᱠᱟᱱ ᱫᱚ᱾ ᱢᱟᱱᱮ ᱚᱱ ᱚᱱᱠᱟ ᱠᱚ ᱨᱚᱯᱚᱲ ᱠᱟᱱᱟ᱾ ᱱᱩᱠᱩ ᱠᱚ ᱢᱮᱛᱟᱭ ᱠᱟᱱᱟ ᱡᱮ, "ᱨᱚᱲ ᱢᱮᱥᱮ ᱜᱟᱹᱰᱤ, ᱞᱟᱸᱫᱟᱭ ᱢᱮᱥᱮ ᱜᱟᱹᱰᱤ, ᱤᱧᱤᱧ ᱪᱟᱞᱟᱜ ᱜᱟᱹᱰᱤ ᱪᱮᱛᱟᱱ ᱫᱤᱥᱚᱢ᱾" ᱢᱟᱱᱮ ᱚᱠᱟ ᱞᱮᱠᱟ ᱚᱱᱟ ᱠᱚ ᱛᱩᱞᱩᱡ ᱟᱠᱟᱫ ᱛᱟᱵᱚᱱᱟ᱾ ᱢᱟᱱᱮ ᱵᱤᱱ ᱡᱤᱣᱤᱭᱟᱱ ᱜᱟᱹᱰᱤᱭᱟᱜ ᱫᱚ ᱡᱤᱣᱤ ᱵᱟᱹᱱᱩᱜᱼᱟ, ᱢᱮᱱᱠᱷᱟᱱ ᱥᱮᱨᱮᱧ ᱨᱩᱥᱤᱠᱤᱭᱟᱹ ᱠᱚᱣᱟᱜ ᱫᱚ, ᱩᱱᱠᱩᱣᱟᱜ ᱫᱚ ᱡᱤᱣᱤ ᱢᱮᱱᱟᱜ ᱛᱟᱠᱚᱣᱟ᱾ ᱡᱩᱫᱤ ᱩᱱᱤ ᱨᱚᱲ ᱞᱮᱠᱷᱟᱱᱮ, ᱵᱟᱝ ᱫᱚ ᱱᱟᱦᱟᱜ ᱮ ᱛᱤᱸᱜᱩ ᱠᱚᱜᱼᱟ, ᱟᱨ ᱟᱠᱚ ᱦᱚᱸ ᱯᱟᱞᱮᱱ ᱞᱟᱛᱟᱨ ᱫᱤᱥᱚᱢ ᱠᱚ ᱪᱟᱞᱟᱣ ᱠᱚᱜᱼᱟ᱾ ᱢᱟᱱᱮ ᱛᱟᱦᱞᱮ ᱱᱚᱜᱼᱚ ᱱᱚᱝᱠᱟᱱ ᱠᱚᱫᱚ ᱟᱢ ᱫᱚ ᱚᱠᱟ ᱞᱮᱠᱟᱛᱮ ᱩᱱᱠᱩᱢ ᱛᱚᱞ ᱫᱚᱦᱚ ᱠᱚᱣᱟ? ᱱᱚᱣᱟ ᱥᱮᱨᱮᱧ ᱨᱮᱦᱚᱸ ᱟᱹᱰᱤ ᱩᱛᱟᱹᱨ, ᱚᱱᱮ ᱜᱚᱢᱠᱮ ᱵᱟᱭ ᱢᱮᱱ ᱠᱮᱫ ᱛᱟᱵᱚᱱᱟ, ᱟᱵᱷᱚᱨᱚᱱ ᱠᱚ ᱪᱮᱫ ᱠᱚ ᱢᱮᱱᱟᱜᱼᱟ, ᱤᱧ ᱩᱱᱟᱹᱜ ᱫᱚ ᱵᱟᱹᱧ ᱵᱩᱡᱷᱟᱹᱣᱟ᱾ ᱢᱟᱱᱮ ᱦᱚᱸᱜᱼᱚ ᱱᱚᱣᱟᱧ ᱵᱩᱡᱷᱟᱹᱣᱟ᱾ ᱟᱨ ᱱᱚᱣᱟ ᱜᱮ ᱡᱩᱫᱤ ᱨᱩᱯ ᱵᱚᱱ ᱮᱢᱟᱜᱼᱟ, ᱵᱟᱠᱚ ᱞᱟᱹᱭᱟ, ᱚᱱᱚᱬᱦᱮ ᱨᱮᱜᱮ ᱡᱩᱫᱤᱢ ᱨᱟᱦᱟᱜ ᱠᱷᱟᱱ ᱜᱮ ᱥᱮᱨᱮᱧ ᱦᱩᱭᱱᱟ, ᱢᱮᱱᱠᱷᱟᱱ ᱱᱚᱣᱟ ᱢᱤᱫ ᱚᱱᱚᱬᱦᱮ ᱠᱟᱱᱟ, ᱵᱟᱝᱠᱷᱟᱱ ᱱᱚᱣᱟ ᱥᱮᱨᱮᱧ ᱦᱚᱸ ᱦᱩᱭᱩᱜ᱾ ᱟᱨᱚ ᱢᱮᱱᱟᱜᱼᱟ, ᱵᱩᱨᱩ ᱪᱮᱛᱟᱱ ᱠᱷᱚᱱ ᱠᱩᱞᱮ ᱱᱟᱲᱜᱚᱱ ᱠᱟᱱᱟ, ᱦᱩᱫᱩᱲ ᱦᱩᱫᱩᱲ ᱠᱩᱞᱮ ᱱᱟᱲᱜᱚᱱ ᱠᱟᱱᱟ, ᱦᱩᱫᱩᱲ ᱦᱩᱫᱩᱲ᱾ ᱛᱟᱲᱟᱢ ᱛᱟᱲᱟᱢ ᱡᱩᱨᱤ ᱱᱟᱞᱚᱢ ᱢᱤᱛᱟᱹᱧᱟ, ᱱᱟᱞᱚᱢ ᱢᱤᱛᱟᱹᱧᱟ᱾ ᱵᱟᱝᱠᱤ ᱠᱮᱴᱮᱞ ᱠᱮᱴᱮᱞ ᱡᱟᱸᱜᱟ ᱦᱟᱹᱥᱩ, ᱵᱟᱝᱠᱤ ᱠᱮᱴᱮᱞ ᱠᱮᱴᱮᱞ ᱡᱟᱸᱜᱟ ᱦᱟᱹᱥᱩ᱾ ᱟᱨᱚ ᱢᱮᱱᱟᱜᱼᱟ, ᱵᱩᱨᱩ ᱪᱮᱛᱟᱱ ᱠᱷᱚᱱ ᱠᱩᱞᱮ ᱱᱟᱲᱜᱚᱱ ᱠᱟᱱᱟ, ᱦᱩᱫᱩᱲ ᱦᱩᱫᱩᱲ ᱜᱚ, ᱠᱩᱞᱮ ᱱᱟᱲᱜᱚᱱ ᱠᱟᱱᱟ, ᱦᱩᱫᱩᱲ ᱦᱩᱫᱩᱲ᱾ ᱵᱟᱲᱮ ᱥᱟᱠᱟᱢ ᱧᱩᱨᱩᱜ ᱞᱮᱠᱟ᱾ ᱦᱳᱭ, ᱚᱱᱟ ᱫᱚ ᱢᱤᱫᱴᱤᱡ, ᱚᱱᱟ ᱫᱚ ᱥᱮᱨᱮᱧ ᱟᱠᱟᱱᱟ, ᱥᱮᱨᱮᱧ ᱟᱠᱟᱫ ᱨᱟᱦᱟ, ᱚᱱᱮ ᱵᱟᱹᱧ ᱢᱮᱱᱫᱟ, ᱨᱟᱦᱟ ᱞᱮᱠᱷᱟᱱ ᱜᱮ ᱚᱱᱟ ᱫᱚ ᱥᱮᱨᱮᱧ ᱱᱩᱱᱟᱹᱜ ᱢᱚᱡᱽ, ᱢᱟᱱᱮ ᱩᱱᱤᱭᱟᱜ ᱚᱵᱚᱥᱛᱷᱟ ᱪᱮᱫ ᱞᱮᱠᱟᱭᱮᱱᱟ? ᱢᱮᱱ ᱮᱫᱟ ᱠᱚ, ᱵᱟᱹᱲ ᱵᱟᱦᱟ, ᱚᱱᱟ ᱫᱚ ᱟᱹᱭᱩᱵ ᱵᱮᱲᱟ ᱧᱩᱨᱩᱜᱼᱟ, ᱟᱨ ᱱᱚᱝᱠᱟ ᱧᱩᱨᱩᱜᱼᱟ, ᱮᱠᱵᱟᱨᱮ ᱥᱮᱛᱟᱜ ᱛᱮᱜᱮ ᱚᱱᱟ ᱠᱚᱫᱚ ᱧᱩᱨᱩ ᱪᱟᱵᱟ ᱜᱚᱫᱚᱜᱼᱟ᱾ ᱟᱨ ᱚᱱᱮ ᱚᱱᱠᱟ ᱜᱮ ᱩᱱᱤᱭᱟᱜ, ᱩᱱᱤ ᱠᱩᱞᱟᱜ ᱦᱟᱞᱚᱛ ᱧᱮᱞ ᱠᱟᱛᱮ ᱩᱱᱤ ᱟᱭᱳ ᱦᱚᱲᱟᱜ ᱥᱮ ᱚᱱᱮ ᱠᱤᱱ ᱟᱹᱠᱤᱱ ᱡᱩᱨᱤ ᱯᱟᱹᱨᱤ ᱞᱟᱹᱭᱫᱟ, ᱚᱱᱮ ᱚᱱᱠᱟ ᱮᱠᱵᱟᱨᱮ ᱛᱤ ᱡᱟᱸᱜᱟ ᱧᱩᱨᱩ ᱪᱟᱵᱟ ᱜᱚᱫ ᱮᱱ ᱛᱟᱭᱟ᱾ ᱟᱫᱚ ᱱᱚᱜᱼᱚ ᱱᱚᱣᱟ ᱧᱮᱞ ᱠᱟᱛᱮ ᱟᱫᱚ ᱤᱧ ᱦᱚᱧ ᱢᱚᱱᱮ ᱫᱩᱧ ᱢᱚᱱᱮ ᱜᱮᱭᱟ ᱡᱮ ᱥᱟᱹᱨᱤᱜᱮ ᱟᱵᱚᱨᱮᱱ ᱢᱟᱱᱮ ᱥᱮᱨᱮᱧ ᱠᱟᱹᱨᱤᱜᱚᱞ ᱠᱚ ᱢᱟᱱᱮ ᱚᱠᱟ ᱞᱮᱠᱟᱱ ᱴᱮᱞᱮᱱᱴᱮᱰ ᱦᱚᱲ ᱠᱟᱱ ᱛᱟᱵᱚᱱᱟ ᱠᱚ᱾ ᱢᱤᱫ ᱡᱚᱠᱷᱟ ᱚᱱᱟ ᱤᱭᱟᱹ ᱞᱮ ᱥᱮᱱ ᱟᱠᱟᱱᱟ, ᱵᱟᱲᱟᱜᱷᱟᱴ᱾ ᱟᱫᱚ ᱩᱱ ᱡᱚᱠᱷᱟ ᱜᱮ ᱚᱱᱟ ᱟᱵᱚᱨᱮᱱ ᱫᱤᱥᱩᱣᱟᱹ ᱠᱚ ᱪᱮᱫ ᱠᱚ ᱪᱤᱠᱟᱹ ᱠᱮᱫᱟ ᱡᱮ ᱵᱟᱲᱟᱜᱷᱟᱴ ᱨᱮ ᱢᱤᱫ ᱫᱤᱱ ᱜᱮ ᱯᱚᱨᱚᱵᱽ ᱦᱩᱭᱩᱜᱼᱟ, ᱟᱨ ᱫᱚᱥᱟᱨ ᱦᱤᱞᱳᱜ ᱫᱚ ᱟᱫᱚ ᱵᱟᱝ ᱦᱩᱭᱩᱜᱼᱟ᱾ ᱚᱱᱮ ᱚᱱᱠᱟ ᱠᱚ ᱱᱤᱭᱚᱢ ᱠᱮᱫᱟ ᱠᱚ᱾ ᱟᱫᱚ ᱡᱚᱠᱷᱚᱱ ᱚᱱᱠᱟ ᱦᱩᱭᱩᱜ ᱠᱟᱱᱟ, ᱚᱱᱠᱟᱛᱮ ᱟᱫᱚ ᱢᱤᱫ ᱛᱤᱠᱤᱱ ᱦᱩᱭᱩᱜ ᱠᱟᱱ ᱨᱮᱦᱚᱸ ᱮᱱᱮᱡ ᱥᱮᱨᱮᱧ ᱵᱟᱝ ᱦᱩᱭᱩᱜ ᱠᱟᱱᱟ᱾ ᱟᱫᱚ ᱚᱱᱮ ᱚᱱᱠᱟ ᱡᱚᱠᱷᱚᱱ ᱦᱚᱲ ᱠᱚ ᱰᱟᱭᱢᱟ ᱰᱩᱭᱢᱤ ᱟᱹᱪᱩᱨᱚᱜ ᱠᱟᱱᱟ, ᱮᱱᱮᱡ ᱥᱮᱨᱮᱧ ᱵᱟᱝ ᱦᱩᱭᱩᱜᱚᱜ ᱠᱟᱱᱟ, ᱟᱹᱰᱤ ᱵᱟᱲᱟ ᱜᱷᱟᱴ ᱱᱤᱥᱩᱱ ᱜᱮ ᱵᱩᱡᱷᱟᱹᱜ ᱠᱟᱱᱟ᱾ ᱩᱱ ᱡᱚᱠᱷᱟᱜ ᱨᱮ ᱟᱵᱚᱨᱮᱱ ᱠᱩᱲᱤ ᱦᱚᱯᱚᱱ ᱠᱚ ᱚᱱᱟ ᱚᱵᱚᱥᱛᱷᱟ ᱧᱮᱞ ᱠᱟᱛᱮ ᱩᱱᱠᱩ ᱠᱚ ᱚᱱᱟ ᱠᱚ ᱢᱟᱱᱮ ᱜᱟᱜ ᱜᱟᱵᱟᱱ ᱩᱱᱠᱩ ᱠᱚ ᱥᱮᱨᱮᱧ ᱠᱮᱫᱟ ᱠᱚ᱾ ᱥᱤᱞᱫᱟᱹ ᱥᱤᱛᱟᱹᱨᱟᱢ ᱥᱤᱠᱟᱹ ᱠᱚᱢ 12 ᱴᱟᱠᱟ, ᱜᱷᱩᱲᱤ ᱢᱟᱢ ᱠᱤᱨᱤᱧ ᱠᱮᱫ, ᱦᱚᱨᱚᱜᱟᱢ ᱚᱠᱟᱨᱮ ᱥᱤᱛᱟᱹᱨᱟᱢ, ᱨᱩᱭᱟᱢ ᱚᱠᱟᱨᱮ, ᱵᱟᱲᱟᱜᱷᱟᱴ ᱠᱩᱞᱦᱤ ᱢᱩᱪᱟᱹᱫ ᱮᱱᱮᱡ ᱠᱚ ᱵᱚᱱᱫᱚ ᱠᱮᱫ᱾ ᱢᱮᱱ ᱫᱚ ᱦᱩᱭᱩᱜ ᱠᱟᱱᱟ, ᱱᱚᱣᱟ ᱧᱮᱞ ᱠᱟᱛᱮ ᱡᱮ ᱱᱩᱠᱩ ᱟᱭᱳ ᱦᱚᱲ ᱠᱚ ᱚᱠᱟ ᱞᱮᱠᱟ, ᱢᱟᱱᱮ, ᱟᱵᱚᱨᱮᱱ ᱴᱮᱞᱮᱱᱴᱮᱰ ᱦᱚᱲ ᱢᱮᱱᱟᱜ ᱠᱚᱣᱟ, ᱱᱩᱠᱩ ᱠᱚᱫᱚ ᱤᱠᱷᱟᱹᱱ, ᱱᱩᱠᱩ ᱫᱚ ᱡᱟᱦᱟᱱ ᱚᱞ ᱯᱟᱲᱦᱟᱣ ᱛᱮᱫᱚ ᱵᱟᱝ ᱠᱚ ᱫᱟᱲᱮᱭᱟᱜᱼᱟ᱾ ᱟᱠᱚᱣᱟᱜ ᱢᱚᱱᱮ ᱵᱷᱤᱛᱨᱤ ᱨᱮ ᱡᱟᱦᱟᱸ ᱥᱮᱨᱮᱧ ᱨᱮᱱᱟᱜ ᱫᱟᱲᱮ ᱢᱮᱱᱟᱜ ᱛᱟᱠᱚᱣᱟ, ᱚᱱᱟ ᱥᱮᱨᱮᱧ ᱫᱟᱲᱮ ᱛᱮᱜᱮ ᱩᱱᱠᱩ ᱫᱚ ᱥᱟᱱᱟᱢᱟᱜ ᱠᱚ, ᱚᱱᱟ ᱥᱮᱨᱮᱧ ᱛᱮᱜᱮ ᱩᱱᱤ ᱵᱷᱟᱜᱟᱣ ᱜᱚᱫ ᱫᱟᱲᱮᱭᱟᱢᱟ᱾ ᱟᱫᱚ ᱦᱚᱸᱜᱼᱚ ᱱᱚᱣᱟ ᱥᱮᱨᱮᱧ ᱠᱚᱜᱮ ᱢᱟᱱᱮ ᱠᱟᱹᱡ ᱨᱟᱦᱟᱣᱟᱜ ᱠᱷᱟᱱ ᱜᱮ ᱟᱹᱰᱤ ᱢᱚᱡᱽ ᱧᱮᱞᱚᱜᱼᱟ ᱟᱨ ᱟᱹᱰᱤ ᱢᱚᱡᱽ ᱵᱩᱡᱷᱟᱹᱜᱼᱟ᱾ ᱟᱫᱚ ᱱᱚᱜᱼᱚ ᱱᱚᱝᱠᱟᱱᱟᱜ ᱠᱟᱛᱷᱟ᱾ ᱟᱨ ᱤᱧ ᱫᱚ ᱚᱱᱮ ᱚᱱᱠᱟ ᱚᱱᱚᱬᱦᱮ ᱠᱚᱫᱚ ᱚᱱᱮ ᱚᱱᱠᱟᱧ ᱵᱩᱡᱷᱟᱹᱣ ᱛᱟᱵᱚᱱᱟ, ᱦᱮᱸ᱾ ᱟᱨ ᱚᱱᱚᱬᱦᱮ ᱫᱚ ᱡᱮᱢᱚᱱ ᱟᱹᱰᱤ ᱨᱟᱣᱟᱞ ᱥᱟᱺᱦᱤᱡ ᱢᱤᱫ ᱵᱟᱨ ᱤᱭᱟᱹ ᱠᱚᱠᱚ ᱠᱩᱞᱤᱧ ᱜᱮ ᱛᱟᱵᱚᱱᱟ ᱠᱚ᱾ ᱤᱧ ᱥᱮᱢᱞᱮᱫ ᱨᱮᱱ ᱥᱮᱠᱨᱮᱴᱟᱨᱤ ᱦᱩᱭ ᱠᱟᱛᱮ ᱟᱫᱚ ᱟᱹᱰᱤ ᱡᱟᱭᱜᱟ ᱨᱮᱜᱮ ᱠᱚ ᱠᱩᱞᱤ ᱵᱟᱲᱟᱧ ᱠᱟᱱᱟ, "ᱜᱚᱢᱠᱮ, ᱦᱟᱱᱮ ᱯᱟᱹᱦᱤᱞ ᱞᱮᱠᱟ ᱢᱟᱱᱮ ᱚᱱᱟ ᱥᱟᱜᱮᱱ ᱥᱟᱠᱟᱢ ᱠᱚ ᱟᱫᱚ ᱵᱟᱝ ᱩᱪᱷᱟᱹᱱᱚᱜ ᱠᱟᱱᱟ?" ᱚᱱᱟᱨᱮ ᱡᱮᱢᱚᱱ ᱢᱮᱱᱟᱜᱼᱟ, ᱚᱱᱟᱨᱮ ᱢᱮᱱᱟᱜᱼᱟ ᱪᱮᱫ, ᱢᱟᱹᱡᱷᱤ ᱠᱚᱨᱮᱱ, ᱢᱟᱹᱡᱷᱤ ᱠᱚᱭᱤᱡ ᱦᱟᱲᱟᱢ ᱥᱮᱛᱟ ᱢᱤᱫ ᱵᱟᱹᱴᱤ ᱫᱟᱠᱟ ᱞᱮ ᱮᱢᱟ ᱫᱮᱭᱟᱭ ᱡᱚᱢ ᱪᱟᱵᱟ ᱠᱮᱫ᱾ ᱟᱨᱦᱚᱸ ᱞᱮ ᱡᱩᱴᱤᱡ ᱟᱫᱮ ᱵᱟᱭ ᱡᱚᱢ ᱞᱮ᱾ ᱚᱲᱮᱡ ᱚᱲᱮᱡ ᱯᱟᱹᱴᱭᱟᱹ ᱛᱮᱞᱮ ᱯᱚᱴᱚᱢ ᱠᱮᱫᱮ ᱞᱚᱞᱚ ᱞᱚᱞᱚ, ᱢᱟᱛᱠᱚᱢ ᱟᱸᱫᱟᱜ ᱰᱟᱹᱰᱩ ᱛᱮᱞᱮ ᱫᱟᱞ ᱠᱮᱫᱮ ᱠᱟᱹᱭ ᱠᱟᱹᱭ ᱠᱟᱹᱭ᱾ ᱢᱟᱱᱮ ᱦᱚᱸᱜᱼᱚ ᱱᱚᱣᱟ ᱡᱩᱫᱤ ᱟᱢ ᱜᱤᱫᱽᱨᱟᱹ ᱡᱩᱫᱤᱢ ᱥᱮᱬᱟᱭᱟ, ᱩᱱᱠᱩ ᱚᱱᱟ ᱥᱮᱬᱟ ᱨᱮ ᱢᱤᱫᱴᱤᱡ ᱨᱟᱹᱥᱠᱟᱹ ᱦᱚᱸ ᱦᱤᱡᱩᱜ ᱛᱟᱠᱚᱣᱟ᱾ ᱟᱨ ᱱᱤᱛᱚᱜ ᱫᱚ ᱟᱵᱚᱱᱟᱜ ᱱᱚᱜᱼᱚ ᱱᱚᱝᱠᱟᱱ ᱨᱟᱦᱟ ᱟᱛᱮ ᱚᱱᱠᱟᱱᱟᱜ ᱤᱭᱟᱹ ᱠᱚᱦᱚᱸ ᱟᱫᱚ ᱵᱟᱝ ᱧᱮᱞ ᱜᱚᱫᱚᱜ ᱠᱟᱱᱟ᱾ ᱟᱨ ᱱᱤᱛᱚᱜ ᱯᱟᱹᱦᱤᱞᱟᱜ ᱢᱤᱫ ᱫᱷᱟᱨᱟ ᱛᱟᱦᱮᱸ ᱞᱮᱱᱟ, ᱱᱮᱛᱟᱨ ᱵᱟᱹᱭ ᱵᱟᱹᱭ ᱛᱮ ᱟᱫᱚ ᱵᱚᱫᱚᱞ ᱦᱤᱡᱩᱜ ᱠᱟᱱ ᱛᱟᱵᱚᱱᱟ ᱟᱨᱠᱤ᱾ ᱟᱫᱚ ᱠᱟᱡᱮ ᱱᱚᱜᱼᱚ ᱱᱚᱣᱟ ᱠᱚ ᱩᱭᱦᱟᱹᱨ ᱠᱟᱛᱮ ᱤᱧ ᱫᱚ ᱱᱚᱣᱟᱧ ᱢᱮᱱᱟ, ᱟᱵᱚᱨᱮᱱ ᱚᱱᱚᱞᱤᱭᱟᱹ ᱠᱚ, ᱢᱟᱱᱮ ᱜᱤᱫᱽᱨᱟᱹ ᱠᱚ ᱡᱟᱛᱮ ᱚᱱᱠᱟᱱ ᱞᱮᱠᱟᱱᱟᱜ ᱚᱱᱚᱬᱦᱮ ᱠᱚ ᱡᱩᱫᱤ ᱵᱚᱱ ᱥᱚᱫᱚᱨ ᱫᱟᱲᱮᱭᱟᱠᱚᱣᱟ, ᱛᱟᱦᱚᱞᱮ ᱯᱟᱞᱮᱱ ᱡᱟᱦᱟᱸ ᱫᱚ ᱟᱵᱚᱱᱟᱜ ᱜᱮ ᱟᱹᱰᱤ ᱞᱟᱵᱷᱚᱵᱟᱱ ᱦᱩᱭᱩᱜᱼᱟ᱾ ᱢᱟ ᱦᱮᱸ, ᱱᱤᱭᱟᱹ ᱠᱚᱜᱮᱧ ᱢᱮᱱ ᱛᱚᱨᱟᱣᱟᱜ ᱠᱟᱱᱟ᱾ ᱟᱨ ᱟᱵᱚᱨᱮᱱ ᱜᱚᱢᱠᱮ ᱠᱚ ᱟᱹᱰᱤ ᱩᱛᱟᱹᱨ ᱠᱚ ᱛᱷᱩᱛᱤ ᱠᱟᱫᱟ, ᱢᱮᱱᱠᱷᱟᱱ ᱤᱧ ᱫᱚ ᱚᱱᱮ ᱚᱱᱟ ᱫᱷᱟᱨᱮ ᱨᱮᱱ ᱦᱚᱲ ᱫᱚᱧ ᱵᱟᱝ ᱠᱟᱱᱟ᱾ ᱚᱱᱟ ᱞᱟᱠᱪᱟᱨ ᱮᱱᱮᱡ ᱥᱮᱨᱮᱧ ᱠᱚ, ᱚᱱᱟ ᱠᱚᱫᱚ ᱤᱧ ᱫᱚ ᱢᱤᱫ ᱧᱤᱫᱟᱹ ᱚᱱᱟ ᱫᱚᱧ ᱜᱟᱱ ᱫᱟᱲᱮᱭᱟᱜ ᱛᱟᱵᱚᱱᱟ ᱮᱠᱵᱟᱨᱮ ᱚᱱᱟ ᱠᱚᱫᱚ᱾ ᱦᱮᱸ, ᱡᱩᱫᱤ ᱟᱵᱚ ᱵᱚᱱ ᱟᱸᱡᱚᱢ ᱥᱟᱱᱟ ᱵᱚᱱᱟ, ᱮᱠᱵᱟᱨᱮ ᱚᱱᱟ ᱢᱤᱫ ᱧᱤᱫᱟᱹ ᱢᱤᱫ ᱥᱤᱧ ᱜᱚᱫ ᱠᱟᱜ ᱟᱨᱠᱤ᱾ ᱡᱟᱭᱦᱳᱠ, ᱟᱫᱚ ᱚᱱᱛᱮ ᱫᱚ ᱵᱟᱹᱧ ᱢᱮᱱ ᱵᱟᱲᱟᱭᱮᱫ ᱛᱟᱵᱚᱱᱟ᱾ ᱢᱟ ᱥᱟᱱᱟᱢ ᱠᱚᱜᱮ ᱟᱯᱮ ᱡᱚᱦᱟᱨ᱾ ᱟᱨ ᱱᱚᱝᱠᱟ ᱠᱟᱹᱴᱤᱡ ᱠᱟᱹᱴᱤᱡ ᱚᱱᱚᱬᱦᱮ ᱚᱱᱟ ᱠᱚᱵᱚᱱ ᱪᱟᱨᱪᱟᱭᱟ, ᱡᱟᱛᱮ ᱟᱵᱚ ᱜᱤᱫᱽᱨᱟᱹ ᱠᱚᱴᱷᱮᱱ ᱢᱟᱱᱮ ᱴᱷᱤᱠ ᱴᱷᱟᱠ ᱦᱩᱭᱩᱜ ᱛᱟᱵᱚᱱ ᱢᱟ ᱟᱨᱠᱤ᱾ ᱢᱟ ᱥᱟᱱᱟᱢ ᱠᱚ ᱡᱚᱦᱟᱨ᱾ ᱢᱟᱱᱚᱛᱟᱱ ᱯᱨᱚᱫᱷᱟᱱ ᱢᱩᱨᱢᱩ, ᱟᱵᱚᱱ ᱚᱱᱚᱬᱦᱮ ᱤᱫᱤ ᱠᱟᱛᱮ ᱠᱟᱹᱴᱤᱡ ᱮᱴᱟᱜ ᱥᱮᱨᱮᱧ ᱥᱮᱫ ᱨᱮ ᱟᱡ ᱮ ᱠᱟᱛᱷᱟ ᱞᱮᱫ ᱨᱮᱦᱚᱸ, ᱚᱱᱟ ᱦᱚᱸ ᱠᱟᱱᱟ ᱢᱤᱫ ᱨᱚᱠᱚᱢᱟᱜ ᱚᱱᱚᱬᱦᱮ᱾ ᱞᱟᱹᱭ ᱠᱟᱫᱟ ᱠᱚ ᱡᱮ ᱚᱱᱚᱬᱦᱮ ᱡᱩᱫᱤ ᱠᱟᱹᱡ ᱮᱢ ᱨᱟᱦᱟᱜᱼᱟ, ᱛᱟᱦᱚᱞᱮ ᱠᱷᱟᱱ ᱠᱤᱱᱛᱩ ᱚᱱᱟ ᱦᱚᱸ ᱥᱮᱨᱮᱧ ᱨᱮ ᱵᱮᱱᱟᱜᱼᱟ᱾ ᱛᱚ ᱚᱱᱚᱬᱦᱮ ᱠᱷᱚᱱ ᱜᱮ ᱥᱮᱨᱮᱧ ᱦᱚᱸ ᱵᱮᱱᱟᱜᱼᱟ᱾ ᱛᱚ ᱚᱱᱟ ᱨᱮᱱᱟᱜ ᱢᱤᱫᱴᱟᱝ ᱫᱷᱟᱨᱟ ᱠᱟᱱᱟ᱾ ᱛᱚ ᱛᱮᱦᱮᱧ ᱚᱱᱟ ᱠᱚ ᱤᱫᱤ ᱠᱟᱛᱮ ᱩᱱᱤ ᱡᱟᱦᱟᱸ ᱠᱟᱛᱷᱟ ᱠᱚᱭ ᱞᱟᱹᱭᱟᱫ ᱵᱚᱱᱟ, ᱱᱚᱣᱟ ᱫᱚ ᱟᱹᱰᱤ ᱥᱟᱨᱦᱟᱣ ᱟᱱᱟᱜ ᱠᱟᱛᱷᱟ ᱜᱮ᱾ ᱢᱟᱱᱚᱛᱟᱱ ᱯᱨᱚᱫᱷᱟᱱ ᱵᱟᱹᱵᱩ, ᱥᱟᱨᱦᱟᱣ ᱪᱟᱞ ᱦᱩᱭᱩᱜ ᱠᱟᱱᱟ᱾ ᱟᱫᱚ ᱚᱱᱚᱬᱦᱮ ᱤᱫᱤ ᱠᱟᱛᱮ ᱡᱟᱦᱟᱸᱭ ᱫᱚ ᱵᱟᱵᱚᱱ ᱪᱚᱨᱪᱟᱭᱮᱫᱟ ᱥᱮ ᱵᱟᱵᱚᱱ ᱠᱟᱛᱷᱟᱭᱮᱫᱟ, ᱚᱱᱠᱟᱱᱟᱜ ᱫᱚ ᱵᱟᱝ᱾ ᱯᱨᱚᱛᱮᱠᱴᱤ ᱥᱚᱢᱚᱭ ᱨᱮᱜᱮ ᱠᱷᱚᱱᱮ ᱠᱷᱚᱱᱮ, ᱠᱷᱚᱱᱮ ᱠᱷᱚᱱᱮ ᱚᱱᱚᱬᱦᱮ ᱠᱚᱫᱚ ᱠᱤᱱᱛᱩ ᱟᱵᱚᱱᱮ ᱵᱟᱨ ᱵᱟᱨ, ᱵᱟᱨ ᱵᱟᱨᱮ ᱟᱹᱪᱩᱭᱮᱫ ᱵᱚᱱᱟᱭ ᱚᱞᱚᱠᱠᱷᱮᱛᱮ᱾ ᱟᱵᱚ ᱫᱚ ᱵᱚᱱ ᱞᱟᱹᱭᱫᱟ, "ᱚᱱᱚᱬᱦᱮ ᱫᱚ ᱵᱟᱹᱧ ᱵᱟᱲᱟᱭᱟ᱾" ᱵᱟᱝᱟ, ᱛᱚᱨᱟᱱ ᱵᱟᱹᱵᱩ, ᱚᱱᱚᱬᱦᱮ ᱫᱚ ᱡᱚᱛᱚ ᱜᱮᱵᱚᱱ ᱵᱟᱲᱟᱭᱟ᱾ ᱚᱱᱚᱬᱦᱮ ᱵᱟᱝᱠᱷᱟᱱ ᱫᱚ ᱱᱚᱣᱟ ᱡᱤᱵᱚᱱ ᱡᱤᱣᱤ ᱜᱮ ᱵᱟᱝ ᱪᱟᱞᱟᱜᱼᱟ᱾ ᱚᱱᱚᱬᱦᱮ ᱫᱚ ᱨᱟᱡᱽᱱᱤᱛᱤ ᱨᱮᱦᱚᱸ ᱢᱮᱱᱟᱜᱼᱟ, ᱚᱱᱚᱬᱦᱮ ᱫᱚ ᱟᱨᱦᱚᱸ ᱡᱟᱦᱟᱱᱟᱜ ᱱᱤᱛᱤ ᱨᱮᱜᱮ, ᱜᱟᱞᱢᱟᱨᱟᱣ ᱥᱮ ᱱᱚᱰᱮ ᱥᱚᱢᱟᱡᱽ ᱥᱮ ᱡᱮᱠᱳᱱᱳ ᱡᱟᱭᱜᱟ ᱨᱮᱜᱮ ᱚᱱᱟ ᱨᱮᱱᱟᱜ ᱚᱵᱚᱥᱛᱷᱟᱱ ᱫᱚ ᱚᱱᱚᱬᱦᱮ ᱜᱮ ᱢᱮᱱᱟᱜᱼᱟ᱾ ᱦᱮᱸ, ᱚᱱᱟ ᱫᱚ ᱚᱬᱦᱮ ᱪᱮᱛᱟᱱ ᱛᱮ ᱢᱮᱱᱟᱜᱼᱟ ᱟᱨ ᱵᱟᱝᱠᱷᱟᱱ ᱚᱱᱚᱬᱦᱮ ᱪᱮᱛᱟᱱ ᱛᱮ ᱢᱮᱱᱟᱜᱼᱟ᱾ ᱛᱚ ᱚᱬᱦᱮ ᱡᱩᱫᱤ ᱵᱟᱝ ᱛᱟᱦᱮᱱᱟ, ᱛᱟᱦᱚᱞᱮ ᱠᱷᱟᱱ ᱵᱚᱸᱜᱟ ᱵᱩᱨᱩ ᱫᱚ ᱪᱮᱫ ᱮᱢ ᱤᱭᱟᱹ ᱠᱚᱣᱟ? ᱢᱟᱱᱟᱣ ᱵᱟᱛᱟᱣ ᱨᱮᱱᱟᱜ ᱢᱤᱫᱴᱟᱝ ᱢᱟᱱᱛᱟᱨ ᱫᱚ ᱪᱤᱠᱟᱹᱛᱮᱢ ᱞᱟᱹᱭ ᱫᱟᱱᱟᱝ? ᱢᱟ ᱡᱟ ᱜᱚᱸᱥᱟᱭ, ᱱᱚᱜᱼᱚᱭ ᱮᱢᱟᱢ ᱪᱟᱞᱟᱢ ᱟᱛᱟᱝ ᱠᱟᱜ ᱛᱮᱞᱟ ᱠᱟᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱣᱟ ᱠᱚᱦᱚᱸ ᱢᱤᱫᱴᱟᱝ ᱢᱟᱱᱮ ᱤᱭᱟᱹ ᱠᱟᱱᱟ, ᱢᱟᱱᱮ ᱠᱟᱛᱷᱟ ᱨᱮᱱᱟᱜ ᱢᱤᱫᱴᱟᱝ ᱚᱬᱦᱮ ᱠᱟᱱᱟ᱾ ᱚᱬᱦᱮ ᱠᱷᱚᱱ ᱜᱮ ᱚᱱᱚᱬᱦᱮ ᱨᱮᱱᱟᱜ ᱢᱤᱫᱴᱟᱝ ᱨᱩᱯ ᱡᱟᱭᱜᱟ ᱫᱚ ᱦᱮᱡ ᱟᱠᱟᱱᱟ᱾ ᱛᱚ ᱡᱟᱠ ᱜᱮ, ᱩᱭᱦᱟᱹᱨ ᱵᱷᱟᱵᱽᱱᱟ ᱛᱮ ᱠᱟᱹᱡ ᱦᱚᱭᱛᱚᱢ ᱛᱟᱭᱱᱚᱢ ᱜᱚᱫ ᱟᱠᱟᱫᱟ᱾ ᱟᱢᱜᱮ ᱟᱢᱮᱢ ᱚᱱᱚᱬᱦᱮᱭᱮᱫᱟ, ᱥᱟᱨᱟᱫᱤᱱ ᱜᱮ ᱚᱱᱚᱬᱦᱮᱭᱮᱫᱟᱢ, ᱢᱮᱱᱠᱷᱟᱱ ᱵᱟᱹᱧ ᱵᱟᱰᱟᱭ ᱨᱮᱱᱟᱜ ᱠᱟᱛᱷᱟ ᱫᱚ ᱵᱟᱝ ᱵᱟᱰᱟᱭᱟᱢ᱾ ᱚᱱᱟ ᱫᱚ ᱵᱟᱝ ᱪᱮᱫ ᱟᱠᱟᱱ ᱛᱮ ᱚᱱᱟᱛᱮ ᱠᱟᱹᱴᱤᱡ ᱮᱢ ᱞᱟᱹᱭ ᱜᱚᱫᱟᱜ ᱛᱟᱵᱚᱱᱟ᱾ ᱚᱸᱰᱮ ᱫᱚ ᱠᱤᱱᱛᱩ ᱡᱟᱠ ᱜᱮ, ᱟᱵᱚᱱᱟᱜ ᱵᱷᱤᱛᱤᱨ ᱨᱮᱱᱟᱜ ᱟᱵᱚᱱᱟᱜ ᱠᱟᱛᱷᱟ᱾ ᱱᱤᱛᱚᱜ ᱫᱚ ᱟᱫᱚ ᱟᱹᱰᱤ ᱠᱷᱚᱡ ᱜᱮᱵᱚᱱ ᱜᱟᱞᱢᱟᱨᱟᱣ ᱤᱫᱤᱭᱮᱫ ᱛᱟᱦᱮᱸᱫ ᱠᱷᱟᱱ, ᱱᱤᱛᱚᱜ ᱫᱚ ᱥᱮᱨᱮᱧ ᱞᱟᱹᱜᱤᱫ ᱛᱮ ᱠᱟᱹᱡ ᱵᱚᱱ ᱟᱸᱡᱚᱢᱟ ᱢᱟᱱᱚᱛᱟᱱᱤᱭᱟᱹ ᱨᱮᱱᱩᱠᱟ ᱥᱚᱨᱮᱱ ᱟᱵᱚᱱ ᱴᱷᱮᱱᱮ ᱢᱤᱫᱴᱟᱝ ᱥᱮᱨᱮᱧ ᱮ ᱟᱸᱡᱚᱢ ᱟᱵᱚᱱᱟ᱾ ᱨᱮᱱᱩᱠᱟ ᱫᱚ ᱱᱚᱣᱟ ᱡᱷᱟᱲᱜᱨᱟᱢ ᱡᱮᱞᱟ ᱨᱤᱱᱤᱡ ᱢᱤᱫᱴᱟᱝ ᱧᱩᱛᱩᱢᱟᱱ ᱟᱵᱨᱤᱛᱤᱠᱟᱨ ᱦᱚᱸ ᱠᱟᱱᱟᱭ ᱟᱨ ᱩᱱᱤ ᱡᱷᱚᱛᱚ ᱥᱮᱫ ᱞᱮᱠᱟ ᱛᱮᱜᱮ ᱠᱤᱱᱛᱩ ᱟᱭᱟᱜ ᱦᱚᱴᱚᱜ ᱦᱚᱸ ᱛᱮᱭᱟᱨ ᱟᱠᱟᱫ ᱛᱟᱭᱟ᱾ ᱟᱨ ᱟᱵᱚᱱ ᱠᱚ ᱛᱟᱞᱟᱨᱮ ᱩᱱᱤ ᱦᱚᱸ ᱥᱮᱨᱮᱧ ᱱᱤᱛᱚᱜ ᱫᱩ ᱫᱮᱞᱟᱭ ᱠᱟᱱᱟ᱾ ᱫᱮᱞᱟ ᱮᱱᱠᱷᱟᱱ, ᱨᱮᱱᱩᱠᱟ ᱥᱚᱨᱮᱱ, ᱢᱟ ᱟᱢ ᱦᱚᱸ ᱱᱚᱰᱮ ᱦᱮᱡ ᱠᱟᱛᱮ ᱥᱮᱨᱮᱧ ᱦᱚᱸ ᱟᱸᱡᱚᱢᱟ᱾ ᱦᱮᱞᱳ, ᱛᱩᱢᱫᱟᱜ ᱟᱹᱜᱩ ᱛᱚᱨᱟᱭ ᱢᱮ, ᱛᱩᱢᱫᱟᱜ ᱟᱹᱜᱩ ᱛᱚᱨᱟᱭ ᱢᱮ, ᱛᱩᱢᱫᱟᱜ ᱟᱹᱜᱩ ᱛᱚᱨᱟᱭ ᱢᱮ, ᱛᱩᱢᱫᱟᱜ ᱟᱹᱜᱩ ᱛᱚᱨᱟᱭ ᱢᱮ᱾ ᱢᱟᱨᱠᱟ ᱢᱟᱹᱭ᱾ ᱟᱯᱮ, ᱱᱤᱛᱚᱜ ᱫᱚ ᱠᱟᱹᱴᱤᱡ ᱛᱮᱭᱟᱨᱚᱜ ᱠᱟᱱᱟ ᱠᱚ ᱥᱮᱨᱮᱧ ᱠᱚ, ᱛᱟᱦᱞᱮ ᱩᱱᱠᱩ ᱫᱚ ᱠᱟᱹᱴᱤᱡ ᱠᱚ ᱛᱟᱭᱱᱚᱢᱚᱜᱼᱟ᱾ ᱱᱤᱛᱚᱜ ᱫᱚ ᱟᱵᱚᱱ ᱴᱷᱮᱱ ᱜᱟᱞᱢᱟᱨᱟᱣ ᱞᱟᱹᱜᱤᱫ ᱛᱮᱧ ᱦᱚᱦᱚᱣᱟᱭ ᱠᱟᱱᱟ ᱛᱮᱦᱮᱧ ᱨᱮᱱ ᱯᱮᱲᱟ ᱱᱤᱨᱚᱧᱡᱚᱱ ᱦᱟᱸᱥᱫᱟ ᱜᱚᱢᱠᱮ᱾ ᱩᱱᱤ ᱟᱵᱚᱱ ᱴᱷᱮᱱ ᱵᱟᱨ ᱠᱟᱛᱷᱟᱭ ᱜᱟᱞᱢᱟᱨᱟᱣ ᱟᱵᱚᱱᱟ ᱱᱚᱣᱟ ᱱᱤᱛᱚᱜᱟᱜ ᱚᱱᱚᱬᱦᱮ ᱤᱫᱤ ᱠᱟᱛᱮ ᱡᱟᱦᱟᱸ ᱜᱟᱞᱢᱟᱨᱟᱣ ᱢᱮᱱᱟᱜᱼᱟ, ᱚᱱᱟ ᱤᱫᱤ ᱠᱟᱛᱮ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱥᱚᱵᱷᱟᱯᱚᱛᱤ, ᱛᱮᱦᱮᱧ ᱥᱚᱵᱷᱟᱯᱚᱛᱤ, ᱧᱩᱛᱩᱢ ᱤᱧ ᱦᱤᱲᱤᱧᱮᱫ ᱛᱟᱯᱮᱭᱟ᱾ ᱥᱟᱹᱨᱤ ᱫᱷᱚᱨᱚᱢ ᱦᱟᱸᱥᱫᱟ᱾ ᱯᱮᱯᱟᱨ ᱮ ᱥᱟᱵᱢᱤᱴ ᱞᱮᱫᱟ ᱥᱩᱱᱤᱞ ᱵᱚᱨᱚᱱ ᱢᱩᱨᱢᱩ᱾ ᱯᱮᱲᱟ ᱞᱮᱠᱟᱛᱮ ᱠᱚ ᱛᱟᱦᱮᱸ ᱠᱟᱱᱟ ᱟᱢᱫᱟ ᱜᱮ, ᱩᱱᱠᱩ ᱫᱚ ᱮᱱᱟᱝ ᱨᱮ ᱟᱠᱚᱣᱟᱜ ᱠᱟᱹᱢᱤ ᱦᱚᱨᱟ ᱫᱚ ᱞᱟᱹᱭ ᱵᱟᱲᱟ ᱠᱟᱛᱮ ᱠᱚ ᱪᱟᱞᱟᱣ ᱟᱠᱟᱱᱟ᱾ ᱱᱤᱛᱚᱜ ᱫᱚ ᱯᱨᱚᱫᱷᱟᱱ ᱢᱩᱨᱢᱩ, ᱢᱟᱱᱚᱛᱟᱱ ᱯᱨᱚᱫᱷᱟᱱ ᱢᱩᱨᱢᱩ ᱟᱨ ᱤᱧ᱾ ᱟᱫᱚ ᱥᱟᱹᱨᱤ ᱠᱟᱛᱷᱟ ᱞᱟᱹᱭ ᱛᱮᱫᱚ ᱪᱮᱫ, ᱢᱟᱲᱟᱝ ᱨᱮ ᱫᱩᱲᱩᱵ ᱟᱠᱟᱱ ᱡᱟᱦᱟᱸᱭ ᱠᱚ, ᱟᱯᱮ ᱦᱚᱸ ᱟᱸᱡᱚᱢ ᱟᱸᱡᱚᱢ ᱛᱮᱯᱮ ᱵᱷᱟᱜᱟᱣ ᱟᱠᱟᱱᱟ᱾ ᱟᱨ ᱟᱞᱮ ᱦᱚᱸ ᱡᱟᱦᱟᱸᱭ ᱠᱚ ᱞᱟᱹᱞᱟᱹᱭ ᱥᱟᱱᱟᱭᱮᱫ ᱞᱮᱭᱟ, ᱩᱱᱠᱩ ᱦᱚᱸ ᱱᱤᱛᱚᱜ ᱫᱚ ᱧᱤᱫᱟᱹ ᱨᱟᱵᱟᱝ ᱛᱮ ᱴᱷᱩᱨᱩ ᱴᱷᱩᱨᱩᱜ ᱠᱟᱱᱟ᱾ ᱮᱱᱛᱮ ᱨᱮᱦᱚᱸ ᱢᱤᱫ ᱵᱟᱨ ᱠᱟᱛᱷᱟ ᱫᱚ ᱞᱟᱹᱭ ᱦᱩᱭᱩᱜ ᱜᱮᱭᱟ᱾ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱩᱯᱮᱜᱚᱲ ᱦᱟᱥᱮᱞᱟᱝ ᱡᱚᱢᱮᱞᱟᱭ ᱨᱮ ᱛᱮᱦᱮᱧᱟᱜ ᱱᱚᱰᱮᱱᱟᱜ ᱥᱟᱛᱟᱢ ᱫᱚ ᱛᱟᱦᱮᱸ ᱠᱟᱱᱟ ᱚᱱᱚᱬᱦᱮ ᱥᱮ ᱪᱮᱧᱡᱽ ᱟᱠᱟᱱ ᱡᱟᱦᱟᱸ ᱚᱱᱚᱬᱦᱮ, ᱯᱟᱹᱦᱤᱞ ᱡᱟᱦᱟᱸ ᱠᱚ ᱞᱟᱹᱭ ᱛᱟᱦᱮᱸᱫ ᱚᱱᱠᱟ ᱫᱚ ᱵᱟᱝ, ᱱᱮᱛᱟᱨ ᱞᱮᱠᱟᱛᱮ ᱡᱟᱦᱟᱸ ᱚᱱᱚᱬᱦᱮ, ᱚᱱᱟ ᱥᱟᱹᱨᱤ ᱠᱟᱛᱷᱟ ᱞᱟᱹᱭ ᱛᱮᱫᱚ ᱤᱧ ᱫᱚ ᱚᱱᱚᱬᱦᱮ ᱥᱚᱢᱵᱚᱱᱫᱷᱮ ᱫᱚ ᱠᱷᱩᱵ ᱵᱮᱥᱤ ᱫᱚ ᱵᱟᱹᱧ ᱪᱚᱨᱪᱟᱭᱟ᱾ ᱵᱟᱲᱟᱭ ᱜᱮᱭᱟ ᱯᱮ ᱡᱷᱟᱲᱜᱨᱟᱢ ᱨᱮ ᱯᱮ ᱦᱚᱲ ᱥᱟᱦᱤᱛᱛᱚ ᱮᱠᱟᱰᱮᱢᱤ ᱥᱤᱨᱯᱟᱹ ᱠᱚ ᱧᱟᱢ ᱟᱠᱟᱫᱟ᱾ ᱢᱤᱫᱴᱮᱱ ᱫᱚ ᱦᱩᱭᱩᱜ ᱠᱟᱱᱟ ᱠᱷᱮᱨᱣᱟᱞ ᱥᱚᱨᱮᱱ, ᱡᱟᱛᱨᱟ ᱚᱱᱚᱞᱤᱭᱟᱹ ᱠᱷᱟᱹᱛᱤᱨ ᱛᱮ, ᱟᱨ ᱢᱤᱫ ᱦᱚᱲ ᱫᱚ ᱦᱩᱭᱩᱜ ᱠᱟᱱᱟ ᱥᱟᱹᱨᱤ ᱫᱷᱚᱨᱚᱢ ᱦᱟᱸᱥᱫᱟ, ᱩᱱᱤ ᱫᱚ ᱠᱚᱵᱤᱛᱟ ᱚᱞ ᱠᱷᱟᱹᱛᱤᱨ ᱛᱮ, ᱟᱨ ᱢᱤᱫ ᱦᱚᱲ ᱫᱚ ᱦᱩᱭᱩᱜ ᱠᱟᱱᱟ ᱱᱤᱨᱚᱧᱡᱚᱱ ᱦᱟᱸᱥᱫᱟ, ᱩᱱᱤ ᱫᱚ ᱦᱩᱰᱤᱧ ᱠᱟᱹᱦᱱᱤ ᱚᱞ ᱠᱷᱟᱹᱛᱤᱨ ᱛᱮ᱾ ᱟᱨ ᱢᱤᱫ ᱦᱚᱲ ᱢᱮᱱᱟᱭᱟ ᱠᱟᱹᱱᱟᱹᱭᱞᱟᱞ ᱴᱩᱰᱩ᱾ ᱚᱱᱟ ᱥᱟᱶᱛᱮ ᱱᱚᱣᱟ ᱥᱩᱨ ᱨᱤᱱᱤᱡ ᱜᱮ ᱟᱨ ᱦᱚᱲ ᱛᱟᱦᱮᱸ ᱠᱟᱱᱟᱭ ᱡᱟᱢᱫᱟᱨ ᱨᱤᱱᱤᱡ ᱠᱩᱲᱤ ᱜᱤᱫᱽᱨᱟᱹ, ᱩᱱᱤ ᱫᱚ ᱱᱤᱛᱚᱜ ᱫᱚ ᱱᱚᱰᱮ ᱫᱚ ᱵᱟᱹᱱᱩᱜ ᱟᱠᱟᱫᱮᱭᱟ, ᱩᱱᱤ ᱫᱚ ᱱᱟᱢᱟᱞ ᱥᱮᱫ ᱠᱚ ᱪᱟᱞᱟᱣ ᱟᱠᱟᱱᱟ᱾ ᱢᱚᱴᱟᱢᱩᱴᱤ ᱢᱚᱬᱮ ᱦᱚᱲ᱾ ᱟᱫᱚ ᱚᱱᱟ ᱢᱚᱫᱽᱫᱷᱮ ᱨᱮ ᱡᱟᱦᱟᱸᱭ ᱠᱚ ᱮᱠᱥᱯᱟᱨᱴ, ᱩᱱᱠᱩ ᱫᱚ ᱦᱩᱭᱩᱜ ᱠᱟᱱᱟ ᱠᱚ ᱡᱟᱛᱨᱟ ᱚᱱᱚᱞᱤᱭᱟᱹ ᱠᱷᱮᱨᱣᱟᱞ ᱥᱚᱨᱮᱱ, ᱠᱚᱵᱤᱛᱟ ᱡᱟᱦᱟᱸᱭ ᱡᱚᱛᱚ ᱠᱷᱚᱱᱟᱜ ᱵᱮᱥᱤ ᱚᱞ ᱛᱟᱵᱚᱱᱟ, ᱧᱩᱛᱩᱢ ᱦᱚᱸᱭ ᱦᱟᱢᱮᱴ ᱟᱠᱟᱫ ᱛᱟᱵᱚᱱᱟ, ᱩᱱᱤ ᱥᱟᱹᱨᱤ ᱫᱷᱚᱨᱚᱢ ᱦᱟᱸᱥᱫᱟ᱾ ᱤᱧ ᱫᱚ ᱠᱟᱹᱦᱱᱤᱠᱟᱨ ᱞᱮᱠᱟᱛᱮ ᱥᱤᱨᱯᱟᱹ ᱫᱚᱧ ᱦᱟᱢᱮᱴ ᱟᱠᱟᱫᱟ᱾ ᱟᱫᱚ ᱥᱟᱹᱨᱤ ᱠᱟᱛᱷᱟ ᱞᱟᱹᱭ ᱛᱮ, ᱯᱟᱹᱦᱤᱞ ᱡᱟᱦᱟᱸ ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱯᱟᱹᱣᱩᱨ ᱡᱩᱡᱷᱟᱹᱨ ᱥᱚᱨᱮᱱ ᱥᱮ ᱚᱱᱠᱟᱱ ᱠᱚ ᱡᱟᱦᱟᱸᱭ ᱠᱚᱣᱟᱜ ᱚᱱᱚᱬᱦᱮ ᱠᱚ ᱡᱟᱦᱟᱸᱭ ᱯᱟᱹᱦᱤᱞ ᱯᱟᱲᱦᱟᱣ ᱵᱟᱲᱟ ᱦᱩᱭ ᱠᱟᱱᱟ, ᱱᱮᱛᱟᱨ ᱫᱚ ᱚᱱᱟ ᱨᱟᱫᱟ ᱠᱚᱫᱚ ᱠᱚ ᱨᱟᱹᱯᱩᱫ ᱟᱠᱟᱫ ᱛᱮ ᱵᱟᱹᱭ ᱵᱟᱹᱭ ᱛᱮ ᱱᱟᱦᱟᱜ ᱚᱱᱚᱞᱤᱭᱟᱹ ᱞᱮᱠᱟᱛᱮ ᱠᱚ ᱚᱞ ᱮᱫᱟ᱾ ᱟᱨᱚ ᱠᱤᱪᱷᱩ ᱠᱤᱪᱷᱩ ᱚᱱᱚᱞᱤᱭᱟᱹ ᱫᱚ ᱱᱚᱝᱠᱟ ᱦᱚᱸᱠᱚ ᱚᱞ ᱮᱫᱟ, ᱢᱟᱱᱮ ᱵᱮᱥᱤ ᱞᱟᱭᱤᱱ ᱫᱚ ᱵᱟᱝᱟ, ᱢᱚᱬᱮ ᱛᱩᱨᱩᱭ ᱞᱟᱭᱤᱱ, ᱥᱟᱛ ᱟᱴ ᱞᱟᱭᱤᱱ ᱠᱷᱟᱱ ᱜᱮ ᱚᱱᱚᱬᱦᱮ ᱠᱚ ᱪᱟᱵᱟᱭᱮᱫᱟ᱾ ᱱᱚᱣᱟ ᱦᱚᱸ ᱱᱟᱦᱟᱜ ᱨᱟᱫᱟ ᱨᱮᱱᱟᱜ ᱢᱚᱱᱮ ᱦᱩᱭᱩᱜ ᱠᱟᱱᱟ᱾ ᱟᱫᱚ ᱟᱵᱚᱨᱮᱱ ᱚᱱᱚᱲᱤᱭᱟᱹ ᱠᱚ ᱵᱟᱹᱭ ᱵᱟᱹᱭ ᱛᱮ ᱮᱴᱟᱜ ᱚᱱᱚᱬᱦᱮ ᱥᱟᱞᱟᱜ ᱛᱩᱞᱚᱱᱟ ᱠᱟᱛᱮ ᱟᱠᱚᱣᱟᱜ ᱚᱱᱚᱬᱦᱮ ᱦᱚᱸ ᱠᱚ ᱚᱞ ᱮᱫᱟ᱾ ᱚᱱᱟ ᱞᱟᱹᱜᱤᱫ ᱛᱮ ᱤᱧ ᱛᱚᱨᱚᱯ ᱠᱷᱚᱱᱟᱜ ᱟᱹᱰᱤ ᱥᱟᱨᱦᱟᱣ ᱜᱮ᱾ ᱟᱫᱚ ᱮᱱᱟᱝ ᱨᱮᱜᱤᱧ ᱞᱟᱹᱭ ᱠᱮᱫᱟ, ᱚᱱᱚᱬᱦᱮ ᱥᱚᱢᱵᱚᱱᱫᱷᱮ ᱫᱚ ᱨᱟᱹᱥᱠᱟᱹ ᱫᱚ ᱢᱮᱱᱟᱜ ᱛᱤᱧᱟ, ᱚᱱᱚᱬᱦᱮ ᱫᱚ ᱢᱟᱡᱷᱮ ᱢᱟᱡᱷᱮᱧ ᱚᱞᱟ, ᱠᱤᱱᱛᱩ ᱚᱱᱚᱬᱦᱮ ᱥᱚᱢᱵᱚᱱᱫᱷᱮ ᱠᱷᱩᱵ ᱵᱮᱥᱤ ᱟᱭᱰᱤᱭᱟ ᱫᱚ ᱵᱟᱹᱱᱩᱜ ᱛᱤᱧᱟ᱾ ᱟᱫᱚ ᱤᱧ ᱫᱚ ᱚᱱᱚᱬᱦᱮ ᱥᱚᱢᱵᱚᱱᱫᱷᱮ ᱫᱚ ᱵᱮᱥᱤ ᱵᱟᱝ ᱞᱟᱹᱭ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾ ᱢᱟᱱᱚᱛᱟᱱ ᱱᱤᱨᱚᱧᱡᱚᱱ ᱦᱟᱸᱥᱫᱟ, ᱟᱵᱚᱱ ᱚᱱᱚᱬᱦᱮ ᱤᱫᱤ ᱠᱟᱛᱮ ᱢᱤᱫ ᱵᱟᱨ ᱠᱟᱛᱷᱟᱭ ᱜᱟᱞᱢᱟᱨᱟᱣᱟᱫ ᱵᱚᱱᱟ᱾ ᱛᱚ ᱚᱱᱚᱬᱦᱮ ᱫᱚ ᱟᱵᱚᱱ ᱵᱚᱱ ᱵᱟᱰᱟᱭᱟ ᱡᱮ ᱱᱚᱣᱟ ᱫᱚ ᱢᱤᱫᱴᱟᱝ ᱩᱱᱤ ᱫᱚ ᱠᱷᱚᱡᱽ ᱟᱱᱟᱝ ᱥᱟᱱᱛᱤ, ᱱᱚᱣᱟ ᱫᱷᱟᱹᱨᱛᱤ ᱯᱩᱨᱤ ᱨᱮ ᱥᱟᱱᱛᱤ ᱯᱨᱚᱛᱤᱥᱴᱷᱟ ᱞᱟᱹᱜᱤᱫ ᱛᱮᱜᱮ ᱠᱤᱱᱛᱩ ᱚᱱᱚᱬᱦᱮᱭᱟᱜ ᱡᱚᱱᱚᱢ᱾ ᱛᱚ ᱱᱚᱣᱟ ᱡᱟᱭᱜᱟ ᱠᱷᱚᱱ ᱡᱚᱠᱷᱚᱱ ᱜᱮ ᱦᱮᱡ ᱟᱠᱟᱱᱟ ᱱᱟᱝ, ᱟᱵᱚᱱᱟᱜ ᱢᱚᱱᱮ ᱡᱤᱣᱤ ᱨᱮᱦᱚᱸ ᱡᱷᱚᱛᱚ ᱜᱮ ᱚᱱᱚᱬᱦᱮ ᱫᱚᱵᱚᱱ ᱢᱟᱡᱷᱮ ᱢᱟᱡᱷᱮ ᱵᱚᱱ ᱞᱟᱹᱭ ᱟᱹᱲᱛᱤ ᱜᱮᱭᱟ, ᱢᱤᱫ ᱠᱩᱞᱤ ᱵᱟᱨ ᱠᱩᱞᱤ ᱠᱟᱛᱮ ᱨᱮᱦᱚᱸ᱾ ᱛᱚ ᱚᱱᱚᱬᱦᱮ ᱵᱟᱝᱠᱷᱟᱱ ᱱᱚᱣᱟ ᱡᱤᱵᱚᱱ ᱡᱤᱣᱤ ᱫᱚ ᱵᱟᱝ ᱛᱟᱦᱮᱱᱟ᱾ ᱟᱵᱚᱱᱟᱜ ᱚᱱᱛᱚᱨ ᱢᱚᱱᱮ ᱡᱚᱠᱷᱚᱱ ᱥᱟᱱᱛᱤ ᱨᱮ ᱢᱮᱱᱟᱜᱼᱟ, ᱛᱟᱦᱞᱮ ᱠᱷᱟᱱ ᱚᱱᱚᱬᱦᱮ ᱫᱚ ᱟᱵᱚᱱ ᱫᱚ ᱡᱷᱚᱛᱚ ᱜᱮ ᱠᱤᱱᱛᱩ ᱵᱚᱱ ᱪᱚᱨᱪᱟ ᱛᱮ ᱵᱟᱝ ᱛᱮ ᱨᱮᱦᱚᱸ, ᱠᱤᱱᱛᱩ ᱚᱞᱚᱠᱠᱷᱮ ᱛᱮ ᱟᱵᱚᱱ ᱴᱷᱮᱱ ᱠᱤᱱᱛᱩ ᱚᱱᱟ ᱵᱚᱱ ᱟᱹᱣᱲᱟᱹᱣ ᱮᱫᱟ᱾ ᱟᱵᱚᱱ ᱵᱚᱸᱜᱟ ᱵᱩᱨᱩ ᱴᱷᱮᱱ ᱡᱚᱠᱷᱚᱱ ᱜᱮ ᱟᱵᱚᱱᱟᱜ ᱱᱮᱦᱚᱨ ᱡᱚᱦᱟᱨ ᱵᱚᱱ ᱞᱟᱹᱭᱫᱟ, ᱩᱱᱠᱷᱟᱱ ᱜᱮ ᱠᱤᱱᱛᱩ ᱢᱤᱫᱴᱟᱝ ᱚᱱᱚᱬᱦᱮ ᱞᱮᱠᱟᱛᱮ ᱟᱵᱚᱱ ᱚᱱᱟ ᱢᱚᱱᱮ ᱨᱮᱱᱟᱜ ᱠᱟᱛᱷᱟ ᱫᱚᱵᱚᱱ ᱞᱟᱹᱭ ᱥᱚᱫᱚᱨ ᱮᱫᱟ᱾ ᱛᱚ ᱛᱮᱦᱮᱧ ᱟᱵᱚᱱ ᱚᱱᱚᱬᱦᱮ ᱨᱮᱱᱟᱜ ᱢᱤᱫᱴᱮᱱ ᱡᱟᱹᱛᱤᱭᱟᱹ ᱥᱚᱛᱛᱟ ᱡᱚᱠᱷᱚᱱ ᱥᱟᱵ ᱨᱟᱠᱟᱵᱚᱜᱼᱟ, ᱚᱱᱚᱬᱦᱮ ᱨᱮᱱᱟᱜ ᱤᱛᱤᱦᱟᱥ ᱡᱚᱠᱷᱚᱱ ᱱᱟᱜᱟᱢ ᱚᱞᱚᱜᱚᱜᱼᱟ, ᱩᱱ ᱫᱚ ᱠᱤᱱᱛᱩ ᱚᱱᱟ ᱨᱮᱱᱟᱜ ᱩৎᱥᱚ ᱚᱠᱟ ᱴᱷᱮᱱ, ᱚᱱᱟ ᱫᱚ ᱯᱳᱭᱞᱳ ᱪᱮᱫ ᱞᱮᱠᱟᱱ ᱚᱱᱚᱬᱦᱮ, ᱪᱷᱚᱱᱫᱚ ᱚᱱᱚᱬᱦᱮ ᱠᱷᱚᱱ ᱜᱮ ᱥᱨᱤᱥᱴᱤ ᱠᱟᱱᱟ᱾ ᱪᱷᱚᱱᱫᱚ ᱚᱱᱚᱬᱦᱮ ᱨᱮᱱᱟᱜ ᱥᱨᱤᱥᱴᱤ ᱡᱟᱭᱜᱟ ᱡᱩᱫᱤ ᱟᱵᱚᱱᱟᱜ ᱚᱞ ᱵᱤᱞ ᱨᱮ ᱵᱟᱝ ᱛᱟᱦᱮᱱᱟ, ᱥᱮ ᱟᱵᱚᱱᱟᱜ ᱯᱩᱛᱷᱤ ᱞᱮᱠᱟᱛᱮ ᱡᱩᱫᱤ ᱵᱟᱝ ᱛᱟᱦᱮᱱᱟ, ᱥᱚᱡᱷᱮ ᱥᱚᱡᱷᱮ ᱡᱩᱫᱤ ᱪᱚᱴ ᱨᱮᱱᱟᱜ ᱠᱟᱛᱷᱟ ᱜᱮᱵᱚᱱ ᱞᱟᱹᱭᱟ ᱡᱮ ᱜᱚᱫᱽᱫᱚ ᱠᱚᱵᱤᱛᱟ ᱥᱮ ᱚᱱᱚᱞ ᱚᱱᱚᱬᱦᱮ, ᱛᱟᱦᱚᱞᱮ ᱠᱷᱟᱱ ᱠᱤᱱᱛᱩ ᱟᱵᱚᱱᱟᱜ ᱯᱷᱮᱰᱟᱛ ᱡᱟᱭᱜᱟ ᱫᱚ ᱩᱠᱩᱨ, ᱚᱠᱟ ᱴᱷᱮᱱ ᱢᱮᱱᱟᱜᱼᱟ? ᱚᱸᱰᱮ ᱠᱷᱚᱱ ᱜᱮ ᱠᱤᱱᱛᱩ ᱨᱟᱠᱟᱵ ᱦᱮᱡ ᱟᱠᱟᱱᱟ ᱛᱮᱦᱮᱧ ᱜᱚᱫᱽᱫᱚ ᱠᱚᱵᱤᱛᱟ ᱫᱚ᱾ ᱛᱚ ᱜᱚᱫᱽᱫᱚ ᱠᱚᱵᱤᱛᱟ ᱨᱮᱱᱟᱜ ᱱᱤᱦᱟᱹᱛ ᱞᱟᱹᱠᱛᱤ ᱢᱮᱱᱟᱜᱼᱟ᱾ ᱚᱸᱰᱮ ᱜᱮ ᱠᱤᱱᱛᱩ ᱱᱚᱵᱚᱨᱚᱥ ᱢᱤᱫᱴᱟᱝ ᱡᱟᱭᱜᱟ ᱠᱤᱱᱛᱩ ᱚᱸᱰᱮ ᱚᱵᱚᱥᱛᱷᱟᱱᱟᱭ, ᱡᱟᱦᱟᱸ ᱫᱚ ᱟᱵᱚᱱᱟᱜ ᱨᱟᱥᱟ᱾ ᱱᱚᱣᱟ ᱨᱟᱥᱟ ᱫᱚ ᱱᱚᱣᱟ ᱚᱱᱛᱚᱨ ᱵᱷᱤᱛᱤᱨ ᱨᱮ, ᱱᱚᱣᱟ ᱯᱚᱧᱪᱚ ᱤᱱᱫᱨᱤᱭᱚ ᱵᱷᱤᱛᱤᱨ ᱨᱮ ᱠᱤᱱᱛᱩ ᱱᱚᱣᱟ ᱜᱟᱵᱟᱱ ᱢᱮᱥᱟᱜ ᱠᱟᱱᱟ᱾ ᱱᱚᱣᱟ ᱜᱟᱵᱟᱱ ᱢᱮᱥᱟᱜ ᱠᱟᱱ ᱛᱮᱜᱮ ᱟᱵᱚᱱᱟᱜ ᱚᱱᱛᱚᱨ ᱢᱚᱱᱮ ᱡᱤᱣᱤ ᱩᱫᱽᱜᱟᱹᱜ ᱠᱟᱱᱟ᱾ ᱟᱵᱚᱱ ᱫᱚ ᱨᱩᱢᱩᱭᱚᱜ ᱠᱟᱱᱟ ᱵᱚᱱ᱾ ᱟᱵᱚᱱ ᱫᱚᱵᱚᱱ ᱨᱩᱢ ᱡᱟᱹᱛᱤᱭᱚ ᱡᱤᱱᱤᱥ ᱦᱤᱡᱩᱜᱼᱟ, ᱨᱟᱹᱥᱠᱟᱹ ᱦᱤᱡᱩᱜᱼᱟ᱾ ᱡᱟᱦᱟᱸ ᱫᱚ ᱨᱟᱹᱥᱠᱟᱹ ᱡᱩᱫᱤ ᱵᱟᱝ ᱛᱟᱦᱮᱱᱟ, ᱛᱟᱦᱞᱮ ᱱᱚᱣᱟ ᱚᱱᱛᱚᱨ ᱢᱚᱱᱮ ᱡᱤᱣᱤ ᱦᱚᱸ ᱱᱤᱥᱴᱩᱨᱚᱜᱼᱟ, ᱱᱤᱴᱷᱩᱨ ᱢᱚᱱᱮ ᱡᱤᱣᱤ ᱨᱮ ᱨᱩᱯᱟᱱᱛᱚᱨᱚᱜᱼᱟ᱾ ᱛᱟᱦᱞᱮ ᱱᱚᱣᱟ ᱱᱤᱴᱷᱩᱨ ᱢᱚᱱᱮ ᱡᱤᱣᱤ ᱠᱷᱚᱱ ᱵᱩᱜᱤ ᱰᱟᱦᱟᱨ ᱛᱮ ᱛᱟᱲᱟᱢ ᱦᱚᱪᱚ ᱞᱟᱹᱜᱤᱫ ᱛᱮᱫᱚ ᱩᱱᱤ ᱫᱚ ᱪᱷᱚᱱᱫᱚᱢᱚᱭ ᱢᱤᱫᱴᱟᱝ ᱡᱟᱭᱜᱟ ᱨᱮ ᱤᱫᱤᱭᱮ ᱦᱩᱭᱩᱜᱼᱟ᱾ ᱟᱭᱟᱜ ᱢᱚᱱᱮ ᱡᱤᱣᱤ, ᱚᱱᱮ ᱡᱮ ᱯᱚᱧᱪᱚ ᱤᱱᱫᱨᱤᱭᱚ ᱢᱮᱱᱟᱜᱼᱟ, ᱚᱱᱟ ᱯᱚᱧᱪᱚ ᱤᱱᱫᱨᱤᱭᱚ ᱯᱨᱚᱛᱮᱠᱴᱤ ᱡᱟᱜᱟᱣ ᱦᱩᱭᱩᱜᱼᱟ᱾ ᱛᱚ ᱚᱱᱟ ᱡᱟᱜᱟᱣ ᱠᱷᱮᱛᱨᱮ ᱫᱚ ᱠᱤᱱᱛᱩ ᱚᱱᱟ ᱡᱟᱭᱜᱟ ᱠᱚ ᱪᱮᱫ ᱚᱱᱚᱬᱦᱮ ᱠᱟᱹᱢᱤᱭᱟᱭ᱾ ᱛᱟᱦᱞᱮ ᱚᱱᱚᱬᱦᱮ ᱠᱟᱹᱢᱤ ᱞᱮᱠᱷᱟᱱ ᱩᱱᱤ ᱠᱤᱱᱛᱩ ᱚᱸᱰᱮ ᱫᱚ ᱯᱚᱧᱪᱚ ᱤᱱᱫᱨᱤ ᱵᱷᱤᱛᱨᱤ ᱨᱮ ᱟᱹᱜᱩ ᱦᱩᱭᱩᱜᱼᱟ᱾ ᱛᱚ ᱩᱱᱤ ᱡᱩᱫᱤ ᱚᱱᱟ ᱡᱟᱜᱟᱣᱮ ᱦᱩᱭᱩᱜᱼᱟ, ᱛᱟᱦᱞᱮ ᱠᱤᱱᱛᱩ ᱟᱡ ᱱᱩᱛᱚᱱ ᱡᱤᱵᱚᱱ ᱨᱮ ᱢᱤᱫᱴᱟᱝ ᱦᱚᱨᱟᱭ ᱯᱟᱸᱡᱟ ᱧᱟᱢᱟ᱾ ᱱᱚᱣᱟ ᱫᱚ ᱚᱱᱠᱟ ᱠᱟᱱᱟ᱾ ᱛᱚᱵᱮ ᱚᱱᱚᱬᱦᱮ ᱫᱚ ᱢᱤᱫᱴᱟᱝ ᱡᱟᱭᱜᱟ ᱨᱮ ᱡᱮᱢᱚᱱ ᱢᱟᱱᱣᱟ ᱠᱚ ᱢᱤᱫᱴᱟᱝ ᱡᱟᱭᱜᱟ ᱨᱮ ᱛᱷᱤᱨ ᱵᱟᱹᱱᱩᱜᱼᱟ, ᱩᱱᱤ ᱡᱮᱢᱚᱱ ᱵᱟᱨ ᱵᱟᱨᱮ ᱟᱹᱨᱩ ᱯᱷᱮᱨᱟᱜ ᱠᱟᱱᱟ ᱱᱟᱝ ᱢᱟᱱᱣᱟ ᱡᱤᱵᱚᱱ, ᱚᱱᱠᱟ ᱜᱮ ᱠᱤᱱᱛᱩ ᱱᱚᱣᱟ ᱚᱱᱚᱬᱦᱮ ᱨᱮᱱᱟᱜ ᱩᱱᱤᱭᱟᱜ ᱛᱟᱭᱚᱢ ᱛᱟᱭᱚᱢ ᱛᱮ ᱛᱟᱲᱟᱢ ᱤᱫᱤᱭᱮᱫᱟᱭ ᱚᱱᱟ ᱚᱱᱚᱬᱦᱮ ᱠᱷᱚᱱ᱾ ᱛᱚ ᱛᱮᱦᱮᱧ ᱟᱵᱚᱱ ᱟᱫᱷᱩᱱᱤᱠ ᱚᱱᱚᱬᱦᱮ ᱢᱮᱱᱛᱮ ᱡᱟᱦᱟᱸ ᱠᱚ ᱱᱟᱦᱟᱜ ᱚᱱᱚᱬᱦᱮ ᱵᱚᱱ ᱞᱟᱹᱭᱟ, ᱚᱱᱟ ᱦᱚᱸ ᱟᱵᱚᱱᱟᱜ ᱞᱟᱹᱠᱛᱤ ᱢᱮᱱᱟᱜᱼᱟ᱾ ᱟᱨ ᱟᱵᱚᱱᱟᱜ ᱦᱟᱱᱮ ᱜᱮ ᱮᱱᱟᱝ ᱪᱷᱚᱱᱫᱚ ᱚᱱᱚᱬᱦᱮ ᱠᱚ ᱡᱟᱦᱟᱸ ᱠᱚ ᱩᱛᱥᱚ ᱵᱮᱨᱮᱫ ᱨᱟᱠᱟᱵ ᱦᱮᱡ ᱟᱠᱟᱱ ᱫᱚ, ᱚᱱᱟ ᱨᱮᱱᱟᱜ ᱯᱨᱚᱛᱮᱠᱴᱤ ᱱᱟᱜᱟᱢ ᱠᱤᱱᱛᱩ ᱟᱵᱚᱱ ᱥᱟᱞᱟ ᱜᱚᱴᱟ ᱦᱩᱭᱩᱜ ᱛᱟᱵᱚᱱᱟ᱾ ᱛᱚᱵᱮ ᱮᱱᱟ ᱢᱤᱫᱴᱟᱝ ᱥᱟᱶᱦᱮᱫ ᱛᱤᱸᱜᱩ ᱠᱮᱴᱮᱡᱚᱜᱼᱟ ᱢᱮᱱᱛᱮ ᱤᱧ ᱫᱩᱧ ᱢᱚᱱᱮᱭᱟ᱾ ᱟᱫᱚ ᱢᱟ ᱮᱱᱠᱷᱟᱱ, ᱟᱢᱫᱟ ᱠᱟᱛᱷᱟ ᱫᱚ ᱱᱤᱛᱚᱜ ᱫᱚ ᱧᱤᱫᱟᱹ ᱤᱫᱤᱜ ᱠᱟᱱᱟ ᱱᱟᱝ, ᱟᱫᱚ ᱵᱮᱥᱤ ᱠᱟᱛᱷᱟ ᱵᱟᱵᱚᱱ ᱜᱟᱞᱢᱟᱨᱟᱣᱟ᱾ ᱛᱮᱦᱮᱧ ᱫᱚ ᱟᱵᱚᱱ ᱮᱱᱟᱝ ᱡᱟᱦᱟᱸ ᱥᱮᱨᱮᱧ, ᱨᱮᱱᱩᱠᱟ ᱥᱚᱨᱮᱱ ᱟᱨ ᱥᱟᱶᱛᱮᱱ ᱠᱚ ᱡᱟᱦᱟᱸᱭ ᱠᱚᱠᱚ ᱥᱮᱨᱮᱧ ᱨᱮᱱᱟᱜ ᱠᱟᱛᱷᱟ ᱢᱩᱪᱟᱹᱫ ᱨᱮᱠᱚ ᱥᱮᱨᱮᱧ ᱟᱵᱚᱱᱟ, ᱩᱱᱠᱩᱣᱟᱜ ᱥᱮᱨᱮᱧ ᱵᱚᱱ ᱟᱸᱡᱚᱢᱟ᱾ ᱟᱨ ᱱᱚᱣᱟ ᱟᱠᱷᱲᱟ ᱦᱚᱸ ᱤᱱᱟᱹ ᱥᱟᱶ ᱛᱮᱜᱮ ᱵᱚᱱ ᱢᱩᱪᱟᱹᱫᱟ ᱦᱟᱸᱜ᱾ ᱱᱚᱣᱟ ᱢᱟ ᱮᱱᱠᱷᱟᱱ ᱥᱮᱨᱮᱧ ᱟᱨᱟᱢᱵᱷ ᱟᱸᱡᱚᱢ ᱞᱮᱜᱮ ᱵᱚᱱ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ ᱜᱚᱢᱠᱮ, ᱥᱟᱶᱛᱮ ᱯᱨᱚᱫᱷᱟᱱ ᱢᱩᱨᱢᱩ ᱜᱚᱢᱠᱮ ᱴᱷᱮᱱ ᱛᱟᱦᱮᱸᱭᱮᱱᱟ ᱟᱞᱮ ᱯᱟᱦᱴᱟ ᱠᱷᱚᱱ ᱟᱭᱢᱟ ᱥᱟᱨᱦᱟᱣ᱾ ᱱᱤᱛᱚᱜ ᱡᱟᱦᱟᱸ ᱥᱮᱨᱮᱧ ᱞᱤᱧ ᱟᱬᱛᱤᱭᱮᱫᱟ, ᱱᱚᱣᱟ ᱥᱮᱨᱮᱧ ᱫᱚ ᱚᱞ ᱟᱠᱟᱫᱟᱭ ᱱᱚᱰᱮ ᱫᱩᱲᱩᱵ ᱟᱠᱟᱱ ᱚᱱᱚᱞᱤᱭᱟᱹ ᱢᱟᱹᱱ ᱥᱟᱹᱨᱤ ᱫᱷᱚᱨᱚᱢ ᱦᱟᱸᱥᱫᱟ ᱚᱞ ᱥᱮᱨᱮᱧ ᱜᱮ, ᱡᱷᱟᱱᱴᱤ ᱡᱷᱩᱨᱡᱷᱩᱨᱤ ᱵᱟᱦᱟ ᱥᱤᱫᱮ ᱛᱮᱞᱟᱝ ᱜᱚᱪᱷᱟᱭᱟ, ᱚᱱᱟ ᱥᱮᱨᱮᱧ ᱜᱮᱞᱤᱧ ᱟᱬᱛᱤᱭᱮᱫ ᱛᱟᱵᱚᱱᱟ᱾ ᱦᱩᱞᱥᱟᱹᱭ ᱵᱟᱦᱟ ᱫᱚᱞᱟᱝ ᱥᱩᱫᱮ ᱵᱟᱦᱟᱭᱟ᱾ ᱡᱷᱟᱱᱴᱤ ᱡᱷᱩᱨᱡᱷᱩᱨᱤ ᱵᱟᱦᱟ ᱥᱤᱫᱮ ᱛᱮᱞᱟᱝ ᱜᱚᱪᱷᱟᱭᱟ᱾ ᱫᱮᱞᱟ ᱯᱷᱩᱞ, ᱫᱮᱞᱟ ᱯᱷᱩᱞ᱾ ᱟᱸᱡᱚᱢ ᱠᱮᱫᱟ ᱯᱮ ᱟᱵᱚᱱ ᱨᱮᱱᱩᱠᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱛᱚ ᱱᱚᱣᱟ ᱥᱮᱨᱮᱧ ᱨᱮ ᱡᱟᱦᱟᱸᱭ ᱠᱚᱠᱚ ᱜᱟᱛᱮ ᱢᱮᱥᱟ ᱞᱮᱱᱟ, ᱱᱩᱠᱩ ᱫᱚ ᱥᱤᱵᱟᱱᱤ ᱦᱮᱢᱵᱨᱚᱢ ᱟᱨ ᱥᱩᱨᱩᱡᱽᱢᱩᱱᱤ ᱢᱩᱨᱢᱩ᱾ ᱟᱨ ᱨᱩᱨᱩ ᱨᱮᱫᱚ ᱛᱟᱯᱚᱥ ᱥᱚᱨᱮᱱ, ᱢᱟᱱᱤᱠ ᱴᱩᱰᱩ, ᱱᱩᱠᱩ ᱠᱚ ᱟᱵᱚᱱ ᱱᱚᱣᱟ ᱥᱮᱨᱮᱧ ᱥᱟᱶ ᱛᱮᱠᱚ ᱨᱩ ᱟᱸᱡᱚᱢᱟᱫ ᱵᱚᱱᱟ᱾ ᱛᱚ ᱱᱚᱣᱟ ᱫᱚ ᱟᱹᱰᱤ ᱪᱚᱨᱚᱠ ᱥᱮᱨᱮᱧ᱾ ᱛᱚ ᱱᱚᱣᱟ ᱥᱮᱨᱮᱧ ᱫᱚ ᱚᱞ ᱞᱮᱫ ᱛᱟᱦᱮᱸ ᱠᱟᱱ ᱢᱤᱫ ᱚᱠᱛᱚ ᱜᱮ᱾ ᱛᱚ ᱱᱩᱠᱩ ᱱᱚᱝᱠᱟᱱ ᱨᱩᱯ ᱠᱚ ᱮᱢᱟᱜᱼᱟ, ᱱᱚᱣᱟ ᱥᱮᱨᱮᱧ ᱵᱷᱤᱛᱤᱨ ᱨᱟᱦᱟ ᱠᱚ ᱮᱢ ᱟᱠᱟᱫᱟ, ᱨᱟᱦᱟ ᱫᱚ ᱤᱧᱟᱹᱜ ᱜᱮ ᱠᱟᱱᱟ, ᱢᱮᱱᱠᱷᱟᱱ ᱱᱚᱣᱟ ᱵᱷᱤᱛᱤᱨ ᱨᱮ ᱟᱠᱚ ᱡᱮ ᱦᱚᱴᱚᱜ ᱨᱮᱠᱚ, ᱢᱟᱱᱮ ᱱᱚᱣᱟ ᱠᱷᱮᱞ ᱟᱠᱟᱫᱟ ᱠᱚ ᱱᱚᱣᱟ ᱨᱟᱦᱟ, ᱱᱚᱣᱟᱛᱮ ᱤᱧ ᱫᱩᱧ ᱠᱩᱥᱤ ᱟᱠᱟᱱᱟ, ᱨᱟᱹᱥᱠᱟᱹᱧ ᱵᱩᱡᱷᱟᱹᱣ ᱟᱠᱟᱫᱟ᱾ ᱟᱨᱚ ᱡᱮᱢᱚᱱ ᱱᱚᱝᱠᱟ ᱟᱹᱰᱤ ᱠᱚᱡ ᱜᱮ ᱟᱨᱦᱚᱸ ᱡᱟᱦᱟᱸ ᱥᱮᱨᱮᱧ ᱠᱚ ᱢᱮᱱᱟᱜᱼᱟ, ᱱᱚᱝᱠᱟ ᱨᱟᱦᱟ ᱡᱩᱫᱤ ᱠᱚ ᱟᱸᱫᱳᱲ ᱦᱚᱪᱚ ᱫᱟᱲᱮᱭᱟᱜᱼᱟ, ᱛᱟᱦᱚᱞᱮ ᱠᱷᱟᱱ ᱟᱨᱚ ᱨᱟᱹᱥᱠᱟᱹ ᱟᱹᱭᱠᱟᱹᱜᱼᱟ ᱢᱮᱱᱛᱮ ᱤᱧᱤᱧ ᱢᱚᱱᱮᱭᱟ᱾ ᱛᱚ ᱛᱮᱦᱮᱧ ᱥᱤᱵᱟᱱᱤ ᱢᱟᱹᱭ ᱟᱨ ᱥᱩᱨᱩᱡᱽᱢᱩᱱᱤ ᱢᱟᱹᱭ ᱟᱨ ᱨᱮᱱᱩᱠᱟ ᱢᱟᱹᱭ, ᱟᱯᱮ ᱫᱚ, ᱟᱯᱮ ᱴᱷᱮᱱ ᱤᱧ ᱟᱢᱫᱟ ᱠᱷᱚᱡ ᱨᱤᱱᱤᱧ ᱛᱟᱦᱮᱸᱭᱮᱱᱟ᱾ ᱦᱟᱯᱮᱱ ᱫᱤᱱ ᱨᱮ ᱟᱨᱚ ᱱᱚᱝᱠᱟ ᱜᱮ ᱥᱮᱨᱮᱧ ᱡᱮᱢᱚᱱ ᱡᱟᱦᱟᱸ ᱚᱞ ᱞᱮᱱᱟ, ᱚᱱᱟ ᱡᱤᱵᱚᱱ ᱥᱚᱠᱛᱤ ᱯᱮ ᱮᱢᱟᱜᱼᱟ, ᱱᱚᱣᱟ ᱜᱮ ᱤᱧ ᱟᱯᱮ ᱴᱷᱮᱱ ᱤᱧ ᱱᱮᱦᱚᱨᱟ᱾ ᱦᱟᱯᱮᱱ ᱫᱤᱱ ᱨᱮ ᱡᱩᱫᱤ ᱟᱨᱦᱚᱸ ᱠᱟᱹᱡ ᱵᱷᱟᱜᱮ ᱧᱚᱜ ᱦᱩᱭᱩᱜᱼᱟ ᱱᱟ ᱦᱚᱲᱢᱚ ᱡᱤᱣᱤ ᱠᱚ, ᱛᱟᱦᱚᱞᱮ ᱠᱷᱟᱱ ᱱᱚᱣᱟ ᱠᱚᱫᱚ ᱨᱮᱠᱚᱨᱰᱤᱝ ᱞᱟᱹᱜᱤᱫ ᱛᱮ ᱤᱧ ᱛᱮᱦᱮᱧ ᱱᱚᱣᱟ ᱟᱠᱷᱲᱟ ᱨᱮᱜᱮᱧ ᱥᱚᱯᱚᱛ ᱤᱧ ᱦᱟᱛᱟᱣ ᱠᱮᱫᱟ ᱡᱮ ᱟᱯᱮ ᱦᱚᱴᱚᱜ ᱠᱷᱚᱱ ᱨᱮᱠᱚᱨᱰ ᱢᱤᱫ ᱫᱤᱱ ᱦᱤᱞᱳᱜ ᱦᱩᱭᱩᱜᱼᱟ, ᱱᱚᱣᱟᱧ ᱠᱟᱛᱷᱟᱧ ᱫᱚᱦᱚ ᱠᱮᱫᱟ ᱱᱟᱝ᱾ ᱢᱟ ᱮᱱᱠᱷᱟᱱ ᱛᱮᱦᱮᱧ ᱱᱚᱣᱟ ᱨᱩᱯᱮᱜᱚᱲ ᱦᱟᱸᱥᱮᱞᱟᱝ ᱡᱩᱢᱮᱞᱟᱭ ᱢᱟᱰᱮᱨᱟ ᱨᱮ ᱥᱮᱴᱮᱨ ᱠᱟᱛᱮ ᱡᱟᱦᱟᱸ ᱱᱚᱰᱮ ᱮᱱᱛᱮᱫ ᱟᱵᱚᱱ ᱜᱟᱞᱢᱟᱨᱟᱣ ᱨᱮᱵᱚᱱ ᱜᱟᱛᱮ ᱢᱮᱥᱟ ᱞᱮᱱᱟ, ᱟᱨ ᱚᱱᱟ ᱜᱟᱞᱢᱟᱨᱟᱣ ᱫᱚ ᱱᱤᱛᱚᱜ ᱫᱚᱵᱚᱱ ᱢᱩᱪᱟᱹᱫ ᱫᱟ, ᱢᱩᱪᱟᱹᱫ ᱥᱮᱫ ᱵᱚᱱ ᱦᱮᱡ ᱟᱠᱟᱱᱟ, ᱟᱨ ᱢᱩᱪᱟᱹᱫ ᱜᱮ ᱱᱤᱛᱚᱜ ᱫᱚ ᱦᱩᱭᱩᱜᱼᱟ᱾ ᱤᱱᱟᱹ ᱢᱩᱪᱟᱹᱫ ᱞᱟᱦᱟᱨᱮ ᱟᱵᱚᱨᱮᱱ ᱯᱨᱚᱫᱷᱟᱱ ᱢᱩᱨᱢᱩ ᱩᱱᱤ ᱢᱤᱫᱴᱮᱱ ᱜᱟᱱ ᱥᱮᱨᱮᱧ ᱟᱵᱚᱱᱮ ᱟᱬᱛᱤ ᱟᱸᱡᱚᱢ ᱟᱵᱚᱱᱟ᱾ ᱟᱫᱚ ᱱᱚᱣᱟ ᱟᱠᱷᱲᱟ ᱢᱩᱪᱟᱹᱫᱚᱜᱼᱟ᱾ ᱱᱚᱣᱟ ᱥᱮᱥᱚᱱ ᱛᱚ ᱢᱩᱪᱟᱹᱫ ᱮᱱᱟ, ᱟᱫᱚ ᱦᱟᱸᱜ ᱟᱢᱟᱜ ᱥᱮᱥᱚᱱ ᱮᱛᱚᱦᱚᱵᱚᱜᱼᱟ ᱦᱟᱸᱜ᱾ ᱟᱫᱚ? ᱦᱮᱸ᱾ ᱞᱟᱹᱭ ᱢᱮ᱾ ᱵᱟᱵᱟ, ᱟᱢ ᱢᱟᱱᱮ ᱮᱠᱞᱟ ᱛᱮᱜᱮᱢ ᱞᱟᱹᱭ ᱞᱟᱜᱟᱣ ᱢᱮᱭᱟ ᱡᱚᱛᱚ᱾ ᱟᱪᱪᱷᱟ, ᱢᱤᱫᱴᱤᱡ ᱵᱟᱨᱭᱟᱧ ᱥᱮᱨᱮᱧ ᱟᱵᱚᱱᱟ᱾ ᱟᱪᱪᱷᱟ, ᱢᱤᱫᱴᱮᱱ ᱠᱚ ᱵᱟᱝ, ᱢᱤᱫᱴᱮᱱ ᱫᱚ ᱵᱟᱝ, ᱚᱱᱟ ᱫᱚᱠᱚ ᱞᱟᱹᱭᱟ, ᱚᱱᱟ ᱫᱚ ᱡᱚᱲ᱾ ᱵᱤᱡᱚᱲᱮᱢ ᱥᱮᱨᱮᱧ ᱞᱮᱠᱷᱟᱱ ᱚᱱᱟ ᱫᱚ ᱟᱵᱚᱨᱮᱱ ᱠᱚ ᱞᱟᱹᱭᱟ ᱱᱟᱹᱭ ᱫᱟᱜ ᱨᱮᱢ ᱟᱹᱛᱩᱜᱼᱟ᱾ ᱚᱱᱟᱛᱮ ᱚᱱᱟ ᱫᱚ ᱵᱤᱡᱚᱲ ᱫᱚ ᱵᱟᱝ, ᱵᱟᱨᱭᱟ ᱥᱮᱨᱮᱧ ᱦᱩᱭᱩᱜᱼᱟ᱾ ᱦᱮᱸ, ᱟᱫᱚ ᱤᱧᱟᱹᱜ ᱥᱮᱨᱮᱧ ᱨᱮᱱᱟᱜ ᱤᱭᱟᱹ ᱫᱚ ᱦᱩᱭᱩᱜᱚᱜ ᱠᱟᱱᱟ, ᱥᱮᱨᱮᱧ ᱨᱮ ᱠᱷᱮᱨᱣᱟᱲ ᱞᱟᱠᱪᱟᱨ᱾ ᱟᱫᱚ ᱦᱳᱭ, ᱱᱚᱣᱟ ᱥᱮᱨᱮᱧ ᱛᱟᱞᱟᱛᱮ ᱟᱵᱚ ᱟᱵᱚᱱᱟᱜ ᱞᱟᱠᱪᱟᱨ ᱨᱮᱱᱟᱜ ᱫᱩᱨᱤᱵᱽ ᱠᱚᱵᱚᱱ ᱧᱟᱢ ᱮᱫᱟ, ᱚᱱᱟ ᱵᱟᱲᱟᱭ ᱧᱟᱢᱚᱜᱼᱟ᱾ ᱨᱟᱢᱮ ᱞᱚᱠᱷᱚᱱᱮ ᱢᱩᱫᱟᱢᱮ ᱛᱚᱠᱟᱨᱮ ᱫᱚ ᱥᱤᱛᱟᱹᱢᱮ ᱧᱟᱢᱟᱱᱟ ᱨᱮ᱾ ᱛᱚᱠᱟᱨᱮ ᱫᱚ ᱥᱤᱛᱟᱹᱢᱮ ᱧᱟᱢᱟᱱᱟ ᱨᱮ᱾ ᱨᱟᱢᱮ ᱞᱚᱠᱷᱚᱱᱮ ᱢᱩᱫᱟᱢᱮ ᱛᱚᱠᱟᱨᱮ ᱫᱚ ᱥᱤᱛᱟᱹᱢᱮ ᱧᱟᱢᱟᱱᱟ ᱨᱮ᱾ ᱵᱚᱱ ᱦᱚᱨᱚᱜ ᱛᱟᱦᱮᱸᱫ ᱛᱤᱨᱮ, ᱢᱩᱫᱟᱹᱢ ᱵᱚᱱ ᱦᱚᱨᱚᱜᱟ᱾ ᱚᱱᱟ ᱛᱮᱜᱮ ᱱᱚᱣᱟ ᱥᱮᱨᱮᱧ ᱨᱮ ᱚᱱᱟᱜᱮ ᱥᱟᱵ ᱨᱟᱠᱟᱵ ᱟᱠᱟᱱᱟ᱾ ᱟᱨ ᱟᱵᱚ ᱪᱮᱫ ᱠᱚᱵᱚᱱ ᱦᱚᱨᱚᱜᱟ? ᱟᱨ ᱢᱤᱫᱴᱤᱧ ᱥᱮᱨᱮᱧᱟ, ᱟᱫᱚ ᱵᱟᱹᱧ ᱥᱮᱨᱮᱧᱟ᱾ ᱧᱩᱛ ᱧᱤᱫᱟᱹ ᱠᱟᱲᱟᱝ ᱠᱩᱪᱟᱹᱝ ᱛᱤᱨᱮ ᱧᱩᱨᱮᱱ ᱠᱟᱹᱠᱤ, ᱛᱤᱨᱮ ᱢᱩᱫᱟᱹᱢ ᱫᱚ, ᱛᱤᱨᱮ ᱧᱩᱨᱮᱱ ᱠᱟᱹᱠᱤ, ᱛᱤᱨᱮ ᱢᱩᱫᱟᱹᱢ᱾ ᱧᱩᱛ ᱧᱤᱫᱟᱹ ᱠᱟᱲᱟᱝ ᱠᱩᱪᱟᱹᱝ ᱛᱤᱨᱮ ᱧᱩᱨᱮᱱ ᱠᱟᱹᱠᱤ, ᱛᱤᱨᱮ ᱢᱩᱫᱟᱹᱢ ᱜᱚ, ᱛᱤᱨᱮ ᱧᱩᱨᱮᱱ ᱠᱟᱹᱠᱤ, ᱛᱤᱨᱮ ᱢᱩᱫᱟᱹᱢ᱾ ᱢᱮᱱ ᱫᱚ ᱦᱩᱭᱩᱜᱚᱜ ᱠᱟᱱᱟ ᱱᱚᱣᱟ ᱥᱮᱨᱮᱧ ᱛᱟᱞᱟ ᱨᱮᱫᱚ, ᱵᱚᱯᱚᱛ ᱵᱟᱹᱦᱩᱣᱟᱜ ᱦᱟᱱᱟ ᱛᱤᱨᱮ ᱢᱩᱫᱟᱹᱢ, ᱚᱠᱚᱭ ᱦᱟᱞᱟᱝ ᱟᱠᱟᱫᱟᱭ ᱵᱟᱦᱚᱧᱦᱟᱨ ᱛᱮ᱾ ᱢᱮᱱᱫᱚ ᱵᱚᱠᱚ ᱵᱟᱹᱦᱩ ᱟᱨ ᱵᱟᱦᱚᱧᱦᱟᱨ ᱛᱟᱞᱟ ᱨᱮᱫᱚ ᱜᱟᱲᱠᱮ ᱥᱟᱹᱜᱟᱹᱭ ᱢᱮᱱᱟᱜᱼᱟ᱾ ᱩᱱᱤ ᱫᱚ ᱵᱟᱭ ᱡᱚᱴᱮᱫᱮᱭᱟ᱾ ᱟᱫᱚ ᱢᱮᱱᱠᱷᱟᱱ ᱚᱱᱮ ᱡᱮ ᱢᱩᱫᱟᱹᱢ ᱛᱚ ᱩᱱᱤ ᱫᱚᱭ ᱦᱟᱞᱟᱝ ᱟᱠᱟᱫᱟ, ᱩᱱᱤ ᱫᱚ ᱵᱟᱝ ᱵᱟᱲᱟᱭ ᱛᱮ ᱦᱟᱞᱟᱝ ᱟᱠᱟᱫᱟᱭ᱾ ᱟᱫᱚ ᱚᱱᱟ ᱫᱚ ᱪᱮᱫ ᱞᱮᱠᱟ ᱨᱮᱵᱚᱱ ᱡᱟᱹᱯᱤ ᱨᱩᱣᱟᱹᱲᱟ? ᱵᱟᱝ, ᱚᱱᱟ ᱥᱟᱛᱮ ᱨᱮ ᱟᱵᱚ ᱫᱟᱜ ᱵᱚᱱ ᱫᱩᱞᱟ᱾ ᱟᱨ ᱚᱱᱮ ᱚᱱᱠᱟ ᱠᱟᱛᱮ ᱫᱟᱜ ᱫᱩᱞ ᱠᱟᱛᱮ ᱩᱱᱤ ᱚᱱᱟ ᱥᱟᱵ ᱠᱟᱛᱮ ᱩᱰᱩᱠ ᱵᱚᱞᱚᱱᱟ ᱵᱟᱨ ᱯᱮ ᱫᱷᱟᱣ᱾ ᱚᱱᱟ ᱫᱚ ᱟᱨ ᱜᱩᱨᱤᱡ ᱫᱟᱜ ᱠᱚ ᱫᱩᱞᱟᱠᱚ᱾ ᱟᱫᱚ ᱚᱱᱟ ᱩᱰᱩᱠ ᱵᱚᱞᱚ ᱞᱮᱱᱠᱷᱟᱱ ᱜᱮ ᱚᱱᱟ ᱫᱚ ᱥᱩᱫᱽᱫᱷᱚᱜᱼᱟ ᱟᱨ ᱚᱱᱟ ᱛᱟᱭᱚᱢ ᱫᱚ ᱩᱱᱤ ᱫᱚ ᱦᱚᱨᱚᱜ ᱫᱟᱲᱮᱭᱟᱜᱼᱟ᱾ ᱦᱚᱸᱜᱼᱚ ᱱᱚᱝᱠᱟ ᱚᱱᱟ ᱥᱮᱨᱮᱧ ᱛᱟᱞᱟᱛᱮ ᱟᱵᱚᱱᱟᱜ ᱱᱚᱣᱟ ᱠᱟᱛᱷᱟ ᱠᱚᱫᱚ ᱟᱹᱰᱤ ᱢᱚᱡᱽ ᱥᱚᱫᱚᱨ ᱨᱟᱠᱟᱵ ᱟᱠᱟᱱᱟ᱾ ᱟᱫᱚ ᱤᱧ ᱫᱚ ᱱᱤᱭᱟᱹ ᱜᱤᱧ ᱢᱮᱱ ᱞᱮᱫᱟ, ᱟᱫᱚ ᱵᱟᱹᱧ ᱥᱮᱨᱮᱧ ᱛᱟᱵᱚᱱᱟ᱾ ᱢᱟ, ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱵᱚ ᱛᱟᱞᱟᱨᱮ ᱟᱡᱟᱜ ᱫᱟᱢᱟᱱ ᱠᱟᱛᱷᱟ ᱞᱟᱹᱭ ᱥᱚᱫᱚᱨ ᱥᱟᱶ ᱥᱟᱶᱛᱮ ᱥᱮᱨᱮᱧ ᱨᱟᱦᱟ ᱦᱚᱸᱭ ᱟᱬᱛᱤ ᱛᱚᱨᱟ ᱟᱫ ᱵᱚᱱᱟ᱾ ᱱᱤᱭᱟᱹ ᱥᱮᱥᱚᱱ ᱨᱮᱱᱟᱜ ᱱᱤᱝᱠᱟᱹ ᱞᱮᱠᱟ ᱠᱟᱛᱮ ᱜᱮ ᱱᱤᱛ ᱞᱮᱠᱟ ᱠᱟᱛᱮ ᱱᱤᱭᱟᱹ ᱟᱠᱷᱲᱟ ᱫᱚᱵᱚᱱ ᱢᱩᱪᱟᱹᱫᱟ᱾ ᱟᱨ ᱱᱤᱛᱟᱜ ᱱᱚᱣᱟ ᱟᱠᱷᱲᱟ ᱨᱮ ᱡᱟᱦᱟᱸᱭ ᱠᱚᱵᱚᱱ ᱧᱟᱢ ᱞᱮᱫ ᱠᱚᱣᱟ, ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱡᱟᱦᱟᱸᱭ ᱫᱚ ᱟᱹᱰᱤ ᱧᱩᱢ ᱦᱟᱞᱟᱝ ᱚᱱᱚᱲᱦᱤᱭᱟᱹ, ᱡᱟᱦᱟᱸ ᱫᱚ ᱞᱟᱹᱭ ᱜᱟᱱᱚᱜᱼᱟ ᱯᱩᱨᱟᱹ ᱥᱟᱱᱛᱟᱲ ᱥᱟᱶᱛᱟ ᱨᱤᱱᱤᱡ, ᱯᱩᱨᱟᱹ ᱤᱱᱴᱟᱨᱱᱮᱥᱱᱟᱞ ᱨᱤᱱᱤᱡ ᱢᱤᱫ ᱧᱩᱢ ᱦᱟᱞᱟᱝ ᱚᱱᱚᱲᱦᱤᱭᱟᱹ, ᱡᱟᱦᱟᱸᱭ ᱥᱟᱦᱤᱛᱛᱚ ᱮᱠᱟᱰᱮᱢᱤ ᱥᱟᱦᱤᱛᱛᱚ ᱯᱩᱨᱚᱥᱠᱟᱨ ᱢᱮᱱᱫᱚ ᱮᱣᱟᱨᱰ ᱧᱟᱢ ᱟᱠᱟᱫ ᱛᱟᱵᱚᱱᱟᱭ᱾ ᱧᱟᱢ ᱞᱮᱫᱮᱭᱟ ᱵᱚᱱ ᱱᱤᱨᱚᱧᱡᱚᱱ ᱦᱟᱸᱥᱫᱟ᱾ ᱟᱨ ᱜᱟᱞᱚᱪᱤᱭᱟᱹ ᱞᱮᱠᱟᱛᱮ ᱥᱮᱴᱮᱨ ᱮ ᱛᱟᱦᱮᱸ ᱠᱟᱱᱟ ᱢᱟᱱᱚᱛᱟᱱ ᱥᱩᱱᱤᱞ ᱠᱩᱢᱟᱨ ᱢᱩᱨᱢᱩ᱾ ᱛᱚ ᱥᱟᱱᱟᱢ ᱠᱚᱴᱷᱮᱱ ᱜᱮ ᱟᱹᱰᱤ ᱟᱹᱰᱤ ᱜᱟᱶᱛᱟ ᱯᱟᱦᱴᱟ ᱠᱷᱚᱱ ᱥᱟᱨᱦᱟᱣ᱾ ᱱᱤᱛ ᱠᱟᱞ ᱞᱮᱠᱟᱱᱟᱜ ᱟᱠᱷᱲᱟ ᱫᱚ ᱡᱟᱦᱟᱸ ᱯᱟᱨᱥᱮᱛ ᱜᱚᱢᱠᱮ ᱞᱮᱠᱟᱛᱮ ᱛᱟᱦᱮᱸ ᱠᱟᱱ ᱛᱟᱵᱚᱱᱟᱭ ᱥᱟᱹᱨᱤ ᱫᱷᱚᱨᱚᱢ ᱦᱟᱸᱥᱫᱟ ᱜᱚᱢᱠᱮ, ᱟᱠᱷᱲᱟ ᱢᱩᱪᱟᱹᱫ ᱟᱠᱟᱫ ᱛᱟᱵᱚᱱᱟ᱾ ᱱᱤᱭᱟᱹ ᱟᱠᱷᱲᱟ ᱫᱚ ᱱᱤᱝᱠᱟᱹ ᱞᱮᱠᱟ ᱜᱮᱵᱚᱱ ᱢᱩᱪᱟᱹᱫᱟ᱾ ᱤᱱᱟᱹ ᱯᱚᱨᱮ ᱨᱮᱱᱟᱜ ᱟᱨ ᱢᱤᱫᱴᱟᱝ ᱥᱮᱥᱚᱱ ᱢᱮᱱᱟᱜ ᱛᱟᱵᱚᱱᱟ᱾ ᱚᱱᱟ ᱥᱮᱥᱚᱱ ᱢᱩᱪᱟᱹᱫ ᱥᱟᱶ ᱥᱟᱶ ᱛᱮᱜᱮ ᱱᱚᱣᱟ ᱟᱠᱷᱲᱟ ᱨᱮᱜᱮ ᱥᱮ ᱱᱚᱣᱟ ᱥᱴᱮᱡᱽ ᱨᱮᱜᱮ ᱟᱨᱦᱚᱸ ᱡᱟᱠ ᱡᱚᱢᱚᱠ ᱡᱟᱦᱟᱸ ᱫᱚ ᱮᱱᱮᱡ ᱥᱮᱨᱮᱧ ᱟᱭᱢᱟ ᱯᱟᱹᱴᱷᱩᱣᱟᱹ ᱤᱭᱩᱱᱤᱴ ᱨᱤᱱ ᱨᱟᱹᱥᱤᱭᱟᱹ ᱠᱚ ᱥᱟᱯᱲᱟᱣ ᱟᱠᱟᱫᱼᱟ, ᱱᱚᱰᱮ ᱜᱮᱠᱚ ᱩᱫᱮᱞᱟᱵᱚᱱᱟ᱾ ᱱᱤᱭᱟᱹ ᱯᱚᱨᱮ ᱨᱮᱱᱟᱜ ᱡᱟᱦᱟᱸ ᱥᱮᱥᱟᱱ, ᱚᱱᱟ ᱥᱮᱥᱟᱱ ᱨᱮ ᱢᱮᱱᱟᱜ ᱠᱚ ᱛᱟᱵᱚᱱᱟ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱜᱚᱢᱠᱮ ᱡᱩᱫᱤ ᱢᱮᱱᱟᱜ ᱢᱮ ᱠᱷᱟᱱ ᱫᱚ ᱫᱮ ᱫᱮᱞᱟ ᱱᱚᱣᱟ ᱢᱟᱹᱱ ᱢᱟᱹᱪᱤ ᱥᱮᱱ ᱨᱮᱜᱮ ᱦᱮᱡ ᱦᱩᱭᱩᱜ ᱛᱟᱵᱚᱱ ᱢᱮ᱾ ᱢᱟᱱᱚᱛᱟᱱ ᱫᱤᱡᱚᱯᱚᱫᱚ ᱦᱟᱸᱥᱫᱟ, ᱫᱤᱡᱚᱯᱚᱫᱚ ᱦᱟᱸᱥᱫᱟ ᱜᱚᱢᱠᱮ ᱡᱩᱫᱤ ᱢᱮᱱᱟᱜ ᱢᱮ ᱠᱷᱟᱱ ᱫᱮ ᱫᱮᱞᱟ ᱟᱢ ᱦᱚᱸ ᱱᱚᱣᱟ ᱩᱥᱩᱞ ᱯᱤᱸᱰᱟᱹ ᱥᱮᱱ ᱜᱮ ᱥᱚᱦᱚᱨ ᱥᱮᱴᱮᱨᱚᱜ ᱛᱟᱵᱚᱱ ᱢᱮ᱾ ᱢᱟᱱᱚᱛᱟᱱ ᱥᱨᱤᱯᱚᱛᱤ ᱴᱩᱰᱩ ᱜᱚᱢᱠᱮ, ᱮᱥᱤᱥᱴᱮᱱᱴ ᱯᱨᱚᱯᱷᱮᱥᱚᱨ ᱮᱱᱰ ᱨᱟᱭᱴᱟᱨ, ᱢᱟᱱᱚᱛᱟᱱ ᱡᱤᱛᱮᱱᱫᱨᱚᱱᱟᱛᱷ ᱵᱮᱥᱨᱟ, ᱮᱥᱤᱥᱴᱮᱱᱴ ᱯᱨᱚᱯᱷᱮᱥᱚᱨ, ᱱᱚᱨᱛᱷ ᱳᱰᱤᱥᱟ ᱤᱭᱩᱱᱤᱵᱷᱟᱨᱥᱤᱴᱤ, ᱢᱟᱱᱚᱛᱟᱱ ᱜᱚᱱᱮᱥ ᱢᱟᱨᱟᱱᱰᱤ ᱜᱚᱢᱠᱮ, ᱟᱢ ᱡᱩᱫᱤ ᱥᱮᱴᱮᱨ ᱢᱮᱱᱟᱜ ᱢᱮ ᱠᱷᱟᱱ ᱫᱚ ᱫᱮ ᱫᱮᱞᱟ ᱟᱢ ᱦᱚᱸ ᱢᱟᱹᱱ ᱢᱟᱹᱪᱤ ᱨᱮ ᱫᱩᱲᱩᱵ ᱞᱟᱹᱜᱤᱫ ᱞᱮ ᱱᱮᱦᱚᱨᱟᱢ ᱠᱟᱱᱟ᱾ ᱢᱟᱱᱚᱛᱟᱱ ᱯᱚᱨᱤᱢᱚᱞ ᱦᱟᱸᱥᱫᱟ ᱜᱚᱢᱠᱮ, ᱟᱢ ᱦᱚᱸ ᱡᱩᱫᱤ ᱥᱮᱴᱮᱨ ᱢᱮᱱᱟᱜ ᱢᱮ ᱠᱷᱟᱱ ᱫᱚ ᱫᱮ ᱫᱮᱞᱟ ᱟᱢ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱞᱮ ᱱᱮᱦᱚᱨᱟᱢ ᱠᱟᱱᱟ᱾ ᱢᱟᱱᱚᱛᱟᱱ ᱥᱨᱤᱯᱚᱛᱤ ᱴᱩᱰᱩ, ᱮᱥᱤᱥᱴᱮᱱᱴ ᱯᱨᱚᱯᱷᱮᱥᱚᱨ, ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ, ᱥᱟᱱᱛᱟᱞᱤ ᱰᱤᱯᱟᱨᱴᱢᱮᱱᱴ᱾ ᱜᱚᱢᱠᱮ, ᱫᱮ ᱫᱮᱞᱟ ᱱᱚᱣᱟ ᱢᱟᱹᱱ ᱢᱟᱹᱪᱤ ᱥᱮᱱ ᱜᱮ ᱥᱚᱦᱚᱨ ᱥᱮᱴᱮᱨᱚᱜ ᱛᱟᱵᱚᱱ ᱢᱮ᱾ ᱢᱟᱱᱚᱛᱟᱱ ᱰᱚᱠᱴᱚᱨ ᱡᱤᱛᱮᱱᱫᱨᱚᱱᱟᱛᱷ ᱵᱮᱥᱨᱟ, ᱮᱥᱤᱥᱴᱮᱱᱴ ᱯᱨᱚᱯᱷᱮᱥᱚᱨ, ᱱᱚᱨᱛᱷ ᱳᱰᱤᱥᱟ ᱤᱭᱩᱱᱤᱵᱷᱟᱨᱥᱤᱴᱤ᱾ ᱜᱚᱢᱠᱮ, ᱫᱮ ᱫᱮᱞᱟ ᱟᱢ ᱦᱚᱸ ᱱᱚᱣᱟ ᱩᱥᱩᱞ ᱯᱤᱸᱰᱟᱹ ᱥᱮᱱ ᱜᱮ ᱥᱮᱴᱮᱨᱚᱜ ᱛᱟᱵᱚᱱ ᱢᱮ᱾ ᱥᱤᱵᱟᱱᱤ ᱢᱟᱹᱭ ᱜᱮ ᱢᱤᱫ ᱜᱷᱟᱹᱲᱤ ᱤᱭᱟᱹ ᱥᱮᱨᱮᱧ ᱦᱚᱪᱚᱱᱤᱡ ᱥᱮ᱾ ᱵᱮᱥ ᱦᱚᱨᱚᱜ ᱟᱛᱮ ᱜᱟᱶᱛᱟ ᱯᱟᱦᱴᱟ ᱠᱷᱚᱱ ᱟᱛᱟᱝ ᱫᱟᱨᱟᱢ ᱠᱟᱹᱢᱤ ᱦᱚᱨᱟ ᱟᱛᱟᱝ ᱫᱟᱨᱟᱢᱮ ᱠᱟᱱᱟᱭ ᱢᱟᱹᱭ ᱥᱩᱨᱩᱡᱽᱢᱩᱱᱤ᱾ ᱥᱟᱶᱛᱮ ᱥᱤᱵᱟᱱᱤ ᱢᱟᱹᱭ᱾ ᱛᱤ ᱛᱷᱟᱭᱚ ᱟᱛᱮ ᱠᱟᱹᱴᱤᱡ ᱱᱚᱣᱟ ᱱᱤᱛᱠᱟᱨ ᱡᱟᱦᱟᱸ ᱥᱮᱥᱟᱱ, ᱚᱱᱟ ᱥᱮᱥᱟᱱ ᱨᱤᱱᱤᱡ ᱯᱮᱲᱟ ᱢᱟᱱᱚᱛᱟᱱ ᱥᱨᱤᱯᱚᱛᱤ ᱴᱩᱰᱩ, ᱩᱱᱤ ᱵᱮᱡᱽ ᱦᱚᱨᱚᱜ ᱟᱛᱮ ᱟᱛᱟᱝ ᱫᱟᱨᱟᱢ ᱱᱚᱜᱼᱚᱭ ᱠᱟᱹᱢᱤ ᱦᱚᱨᱟ ᱦᱩᱭ ᱥᱟᱹᱛ ᱮᱱᱟ᱾ ᱱᱤᱭᱟᱹ ᱯᱚᱨᱮ ᱰᱚᱠᱴᱚᱨ ᱡᱤᱛᱮᱱᱫᱨᱚᱱᱟᱛᱷ ᱵᱮᱥᱨᱟ ᱜᱚᱢᱠᱮ, ᱩᱱᱤ ᱦᱚᱸ ᱵᱮᱡᱽ ᱦᱚᱨᱚᱜ ᱟᱛᱮ ᱟᱛᱟᱝ ᱫᱟᱨᱟᱢᱮ ᱠᱟᱱᱟᱭ ᱢᱟᱹᱭ ᱥᱤᱵᱟᱱᱤ᱾ ᱱᱤᱛᱚᱜᱟᱜ ᱱᱚᱣᱟ ᱮᱛᱚᱦᱚᱵ ᱥᱮᱨᱮᱧ ᱥᱮ ᱱᱚᱣᱟ ᱟᱠᱷᱲᱟ ᱨᱮᱱᱟᱜ ᱮᱛᱚᱦᱚᱵ ᱥᱮᱨᱮᱧ ᱞᱮᱠᱟᱛᱮ ᱥᱮᱨᱮᱧ ᱠᱚ ᱟᱬᱛᱤ ᱟᱵᱚᱱ ᱠᱟᱱᱟ᱾ ᱟᱥᱚᱞᱮ ᱚᱠᱛᱚ ᱟᱹᱰᱤ ᱜᱟᱱ ᱯᱚᱞᱚᱢ ᱟᱠᱟᱱᱟ, ᱚᱱᱟ ᱠᱷᱟᱹᱛᱤᱨ ᱛᱤᱱᱟᱹᱜ ᱞᱟᱜᱮ ᱫᱷᱟᱨᱟ ᱱᱚᱣᱟ ᱟᱠᱷᱲᱟ ᱪᱟᱞᱟᱣ ᱜᱟᱱᱚᱜᱼᱟ, ᱩᱱᱟᱹᱜ ᱜᱮ ᱨᱤᱠᱟᱹ᱾ ᱟᱨ ᱱᱚᱣᱟ ᱮᱛᱚᱦᱚᱵ ᱥᱮᱨᱮᱧ ᱟᱵᱚ ᱥᱟᱢᱟᱝ ᱨᱮᱠᱚ ᱥᱮᱨᱮᱧ ᱟᱸᱡᱚᱢ ᱟᱵᱚᱱᱟ ᱨᱮᱱᱩᱠᱟ ᱫᱟᱹᱭ, ᱥᱟᱶᱛᱮ ᱥᱩᱨᱩᱡᱽᱢᱚᱱᱤ ᱟᱨ ᱥᱤᱵᱟᱱᱤ ᱢᱟᱹᱭ᱾ ᱦᱮᱞᱳ᱾ ᱡᱟᱦᱟᱸᱭ ᱱᱤᱛ ᱦᱚᱸ ᱱᱚᱣᱟ ᱥᱟᱢᱟᱝ ᱢᱟᱹᱪᱤ ᱨᱮ ᱡᱟᱦᱟᱸᱭ ᱵᱚᱱ ᱫᱩᱲᱩᱵ ᱟᱠᱟᱱᱟ, ᱩᱱᱠᱩ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ ᱞᱮ ᱪᱟᱞ ᱟᱠᱚ ᱠᱟᱱᱟ᱾ ᱟᱯᱮ ᱵᱮᱜᱚᱨ ᱱᱚᱣᱟ ᱜᱟᱞᱚᱪ ᱟᱠᱷᱲᱟ ᱚᱥᱚᱢᱯᱩᱨᱱᱚ ᱛᱟᱦᱮᱸ ᱠᱚᱜᱼᱟ, ᱥᱮ ᱱᱚᱣᱟ ᱫᱚ ᱪᱟᱞᱟᱣ ᱤᱫᱤ ᱵᱟᱝ ᱜᱟᱱ ᱠᱚᱜᱼᱟ᱾ ᱠᱟᱛᱷᱟ ᱫᱚ ᱱᱚᱣᱟ ᱠᱟᱱᱟ, ᱱᱤᱛᱚᱜ ᱡᱟᱦᱟᱸ ᱱᱚᱣᱟ ᱜᱟᱞᱚᱪ ᱟᱠᱷᱲᱟ ᱨᱮ ᱡᱟᱦᱟᱸᱭ ᱱᱮᱦᱚᱨᱟᱹᱧ ᱟᱭᱟᱜ ᱫᱟᱢᱟᱱ ᱠᱟᱛᱷᱟ ᱠᱚ ᱟᱵᱚ ᱴᱷᱮᱱ ᱞᱟᱹᱭ ᱯᱟᱥᱱᱟᱣ ᱞᱟᱹᱜᱤᱫ, ᱱᱩᱭᱟᱜ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱟ ᱟᱨᱠᱤ᱾ ᱛᱚ ᱚᱱᱟ ᱢᱟᱲᱟᱝ ᱢᱤᱫᱴᱮᱱ ᱡᱤᱱᱤᱥᱤᱧ ᱞᱟᱹᱭ ᱟᱵᱚᱱᱟ, ᱡᱟᱦᱟᱸ ᱛᱤᱱᱟᱹᱜ ᱱᱚᱰᱮ ᱵᱚᱱ ᱡᱟᱣᱨᱟ ᱟᱠᱟᱱᱟ, ᱦᱚᱭᱛᱳ ᱢᱟᱹᱱᱢᱤᱭᱟᱜ ᱦᱚᱭᱛᱳ ᱚᱱᱟ ᱢᱤᱫᱴᱮᱱ ᱱᱮᱪᱟᱨ ᱠᱟᱱ ᱛᱟᱵᱚᱱᱟ, ᱡᱮ ᱠᱳᱱᱳ ᱯᱷᱨᱤ ᱡᱤᱱᱤᱥ ᱡᱩᱫᱤ ᱵᱚᱱ ᱧᱟᱢᱟ, ᱚᱱᱟ ᱨᱮᱱᱟᱜ ᱫᱟᱢ ᱥᱮ ᱜᱚᱱᱚᱝ ᱫᱚ ᱟᱵᱚ ᱵᱟᱵᱚᱱ ᱵᱩᱡᱟ᱾ ᱛᱚ ᱛᱮᱦᱮᱧ ᱡᱟᱦᱟᱸᱭ ᱱᱩᱠᱤᱱ ᱵᱟᱨ ᱦᱚᱲ ᱜᱚᱢᱠᱮ ᱱᱚᱰᱮ ᱠᱤᱱ ᱢᱟᱹᱱ ᱢᱟᱹᱪᱤ ᱨᱮ ᱡᱟᱦᱟᱸᱭ ᱠᱤᱱ ᱫᱩᱲᱩᱵ ᱟᱠᱟᱱᱟ, ᱱᱩᱠᱤᱱ ᱡᱟᱦᱟᱸ ᱯᱳᱥᱴ ᱨᱮ ᱱᱤᱛᱚᱜ ᱠᱤᱱ ᱥᱮᱱ ᱟᱠᱟᱱᱟ ᱮᱥᱤᱥᱴᱮᱱᱴ ᱯᱨᱚᱯᱷᱮᱥᱚᱨ ᱦᱤᱥᱟᱹᱵ ᱛᱮ, ᱩᱱᱠᱤᱱᱟᱜ ᱡᱟᱦᱟᱸ ᱯᱚᱨᱤᱥᱨᱚᱢ ᱥᱮ ᱡᱟᱦᱟᱸ ᱢᱤᱫᱴᱮᱱ ᱠᱚᱴᱳᱨ ᱯᱚᱨᱤᱥᱨᱚᱢ ᱢᱮᱱᱟᱜ ᱛᱟᱹᱠᱤᱱᱟ, ᱛᱟᱨᱯᱚᱨ ᱱᱚᱰᱮ ᱠᱤᱱ ᱥᱮᱱ ᱟᱠᱟᱱᱟ ᱮᱵᱚᱝ ᱡᱟᱦᱟᱸ ᱫᱤᱥ ᱦᱩᱫᱤᱥ ᱟᱛᱮ ᱱᱚᱰᱮ ᱠᱤᱱ ᱦᱮᱡ ᱟᱠᱟᱱᱟ ᱟᱵᱚ ᱴᱷᱮᱱ, ᱟᱵᱚ ᱱᱩᱠᱤᱱ ᱴᱷᱮᱱ ᱠᱷᱚᱱ ᱡᱩᱫᱤ ᱟᱵᱚ ᱚᱱᱟ ᱫᱤᱥ ᱦᱩᱫᱤᱥ ᱡᱩᱫᱤ ᱵᱟᱵᱚᱱ ᱦᱟᱛᱟᱣ ᱫᱟᱲᱮᱭᱟᱜᱼᱟ, ᱛᱟᱦᱚᱞᱮ ᱱᱚᱣᱟ ᱫᱚ ᱯᱟᱹᱴᱷᱩᱣᱟᱹ ᱜᱟᱶᱛᱟ ᱫᱩᱨᱵᱚᱞᱚᱛᱟ ᱠᱟᱱᱟ, ᱥᱮ ᱡᱟᱦᱟᱸᱭ ᱢᱮᱢᱵᱟᱨ ᱠᱚᱣᱟᱜ ᱫᱩᱨᱵᱚᱞᱚᱛᱟ ᱠᱟᱱᱟ᱾ ᱱᱤᱛᱚᱜ ᱡᱟᱦᱟᱸᱭ ᱦᱚᱦᱚᱭ ᱩᱱᱤᱭᱟᱜ ᱠᱟᱛᱷᱟ ᱛᱮ ᱡᱩᱫᱤᱧ ᱞᱟᱹᱭᱟ ᱟᱨᱠᱤ, ᱩᱱᱤ ᱫᱚ ᱦᱩᱭᱩᱜ ᱠᱟᱱᱟ ᱮᱥᱤᱥᱴᱮᱱᱴ ᱯᱨᱚᱯᱷᱮᱥᱚᱨ, ᱱᱚᱣᱟ ᱫᱚ ᱥᱤᱫᱩ ᱠᱟᱹᱱᱦᱩ ᱵᱤᱨᱥᱟᱹ ᱤᱭᱩᱱᱤᱵᱷᱟᱨᱥᱤᱴᱤ ᱨᱤᱱᱤᱡ ᱠᱟᱱᱟᱭ᱾ ᱦᱟᱞᱮ ᱜᱮ ᱢᱤᱫᱴᱮᱱ ᱦᱚᱭᱛᱳ ᱠᱷᱚᱵᱚᱨ ᱵᱚᱱ ᱟᱸᱡᱚᱢ ᱟᱠᱟᱫᱟ ᱡᱮ ᱵᱷᱟᱨᱚᱛᱤᱭᱚ ᱥᱚᱝᱵᱤᱫᱷᱟᱱ ᱥᱟᱱᱛᱟᱲᱤ ᱛᱮ ᱚᱞ ᱥᱚᱫᱚᱨ ᱟᱠᱟᱫᱟᱭ, ᱱᱚᱣᱟ ᱫᱚ ᱠᱤᱱᱛᱩ ᱱᱩᱭ ᱜᱚᱢᱠᱮ ᱜᱮ, ᱥᱨᱤᱯᱚᱛᱤ ᱴᱩᱰᱩ ᱜᱚᱢᱠᱮ ᱜᱮ᱾ ᱱᱚᱣᱟ ᱫᱚ ᱟᱹᱰᱤ ᱜᱚᱨᱚᱵᱟᱱ ᱠᱟᱛᱷᱟ ᱠᱟᱱᱟ᱾ ᱟᱪᱪᱷᱟ, ᱱᱚᱣᱟ ᱞᱟᱹᱜᱤᱫ ᱢᱤᱫ ᱦᱚᱲ ᱢᱟᱱᱮ ᱛᱤ ᱵᱚ ᱵᱟᱵᱚᱱ ᱛᱷᱚᱭᱟ ᱠᱤ? ᱠᱟᱹᱴᱤᱡ ᱡᱳᱨ ᱧᱚᱜ ᱛᱮ, ᱱᱩᱱ ᱢᱟᱨᱟᱝ ᱠᱟᱛᱷᱟ, ᱱᱚᱣᱟ ᱫᱚ ᱟᱹᱰᱤ ᱦᱩᱰᱤᱧ ᱦᱩᱰᱤᱧ ᱡᱤᱱᱤᱥ ᱫᱚ ᱵᱟᱝ ᱠᱟᱱᱟ᱾ ᱡᱟᱦᱟᱸ ᱟᱹᱱ ᱟᱹᱨᱤ ᱛᱮ ᱜᱚᱴᱟ ᱵᱷᱟᱨᱚᱛ ᱵᱚᱨᱥᱚ ᱥᱟᱥᱚᱱᱚᱜ ᱠᱟᱱᱟ, ᱚᱱᱟ ᱟᱹᱱ ᱟᱹᱨᱤ ᱛᱮ ᱛᱤᱥ ᱦᱚᱸ ᱱᱚᱝᱠᱟᱱᱟᱜ ᱠᱩᱨᱩᱢᱩᱴᱩ ᱵᱟᱝ ᱦᱩᱭ ᱟᱠᱟᱱᱟ᱾ ᱩᱱᱤ ᱜᱚᱢᱠᱮ ᱛᱮᱦᱮᱧ ᱟᱵᱚ ᱞᱟᱹᱜᱤᱫ ᱮ ᱚᱞ ᱥᱚᱫᱚᱨ ᱟᱠᱟᱫᱟ, ᱡᱟᱛᱮ ᱟᱵᱚ ᱡᱟᱦᱟᱸ ᱥᱟᱱᱛᱟᱲ ᱢᱮᱱᱟᱜ ᱵᱚᱱᱟ, ᱩᱱᱠᱩ ᱡᱮᱱᱚ ᱱᱚᱣᱟ ᱵᱷᱟᱨᱚᱛ ᱫᱤᱥᱚᱢᱟᱜ ᱠᱚᱱᱥᱴᱤᱴᱤᱭᱩᱥᱚᱱ ᱥᱚᱢᱯᱚᱨᱠᱮ ᱠᱤᱪᱷᱩ ᱵᱚᱱ ᱵᱟᱲᱟᱭ ᱧᱟᱢᱟ᱾ ᱮᱵᱚᱝ ᱚᱱᱟ ᱥᱟᱶ ᱥᱟᱶ ᱟᱨ ᱢᱤᱫᱴᱮᱱ ᱜᱚᱨᱚᱵᱽ ᱨᱮᱱᱟᱜ ᱠᱟᱛᱷᱟ, ᱢᱟᱱᱮ ᱪᱟᱞᱟᱣᱮᱱ ᱥᱮ ᱚᱱᱟ ᱪᱟᱞᱟᱣᱮᱱ, ᱱᱤᱛᱚᱜ ᱡᱟᱦᱟᱸ ᱵᱚᱨᱛᱚᱢᱟᱱ ᱡᱟᱦᱟᱸᱭ ᱟᱵᱚ ᱯᱨᱚᱫᱷᱟᱱ ᱢᱚᱱᱛᱨᱤ ᱢᱮᱱᱟᱭ ᱛᱟᱵᱚᱱᱟ, ᱢᱟᱱᱚᱛᱟᱱ ᱱᱚᱨᱮᱱᱫᱨᱚ ᱢᱳᱫᱤ ᱜᱚᱢᱠᱮ, ᱩᱱᱤᱭᱟᱜ ᱢᱚᱱ ᱠᱤ ᱵᱟᱛ ᱨᱮ ᱱᱩᱭ ᱜᱚᱢᱠᱮ ᱧᱩᱢ ᱦᱟᱞᱟᱝ ᱠᱟᱫᱮᱭᱟ᱾ ᱛᱟᱨ ᱢᱟᱱᱮ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱢᱤᱫᱴᱟᱝ ᱟᱹᱰᱤ ᱜᱟᱱ ᱜᱚᱨᱚᱵᱽ ᱨᱮᱱᱟᱜ ᱠᱟᱛᱷᱟ ᱠᱟᱱᱟ᱾ ᱮᱵᱚᱝ ᱢᱟᱱᱮ ᱱᱩᱭ ᱜᱚᱢᱠᱮ ᱡᱟᱦᱟᱸ ᱟᱵᱚ ᱞᱟᱹᱜᱤᱫ ᱮ ᱠᱚᱨᱟᱣ ᱟᱠᱟᱫᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ᱾ ᱟᱫᱚ ᱢᱟ ᱮᱸᱰᱮᱠᱷᱟᱱ ᱟᱨᱦᱚᱸ ᱱᱚᱣᱟ ᱠᱚ ᱯᱮᱨᱮᱡ ᱞᱮᱱᱠᱷᱟᱱ ᱟᱹᱰᱤ ᱵᱷᱟᱜᱮ ᱵᱩᱡᱷᱟᱹᱣ ᱠᱚᱜᱼᱟ, ᱵᱷᱟᱜᱮ ᱟᱹᱭᱠᱟᱹᱣ ᱠᱚᱜᱼᱟ᱾ ᱚᱱᱟᱧ ᱞᱟᱹᱭ ᱠᱮᱫ, ᱯᱷᱨᱤ ᱛᱮᱵᱚᱱ ᱧᱟᱢ ᱮᱫᱟ, ᱛᱚ ᱱᱚᱣᱟ ᱨᱮᱱᱟᱜ ᱜᱚᱱᱚᱝ ᱫᱚᱵᱚᱱ ᱮᱢ ᱢᱟ᱾ ᱢᱟ ᱮᱸᱰᱮᱠᱷᱟᱱ ᱜᱚᱢᱠᱮ ᱦᱤᱡᱩᱜ ᱵᱤᱱ, ᱫᱟᱢᱟᱜ ᱠᱟᱛᱷᱟ ᱵᱤᱱ ᱫᱚᱦᱚᱭᱟ᱾ ᱚᱱᱟ ᱥᱩᱭᱤᱪ ᱵᱚᱱᱫᱚ ᱜᱮᱭᱟ, ᱥᱩᱭᱤᱪ ᱤᱭᱟᱹ᱾ ᱡᱚᱦᱟᱨ᱾ ᱛᱮᱦᱮᱧᱟᱜ ᱱᱚᱣᱟ ᱯᱟᱹᱴᱷᱩᱣᱟᱹ ᱜᱟᱶᱛᱟᱭ ᱥᱟᱯᱲᱟᱣ ᱟᱠᱟᱫ ᱨᱩᱯᱮᱜᱚᱲ ᱦᱟᱥᱞᱟᱝ ᱱᱚᱣᱟ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱠᱚ, ᱢᱟᱱᱚᱛᱤᱭᱟᱹ ᱠᱚ, ᱯᱟᱹᱴᱷᱩᱣᱟᱹ ᱠᱚ ᱟᱨ ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱥᱟᱱᱟᱢ ᱜᱚ ᱵᱟᱵᱟ ᱞᱮᱠᱟᱱ ᱡᱩᱨᱩ ᱤᱯᱤᱞ ᱠᱚ, ᱥᱟᱱᱟᱢ ᱠᱚᱜᱮ ᱤᱧᱟᱹᱜ ᱜᱚᱰ ᱡᱚᱦᱟᱨ ᱟᱨ ᱡᱚᱠᱷᱟ ᱡᱟᱹᱱᱤᱡ ᱴᱷᱟᱶ ᱨᱮ ᱫᱩᱞᱟᱹᱲ ᱛᱷᱩᱢ᱾ ᱛᱮᱦᱮᱧ ᱢᱤᱫ ᱱᱟᱜᱟᱢᱟᱱᱟᱜ ᱢᱟᱦᱟ ᱨᱮ ᱯᱟᱹᱴᱷᱩᱣᱟᱹ ᱜᱟᱶᱛᱟ, ᱢᱮᱱᱢᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱱᱟᱜᱟᱢ ᱨᱮ ᱢᱤᱫ ᱱᱟᱜᱟᱢᱟᱱᱟᱜ ᱢᱟᱦᱟ ᱠᱟᱱᱟ᱾ ᱛᱮᱦᱮᱧ 25 ᱥᱮᱨᱢᱟᱭ ᱞᱮᱵᱮᱫ ᱯᱩᱨᱟᱹᱣ ᱟᱠᱟᱫᱟ᱾ ᱟᱨ ᱚᱱᱟ ᱞᱮᱥᱟᱲᱦᱮᱫ ᱛᱮᱜᱮ ᱛᱮᱦᱮᱧ ᱱᱚᱰᱮ ᱱᱩᱱᱟᱹᱜ ᱥᱟᱸᱜᱮ ᱦᱚᱲ ᱵᱚᱱ ᱡᱟᱣᱨᱟ ᱟᱠᱟᱱᱟ᱾ ᱛᱮᱦᱮᱧ ᱡᱟᱦᱟᱸ ᱥᱟᱛᱟᱢ ᱨᱮ ᱱᱚᱰᱮ ᱜᱟᱞᱢᱟᱨᱟᱣ ᱨᱮᱭᱟᱜ ᱛᱟᱦᱮᱸ ᱠᱟᱱᱟ, ᱩᱱᱠᱩ ᱠᱚ ᱟᱭᱢᱟ ᱜᱮ ᱵᱟᱝ ᱠᱚ ᱥᱮᱴᱮᱨ ᱟᱠᱟᱱᱟ, ᱩᱱᱠᱩᱣᱟᱜ ᱟᱱᱟᱴ ᱮᱴᱠᱮᱴᱚᱬᱮ ᱠᱷᱟᱹᱛᱤᱨ᱾ ᱯᱮᱲᱟ ᱞᱮᱠᱟᱛᱮ ᱱᱚᱰᱮ ᱱᱤᱛᱚᱜ ᱵᱟᱨ ᱦᱚᱲ ᱞᱤᱧ ᱥᱮᱴᱮᱨ ᱟᱠᱟᱱᱟ, ᱟᱹᱞᱤᱧᱟᱜ ᱠᱟᱛᱷᱟ ᱞᱤᱧ ᱞᱟᱹᱭᱟ᱾ ᱢᱮᱱᱠᱷᱟᱱ ᱚᱱᱟ ᱞᱟᱹᱭ ᱢᱟᱲᱟᱝ ᱨᱮ ᱡᱟᱦᱟᱸ ᱠᱟᱛᱷᱟ ᱮᱠᱟᱞ ᱵᱟᱝ ᱞᱟᱹᱭ ᱞᱮᱠᱷᱟᱱ ᱜᱮ ᱵᱟᱝ, ᱚᱱᱟ ᱫᱚ ᱦᱩᱭᱩᱜ ᱠᱟᱱᱟ, ᱛᱮᱦᱮᱧ ᱯᱟᱹᱴᱷᱩᱣᱟᱹ ᱜᱟᱶᱛᱟ ᱥᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱪᱮᱫ ᱮ ᱠᱟᱹᱢᱤ ᱠᱟᱱᱟ, ᱩᱱᱤᱭᱟᱜ ᱡᱚᱥ ᱪᱮᱫ ᱠᱟᱱᱟ, ᱚᱱᱟ ᱥᱟᱶ ᱥᱟᱶᱛᱮ ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱨᱮᱭᱟᱜ ᱞᱟᱹᱠᱛᱤ ᱪᱮᱫ ᱢᱮᱱᱟᱜᱼᱟ᱾ ᱡᱟᱦᱟᱸᱭ ᱯᱟᱹᱴᱷᱩᱣᱟᱹ ᱜᱟᱶᱛᱟ ᱡᱟᱦᱟᱸᱭ ᱠᱟᱹᱢᱤ ᱠᱟᱱᱟ, ᱚᱱᱟ ᱠᱤ ᱟᱵᱚᱣᱟᱜ ᱥᱚᱢᱟᱡᱽ ᱨᱮᱭᱟᱜ ᱠᱟᱹᱢᱤ ᱨᱮ ᱞᱟᱜᱟᱜ ᱠᱟᱱᱟ ᱥᱮ ᱵᱟᱝ ᱞᱟᱜᱟᱜ ᱠᱟᱱᱟ? ᱪᱮᱫᱟᱜ ᱥᱮ ᱱᱤᱛᱚᱜ ᱚᱠᱛᱚ ᱨᱮ ᱚᱞᱚᱜ ᱯᱟᱲᱦᱟᱣ ᱥᱮᱫ ᱛᱮ ᱯᱟᱹᱦᱤᱞ ᱠᱷᱚᱱᱟᱜ ᱫᱚ ᱟᱹᱰᱤ ᱵᱚᱱ ᱞᱟᱦᱟᱣ ᱟᱠᱟᱱᱟ, ᱡᱚᱫᱤᱭᱳ ᱡᱟᱦᱟᱸ ᱛᱤᱱᱟᱹᱜ ᱞᱟᱹᱠᱛᱤ ᱢᱮᱱᱟᱜᱼᱟ ᱩᱱᱟᱹᱜ ᱫᱚ ᱟᱹᱣᱨᱤᱭᱟᱜᱼᱟ᱾ ᱢᱮᱱᱠᱷᱟᱱ ᱚᱞᱚᱜ ᱯᱟᱲᱦᱟᱜ ᱞᱮᱠᱟᱱ ᱴᱷᱟᱶ ᱨᱮ ᱥᱮᱴᱮᱨ ᱠᱟᱛᱮ ᱡᱟᱦᱟᱸ ᱫᱤᱥ ᱦᱩᱫᱤᱥ ᱠᱚ ᱟᱞᱮ ᱯᱟᱹᱴᱷᱩᱣᱟᱹ ᱠᱚᱞᱮ ᱮᱢ ᱪᱟᱞ ᱟᱠᱚᱣᱟ, ᱚᱞᱚᱜ ᱯᱟᱲᱦᱟᱣ ᱢᱟ ᱦᱩᱭᱩᱜ ᱜᱮ, ᱢᱮᱱᱠᱷᱟᱱ ᱚᱱᱟ ᱥᱟᱶ ᱥᱟᱶᱛᱮ ᱡᱟᱦᱟᱸ ᱫᱤᱥ ᱦᱩᱫᱤᱥ ᱠᱚ ᱯᱟᱹᱴᱷᱩᱣᱟᱹ ᱠᱚ ᱵᱟᱝ ᱮᱢᱟ ᱠᱚ ᱠᱷᱟᱱ, ᱟᱜᱟᱢ ᱨᱮ ᱩᱱᱠᱩ ᱟᱵᱚᱣᱟᱜ ᱥᱟᱶᱛᱟ ᱰᱷᱚᱸᱜᱟ ᱡᱚᱛᱷᱟᱛ ᱰᱟᱦᱟᱨ ᱛᱮ ᱵᱟᱝ ᱠᱚ ᱰᱟᱨᱦᱟᱣ ᱤᱫᱤ ᱫᱟᱲᱮᱭᱟᱜᱼᱟ᱾ ᱚᱱᱠᱟᱱ ᱫᱤᱥ ᱦᱩᱫᱤᱥ ᱠᱟᱛᱷᱟ ᱠᱚᱜᱮ ᱯᱟᱹᱴᱷᱩᱣᱟᱹ ᱜᱟᱶᱛᱟ ᱦᱚᱸ ᱯᱟᱹᱴᱷᱩᱣᱟᱹ ᱠᱚ ᱛᱟᱞᱟ ᱨᱮᱠᱚ ᱪᱷᱟᱨᱟᱣ ᱯᱟᱥᱱᱟᱣ ᱮᱫᱟ᱾ ᱛᱮᱦᱮᱧᱟᱜ ᱟᱠᱷᱲᱟ ᱨᱮᱱᱟᱜ ᱠᱟᱛᱷᱟ ᱜᱮ ᱡᱩᱫᱤ ᱵᱚᱱ ᱧᱮᱞᱟ, ᱛᱮᱦᱮᱧᱟᱜ ᱡᱟᱦᱟᱸ ᱯᱟᱹᱴᱷᱩᱣᱟᱹ ᱜᱟᱶᱛᱟ ᱱᱚᱰᱮᱱᱟᱜ ᱟᱠᱷᱲᱟᱭ ᱥᱟᱯᱲᱟᱣ ᱞᱮᱫᱟ, ᱢᱮᱱᱠᱷᱟᱱ ᱧᱮᱞ ᱧᱟᱢᱮᱱᱟ ᱟᱹᱰᱤ ᱵᱤᱞᱚᱢ ᱛᱮ ᱪᱟᱞᱟᱜ ᱠᱟᱱᱟ᱾ ᱪᱮᱫᱟᱜ ᱵᱤᱞᱚᱢ ᱮᱱᱟ? ᱟᱵᱚᱣᱟᱜ ᱮᱣᱟᱨᱱᱮᱥ, ᱟᱵᱚᱣᱟᱜ ᱥᱚᱪᱮᱛᱚᱱᱚᱛᱟ ᱡᱟᱹᱱᱤᱡ ᱠᱷᱟᱱ ᱚᱱᱠᱟ ᱞᱮᱠᱟ ᱵᱟᱹᱱᱩᱜ ᱟᱠᱟᱫᱟ ᱥᱮ ᱵᱟᱝ ᱵᱚᱱ ᱠᱚᱨᱟᱣ ᱫᱟᱲᱮ ᱠᱟᱣᱫᱟ᱾ ᱱᱤᱛᱚᱜᱟᱜ ᱚᱠᱛᱚ ᱨᱮ ᱡᱷᱚᱛᱚ ᱠᱷᱚᱱ ᱜᱚᱱᱚᱝᱟᱱ ᱵᱤᱥᱚᱭ ᱫᱚ ᱦᱩᱭᱩᱜ ᱠᱟᱱᱟ ᱚᱠᱛᱚ ᱥᱮ ᱥᱚᱢᱚᱭ᱾ ᱡᱚᱠᱷᱚᱱ ᱯᱟᱹᱴᱷᱩᱣᱟᱹ ᱡᱤᱭᱚᱱ ᱛᱟᱦᱮᱸ ᱠᱟᱱ ᱛᱤᱧᱟᱹ ᱤᱧᱟᱹᱜ, ᱚᱱᱟ ᱥᱚᱢᱚᱭ ᱢᱟᱪᱮᱫ ᱠᱚᱠᱚ ᱞᱟᱹᱭ ᱛᱟᱦᱮᱸᱫ ᱡᱮ ᱡᱷᱚᱛᱚ ᱠᱷᱚᱱᱟᱜ ᱫᱟᱹᱢᱤ ᱡᱤᱱᱤᱥ ᱫᱚ ᱦᱩᱭᱩᱜ ᱠᱟᱱᱟ ᱥᱚᱢᱚᱭ᱾ ᱢᱮᱱᱠᱷᱟᱱ ᱯᱟᱹᱴᱷᱩᱣᱟᱹ ᱡᱤᱭᱚᱱ ᱨᱮ ᱥᱚᱢᱚᱭ ᱨᱮᱱᱟᱜ ᱢᱩᱞᱞᱚ ᱛᱤᱱᱟᱹᱜ ᱠᱟᱱᱟ, ᱟᱹᱰᱤ ᱦᱚᱲ ᱜᱮ ᱦᱚᱭᱛᱚ ᱵᱟᱝ ᱠᱚ ᱵᱩᱡᱷᱟᱹᱣ ᱛᱤᱭᱳᱜ ᱫᱟᱲᱮᱭᱟᱜᱼᱟ᱾ ᱡᱟᱦᱟᱸᱭ ᱠᱚᱠᱚ ᱵᱩᱡᱷᱟᱹᱣ ᱛᱤᱭᱳᱜ ᱫᱟᱲᱮᱭᱟᱜᱼᱟ ᱱᱚᱣᱟ ᱚᱠᱛᱚ ᱛᱤᱱᱟᱹᱜ ᱫᱟᱢᱟᱱ ᱡᱤᱱᱤᱥ ᱠᱟᱱᱟ, ᱩᱱᱠᱩ ᱜᱮ ᱛᱮᱦᱮᱧᱟᱜ ᱫᱤᱱ ᱨᱮ ᱥᱮ ᱟᱜᱟᱢ ᱨᱮ, ᱛᱟᱭᱚᱢ ᱫᱟᱨᱟᱢ ᱡᱤᱭᱚᱱ ᱨᱮ ᱱᱚᱝᱠᱟᱱ ᱴᱷᱟᱶ ᱨᱮᱠᱚ ᱥᱮᱴᱮᱨᱚᱜᱼᱟ, ᱡᱟᱦᱟᱸ ᱫᱚ ᱟᱹᱰᱤ ᱢᱟᱹᱱᱟᱱ ᱴᱷᱟᱶ ᱨᱮ᱾ ᱛᱮᱦᱮᱧᱟᱜ ᱚᱠᱛᱚ ᱨᱮ ᱥᱟᱱᱟᱢ ᱠᱚ ᱩᱭᱦᱟᱹᱨ ᱦᱩᱭᱩᱜ ᱛᱟᱵᱚᱱᱟ, ᱱᱚᱣᱟ ᱚᱠᱛᱚ ᱛᱤᱱᱟᱹᱜ ᱫᱟᱢᱟᱱ ᱠᱟᱱᱟ, ᱱᱚᱣᱟ ᱡᱚᱛᱷᱟᱛ ᱞᱮᱠᱟ ᱠᱟᱹᱢᱤ ᱨᱮ ᱞᱟᱜᱟᱣ ᱦᱩᱭᱩᱜ ᱛᱟᱵᱚᱱᱟ, ᱛᱚᱵᱮ ᱟᱹᱱᱤᱡ ᱜᱮᱵᱚᱱ ᱞᱟᱦᱟ ᱫᱟᱲᱮᱭᱟᱜᱼᱟ᱾ ᱱᱚᱝᱠᱟ ᱠᱚ ᱞᱟᱹᱭᱟ ᱡᱮ ᱥᱟᱶᱦᱮᱫ ᱜᱮ ᱥᱟᱶᱛᱟ ᱨᱮᱱᱟᱜ ᱟᱹᱨᱥᱤ ᱠᱟᱱᱟ᱾ ᱢᱮᱱᱠᱷᱟᱱ ᱛᱮᱦᱮᱧ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸ ᱥᱟᱶᱛᱟ ᱨᱮᱱᱟᱜ ᱡᱟᱦᱟᱸ ᱟᱹᱨᱥᱤ, ᱡᱟᱦᱟᱸ ᱥᱟᱹᱨᱭᱟᱹᱲ ᱚᱠᱟ ᱞᱮᱠᱟ ᱪᱟᱞᱟᱜ ᱠᱟᱱᱟ᱾ ᱛᱟᱭᱚᱢ ᱫᱟᱨᱟᱢ ᱫᱤᱱ ᱨᱮ ᱱᱚᱣᱟ ᱚᱠᱛᱚ ᱡᱩᱫᱤ ᱡᱚᱛᱷᱟᱛ ᱞᱮᱠᱟ ᱵᱚᱱ ᱵᱮᱣᱦᱟᱨ ᱫᱟᱲᱮᱭᱟᱜᱼᱟ, ᱛᱟᱦᱚᱞᱮ ᱠᱷᱟᱱ ᱜᱮ ᱟᱵᱚᱣᱟᱜ ᱥᱚᱢᱟᱡᱽ ᱦᱚᱸ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱡᱟᱦᱟᱸ ᱛᱤᱱᱟᱹᱜ ᱡᱟᱹᱛ ᱠᱚ ᱞᱟᱦᱟᱣ ᱠᱟᱱᱟ, ᱩᱱᱠᱩ ᱫᱚ ᱱᱚᱣᱟ ᱚᱠᱛᱚ ᱥᱮ ᱥᱚᱢᱚᱭ ᱯᱟᱹᱴᱷᱩᱣᱟᱹ ᱡᱤᱭᱚᱱ ᱨᱮ ᱯᱟᱹᱴᱷᱩᱣᱟᱹ ᱞᱮᱠᱟ ᱠᱟᱛᱮ, ᱠᱟᱹᱢᱤᱭᱟᱹ ᱡᱤᱭᱚᱱ ᱨᱮ ᱠᱟᱹᱢᱤ ᱞᱮᱠᱟ ᱠᱟᱛᱮ, ᱚᱱᱟ ᱡᱚᱛᱷᱟᱛ ᱞᱮᱠᱟ ᱠᱚ ᱠᱟᱹᱢᱤ ᱨᱮᱠᱚ ᱞᱟᱜᱟᱣ ᱮᱫᱟ᱾ ᱟᱨ ᱱᱚᱝᱠᱟ ᱞᱮᱠᱟ ᱠᱟᱛᱮ ᱟᱠᱚᱣᱟᱜ ᱜᱷᱟᱨᱚᱸᱡᱽ, ᱟᱠᱚᱣᱟᱜ ᱡᱤᱭᱚᱱ, ᱟᱠᱚᱣᱟᱜ ᱥᱟᱶᱛᱟ ᱡᱷᱚᱛᱚ ᱞᱟᱦᱟ ᱪᱟᱞᱟᱜ ᱠᱟᱱᱟ᱾ ᱯᱟᱹᱴᱷᱩᱣᱟᱹ ᱜᱟᱶᱛᱟ ᱦᱚᱸᱭ ᱪᱷᱩᱴᱟᱹᱣ ᱠᱟᱱᱟ᱾ ᱥᱟᱱᱟᱢ ᱯᱟᱹᱴᱷᱩᱣᱟᱹ ᱠᱚ ᱛᱟᱞᱟᱨᱮ ᱥᱟᱱᱛᱟᱲᱚᱛᱛᱚ ᱨᱮᱱᱟᱜ ᱡᱟᱦᱟᱸ ᱵᱷᱟᱵᱽᱱᱟ, ᱢᱮᱱᱫᱚ ᱢᱤᱫᱴᱮᱱ ᱤᱧ ᱫᱚᱧ ᱥᱟᱱᱛᱟᱲ ᱠᱟᱱᱟ, ᱤᱧᱟᱹᱜ ᱢᱤᱫᱴᱮᱱ ᱵᱷᱮᱜᱟᱨ ᱥᱟᱶᱛᱟ ᱢᱮᱱᱟᱜ ᱛᱤᱧᱟ, ᱟᱹᱨᱤᱪᱟᱹᱞᱤ ᱢᱮᱱᱟᱜ ᱛᱤᱧᱟ, ᱞᱟᱭᱼᱞᱟᱠᱪᱟᱨ ᱢᱮᱱᱟᱜ ᱛᱤᱧᱟ, ᱱᱚᱣᱟ ᱵᱟᱧᱪᱟᱣ ᱫᱚᱦᱚ ᱠᱟᱛᱮ ᱞᱟᱦᱟ ᱪᱟᱞᱟᱣ ᱨᱮᱱᱟᱜ᱾ ᱢᱤᱫ ᱜᱷᱟᱹᱲᱤᱡ ᱢᱟᱲᱟᱝ ᱜᱮ ᱟᱠᱷᱲᱟ ᱪᱟᱞᱟᱣᱤᱡ ᱜᱚᱢᱠᱮᱭ ᱞᱟᱹᱭ ᱠᱮᱫᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱠᱟᱛᱷᱟ, ᱥᱟᱱᱛᱟᱲᱤ ᱛᱮ ᱚᱱᱩᱵᱟᱫ ᱨᱮᱱᱟᱜ ᱠᱟᱛᱷᱟ᱾ ᱚᱱᱟ ᱚᱱᱩᱵᱟᱫ ᱛᱟᱭᱚᱢ ᱨᱮ ᱡᱟᱦᱟᱸ ᱯᱷᱤᱞᱳᱡᱚᱯᱷᱤ, ᱡᱟᱦᱟᱸ ᱥᱟᱭᱠᱳᱞᱚᱡᱤ ᱠᱟᱹᱢᱤ ᱞᱮᱫᱟ, ᱚᱱᱟ ᱫᱚ ᱛᱟᱦᱮᱸ ᱠᱟᱱᱟ ᱱᱚᱣᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮ ᱟᱵᱚᱣᱟᱜ ᱥᱟᱱᱛᱟᱲᱤ ᱯᱟᱹᱨᱥᱤ 2003 ᱥᱟᱞ ᱨᱮ ᱥᱮᱞᱮᱫ ᱟᱠᱟᱱᱟ, ᱢᱮᱱᱠᱷᱟᱱ ᱛᱮᱦᱮᱧ 2020 ᱥᱟᱞ ᱦᱩᱭᱩᱜ ᱠᱟᱱᱟ, ᱱᱤᱛ ᱨᱮᱦᱚᱸ ᱥᱟᱱᱛᱟᱲᱤ ᱯᱟᱹᱨᱥᱤ ᱛᱮ ᱱᱚᱣᱟ ᱥᱚᱝᱵᱤᱫᱷᱟᱱ ᱵᱟᱝ ᱚᱞ ᱩᱪᱟᱹᱲ ᱞᱮᱱᱟ, ᱥᱚᱨᱠᱟᱨᱤ ᱯᱟᱦᱴᱟ ᱠᱷᱚᱱᱟᱜ ᱦᱚᱸ ᱵᱟᱝ ᱟᱨ ᱱᱤᱡᱮᱨᱟᱜ ᱠᱩᱨᱩᱢᱩᱴᱩ ᱛᱮᱦᱚᱸ ᱵᱟᱝ᱾ ᱦᱚᱭᱛᱚ ᱠᱩᱨᱩᱢᱩᱴᱩ ᱦᱩᱭ ᱞᱮᱱᱟ, ᱢᱮᱱᱠᱷᱟᱱ ᱠᱟᱹᱢᱤ ᱫᱚ ᱵᱟᱝ ᱦᱩᱭ ᱠᱟᱱᱟ᱾ ᱚᱱᱟᱛᱮ 2019 ᱥᱟᱞ ᱥᱮᱫ ᱛᱮ ᱱᱚᱣᱟᱧ ᱩᱭᱦᱟᱹᱨ ᱠᱮᱫᱟ ᱡᱮ ᱱᱚᱣᱟ ᱥᱚᱝᱵᱤᱫᱷᱟᱱ ᱥᱟᱱᱛᱟᱲᱤ ᱯᱟᱹᱨᱥᱤ ᱛᱮ ᱚᱞ ᱩᱪᱟᱹᱲ ᱦᱩᱭᱩᱜᱼᱟ, ᱡᱟᱦᱟᱸ ᱚᱞ ᱩᱪᱟᱹᱲ ᱠᱟᱛᱮ ᱥᱟᱱᱟᱢ ᱦᱚᱲ ᱠᱚ ᱛᱟᱞᱟᱨᱮ ᱯᱟᱥᱱᱟᱣ ᱨᱮᱱᱟᱜ ᱟᱹᱰᱤ ᱞᱟᱹᱠᱛᱤ ᱢᱮᱱᱟᱜ ᱟᱠᱟᱫᱟ᱾ ᱟᱵᱚ ᱡᱩᱫᱤ ᱥᱚᱝᱵᱤᱫᱷᱟᱱ ᱨᱮᱭᱟᱜ ᱠᱟᱛᱷᱟ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱟᱝ ᱵᱚᱱ ᱵᱩᱡᱷᱟᱹᱣ ᱧᱟᱢᱟ, ᱛᱟᱦᱚᱞᱮ ᱟᱵᱚᱣᱟᱜ ᱩᱛᱱᱟᱹᱣ, ᱟᱵᱚᱣᱟᱜ ᱞᱟᱦᱟᱱᱛᱤ, ᱱᱚᱣᱟ ᱫᱚ ᱡᱚᱛᱷᱟᱛ ᱞᱮᱠᱟᱛᱮ ᱵᱟᱝ ᱦᱩᱭ ᱫᱟᱲᱮᱭᱟᱜᱼᱟ᱾ ᱚᱱᱟᱜᱤᱧ ᱠᱩᱨᱩᱢᱩᱴᱩ ᱟᱠᱟᱫᱟ᱾ ᱟᱥᱤᱧ ᱫᱚᱦᱚᱭᱟ ᱛᱟᱭᱚᱢ ᱫᱟᱨᱟᱢ ᱚᱠᱛᱚ ᱨᱮ ᱥᱟᱱᱟᱢ ᱠᱚ ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱚᱱ ᱵᱟᱰᱟᱭ ᱧᱟᱢ ᱫᱟᱲᱮᱭᱟᱜᱼᱟ ᱟᱨ ᱟᱵᱚᱣᱟᱜ ᱡᱟᱦᱟᱸ ᱥᱚᱝᱵᱤᱫᱷᱟᱱ ᱨᱮ ᱡᱟᱦᱟᱸ ᱟᱵᱚᱣᱟᱜ ᱦᱚᱠ ᱟᱹᱭᱫᱟᱹᱨ ᱢᱮᱱᱟᱜᱼᱟ, ᱚᱱᱟ ᱠᱚ ᱟᱵᱚ ᱵᱚᱱ ᱧᱟᱢ ᱫᱟᱲᱮᱭᱟᱜᱼᱟ ᱥᱮ ᱧᱟᱢ ᱨᱮᱱᱟᱜ ᱵᱚᱱ ᱠᱩᱨᱩᱢᱩᱴᱩᱭᱟ᱾ ᱟᱹᱰᱤ ᱥᱮᱫᱟᱭ ᱠᱷᱚᱱᱟᱜ ᱠᱚ ᱞᱟᱹᱭ ᱠᱟᱫᱟ, ᱞᱟᱹᱭ ᱟᱹᱜᱩ ᱠᱟᱫᱟ ᱡᱮ ᱜᱤᱫᱽᱨᱟᱹ ᱡᱩᱫᱤ ᱵᱟᱭ ᱨᱟᱜᱟ, ᱮᱸᱜᱟᱛ ᱫᱚ ᱵᱟᱭ ᱱᱩᱱᱩᱣᱟᱭᱟ᱾ ᱚᱱᱠᱟ ᱞᱮᱠᱟᱜᱮ ᱟᱵᱚᱣᱟᱜ ᱦᱚᱠ ᱟᱹᱭᱫᱟᱹᱨ, ᱟᱵᱚᱣᱟᱜ ᱠᱷᱚᱡᱽ, ᱪᱮᱫ ᱵᱚᱱ ᱠᱷᱚᱡᱚᱜ ᱠᱟᱱᱟ, ᱚᱱᱟ ᱡᱩᱫᱤ ᱟᱵᱚᱛᱮ ᱟᱵᱚ ᱵᱟᱝ ᱵᱚᱱ ᱞᱟᱹᱭᱟ, ᱛᱟᱦᱚᱞᱮ ᱠᱷᱟᱱ ᱫᱚ ᱥᱚᱨᱠᱟᱨ ᱫᱚ ᱥᱮ ᱡᱟᱦᱟᱸᱭ ᱫᱤᱥᱚᱢ ᱠᱚ ᱪᱟᱞᱟᱣ ᱮᱫᱟ, ᱩᱱᱠᱩ ᱫᱚ ᱟᱠᱚᱣᱟᱜ ᱵᱩᱡᱽ ᱛᱮ, ᱟᱠᱚᱣᱟᱜ ᱵᱟᱰᱟᱭ ᱛᱮ ᱟᱵᱚ ᱫᱚ ᱟᱡ ᱟᱡ ᱛᱮᱫᱚ ᱪᱮᱫ ᱦᱚᱸ ᱵᱟᱝ ᱠᱚ ᱮᱢᱟ ᱵᱚᱱᱟ᱾ ᱡᱟᱦᱟᱸ ᱛᱤᱱ ᱵᱷᱳᱨ ᱟᱵᱚᱣᱟᱜ ᱨᱮᱸᱜᱮᱡ, ᱟᱵᱚᱣᱟᱜ ᱛᱮᱛᱟᱝ ᱵᱟᱝ ᱵᱚᱱ ᱞᱟᱹᱭ ᱮᱫᱟ, ᱩᱱ ᱦᱟᱹᱵᱤᱡ ᱫᱚ ᱟᱵᱚ ᱫᱚ ᱪᱮᱫ ᱦᱚᱸ ᱵᱟᱝ ᱵᱚᱱ ᱧᱟᱢᱟ᱾ ᱱᱚᱝᱠᱟ ᱜᱮ ᱦᱟᱞᱮ ᱰᱟᱞᱮ ᱡᱟᱸᱫᱮ ᱛᱟᱸᱫᱮ ᱨᱮᱜᱮ ᱵᱚᱱ ᱛᱟᱦᱮᱱᱟ᱾ ᱱᱤᱛᱚᱜ ᱚᱠᱛᱚ ᱨᱮ, ᱚᱠᱛᱚ ᱥᱮᱴᱮᱨ ᱟᱠᱟᱱᱟ ᱟᱵᱚᱣᱟᱜ ᱦᱤᱥᱟᱹᱵ ᱦᱟᱛᱟᱣ ᱨᱮᱱᱟᱜ, ᱟᱵᱚᱣᱟᱜ ᱡᱟᱦᱟᱸ ᱥᱚᱝᱵᱤᱫᱷᱟᱱ ᱨᱮ ᱡᱟᱦᱟᱸ ᱦᱚᱠ ᱟᱹᱭᱫᱟᱹᱨ ᱢᱮᱱᱟᱜ ᱛᱟᱵᱚᱱᱟ, ᱚᱱᱟ ᱵᱚᱱ ᱯᱟᱸᱡᱟᱭᱟ, ᱚᱱᱟ ᱵᱚᱱ ᱦᱟᱛᱟᱣᱟ᱾ ᱮᱠᱮᱱ ᱤᱱᱟᱹ ᱥᱩᱢᱩᱝ ᱫᱚ ᱵᱟᱝ, ᱟᱵᱚᱣᱟᱜ ᱩᱯᱨᱩᱢ ᱦᱚᱸ ᱥᱟᱵ ᱫᱚᱦᱚ ᱞᱟᱜᱟᱣ ᱵᱚᱱᱟ᱾ ᱟᱵᱚᱣᱟᱜ ᱩᱯᱨᱩᱢ, ᱟᱵᱚ ᱢᱤᱫ ᱥᱚᱨᱮᱥ ᱡᱟᱹᱛ ᱞᱮᱠᱟᱛᱮ ᱡᱮᱜᱮᱛ ᱡᱟᱠᱟᱛ ᱨᱮ ᱩᱯᱨᱩᱢ ᱢᱮᱱᱟᱜ ᱛᱟᱵᱚᱱᱟ᱾ ᱱᱤᱛᱚᱜ ᱚᱠᱛᱚ ᱨᱮ ᱟᱵᱚ ᱫᱤᱥᱚᱢ ᱵᱟᱝ ᱨᱮᱦᱚᱸ ᱮᱴᱟᱜ ᱮᱴᱟᱜ ᱫᱤᱥᱚᱢ ᱨᱮ ᱠᱷᱚᱸᱫᱽᱨᱚᱸᱫᱽ ᱠᱟᱛᱮ ᱩᱱᱠᱩ ᱠᱚ ᱧᱮᱞ ᱟᱠᱟᱫᱟ, ᱥᱟᱱᱛᱟᱲ ᱥᱟᱶᱛᱟ ᱨᱮᱱᱟᱜ ᱡᱟᱦᱟᱸ ᱥᱟᱹᱨᱭᱟᱹᱲ ᱠᱟᱱᱟ, ᱡᱟᱦᱟᱸ ᱯᱷᱤᱞᱳᱡᱚᱯᱷᱤ ᱠᱟᱱᱟ, ᱥᱟᱱᱛᱟᱲ ᱥᱟᱶᱛᱟ ᱥᱮ ᱟᱹᱫᱤᱵᱟᱹᱥᱤ ᱥᱟᱶᱛᱟ ᱨᱮᱱ ᱡᱟᱦᱟᱸᱭ ᱢᱟᱹᱱᱢᱤ ᱠᱚ ᱡᱟᱦᱟᱸ ᱞᱮᱠᱟ ᱠᱟᱛᱮ ᱱᱚᱣᱟ ᱫᱤᱥᱚᱢ ᱠᱚ ᱧᱮᱞᱟ, ᱱᱚᱣᱟ ᱡᱮᱜᱮᱛ ᱠᱚ ᱧᱮᱞᱟ, ᱫᱤᱥᱚᱢ ᱨᱮᱭᱟᱜ ᱢᱤᱢᱤᱫ ᱜᱚᱴᱟᱝ ᱫᱟᱨᱮ, ᱢᱤᱢᱤᱫ ᱜᱚᱴᱟᱝ ᱱᱟᱹᱲᱤ, ᱢᱤᱢᱤᱫ ᱜᱚᱴᱟᱝ ᱫᱟᱜ, ᱡᱟᱦᱟᱸ ᱞᱮᱠᱟ ᱠᱟᱛᱮ ᱩᱱᱠᱩ ᱠᱚ ᱧᱮᱞᱟ, ᱡᱟᱦᱟᱸ ᱞᱮᱠᱟ ᱠᱟᱛᱮ ᱚᱱᱟ ᱥᱟᱞᱟᱜ ᱠᱚ ᱵᱮᱣᱦᱟᱨᱟ, ᱫᱟᱨᱮ ᱫᱮᱡᱚᱜ ᱨᱮᱦᱚᱸ ᱫᱟᱨᱮ ᱡᱚᱦᱟᱨ ᱠᱟᱛᱮ ᱫᱟᱨᱮ ᱠᱚ ᱫᱮᱡᱚᱜᱼᱟ, ᱢᱮᱱᱢᱮ ᱫᱟᱨᱮ ᱨᱮᱦᱚᱸ ᱡᱤᱣᱤ ᱢᱮᱱᱟᱜ ᱟᱠᱟᱫᱟ, ᱢᱟᱹᱱ ᱠᱚ ᱮᱢᱟᱜᱼᱟ, ᱟᱬᱜᱚ ᱠᱟᱛᱮ ᱦᱚᱸ ᱚᱱᱟ ᱠᱚ ᱡᱚᱦᱟᱨᱟᱜᱼᱟ᱾ ᱚᱱᱠᱟ ᱞᱮᱠᱟᱜᱮ ᱥᱟᱱᱟᱢ ᱠᱟᱹᱢᱤ ᱠᱟᱹᱥᱱᱤ ᱨᱮ ᱟᱹᱫᱤᱵᱟᱹᱥᱤ ᱠᱚᱣᱟᱜ ᱱᱩᱱᱟᱹᱜ ᱥᱚᱨᱮᱥ ᱯᱷᱤᱞᱳᱡᱚᱯᱷᱤ ᱢᱮᱱᱟᱜ ᱟᱠᱟᱫᱟ, ᱥᱟᱭᱮᱱᱴᱤᱯᱷᱤᱠ ᱵᱷᱟᱵᱽᱱᱟ ᱢᱮᱱᱟᱜ ᱟᱠᱟᱫᱟ᱾ ᱡᱮᱜᱮᱛ ᱨᱮᱱ ᱛᱟᱵᱚᱨ ᱛᱟᱵᱚᱨ ᱥᱟᱬᱮᱥᱤᱭᱟᱹ ᱠᱚᱠᱚ ᱦᱟᱦᱟᱲᱟᱜᱚᱜ ᱠᱟᱱᱛᱮ ᱱᱤᱛᱚᱜᱟᱜ ᱚᱠᱛᱚ ᱨᱮ ᱢᱤᱫ ᱱᱚᱝᱠᱟᱱᱟᱜ ᱠᱷᱚᱸᱫᱽᱨᱚᱸᱫᱽ ᱠᱚ ᱮᱦᱚᱵ ᱟᱠᱟᱫᱟ ᱡᱮ ᱟᱹᱫᱤᱵᱟᱹᱥᱤ ᱠᱚᱣᱟᱜ ᱡᱟᱦᱟᱸ ᱯᱷᱤᱞᱳᱡᱚᱯᱷᱤ, ᱚᱱᱟ ᱟᱵᱚ ᱯᱟᱸᱡᱟᱭ ᱦᱩᱭᱩᱜ ᱛᱟᱵᱚᱱᱟ᱾ ᱵᱤᱠᱟᱢᱤᱝ ᱤᱱᱰᱤᱡᱮᱱᱟᱥ, ᱤᱱᱰᱤᱡᱮᱱᱟᱥ ᱯᱤᱯᱤᱞ ᱫᱤᱥᱚᱢ ᱨᱮᱱ ᱪᱮᱫ ᱞᱮᱠᱟ ᱠᱟᱛᱮ ᱠᱚ ᱩᱭᱦᱟᱹᱨ ᱮᱫᱟ, ᱩᱱᱠᱩᱣᱟᱜ ᱞᱟᱭᱤᱯᱷ ᱥᱴᱟᱭᱤᱞ ᱪᱮᱫ ᱠᱟᱱᱟ, ᱚᱱᱟ ᱜᱮ ᱯᱟᱸᱡᱟᱭ ᱦᱩᱭᱩᱜ ᱛᱟᱵᱚᱱᱟ᱾ ᱚᱱᱟ ᱡᱩᱫᱤ ᱵᱟᱝ ᱵᱚᱱ ᱯᱟᱸᱡᱟᱭᱟ, ᱛᱟᱦᱚᱞᱮ ᱵᱤᱥᱥᱟᱭᱚᱱ ᱨᱮᱭᱟᱜ ᱡᱩᱜᱽ ᱨᱮ ᱵᱟᱹᱭ ᱵᱟᱹᱭ ᱛᱮ ᱢᱟᱹᱱᱢᱤ ᱥᱟᱶᱛᱟ ᱜᱮ ᱩᱡᱟᱹᱲ ᱪᱟᱵᱟᱜᱼᱟ᱾ ᱚᱱᱟ ᱞᱮᱠᱟᱛᱮ ᱞᱟᱹᱭ ᱜᱟᱱᱚᱜᱼᱟ, ᱟᱵᱚᱣᱟᱜ ᱥᱟᱶᱛᱟ, ᱟᱵᱚᱣᱟᱜ ᱥᱟᱹᱨᱭᱟᱹᱲ, ᱱᱚᱣᱟ ᱫᱚ ᱟᱹᱰᱤ ᱥᱚᱨᱮᱥ ᱜᱮᱭᱟ᱾ ᱚᱱᱟ ᱥᱟᱶ ᱥᱟᱶᱛᱮ ᱡᱩᱫᱤ ᱫᱟᱹᱭᱠᱟᱹ ᱞᱮᱠᱟᱛᱮᱧ ᱧᱮᱞᱟ, ᱱᱤᱛᱚᱜ ᱧᱮᱞᱚᱜ ᱠᱟᱱᱟ ᱥᱚᱢᱟᱡᱽ ᱨᱮᱭᱟᱜ ᱡᱟᱦᱟᱸ ᱪᱤᱛᱟᱹᱨ, ᱡᱟᱦᱟᱸᱭ ᱠᱚ ᱢᱤᱫ ᱵᱟᱨ ᱚᱞᱚᱜ ᱯᱟᱲᱦᱟᱣ ᱠᱚ ᱥᱮᱬᱟᱭᱮᱫᱟ, ᱥᱟᱸᱜᱮ ᱫᱚ ᱵᱟᱝ, ᱢᱤᱫ ᱵᱟᱨ, ᱩᱱᱠᱩ ᱫᱚ ᱥᱟᱱᱛᱟᱲᱟᱜ ᱯᱟᱹᱨᱥᱤ, ᱥᱟᱱᱛᱟᱲᱟᱜ ᱞᱟᱭᱼᱞᱟᱠᱪᱟᱨ ᱵᱟᱹᱜᱤ ᱠᱟᱛᱮ ᱵᱟᱝᱜᱟᱞᱤ ᱠᱟᱞᱪᱟᱨ, ᱵᱟᱝᱜᱟᱞᱤ ᱯᱟᱹᱨᱥᱤ ᱛᱮ ᱚᱲᱟᱜ ᱫᱩᱣᱟᱹᱨ, ᱵᱟᱡᱟᱨ ᱥᱟᱦᱟᱨ ᱜᱚᱴᱟ ᱠᱚ ᱨᱚᱲ ᱮᱫᱟ᱾ ᱱᱚᱣᱟ ᱫᱚ ᱦᱩᱭᱩᱜ ᱞᱟᱹᱠ ᱵᱟᱝ ᱠᱟᱱᱟ᱾ ᱱᱤᱡᱮᱨᱟᱜ ᱱᱩᱱᱟᱹᱜ ᱥᱚᱨᱮᱥ ᱞᱟᱠᱪᱟᱨ, ᱥᱚᱨᱮᱥ ᱯᱟᱹᱨᱥᱤ ᱵᱟᱹᱜᱤ ᱠᱟᱛᱮ ᱮᱴᱟᱜ ᱯᱟᱹᱨᱥᱤ, ᱮᱴᱟᱜ ᱞᱟᱠᱪᱟᱨ ᱟᱯᱱᱟᱨ, ᱱᱚᱣᱟ ᱫᱚ ᱢᱩᱨᱩᱠ ᱫᱚᱥᱟ ᱨᱮᱭᱟᱜ ᱜᱮ ᱩᱯᱨᱩᱢ ᱠᱟᱱᱟ᱾ ᱟᱨᱚ ᱡᱩᱫᱤ ᱵᱚᱱ ᱧᱮᱞᱟ, ᱵᱟᱝᱜᱟᱞᱤ ᱠᱚ, ᱟᱵᱚ ᱨᱮᱱ ᱦᱚᱲ ᱦᱚᱯᱚᱱ ᱢᱟ ᱵᱟᱝᱜᱟᱞᱤ ᱠᱟᱞᱪᱟᱨ ᱠᱚ ᱯᱷᱚᱞᱳᱭᱮᱫᱟ, ᱢᱮᱱᱠᱷᱟᱱ ᱵᱟᱝᱜᱟᱞᱤ ᱠᱚ ᱪᱮᱫ ᱠᱚ ᱪᱤᱠᱟᱹᱭᱮᱫᱟ? ᱵᱟᱝᱜᱟᱞᱤ ᱠᱚᱫᱚ ᱡᱟᱦᱟᱸ ᱦᱤᱱᱫᱤ ᱯᱟᱹᱨᱥᱤ, ᱦᱤᱱᱫᱤ ᱠᱟᱞᱪᱟᱨ, ᱚᱱᱟ ᱠᱚ ᱯᱷᱚᱞᱳᱭᱮᱫᱟ᱾ ᱟᱨ ᱡᱟᱦᱟᱸᱭ ᱦᱤᱱᱫᱤ ᱯᱟᱹᱨᱥᱤ ᱨᱮᱱ ᱦᱚᱲ ᱢᱮᱱᱟᱜ ᱠᱚᱣᱟ, ᱩᱱᱠᱩ ᱫᱚ ᱤᱝᱨᱮᱡᱤ ᱯᱟᱹᱨᱥᱤ ᱠᱚ ᱯᱷᱚᱞᱳᱭᱮᱫᱟ, ᱤᱝᱨᱮᱡᱤ ᱠᱟᱞᱪᱟᱨ, ᱯᱷᱚᱨᱮᱱ ᱠᱟᱞᱪᱟᱨ, ᱚᱱᱟ ᱠᱚᱠᱚ ᱟᱯᱱᱟᱨ ᱮᱫᱟ᱾ ᱟᱨ ᱡᱟᱦᱟᱸᱭ ᱯᱷᱚᱨᱮᱱ ᱨᱮᱱ ᱢᱮᱱᱟᱜ ᱠᱚᱣᱟ, ᱫᱤᱥᱚᱢ ᱨᱮᱱ ᱡᱷᱚᱛᱚ ᱠᱷᱚᱱ ᱥᱤᱠᱠᱷᱤᱛᱚ ᱡᱟᱹᱛᱤ ᱫᱚᱠᱚ ᱦᱩᱭᱩᱜ ᱠᱟᱱᱟ ᱤᱝᱨᱮᱡᱽ᱾ ᱱᱩᱠᱩ ᱡᱟᱦᱟᱸᱭ ᱯᱷᱚᱨᱮᱱᱟᱨ, ᱱᱩᱠᱩ ᱤᱝᱨᱮᱡᱽ ᱠᱚᱫᱚ ᱱᱤᱛᱚᱜ ᱠᱚ ᱪᱷᱩᱴᱟᱹᱣ ᱠᱟᱱᱟ ᱟᱹᱫᱤᱵᱟᱹᱥᱤ ᱠᱚᱣᱟᱜ ᱥᱮ ᱥᱟᱱᱛᱟᱲ ᱠᱚᱣᱟᱜ ᱞᱟᱭᱼᱞᱟᱠᱪᱟᱨ, ᱱᱩᱠᱩᱣᱟᱜ ᱟᱹᱨᱤᱪᱟᱹᱞᱤ, ᱱᱚᱣᱟ ᱠᱚ ᱠᱷᱚᱸᱫᱽᱨᱚᱸᱫᱽ ᱠᱟᱛᱮ ᱧᱮᱞ ᱞᱟᱹᱜᱤᱫ, ᱱᱚᱣᱟ ᱠᱚ ᱯᱟᱸᱡᱟ ᱞᱟᱹᱜᱤᱫ ᱛᱮ᱾ ᱛᱚ ᱱᱚᱝᱠᱟ ᱞᱮᱠᱟᱛᱮ ᱱᱚᱣᱟ ᱡᱟᱦᱟᱸ ᱥᱟᱨᱠᱮᱞ ᱟᱹᱪᱩᱨᱚᱜ ᱠᱟᱱᱟ, ᱚᱱᱟ ᱥᱟᱨᱠᱮᱞ ᱨᱮ ᱡᱩᱫᱤ ᱵᱚᱱ ᱧᱮᱞᱟ, ᱥᱟᱱᱛᱟᱲ ᱥᱮ ᱟᱹᱫᱤᱵᱟᱹᱥᱤ ᱠᱚᱣᱟᱜ ᱴᱷᱟᱶ ᱫᱚ ᱟᱹᱰᱤ ᱪᱮᱛᱟᱱ ᱨᱮ, ᱟᱹᱰᱤ ᱥᱚᱨᱮᱥ ᱨᱮ ᱠᱟᱱᱟ᱾ ᱱᱚᱝᱠᱟ ᱞᱮᱠᱟ ᱛᱮᱜᱮ ᱟᱵᱚᱣᱟᱜ ᱠᱟᱹᱢᱤ ᱠᱟᱹᱥᱱᱤ ᱛᱟᱞᱟᱛᱮ ᱟᱵᱚᱣᱟᱜ ᱩᱯᱨᱩᱢ ᱥᱟᱶ ᱥᱟᱶᱛᱮ ᱟᱜᱟᱢ ᱫᱤᱱ ᱨᱮ ᱟᱵᱚ ᱦᱚᱸ ᱡᱮᱜᱮᱛ ᱨᱮᱱᱟᱜ ᱥᱮ ᱫᱷᱟᱹᱨᱛᱤ ᱨᱮᱱᱟᱜ ᱢᱤᱫ ᱥᱚᱨᱮᱥ ᱴᱷᱟᱶ ᱨᱮᱵᱚᱱ ᱥᱮᱴᱮᱨ ᱫᱟᱲᱮᱭᱟᱜᱼᱟ, ᱟᱵᱚᱣᱟᱜ ᱩᱯᱨᱩᱢ ᱵᱚᱱ ᱨᱟᱠᱟᱵ ᱫᱟᱲᱮᱭᱟᱜᱼᱟ᱾ ᱱᱚᱣᱟ ᱞᱟᱹᱜᱤᱫ ᱛᱮ ᱞᱟᱹᱠᱛᱤ ᱠᱟᱱᱟ ᱱᱤᱡᱮᱨᱟᱜ ᱚᱱᱛᱚᱨ ᱛᱟᱞᱟᱨᱮ ᱱᱚᱣᱟ ᱯᱟᱹᱛᱭᱟᱹᱣ ᱫᱚᱦᱚ ᱡᱮ ᱟᱞᱮ ᱫᱚ ᱱᱚᱣᱟ ᱫᱤᱥᱚᱢ ᱨᱮᱱ ᱥᱚᱨᱮᱥ ᱡᱟᱹᱛ ᱠᱟᱱᱟᱞᱮ᱾ ᱵᱤᱱᱟᱹ ᱠᱟᱨᱚᱱ ᱛᱮ ᱢᱤᱫᱴᱮᱱ ᱫᱟᱨᱮ ᱵᱟᱝᱞᱮ ᱢᱟᱜᱟ, ᱵᱤᱨ ᱵᱩᱨᱩ ᱨᱮᱞᱮ ᱛᱟᱦᱮᱱ ᱨᱮᱦᱚᱸ ᱢᱤᱫᱴᱮᱱ ᱫᱟᱨᱮ ᱵᱟᱝᱞᱮ ᱱᱚᱥᱴᱚᱭᱟ᱾ ᱱᱚᱝᱠᱟᱱᱟᱜ ᱥᱟᱹᱨᱭᱟᱹᱲ, ᱱᱚᱝᱠᱟᱱᱟᱜ ᱥᱤᱠᱠᱷᱟ ᱟᱞᱮᱭᱟᱜ ᱥᱚᱢᱟᱡᱽ ᱨᱮ, ᱟᱞᱮᱭᱟᱜ ᱥᱟᱶᱛᱟ ᱨᱮ ᱢᱮᱱᱟᱜ ᱟᱠᱟᱫᱟ᱾ ᱱᱚᱣᱟ ᱠᱚ ᱡᱚᱜᱟᱣ ᱡᱚᱛᱚᱱ ᱛᱟᱞᱟᱛᱮ ᱟᱨᱦᱚᱸ ᱫᱤᱥᱚᱢ ᱨᱮᱱ ᱥᱚᱨᱮᱥ ᱡᱟᱹᱛᱤ ᱢᱮᱱᱛᱮ ᱟᱵᱚᱣᱟᱜ ᱩᱯᱨᱩᱢ ᱯᱟᱥᱱᱟᱜᱼᱟ᱾ ᱥᱟᱱᱟᱢ ᱠᱚᱴᱷᱮᱱ ᱤᱧᱟᱹᱜ ᱯᱟᱹᱛᱭᱟᱹᱣ ᱢᱮᱱᱟᱜᱼᱟ, ᱟᱥ ᱢᱮᱱᱟᱜᱼᱟ, ᱟᱯᱮ ᱯᱮ ᱫᱟᱲᱮᱭᱟᱜᱼᱟ, ᱟᱵᱚ ᱵᱚᱱ ᱫᱟᱲᱮᱭᱟᱜᱼᱟ᱾ ᱫᱚᱲᱦᱟ ᱜᱟᱨᱛᱮ ᱡᱮᱜᱮᱛ ᱛᱟᱞᱟᱨᱮ ᱟᱵᱚᱣᱟᱜ ᱩᱯᱨᱩᱢ, ᱟᱵᱚᱣᱟᱜ ᱱᱚᱣᱟ ᱩᱯᱨᱩᱢ ᱵᱚᱱ ᱥᱟᱵ ᱨᱟᱠᱟᱵᱟ᱾ ᱱᱚᱣᱟ ᱠᱚ ᱠᱟᱛᱷᱟ ᱢᱮᱱ ᱠᱟᱛᱮ ᱜᱮ ᱛᱮᱦᱮᱧ ᱤᱧᱟᱹᱜ ᱠᱟᱛᱷᱟ ᱱᱚᱰᱮ ᱜᱮᱧ ᱢᱩᱪᱟᱹᱫ ᱮᱫᱟ᱾ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱦᱮᱞᱳ᱾ ᱠᱷᱟᱴᱚ ᱢᱟᱪᱷᱟᱛᱮ ᱡᱟᱦᱟᱸ ᱫᱟᱢᱟᱱ ᱠᱟᱛᱷᱟ ᱠᱚ ᱟᱵᱚ ᱴᱷᱮᱱᱮ ᱞᱟᱹᱭ ᱥᱚᱫᱚᱨ ᱠᱮᱫᱟ ᱢᱟᱱᱚᱛᱟᱱ ᱥᱨᱤᱯᱚᱛᱤ ᱴᱩᱰᱩ ᱜᱚᱢᱠᱮ, ᱱᱚᱣᱟ ᱫᱚ ᱥᱟᱹᱨᱤᱜᱮ ᱟᱹᱰᱤ ᱵᱷᱟᱵᱽᱱᱟ ᱨᱮᱱᱟᱜ ᱠᱟᱛᱷᱟ ᱠᱟᱱ ᱛᱟᱵᱚᱱᱟ᱾ ᱟᱨ ᱡᱟᱦᱟᱸ ᱯᱷᱤᱞᱳᱡᱚᱯᱷᱤ ᱤᱫᱤ ᱠᱟᱛᱮ ᱡᱟᱦᱟᱸᱭ ᱞᱟᱹᱭ ᱠᱮᱫᱟ ᱜᱚᱢᱠᱮ, ᱱᱚᱣᱟ ᱫᱚ ᱡᱟᱦᱟᱸᱭ ᱢᱟᱹᱭ ᱵᱟᱹᱵᱩ ᱠᱚ ᱢᱮᱱᱟᱜ ᱵᱚᱱᱟ ᱱᱚᱰᱮ, ᱱᱚᱣᱟ ᱟᱨᱦᱚᱸ ᱰᱤᱯᱞᱤ ᱱᱚᱣᱟ ᱵᱚᱱ ᱪᱤᱱᱛᱟᱹᱭ ᱢᱟ᱾ ᱟᱨ ᱮᱱᱟᱝ ᱠᱷᱚᱱᱟᱜ ᱡᱟᱦᱟᱸ ᱞᱟᱹᱭ ᱦᱩᱭᱩᱜ ᱠᱟᱱ ᱛᱟᱦᱮᱱᱟ, ᱮᱠᱢᱟᱛᱨᱚ ᱡᱟᱦᱟᱸ ᱱᱚᱞᱮᱡᱽ, ᱚᱱᱟ ᱱᱚᱞᱮᱡᱽ ᱜᱮ ᱮᱠᱢᱟᱛᱨᱚ ᱟᱢ ᱯᱟᱣᱟᱨ ᱮ ᱮᱢᱟᱢᱟ᱾ ᱚᱨᱛᱷᱟᱛ ᱟᱢ ᱢᱟᱱᱮ ᱯᱟᱹᱴᱷᱩᱣᱟᱹ ᱠᱚᱣᱟᱜ ᱫᱟᱲᱮ ᱫᱚ ᱱᱚᱣᱟ ᱠᱟᱱᱟ, ᱱᱚᱣᱟ ᱫᱚ ᱦᱩᱭᱩᱜ ᱠᱟᱱᱟ ᱱᱚᱞᱮᱡᱽ, ᱚᱨᱛᱷᱟᱛ ᱜᱮᱭᱟᱱ ᱜᱮ ᱟᱢᱟᱜ ᱫᱚ ᱫᱟᱲᱮ ᱠᱟᱱ ᱛᱟᱢᱟ᱾ ᱡᱟᱦᱟᱸ ᱛᱤᱱᱟᱹᱜ ᱟᱢ ᱡᱮ ᱱᱚᱜᱼᱚᱭ ᱟᱵᱚ ᱡᱮ ᱡᱷᱚᱛᱚ ᱠᱷᱚᱱᱟᱜ ᱥᱚᱨᱮᱥ ᱡᱟᱹᱛ ᱛᱮᱵᱚᱱ ᱜᱚᱨᱚᱵ ᱵᱚᱱ ᱟᱴᱠᱟᱨ ᱞᱟᱹᱜᱤᱫᱚᱜ ᱠᱟᱱᱟ, ᱥᱮ ᱥᱚᱨᱮᱥ ᱡᱟᱹᱛ ᱦᱤᱥᱟᱹᱵ ᱛᱮᱵᱚᱱ ᱞᱮᱠᱷᱟ ᱜᱚᱴᱟ ᱞᱟᱹᱜᱤᱫᱚᱜ ᱠᱟᱱᱟ, ᱠᱤᱱᱛᱩ ᱥᱟᱹᱨᱤ ᱥᱟᱹᱨᱤ ᱜᱮ ᱡᱩᱫᱤ ᱢᱤᱫᱴᱮᱱ ᱥᱟᱱᱛᱟᱲ ᱜᱤᱫᱽᱨᱟᱹ ᱱᱚᱣᱟ ᱠᱚ ᱡᱩᱫᱤ ᱠᱚ ᱠᱩᱞᱤᱭᱮᱭᱟ, ᱥᱟᱹᱨᱤ ᱜᱮ ᱟᱯᱮ ᱯᱮ ᱥᱚᱨᱮᱥ ᱠᱟᱱᱟ? ᱩᱱᱤ ᱦᱚᱸ ᱠᱟᱹᱴᱤᱡ ᱫᱚ ᱚᱠᱟ ᱞᱮᱠᱟ ᱪᱚᱭ ᱵᱩᱡᱟ, ᱜᱟᱭᱟᱱ ᱜᱩᱭᱩᱝ ᱜᱮ, ᱠᱤ ᱡᱟᱹᱱᱤ ᱥᱚᱨᱮᱥ ᱠᱟᱱᱟ ᱞᱮ ᱥᱮ ᱵᱟᱝ ᱠᱟᱱᱟ ᱞᱮ᱾ ᱟᱫᱚ ᱚᱱᱟ ᱞᱟᱹᱜᱤᱫ ᱛᱮ ᱡᱟᱦᱟᱸ ᱱᱚᱞᱮᱡᱽ ᱨᱮᱱᱟᱜ ᱫᱚᱨᱠᱟᱨ ᱢᱮᱱᱟᱜᱼᱟ, ᱥᱮ ᱡᱟᱦᱟᱸ ᱜᱮᱭᱟᱱ ᱨᱮᱱᱟᱜ ᱫᱚᱨᱠᱟᱨ ᱢᱮᱱᱟᱜᱼᱟ, ᱚᱱᱟ ᱜᱮᱭᱟᱱ ᱵᱚᱱ ᱠᱷᱚᱸᱫᱽᱨᱚᱱ ᱢᱟ᱾ ᱟᱨ ᱦᱩᱰᱤᱧ ᱢᱟᱪᱷᱟ ᱛᱮ ᱡᱟᱦᱟᱸ ᱯᱷᱤᱞᱳᱡᱚᱯᱷᱤ ᱨᱮᱱᱟᱜ ᱠᱟᱛᱷᱟᱭ ᱞᱟᱹᱭ ᱠᱮᱫᱟ, ᱚᱱᱟ ᱟᱹᱰᱤ ᱫᱟᱢᱟᱱ ᱠᱟᱛᱷᱟᱭ ᱞᱟᱹᱭ ᱠᱮᱫᱟ, ᱠᱟᱨᱚᱱ ᱚᱱᱟ ᱯᱷᱤᱞᱳᱡᱚᱯᱷᱤ ᱮᱵᱚᱝ ᱚᱱᱟ ᱥᱤᱲᱤᱭᱟᱹᱨ ᱟᱛᱮᱫ ᱜᱮ ᱟᱵᱚ ᱫᱚ ᱠᱤᱱᱛᱩ ᱵᱚᱱ ᱛᱤᱸᱜᱩ ᱠᱮᱴᱮᱡ ᱟᱠᱟᱱᱟ᱾ ᱟᱨ ᱱᱤᱛᱚᱜ ᱫᱚ ᱥᱟᱹᱨᱤ ᱥᱟᱹᱨᱤ ᱱᱚᱣᱟ ᱫᱚ ᱢᱤᱫᱴᱮᱱ ᱥᱴᱟᱰᱤ ᱨᱮᱱᱟᱜ ᱵᱤᱥᱚᱭ ᱠᱟᱱᱟ ᱟᱨᱠᱤ, ᱡᱮ ᱚᱠᱟ ᱞᱮᱠᱟᱛᱮ ᱱᱩᱠᱩ ᱥᱟᱱᱛᱟᱲ ᱪᱮᱫ ᱦᱚᱸ ᱚᱞ ᱵᱮᱞ ᱵᱟᱝ ᱛᱟᱦᱮᱸ ᱠᱟᱛᱮ ᱨᱮᱦᱚᱸ ᱡᱷᱚᱛᱚ ᱜᱮ ᱡᱟᱹᱛ, ᱫᱷᱚᱨᱚᱢ, ᱥᱟᱶᱛᱟ, ᱡᱷᱚᱛᱚ ᱠᱤᱪᱷᱩ, ᱵᱷᱟᱥᱟ, ᱢᱟᱱᱮ ᱡᱤᱭᱟᱹᱲ ᱠᱚ ᱫᱚᱦᱚ ᱟᱠᱟᱫᱟ᱾ ᱟᱨ ᱢᱤᱫᱴᱮᱱ ᱠᱟᱛᱷᱟ ᱡᱟᱦᱟᱸᱭ ᱞᱟᱹᱭᱟᱫ ᱵᱚᱱᱟ ᱥᱨᱤᱯᱚᱛᱤ ᱴᱩᱰᱩ ᱜᱚᱢᱠᱮ, ᱡᱮ ᱥᱚᱢᱚᱭ, ᱥᱟᱹᱨᱤ ᱥᱟᱹᱨᱤ ᱜᱮ ᱥᱚᱢᱚᱭ ᱨᱮᱱᱟᱜ ᱜᱚᱱᱚᱝ ᱫᱚ ᱯᱟᱞᱮᱱ ᱡᱷᱚᱛᱚ ᱦᱚᱲ ᱫᱚ ᱵᱩᱡᱽ ᱜᱮᱭᱟ ᱵᱚᱱ, ᱠᱤᱱᱛᱩ ᱦᱚᱭᱛᱳ ᱡᱷᱚᱛᱚ ᱦᱚᱲ ᱫᱚ ᱵᱟᱵᱚᱱ ᱵᱩᱡᱽ ᱜᱮᱭᱟ᱾ ᱮᱵᱚᱝ ᱚᱱᱟᱜᱮ discipline makes a nation great. ᱡᱩᱫᱤ ᱢᱤᱫᱴᱮᱱ ᱦᱚᱲ ᱢᱤᱫᱴᱮᱱ ᱡᱟᱹᱛᱤ ᱢᱚᱫᱽᱫᱷᱮ ᱨᱮ ᱡᱩᱫᱤ ᱰᱤᱥᱤᱯᱞᱤᱱ ᱵᱟᱝ ᱛᱟᱦᱮᱱᱟ, ᱩᱱᱤ ᱡᱟᱹᱛᱤ ᱫᱚ ᱛᱤᱥ ᱦᱚᱸ ᱜᱨᱮᱴ ᱢᱮᱱᱛᱮ ᱫᱚ ᱵᱟᱭ ᱞᱮᱠᱷᱟ ᱜᱚᱴᱟᱜᱼᱟ᱾ ᱛᱚ ᱚᱱᱟ ᱠᱷᱟᱹᱛᱤᱨ ᱮᱵᱚᱝ ᱡᱟᱦᱟᱸ ᱨᱮ ᱰᱤᱥᱤᱯᱞᱤᱱ ᱢᱮᱱᱟᱜᱼᱟ, ᱚᱱᱟ ᱫᱚ ᱠᱤᱱᱛᱩ ᱚᱠᱛᱚ ᱥᱟᱞᱟᱜ ᱛᱚᱞ ᱢᱮᱱᱟᱜᱼᱟ᱾ ᱡᱷᱚᱛᱚ ᱡᱤᱱᱤᱥ ᱜᱮ ᱢᱤᱫᱴᱮᱱ ᱚᱠᱛᱚ ᱥᱟᱞᱟᱜ ᱛᱚᱞ ᱢᱮᱱᱟᱜᱼᱟ᱾ ᱛᱟᱦᱞᱮ ᱚᱠᱛᱚ ᱨᱮᱱᱟᱜ ᱵᱮᱵᱚᱦᱟᱨ ᱟᱨᱦᱚᱸ ᱯᱟᱹᱴᱷᱩᱣᱟᱹ ᱡᱤᱭᱚᱱ ᱨᱮ ᱥᱮ ᱟᱵᱚ ᱡᱟᱦᱟᱸᱭ ᱱᱚᱰᱮ ᱯᱟᱹᱴᱷᱩᱣᱟᱹ ᱜᱟᱶᱛᱟ ᱨᱮᱱ ᱡᱟᱦᱟᱸ ᱛᱤᱱᱟᱹᱜ ᱢᱮᱱᱟᱜ ᱵᱚᱱᱟ, ᱡᱷᱚᱛᱚ ᱦᱚᱲ ᱜᱮ ᱚᱠᱛᱚ ᱨᱮᱱᱟᱜ ᱥᱚᱛ ᱵᱮᱵᱚᱦᱟᱨ ᱥᱮ ᱥᱚᱴᱷᱤᱠ ᱵᱮᱵᱚᱦᱟᱨ ᱵᱚᱱ ᱥᱮᱬᱟᱭ ᱢᱟ, ᱮᱵᱚᱝ ᱪᱮᱫ ᱞᱮᱠᱟ ᱵᱷᱟᱵᱛᱮ ᱟᱨᱦᱚᱸ ᱵᱷᱟᱜᱮ ᱵᱷᱟᱵᱛᱮ ᱟᱵᱚ ᱚᱠᱛᱚ ᱵᱚᱱ ᱵᱮᱵᱚᱦᱟᱨ ᱫᱟᱲᱮᱭᱟᱜᱼᱟ ᱟᱵᱚᱣᱟᱜ ᱵᱷᱟᱜᱮ ᱯᱷᱤᱭᱩᱪᱟᱨ ᱞᱟᱹᱜᱤᱫ ᱛᱮ, ᱱᱚᱣᱟ ᱵᱚᱱ ᱨᱤᱠᱟᱹᱭ ᱢᱟ᱾ ᱟᱨ ᱱᱤᱛᱚᱜ ᱟᱨ ᱚᱱᱟ ᱞᱟᱹᱜᱤᱫ ᱟᱨ ᱢᱤᱫ ᱫᱷᱟᱣ ᱥᱟᱨᱦᱟᱣᱤᱧ ᱪᱟᱞᱟᱭ ᱠᱟᱱᱟ ᱢᱟᱱᱚᱛᱤᱭᱟᱹ ᱴᱩᱰᱩ ᱜᱚᱢᱠᱮ᱾ ᱟᱨ ᱱᱤᱛᱚᱜ ᱡᱟᱦᱟᱸᱭ ᱟᱵᱚ ᱢᱩᱫᱽᱨᱮ ᱢᱮᱱᱟᱭᱟ, ᱩᱱᱤ ᱫᱚ ᱦᱩᱭᱩᱜ ᱠᱟᱱᱟᱭ ᱡᱚᱛᱤᱱᱫᱨᱚᱱᱟᱛᱷ ᱵᱮᱥᱨᱟ ᱜᱚᱢᱠᱮ᱾ ᱩᱱᱤ ᱫᱚ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱵᱽ ᱤᱭᱩᱱᱤᱵᱷᱟᱨᱥᱤᱴᱤ ᱨᱤᱱᱤᱡ ᱠᱟᱱᱟᱭ, ᱯᱨᱚᱯᱷᱮᱥᱟᱨ ᱠᱟᱱᱟᱭ᱾ ᱮᱵᱚᱝ ᱚᱱᱟ ᱨᱮᱱᱟᱜ ᱢᱟᱨᱟᱝ ᱠᱟᱛᱷᱟ, ᱚᱱᱟ ᱧᱩᱛᱩᱢ ᱢᱟᱲᱟᱝ ᱨᱮ ᱰᱚᱠᱴᱚᱨ ᱠᱟᱛᱷᱟ ᱛᱮ ᱚᱞ ᱢᱮᱱᱟᱜ ᱛᱟᱭᱟ᱾ ᱟᱨ ᱡᱟᱦᱟᱸᱭ ᱯᱟᱹᱴᱷᱩᱣᱟᱹ ᱠᱟᱱᱟ ᱵᱚᱱ, ᱦᱚᱭᱛᱳ ᱱᱚᱣᱟ ᱵᱚᱱ ᱵᱟᱲᱟᱭ ᱜᱮᱭᱟ ᱡᱮ ᱢᱟᱱᱮ ᱰᱚᱠᱴᱚᱨ ᱦᱚᱛᱮ ᱜᱮᱞᱮ ᱥᱮ ᱰᱚᱠᱴᱚᱨ ᱦᱩᱭ ᱞᱟᱹᱜᱤᱫ ᱛᱮ ᱥᱩᱫᱷᱩ ᱢᱟᱛᱨᱚ ᱡᱟᱦᱟᱸ ᱚᱯᱟᱨᱮᱥᱚᱱ ᱚᱱᱠᱟᱱ ᱰᱟᱠᱛᱟᱨ ᱫᱚ ᱵᱟᱝ ᱠᱟᱱᱟ ᱠᱚ᱾ ᱢᱤᱫᱴᱮᱱ ᱛᱷᱤᱥᱤᱥ ᱯᱮᱯᱟᱨ ᱥᱮ ᱢᱤᱫᱴᱮᱱ PhD ᱠᱚᱨᱟᱣ ᱞᱮᱠᱷᱟᱱ ᱛᱚᱵᱮ ᱢᱤᱫᱴᱮᱱ ᱰᱚᱠᱴᱚᱨᱮᱴ ᱜᱤᱫᱽᱨᱟᱹ ᱰᱚᱠᱴᱚᱨᱮᱴ ᱠᱚ ᱧᱟᱢᱟ ᱟᱨᱠᱤ᱾ ᱛᱟᱦᱚᱞᱮ ᱱᱩᱱᱟᱹᱜ ᱜᱟᱱ ᱟᱵᱚ ᱥᱟᱱᱛᱟᱲ ᱥᱟᱶᱛᱟ ᱨᱮ ᱢᱤᱫᱴᱮᱱ ᱞᱟᱦᱟ ᱠᱟᱱᱟᱭ, ᱢᱟᱱᱮ ᱰᱚᱠᱴᱚᱨ ᱵᱮᱥᱨᱟ ᱠᱷᱟᱹᱛᱤᱨ ᱛᱮ᱾ ᱠᱟᱨᱚᱱ ᱟᱵᱚ ᱯᱨᱚᱛᱮᱠ ᱦᱚᱲ ᱜᱮ ᱠᱤᱱᱛᱩ ᱟᱵᱚ ᱥᱟᱱᱛᱟᱲ ᱥᱚᱢᱟᱡᱽ ᱨᱮᱱ ᱢᱤᱫᱴᱮᱱ ᱯᱨᱚᱛᱤᱱᱤᱫᱷᱤ ᱠᱟᱱᱟ ᱵᱚᱱ᱾ ᱟᱵᱚ ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱟᱵᱚ ᱡᱩᱫᱤ ᱵᱷᱟᱜᱮ ᱵᱚᱱ ᱠᱟᱹᱢᱤᱭᱟ, ᱮᱸᱰᱮᱠᱷᱟᱱ ᱥᱟᱱᱛᱟᱲ ᱥᱟᱶᱛᱟ ᱟᱵᱚᱣᱟᱜ ᱨᱤᱯᱷᱞᱮᱠᱥᱚᱱ ᱚᱸᱰᱮ ᱪᱟᱞᱟᱜ ᱠᱟᱱᱟ᱾ ᱮᱠᱤ ᱵᱷᱟᱵ ᱛᱮᱜᱮ ᱡᱩᱫᱤ ᱵᱟᱹᱲᱤᱡ ᱵᱚᱱ ᱠᱟᱹᱢᱤᱭᱟ, ᱚᱸᱰᱮ ᱦᱚᱸ ᱠᱤᱱᱛᱩ ᱟᱵᱚᱣᱟᱜ ᱥᱟᱱᱛᱟᱲ ᱥᱟᱶᱛᱟ ᱨᱮᱱᱟᱜ ᱨᱤᱯᱷᱞᱮᱠᱥᱚᱱ ᱪᱟᱞᱟᱜ ᱠᱟᱱᱟ᱾ ᱛᱟᱨᱢᱟᱱᱮ ᱟᱵᱚᱣᱟᱜ ᱫᱚ ᱱᱚᱣᱟ ᱟᱸᱜᱤᱵᱷᱟᱨ ᱠᱟᱱ ᱛᱟᱵᱚᱱᱟ, ᱟᱵᱚ ᱡᱟᱦᱟᱸᱭ ᱡᱟᱦᱟᱸ ᱨᱮᱜᱮ ᱢᱮᱱᱟᱜ ᱵᱚᱱᱟ, ᱟᱹᱰᱤ ᱵᱮᱥ ᱛᱮ, ᱟᱹᱰᱤ ᱢᱚᱸᱡᱽ ᱛᱮ ᱥᱟᱱᱟᱢᱟᱜ ᱠᱤᱪᱷᱩ ᱵᱚᱱ ᱠᱟᱹᱢᱤᱭᱟ᱾ ᱟᱫᱚ ᱢᱟ ᱮᱸᱰᱮᱠᱷᱟᱱ ᱵᱟᱝ ᱵᱤᱞᱚᱢ ᱠᱟᱛᱮ ᱰᱚᱠᱴᱚᱨ ᱵᱮᱥᱨᱟ ᱱᱚᱰᱮᱧ ᱦᱚᱦᱚᱣᱟᱭᱟ ᱟᱨ ᱫᱟᱢᱟᱱ ᱠᱟᱛᱷᱟ ᱞᱟᱹᱭ ᱯᱟᱥᱱᱟᱣ ᱞᱟᱹᱜᱤᱫ ᱤᱧ ᱱᱮᱦᱚᱨᱟᱭᱟ᱾ Hello, hello. ᱛᱮᱦᱮᱧᱟᱜ ᱱᱚᱣᱟ ᱨᱩᱯᱮᱜᱚᱲ ᱦᱟᱥᱮᱞᱟᱝ ᱢᱟᱱᱟᱣ ᱢᱟᱦᱟ ᱟᱠᱷᱲᱟ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱟᱨ ᱡᱚᱦᱟᱨ᱾ ᱟᱨ ᱛᱮᱦᱮᱧ ᱡᱟᱦᱟᱸᱭ ᱟᱵᱚᱨᱮᱱ ᱱᱩᱠᱩ ᱵᱷᱟᱨᱚᱛ ᱡᱟᱠᱟᱛ ᱥᱟᱱᱛᱟᱲᱤ ᱯᱟᱹᱴᱷᱩᱣᱟᱹ ᱜᱟᱶᱛᱟ, ᱩᱱᱠᱩ ᱦᱚᱸ ᱥᱟᱱᱟᱢ ᱡᱟᱦᱟᱸ ᱛᱤᱱᱟᱹᱜ ᱜᱮ ᱟᱠᱚ ᱥᱚᱦᱮᱫ ᱥᱮ ᱠᱟᱹᱢᱤᱭᱟᱹ ᱠᱚ ᱢᱮᱱᱟᱜ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱ ᱫᱩᱦᱲᱟᱹ ᱛᱮ ᱞᱟᱥᱟᱲᱦᱮᱫ ᱜᱚᱰ ᱟᱨ ᱡᱚᱦᱟᱨ, ᱥᱟᱶᱛᱮ ᱛᱷᱩᱢ ᱦᱚᱸ᱾ ᱪᱮᱫᱟᱜ ᱥᱮ ᱛᱮᱦᱮᱧ ᱱᱩᱠᱩ ᱡᱟᱦᱟᱸ ᱠᱚ ᱠᱟᱹᱢᱤ ᱠᱟᱱᱟ, ᱚᱱᱟ ᱫᱚ ᱟᱹᱰᱤ ᱢᱟᱨᱟᱝ ᱠᱟᱹᱢᱤ ᱠᱟᱱᱟ᱾ ᱤᱧ ᱦᱚᱸ ᱡᱚᱠᱷᱚᱱ ᱠᱚᱞᱮᱡᱽ ᱨᱮ ᱯᱟᱲᱦᱟᱜ ᱚᱠᱛᱚ ᱟᱞᱮ ᱦᱚᱸ ᱵᱚᱦᱲᱟᱜᱩᱲᱟᱹ ᱥᱩᱨ, ᱟᱸᱡᱚᱢ ᱟᱠᱟᱫ ᱜᱮᱭᱟ ᱵᱚᱱ, ᱱᱚᱰᱮ ᱠᱷᱚᱱ ᱵᱮᱥᱤ ᱵᱟᱭ ᱥᱟᱺᱜᱤᱧᱟ, 50 ᱠᱤᱞᱳᱢᱤᱴᱟᱨ ᱜᱟᱱ ᱦᱩᱭᱩᱜᱼᱟ᱾ ᱚᱸᱰᱮ ᱡᱚᱠᱷᱚᱱ ᱯᱟᱲᱦᱟᱜ ᱚᱠᱛᱚ ᱟᱞᱮ ᱦᱚᱸ ᱱᱚᱝᱠᱟ ᱡᱟᱦᱟᱸ ᱛᱤᱱᱟᱹᱜ ᱜᱮ ᱟᱵᱚᱣᱟᱜ ᱥᱟᱶᱛᱟ ᱥᱮ ᱡᱟᱹᱛᱤ ᱥᱮ ᱟᱵᱚᱣᱟᱜ ᱯᱟᱹᱨᱥᱤ ᱞᱟᱹᱜᱤᱫ ᱦᱩᱭᱩᱜ, ᱚᱱᱟ ᱯᱟᱹᱴᱷᱩᱣᱟᱹ ᱛᱟᱦᱮᱱ ᱵᱤᱫᱟᱹᱞ ᱨᱮ ᱟᱞᱮ ᱦᱚᱸ ᱚᱱᱟ ᱮᱱᱮᱡ ᱠᱚ ᱧᱟᱢ ᱠᱟᱛᱮᱫ ᱟᱹᱰᱤᱜᱟᱱ ᱱᱚᱝᱠᱟ ᱠᱟᱹᱢᱤ ᱟᱹᱫᱟᱹᱭ ᱟᱠᱟᱱᱟ ᱥᱚᱨᱠᱟᱨ ᱴᱷᱮᱱ ᱠᱷᱚᱱ᱾ ᱚᱱᱟ ᱥᱟᱶ ᱥᱟᱶᱛᱮ ᱡᱚᱠᱷᱚᱱ ᱟᱨᱚ ᱨᱟᱸᱪᱤ ᱪᱟᱞᱟᱣ ᱦᱩᱭᱮᱱᱟ, ᱱᱚᱰᱮ ᱜᱨᱮᱡᱩᱭᱮᱥᱚᱱ ᱠᱟᱛᱮᱫ ᱨᱟᱸᱪᱤ ᱨᱮᱦᱚᱸ ᱚᱸᱰᱮ ᱦᱳᱥᱴᱮᱞ ᱨᱮ ᱛᱟᱦᱮᱸ ᱦᱩᱭᱮᱱᱟ᱾ ᱟᱨ ᱚᱸᱰᱮ ᱡᱚᱠᱷᱚᱱ ᱦᱳᱥᱴᱮᱞ ᱨᱮ ᱛᱟᱦᱮᱱ ᱥᱚᱢᱚᱭ, ᱚᱱᱟ ᱫᱚ ᱮᱥᱴᱤ ᱦᱳᱥᱴᱮᱞ ᱫᱚ ᱵᱟᱝ ᱠᱟᱱ ᱛᱟᱦᱮᱸᱫ, ᱚᱱᱟ ᱡᱮᱱᱟᱨᱮᱞ ᱦᱳᱥᱴᱮᱞ ᱠᱟᱱ ᱛᱟᱦᱮᱸᱫ ᱚᱱᱟ ᱦᱚᱸ᱾ ᱟᱨ ᱡᱚᱠᱷᱚᱱ ᱡᱮᱱᱟᱨᱮᱞ ᱦᱳᱥᱴᱮᱞ ᱱᱚᱜᱼᱚ ᱱᱚᱝᱠᱟ, ᱱᱚᱜᱼᱚᱭ ᱦᱟᱞᱮ ᱜᱮ ᱥᱮᱴᱮᱨᱚᱜ ᱠᱟᱱᱟ ᱥᱚᱨᱚᱥᱚᱛᱤ ᱯᱩᱡᱟᱹ, ᱩᱱᱠᱩ ᱦᱚᱸ ᱩᱱ ᱥᱚᱢᱚᱭ ᱪᱮᱫ ᱠᱚ ᱪᱤᱠᱟᱹᱭᱟ ᱡᱮ ᱪᱟᱞᱟᱜ ᱟᱠᱚ, ᱪᱚᱞᱚ ᱪᱟᱸᱫᱟ ᱵᱚ ᱩᱴᱷᱟᱹᱣᱟ᱾ ᱟᱨ ᱡᱚᱛᱚ ᱜᱤᱫᱽᱨᱟᱹ, ᱡᱮᱱᱟᱨᱮᱞ ᱦᱳᱥᱴᱮᱞ ᱢᱟᱱᱮ ᱥᱟᱱᱟᱢ ᱜᱤᱫᱽᱨᱟᱹ ᱪᱟᱞᱟᱜ ᱦᱩᱭᱩᱜᱼᱟ᱾ ᱮᱱᱠᱷᱟᱱ ᱪᱟᱞᱟᱣ, ᱚᱱᱟ ᱡᱟᱦᱟᱸ ᱛᱤᱱᱟᱹᱜ ᱚᱠᱟ ᱠᱚᱨᱮ ᱠᱟᱞᱮᱠᱥᱚᱱ ᱨᱳᱰ ᱨᱮ ᱡᱟᱦᱟᱸᱭ ᱴᱷᱤᱠᱟᱹᱫᱟᱨ ᱴᱷᱮᱱ ᱥᱮ ᱚᱲᱟᱜ ᱠᱚᱨᱮ ᱩᱱᱠᱩ ᱴᱷᱮᱱ, ᱟᱨ ᱱᱚᱝᱠᱟ ᱛᱟᱯᱟᱢ, ᱱᱚᱝᱠᱟ ᱫᱟᱞ, ᱢᱟᱱᱮ ᱡᱚᱢ ᱟᱠᱟᱫ ᱠᱚ ᱜᱤᱫᱽᱨᱟᱹ ᱠᱚ, ᱢᱟᱱᱮ ᱚᱱᱟ ᱠᱚ ᱩᱭᱦᱟᱹᱨ ᱞᱮᱠᱷᱟᱱ ᱢᱟᱱᱮ ᱦᱟᱦᱟᱲᱟ ᱜᱮ ᱵᱩᱡᱷᱟᱹᱜᱼᱟ ᱟᱨ ᱦᱟᱹᱥᱩ ᱦᱚᱸ ᱵᱩᱡᱷᱟᱹᱜᱼᱟ᱾ ᱟᱫᱚ ᱤᱧ ᱫᱚ ᱩᱱᱠᱩ ᱥᱟᱞᱟᱜ ᱛᱟᱦᱮᱱ ᱛᱩᱞᱩᱡ ᱦᱚᱸ ᱫᱟᱞ ᱠᱚᱫᱚ ᱵᱟᱭ ᱡᱚᱢ ᱦᱩᱭ ᱠᱟᱱᱟ, ᱟᱨ ᱤᱧ ᱫᱚ ᱟᱹᱰᱤ ᱯᱟᱹᱪᱷᱞᱟᱹ ᱨᱤᱧ ᱛᱟᱦᱮᱱ ᱛᱟᱦᱮᱸᱫ, ᱪᱟᱦᱮ ᱱᱚᱣᱟ ᱵᱚᱱᱫ ᱠᱚᱨᱮ ᱦᱩᱭᱩᱜ ᱟᱨ ᱤᱭᱟᱹ ᱠᱚᱨᱮ, ᱛᱚᱵᱮ ᱰᱟᱭᱨᱮᱠᱥᱚᱱ ᱫᱚ ᱯᱩᱨᱟᱹ ᱛᱟᱦᱮᱱᱟ ᱡᱮ ᱪᱮᱫ ᱞᱮᱠᱟ ᱵᱚᱱᱫ ᱦᱩᱭᱩᱜᱼᱟ, ᱚᱠᱟᱨᱮ ᱵᱚᱱᱫ ᱦᱩᱭᱩᱜᱼᱟ, ᱚᱠᱟᱨᱮ ᱚᱠᱚᱭ ᱚᱠᱚᱭ ᱠᱚ ᱛᱟᱦᱮᱱᱟ, ᱚᱱᱟ ᱠᱚᱫᱚ ᱯᱩᱨᱟᱹ ᱯᱞᱟᱱᱤᱝ ᱛᱟᱦᱮᱱᱟ᱾ ᱟᱨ ᱵᱟᱝ ᱥᱟᱢᱟᱝᱚᱜ ᱨᱮᱱᱟᱜ ᱫᱚ ᱱᱚᱣᱟ ᱠᱟᱱ ᱛᱟᱦᱮᱸᱫ, ᱡᱩᱫᱤ ᱞᱤᱰᱟᱨ ᱜᱮ ᱯᱨᱚᱛᱷᱚᱢ ᱨᱮ ᱥᱟᱵᱚᱜ ᱟᱭ, ᱮᱱᱠᱷᱟᱱ ᱟᱢᱟᱜ ᱠᱟᱹᱢᱤ ᱜᱮᱛᱟᱢ ᱡᱚᱛᱚᱣᱟᱜ ᱪᱟᱵᱟᱜᱼᱟ᱾ ᱟᱫᱚ ᱚᱱᱟ ᱠᱚᱨᱮ ᱦᱚᱸ ᱡᱟᱦᱟᱸ ᱱᱤᱛᱚᱜ ᱡᱮᱢᱚᱱ ᱢᱚᱨᱟᱵᱟᱫᱤ ᱢᱚᱭᱫᱟᱱ, ᱡᱟᱦᱟᱸ ᱚᱱᱮ ᱦᱚᱠᱤ ᱜᱨᱟᱣᱩᱱᱰ ᱡᱟᱦᱟᱸ ᱵᱮᱱᱟᱣ ᱟᱠᱟᱱᱟ, ᱚᱱᱟ ᱠᱚᱨᱮᱱ ᱯᱩᱞᱤᱥ ᱠᱚ ᱢᱟᱱᱮ ᱜᱤᱫᱽᱨᱟᱹ ᱠᱚ ᱴᱷᱮᱞᱟᱣ ᱥᱟᱢᱵᱟᱣ ᱟᱛᱮᱱ ᱦᱚᱠᱤ ᱥᱴᱤᱠ ᱛᱮᱠᱚ ᱫᱟᱞ ᱟᱠᱟᱫ ᱠᱚᱣᱟ᱾ ᱛᱚ ᱚᱱᱮ ᱚᱱᱠᱟᱱ ᱯᱟᱹᱴᱷᱩᱣᱟᱹ ᱜᱟᱶᱛᱟ ᱨᱮ ᱛᱟᱦᱮᱸ ᱠᱟᱛᱮ ᱦᱚᱸ ᱢᱟᱱᱮ ᱱᱚᱝᱠᱟᱱᱟᱜ ᱮᱠᱥᱯᱤᱨᱤᱭᱮᱱᱥ ᱢᱮᱱᱟᱜᱼᱟ ᱡᱮ ᱥᱟᱹᱨᱤᱜᱮ ᱯᱟᱹᱴᱷᱩᱣᱟᱹ ᱜᱟᱶᱛᱟ ᱠᱟᱹᱢᱤ ᱫᱚ ᱡᱟᱦᱟᱸ ᱥᱮ ᱞᱤᱰᱤᱝ ᱫᱚ ᱡᱟᱦᱟᱸ ᱟᱹᱰᱤ ᱜᱮ ᱢᱩᱥᱠᱤᱞ ᱠᱟᱹᱢᱤ ᱠᱟᱱᱟ᱾ ᱤᱱᱟᱹ ᱯᱚᱨᱮ ᱚᱱᱟ ᱱᱩᱠᱩ ᱡᱟᱦᱟᱸ ᱯᱟᱹᱴᱷᱩᱣᱟᱹ ᱜᱟᱶᱛᱟ ᱛᱮᱦᱮᱧ ᱟᱵᱚ ᱱᱩᱱᱤ ᱥᱮᱨᱢᱟ ᱫᱷᱩᱨᱤᱭᱟᱹ ᱱᱚᱜᱼᱚᱭ ᱢᱮᱱᱟᱜ ᱠᱚᱜᱮ ᱥᱮ ᱠᱚ ᱠᱟᱹᱢᱤ ᱠᱚ ᱛᱚᱸᱜᱮ ᱟᱹᱜᱩ ᱟᱠᱟᱫᱼᱟ, ᱚᱱᱟᱛᱮ ᱟᱹᱰᱤ ᱟᱹᱰᱤ ᱥᱟᱨᱦᱟᱣ᱾ ᱟᱨ ᱡᱟᱦᱟᱸ ᱠᱤ ᱱᱚᱜᱼᱚᱭ ᱟᱵᱚ ᱱᱤᱛᱚᱜ ᱩᱱᱤ ᱠᱟᱹᱢᱤ ᱠᱟᱛᱮ ᱥᱮ ᱩᱱᱤ ᱱᱚᱝᱠᱟᱱ ᱧᱮᱞ ᱟᱹᱜᱩ ᱠᱟᱛᱮ ᱨᱮᱦᱚᱸ ᱡᱟᱦᱟᱸ ᱱᱤᱛᱚᱜ ᱢᱤᱫᱴᱟᱝ ᱤᱭᱩᱱᱤᱵᱷᱟᱨᱥᱤᱴᱤ ᱨᱮ ᱛᱮᱦᱮᱧ ᱢᱟᱱᱮ ᱢᱤᱫᱴᱤᱡ ᱯᱟᱹᱴᱷᱩᱣᱟᱹ ᱠᱷᱚᱱ ᱢᱤᱫᱴᱤᱡ ᱛᱮᱦᱮᱧ ᱞᱮᱠᱪᱟᱨᱟᱨ ᱥᱮ ᱮᱥᱤᱥᱴᱮᱱᱴ ᱯᱨᱚᱯᱷᱮᱥᱟᱨ ᱫᱷᱟᱹᱵᱤᱡ ᱡᱟᱦᱟᱸ ᱥᱟᱸᱜᱷᱟᱨ ᱠᱟᱱᱟ, ᱚᱱᱟ ᱠᱚ ᱩᱭᱦᱟᱹᱨ ᱞᱮᱠᱷᱟᱱ ᱟᱹᱰᱤ ᱦᱟᱦᱟᱲᱟ ᱜᱮ ᱵᱩᱡᱷᱟᱹᱜᱼᱟ᱾ ᱟᱫᱚ ᱛᱮᱦᱮᱧ ᱟᱵᱚᱣᱟᱜ ᱥᱟᱶᱛᱟ ᱨᱮ ᱧᱮᱞᱚᱜ ᱠᱟᱱᱟ ᱡᱮ ᱟᱵᱚ ᱞᱟᱦᱟᱜ ᱟᱵᱚ ᱪᱮᱫ ᱞᱮᱠᱟᱛᱮ? ᱟᱵᱚ ᱢᱟ ᱥᱟᱱᱟᱢ ᱦᱚᱲ ᱵᱚ ᱵᱟᱰᱟᱭᱟ, ᱟᱵᱚ ᱫᱚ ᱱᱚᱣᱟ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱵᱚ᱾ ᱢᱮᱱᱠᱷᱟᱱ ᱯᱩᱭᱞᱩ ᱢᱟᱹᱱᱢᱤ ᱦᱩᱭ ᱠᱟᱛᱮ ᱦᱚᱸ ᱱᱤᱛᱚᱜ ᱟᱵᱚ ᱫᱚ ᱡᱚᱛᱚ ᱠᱷᱚᱱ ᱛᱟᱭᱚᱢ ᱨᱮ ᱢᱮᱱᱟᱜ ᱵᱚᱱᱟ᱾ ᱟᱨ ᱱᱚᱜᱼᱚᱭ ᱵᱟᱠᱚ ᱢᱮᱱᱟ, ᱱᱤᱛᱚᱜ ᱫᱷᱟᱹᱨᱛᱤ ᱵᱚᱫᱚᱞ, ᱢᱟᱱᱮ ᱡᱩᱜᱽ ᱵᱚᱫᱚᱞᱚᱜ ᱠᱟᱱᱟ᱾ ᱟᱨ ᱡᱩᱜᱽ ᱵᱚᱫᱚᱞᱚᱜ ᱠᱟᱱᱟ, ᱢᱮᱱᱠᱷᱟᱱ ᱦᱚᱲ ᱫᱚ ᱥᱮᱨᱢᱟ ᱪᱚᱴ ᱠᱚ ᱨᱟᱠᱟᱵ ᱮᱱᱟ, ᱥᱮᱠᱚ ᱨᱟᱠᱟᱵ ᱨᱮᱱᱟᱜ ᱠᱚ ᱪᱮᱥᱴᱟᱭᱮᱫᱼᱟ᱾ ᱟᱵᱚ ᱫᱚ ᱠᱩᱠᱢᱩ ᱵᱚ ᱧᱮᱞᱮᱫ ᱜᱮᱭᱟ, ᱢᱮᱱᱫᱚ ᱩᱱᱤ ᱫᱷᱟᱹᱵᱤᱡ ᱚᱱᱟ ᱩᱭᱦᱟᱹᱨ ᱛᱟᱵᱚ ᱵᱟᱝ ᱥᱮᱴᱮᱨ ᱟᱠᱟᱱ ᱜᱮᱭᱟ᱾ ᱟᱨ ᱡᱩᱫᱤ ᱡᱟᱦᱟᱸᱭᱟᱜ ᱥᱮᱴᱮᱨᱚᱜ ᱠᱟᱱ ᱨᱮᱦᱚᱸ, ᱪᱮᱫ ᱞᱮᱠᱟᱛᱮ ᱜᱚᱲᱚ ᱵᱚ ᱧᱟᱢᱟ, ᱚᱱᱟ ᱫᱚ ᱟᱵᱚ ᱴᱷᱮᱱ ᱚᱱᱟ ᱵᱟᱝ ᱧᱮᱞᱚᱜ ᱠᱟᱱᱟ᱾ ᱱᱤᱛᱚᱜ ᱡᱩᱫᱤ ᱟᱵᱚ ᱵᱚ ᱧᱮᱞᱟ, ᱥᱮ ᱟᱵᱚᱣᱟᱜ ᱠᱟᱹᱢᱤ ᱵᱚ ᱧᱮᱞᱟ, ᱟᱵᱚ ᱡᱩᱫᱤ ᱱᱚᱣᱟ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱵᱚ, ᱮᱱᱠᱷᱟᱱ ᱟᱵᱚ ᱫᱚ ᱥᱟᱱᱟᱢᱟᱜ ᱡᱤᱱᱤᱥ ᱵᱚ ᱵᱟᱰᱟᱭᱟ᱾ ᱮᱱᱠᱷᱟᱱ ᱚᱱᱟ ᱧᱟᱢ ᱟᱵᱚ ᱪᱮᱫ ᱞᱮᱠᱟᱛᱮ? ᱚᱱᱟ ᱫᱚ ᱦᱩᱭᱩᱜ ᱠᱟᱱᱟ ᱠᱷᱚᱸᱫᱽᱨᱚᱱ ᱠᱟᱹᱢᱤ᱾ ᱟᱨ ᱠᱷᱚᱸᱫᱽᱨᱚᱱ ᱠᱟᱹᱢᱤ ᱫᱚ ᱱᱚᱝᱠᱟ ᱠᱟᱱᱟ, ᱡᱟᱦᱟᱸ ᱥᱮᱫᱟᱭ ᱠᱷᱚᱱ ᱢᱮᱱᱟᱜ, ᱚᱱᱟ ᱡᱤᱱᱤᱥ ᱠᱚ ᱟᱵᱚ ᱪᱮᱫ ᱞᱮᱠᱟᱛᱮ ᱩᱴᱤ ᱩᱴᱤ ᱵᱚ ᱚᱞ ᱨᱟᱠᱟᱵᱟ᱾ ᱢᱮᱱᱠᱷᱟᱱ ᱟᱵᱚᱣᱟᱜ, ᱤᱧ ᱱᱚᱣᱟᱧ ᱢᱮᱱᱟ ᱡᱮ ᱚᱞ ᱵᱟᱠᱚ ᱚᱞᱮᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚᱣᱟᱜ ᱩᱱᱤᱡ ᱫᱤᱱ ᱠᱷᱚᱱ ᱚᱞᱚᱜ ᱠᱟᱱᱟ ᱟᱨ ᱩᱱᱤᱡ ᱱᱟᱯᱟᱭ ᱚᱞ ᱦᱮᱡ ᱟᱠᱟᱱᱟ᱾ ᱢᱮᱱᱠᱷᱟᱱ ᱚᱱᱟ ᱫᱚ ᱪᱮᱫ ᱠᱟᱱᱟ? ᱚᱱᱚᱞᱤᱭᱟᱹ ᱡᱟᱦᱟᱸ ᱞᱮᱠᱟᱭ ᱩᱭᱦᱟᱹᱨ ᱠᱮᱜᱼᱟᱭ, ᱡᱟᱦᱟᱸ ᱞᱮᱠᱟ ᱟᱡ ᱮ ᱵᱟᱰᱟᱭ ᱠᱮᱜᱼᱟᱭ, ᱚᱱᱠᱟ ᱜᱮ ᱩᱱᱤ ᱫᱚᱭ ᱚᱞ ᱨᱟᱠᱟᱵ ᱠᱮᱜᱼᱟᱭ᱾ ᱢᱮᱱᱠᱷᱟᱱ ᱚᱱᱟ ᱜᱮ ᱡᱩᱫᱤ ᱤᱭᱩᱱᱤᱵᱷᱟᱨᱥᱤᱴᱤ ᱟᱫᱷᱟᱨ ᱛᱮ ᱡᱩᱫᱤ ᱦᱩᱭᱩᱜᱼᱟ, ᱥᱮ ᱚᱱᱟ ᱛᱷᱨᱩ ᱡᱩᱫᱤ ᱦᱩᱭᱩᱜᱼᱟ, ᱩᱱᱤ ᱫᱚ ᱯᱩᱨᱟᱹ ᱚᱱᱟ ᱨᱮᱱᱟᱜ ᱯᱨᱚᱥᱮᱥ ᱢᱮᱱᱟᱜᱼᱟ, ᱡᱮ ᱚᱱᱟ ᱡᱩᱫᱤ ᱚᱞᱟᱭ, ᱪᱮᱫ ᱞᱮᱠᱟᱭ ᱚᱞᱟ, ᱚᱱᱟ ᱨᱮᱱᱟᱜ ᱡᱤᱱᱤᱥ ᱢᱮᱱᱫᱚ ᱰᱟᱴᱟ ᱚᱠᱟᱨᱮ ᱧᱟᱢᱟᱭ, ᱚᱠᱚᱭ ᱴᱷᱮᱱ ᱠᱷᱚᱱᱮ ᱠᱟᱞᱮᱠᱥᱚᱱᱟ, ᱛᱤᱱᱤᱡ ᱢᱟᱨᱟᱝ ᱮᱨᱤᱭᱟᱭ ᱠᱟᱞᱮᱠᱥᱚᱱᱟᱭ, ᱚᱱᱟ ᱩᱱᱤ ᱫᱚ ᱵᱟᱰᱟᱭ ᱦᱩᱭ ᱟᱭᱟ᱾ ᱟᱨ ᱚᱱᱟ ᱠᱚ ᱠᱟᱹᱢᱤ ᱫᱚ ᱱᱚᱣᱟ ᱫᱟᱨᱟᱭ ᱛᱮᱜᱮ ᱧᱟᱢᱚᱜᱼᱟ᱾ ᱮᱱᱟᱝ ᱨᱮ ᱡᱮᱢᱚᱱ ᱱᱩᱠᱤᱱ ᱠᱤᱱ ᱞᱟᱹᱭ ᱠᱮᱫ ᱞᱮᱠᱟ ᱡᱮ ᱰᱚᱠᱴᱚᱨᱮᱴ, ᱰᱚᱠᱴᱚᱨᱮᱴ ᱫᱚ ᱚᱱᱟ ᱠᱟᱱᱟ ᱡᱮ ᱟᱢ ᱢᱤᱫᱴᱟᱝ ᱥᱟᱛᱟᱢᱮᱢ ᱦᱟᱛᱟᱣᱟ ᱟᱨ ᱚᱱᱟ ᱥᱟᱛᱟᱢ ᱪᱮᱛᱟᱱ ᱨᱮ ᱯᱩᱨᱟᱹ ᱟᱢᱟᱜ ᱠᱷᱚᱸᱫᱽᱨᱚᱱ ᱠᱟᱹᱢᱤ ᱛᱟᱦᱮᱱᱟ᱾ ᱟᱨ ᱚᱱᱟ ᱫᱚ 100% ᱥᱮ 100% ᱢᱮᱱ ᱜᱟᱱᱚᱜᱼᱟ, ᱡᱟᱦᱟᱸᱭ ᱯᱟᱹᱴᱷᱩᱣᱟᱹ ᱡᱩᱫᱤ ᱢᱤᱫᱴᱤᱡ ᱥᱟᱛᱟᱢ ᱦᱟᱛᱟᱣ ᱠᱟᱛᱮ ᱡᱩᱫᱤ ᱟᱡ ᱠᱟᱹᱢᱤᱭᱟᱭ ᱥᱮ, ᱩᱱᱤ ᱫᱚ ᱚᱱᱟ ᱯᱷᱤᱞᱰ ᱨᱮᱫᱚ, ᱪᱟᱦᱮ ᱡᱟᱦᱟᱸ ᱯᱷᱤᱞᱰ ᱜᱮ ᱱᱟᱜ ᱮ ᱦᱟᱛᱟᱣᱮᱫ, ᱚᱱᱟ ᱯᱷᱤᱞᱰ ᱨᱮᱫᱚ ᱩᱱᱤ ᱥᱟᱞᱟᱜ ᱨᱚᱯᱚᱲ ᱟᱨ ᱜᱟᱞᱢᱟᱨᱟᱣ ᱫᱚ ᱠᱟᱹᱴᱤᱡ ᱢᱩᱥᱠᱤᱞ ᱜᱮᱭᱟ᱾ ᱪᱮᱫᱟᱜ ᱥᱮ ᱩᱱᱤ ᱫᱚ ᱢᱤᱢᱤᱫᱴᱟᱝ ᱛᱚᱛᱛᱷᱚ ᱩᱱᱤ ᱫᱚ ᱟᱡ ᱮ ᱚᱱᱟᱭ ᱤᱭᱟᱹ ᱟᱠᱟᱫᱼᱟᱭ, ᱠᱷᱚᱸᱫᱽᱨᱚᱱ ᱟᱠᱟᱫᱼᱟᱭ ᱟᱨ ᱮ ᱵᱟᱲᱟᱭ ᱟᱠᱟᱫᱼᱟ ᱚᱠᱟ ᱠᱷᱚᱱ ᱚᱱᱟ ᱡᱤᱱᱤᱥ ᱧᱟᱢᱚᱜ ᱠᱟᱱᱟ, ᱪᱮᱫ ᱞᱮᱠᱟᱛᱮ ᱦᱩᱭ ᱟᱠᱟᱱᱟ, ᱪᱮᱫᱟᱜ ᱦᱩᱭᱩᱜ ᱠᱟᱱᱟ, ᱩᱱᱤ ᱫᱚ ᱚᱱᱟᱛᱮ ᱩᱱᱤ ᱫᱚᱭ ᱰᱟᱠᱛᱟᱨᱚᱜ ᱠᱟᱱᱟᱭ᱾ ᱟᱨ ᱩᱱᱤ ᱫᱚ ᱪᱮᱫ ᱨᱤᱱᱤᱡ ᱠᱟᱱᱟᱭ? ᱩᱱᱤ ᱫᱚ ᱢᱤᱫᱴᱤᱡ ᱥᱟᱶᱦᱮᱫ ᱨᱤᱱᱤᱡ ᱰᱟᱠᱛᱟᱨ ᱠᱟᱱᱟᱭ᱾ ᱡᱚᱠᱷᱚᱱ ᱩᱱᱤ ᱫᱚ ᱯᱩᱨᱟᱹ ᱥᱟᱶᱦᱮᱫ ᱨᱤᱱᱤᱡ, ᱩᱱᱤ ᱡᱩᱫᱤ ᱟᱵᱚ ᱡᱩᱫᱤ ᱞᱟᱜᱽᱲᱮ ᱡᱩᱫᱤ ᱵᱚ ᱨᱤᱥᱟᱨᱪᱟ, ᱢᱤᱫᱴᱟᱝ ᱞᱟᱜᱽᱲᱮ ᱫᱚ ᱢᱮᱱ ᱞᱮᱠᱷᱟᱱ ᱦᱩᱰᱤᱧ ᱦᱩᱰᱤᱧ ᱠᱟᱛᱷᱟ ᱠᱟᱱᱟ᱾ ᱟᱨ ᱚᱱᱟ ᱫᱚ ᱢᱚᱱᱮᱭᱟ, ᱟᱨ ᱞᱟᱜᱽᱲᱮ ᱫᱚ ᱛᱤᱱᱤᱡ ᱟᱸᱴ ᱠᱟᱱᱟ, ᱟᱢ ᱪᱟᱞᱟᱜ ᱟᱢ, ᱥᱮᱨᱮᱧ ᱵᱟᱨᱭᱟ ᱯᱮᱭᱟᱢ ᱠᱟᱞᱮᱠᱥᱚᱱ ᱟᱹᱜᱩᱭᱟ, ᱟᱨ ᱪᱮᱫᱟᱜ ᱠᱚ ᱮᱱᱮᱡᱼᱟ, ᱟᱨ ᱮᱱᱠᱷᱟᱱ ᱜᱮ ᱟᱢᱟᱜ ᱛᱟ ᱢᱤᱫᱴᱤᱡ ᱯᱮᱯᱟᱨ ᱦᱩᱭ ᱜᱚᱫ ᱮᱱᱟ᱾ ᱚᱱᱠᱟ ᱫᱚ ᱵᱟᱝ ᱠᱟᱱᱟ᱾ ᱥᱟᱱᱟᱢ ᱦᱚᱲ ᱵᱚ ᱵᱟᱲᱟᱭᱟ ᱡᱮ ᱞᱟᱜᱽᱲᱮ ᱪᱮᱫᱟᱜ ᱠᱚ ᱮᱱᱮᱡ ᱞᱮᱜᱼᱟ ᱢᱟᱲᱟᱝ᱾ ᱱᱤᱛᱚᱜ ᱫᱚ ᱡᱩᱫᱤ ᱥᱚᱡᱷᱮ ᱥᱚᱡᱷᱮ ᱵᱚ ᱢᱮᱱᱟ ᱡᱮ ᱞᱟᱜᱽᱲᱮ ᱫᱚ ᱚᱱᱟ ᱠᱟᱱᱟ, ᱟᱵᱚ ᱫᱚ ᱟᱹᱰᱤ ᱠᱟᱹᱢᱤ ᱦᱚᱲ ᱠᱟᱱᱟ ᱵᱚ, ᱠᱟᱹᱢᱤ ᱦᱮᱡ ᱠᱟᱛᱮᱫ ᱵᱚ ᱞᱟᱸᱜᱟ ᱪᱟᱵᱟ ᱠᱚᱜᱼᱟ ᱵᱚ᱾ ᱟᱨ ᱚᱱᱟ ᱠᱚ ᱞᱟᱸᱜᱟ ᱯᱷᱟᱹᱲᱭᱟᱹᱣ ᱞᱟᱹᱜᱤᱫ ᱥᱮ ᱞᱟᱸᱜᱟ ᱯᱷᱟᱸᱰᱜᱟᱨ ᱞᱟᱹᱜᱤᱫ ᱜᱮ ᱡᱟᱦᱟᱸ ᱛᱩᱢᱫᱟᱜ ᱴᱟᱢᱟᱠ ᱦᱩᱭᱮᱱ ᱥᱮ ᱮᱱᱮᱡ ᱠᱮᱜᱼᱟ ᱵᱚ, ᱥᱮᱨᱮᱧ ᱠᱮᱜᱼᱟ ᱵᱚ, ᱮᱱᱠᱷᱟᱱ ᱱᱚᱣᱟ ᱜᱮ ᱞᱟᱜᱽᱲᱮ ᱠᱟᱱᱟ᱾ ᱚᱱᱟ ᱥᱩᱢᱩᱝ ᱫᱚ ᱞᱟᱜᱽᱲᱮ ᱵᱟᱝ ᱠᱟᱱᱟ᱾ ᱞᱟᱜᱽᱲᱮ ᱫᱚ, ᱞᱟᱜᱽᱲᱮ ᱵᱷᱤᱛᱤᱨ ᱨᱮ ᱪᱮᱫ ᱡᱤᱱᱤᱥ ᱢᱮᱱᱟᱜᱼᱟ, ᱚᱱᱟ ᱫᱚ ᱢᱤᱫᱴᱟᱝ ᱨᱤᱥᱟᱨᱪᱟᱭ ᱡᱟᱦᱟᱸᱭ ᱠᱷᱚᱸᱫᱽᱨᱚᱱᱟᱭ, ᱩᱱᱤ ᱜᱮ ᱵᱟᱲᱟᱭᱟᱭ᱾ ᱚᱸᱰᱮ ᱟᱵᱚᱣᱟᱜ ᱞᱟᱹᱭ ᱟᱠᱚ ᱡᱮ ᱞᱟᱜᱽᱲᱮ ᱠᱚ ᱮᱱᱮᱡ ᱞᱮᱠᱷᱟᱱ ᱫᱷᱚᱨᱚᱢ ᱟᱠᱷᱲᱟ ᱨᱮ ᱥᱮᱫᱟᱭ ᱞᱟᱹᱭ ᱞᱮᱜᱼᱟ ᱠᱚ, ᱟᱨ ᱟᱵᱚ ᱦᱚᱸᱵᱚ ᱵᱟᱲᱟᱭᱟ ᱡᱮ ᱥᱮᱨᱢᱟ ᱫᱟᱜ ᱦᱚᱸᱭ ᱡᱟᱹᱲᱤ ᱛᱟᱦᱮᱸᱫ᱾ ᱢᱮᱱᱠᱷᱟᱱ ᱟᱵᱚ ᱱᱤᱛᱚᱜ ᱵᱚ ᱩᱭᱦᱟᱹᱨ ᱢᱟ, ᱱᱤᱛᱚᱜ ᱫᱚ ᱚᱱᱟ ᱥᱮᱫᱟᱭᱟᱜ ᱞᱮᱠᱟ ᱩᱭᱦᱟᱹᱨ ᱛᱮᱫᱚ ᱵᱟᱭ ᱜᱟᱱᱚᱜᱼᱟ᱾ ᱱᱤᱛᱚᱜ ᱫᱚ ᱩᱭᱦᱟᱹᱨ ᱦᱩᱭᱩᱜᱼᱟ ᱥᱟᱭᱮᱱᱥ ᱞᱮᱠᱟᱛᱮ᱾ ᱟᱵᱚ ᱵᱚ ᱟᱸᱡᱚᱢ ᱞᱮᱜᱼᱟ ᱦᱟᱲᱟᱢ ᱠᱚ, ᱵᱩᱲᱦᱤ ᱠᱚ ᱴᱷᱮᱱ ᱥᱮ ᱜᱚᱲᱚᱢ ᱦᱟᱲᱟᱢ ᱛᱟᱠᱚ ᱴᱷᱮᱱ, ᱩᱱᱠᱩ ᱠᱚ ᱞᱟᱹᱭᱟ ᱡᱮ ᱥᱮᱨᱮᱧ ᱛᱮ, ᱮᱱᱮᱡ ᱛᱮ ᱫᱟᱜ ᱮ ᱡᱟᱹᱲᱤ ᱞᱮᱜᱼᱟ᱾ ᱚᱸᱰᱮ ᱪᱮᱫ ᱯᱟᱣᱟᱨ ᱢᱮᱱᱟᱜ ᱛᱮ ᱫᱟᱜ ᱮ ᱡᱟᱹᱲᱤ ᱞᱮᱜᱼᱟ? ᱱᱚᱣᱟ ᱫᱚ ᱨᱤᱥᱟᱨᱪ ᱠᱟᱱᱟ᱾ ᱮᱱᱠᱷᱟᱱ ᱦᱩᱭ ᱫᱟᱲᱮᱭᱟᱜᱼᱟ ᱚᱸᱰᱮ ᱵᱚᱸᱜᱟ ᱫᱟᱲᱮ ᱦᱚᱸ ᱢᱮᱱᱟᱜᱼᱟ, ᱦᱩᱭ ᱫᱟᱲᱮᱭᱟᱜᱼᱟ ᱚᱸᱰᱮ ᱥᱮᱨᱮᱧ ᱫᱟᱲᱮ ᱦᱚᱸ ᱢᱮᱱᱟᱜᱼᱟ, ᱟᱨ ᱵᱟᱠᱷᱟᱱ ᱚᱱᱠᱟᱱ ᱪᱮᱫ ᱡᱤᱱᱤᱥ ᱢᱮᱱᱟᱜ ᱛᱟᱦᱮᱱ ᱡᱮ ᱫᱟᱜ ᱮ ᱡᱟᱹᱲᱤᱭᱮᱫ ᱛᱟᱦᱮᱸ ᱠᱟᱱᱟ᱾ ᱚᱱᱟ ᱫᱚ ᱱᱚᱣᱟ ᱠᱟᱱᱟ ᱯᱟᱞᱮᱱ, ᱚᱱᱟ ᱫᱚ ᱨᱤᱥᱟᱨᱪ ᱠᱟᱛᱮᱫ ᱜᱮ ᱵᱟᱲᱟᱭᱚᱜᱼᱟ᱾ ᱥᱮᱫᱟᱭ ᱫᱚ ᱞᱟᱹᱭᱟᱠᱚ, ᱟᱵᱚ ᱢᱟ ᱵᱟᱵᱚ ᱧᱮᱞ ᱟᱠᱟᱫ ᱱᱤᱛᱚᱜ ᱫᱷᱟᱹᱵᱤᱡ, ᱞᱟᱹᱭᱟᱠᱚ ᱡᱮ ᱥᱮᱨᱢᱟ ᱦᱚᱸ ᱡᱚᱴᱮᱫ ᱛᱮ ᱥᱮᱴᱮᱨ ᱞᱮᱱᱟ᱾ ᱚᱱᱟ ᱫᱚ ᱟᱵᱚ ᱨᱤᱥᱟᱨᱪ ᱨᱮᱱᱟᱜ ᱠᱟᱹᱢᱤ ᱠᱟᱱᱟ, ᱡᱮ ᱥᱟᱹᱨᱤᱜᱮ ᱡᱚᱴᱮᱫ ᱛᱮᱵᱚ ᱥᱮᱴᱮᱨ ᱞᱮᱜᱼᱟ, ᱦᱳᱭ, ᱢᱟᱱᱮ ᱛᱤ ᱛᱩᱞ ᱠᱟᱛᱮ ᱵᱚ ᱥᱮᱴᱮᱨ ᱞᱮᱜᱼᱟ ᱥᱮ ᱵᱟᱝᱟ, ᱚᱱᱟ ᱟᱵᱚ ᱨᱤᱥᱟᱨᱪ ᱦᱩᱭᱩᱜᱼᱟ᱾ ᱱᱤᱛᱚᱜ ᱨᱮᱱ ᱡᱩᱣᱟᱹᱱ ᱠᱚ ᱨᱤᱥᱟᱨᱪ ᱦᱩᱭᱩᱜᱼᱟ ᱚᱱᱟ ᱫᱚ᱾ ᱮᱱᱠᱷᱟᱱ ᱪᱚᱞᱚ ᱟᱵᱚ ᱱᱚᱣᱟ ᱵᱚ ᱩᱭᱦᱟᱹᱨ ᱢᱟ ᱡᱮ ᱥᱮᱨᱢᱟ ᱡᱚᱴᱮᱫ ᱛᱮ ᱥᱮᱴᱮᱨ ᱞᱮᱱᱟ᱾ ᱮᱱᱠᱷᱟᱱ ᱡᱚᱠᱷᱚᱱ ᱚᱱᱟ ᱵᱤᱫᱟᱹᱞ ᱨᱮ ᱡᱚᱠᱷᱚᱱ ᱮᱱᱮᱡ ᱥᱮᱨᱮᱧ ᱟᱠᱷᱲᱟ ᱨᱮ ᱦᱩᱭᱩᱜ ᱠᱟᱱ ᱛᱟᱦᱮᱸᱫ, ᱫᱷᱚᱨᱚᱢ ᱟᱠᱷᱲᱟ ᱨᱮ, ᱰᱟᱺᱜᱩᱣᱟᱹ ᱠᱩᱲᱤ ᱠᱚᱠᱚ ᱤᱭᱟᱹ ᱠᱮᱜᱼᱟ, ᱜᱩᱨᱤᱡ ᱠᱮᱜᱼᱟ ᱠᱚ, ᱤᱱᱟᱹ ᱯᱚᱨᱮ ᱫᱷᱩᱯ ᱠᱚ ᱫᱷᱚᱨᱟᱣ ᱠᱮᱜᱼᱟ, ᱫᱷᱩᱬᱟᱹ ᱠᱚ ᱟᱛᱟᱨ ᱠᱮᱜᱼᱟ ᱟᱨ ᱮᱱᱮᱡ ᱠᱮᱜᱼᱟ ᱠᱚ᱾ ᱤᱱᱟᱹ ᱯᱚᱨᱮ ᱠᱷᱟᱱ ᱠᱤᱪᱷᱩ ᱜᱷᱟᱹᱲᱤᱡ ᱯᱚᱨᱮ ᱠᱷᱟᱱ ᱫᱟᱜ ᱮ ᱡᱟᱹᱲᱤᱭᱟ᱾ ᱚᱱᱟ ᱫᱚ ᱯᱟᱞᱮᱫ ᱱᱚᱣᱟ ᱠᱟᱱ ᱛᱟᱦᱮᱸᱱ᱾ ᱟᱨ ᱱᱤᱛᱚᱜ ᱦᱚᱸ ᱡᱟᱦᱟᱸ ᱥᱟᱭᱮᱱᱥ ᱮ ᱞᱟᱹᱭᱮᱜᱼᱟᱭ, ᱡᱚᱠᱷᱚᱱ ᱞᱟᱛᱟᱨ ᱨᱮ ᱫᱷᱩᱣᱟᱹᱜᱼᱟ ᱟᱨ ᱪᱮᱛᱟᱱ ᱨᱮ ᱡᱚᱠᱷᱚᱱ ᱨᱟᱦᱞᱟ ᱛᱟᱦᱮᱱᱟ ᱥᱮ ᱡᱚᱠᱷᱚᱱ ᱵᱷᱟᱵᱽ ᱵᱮᱱᱟᱜᱼᱟ, ᱮᱱᱠᱷᱟᱱ ᱱᱩᱭ ᱫᱚ ᱱᱚᱣᱟ ᱨᱮᱱᱟᱜ ᱡᱟᱦᱟᱸ ᱫᱷᱩᱣᱟᱹ ᱨᱟᱠᱟᱵ ᱠᱟᱱᱟ, ᱦᱚᱭᱛᱳ ᱚᱱᱟ ᱵᱷᱤᱛᱟᱹᱨ ᱨᱮᱫᱚ, ᱪᱮᱫᱟᱜ ᱥᱮ ᱩᱱ ᱥᱚᱢᱚᱭᱟᱜ ᱵᱟᱛᱟᱵᱚᱨᱚᱱ ᱥᱮ ᱡᱚᱞᱵᱟᱭᱩ ᱩᱱ ᱥᱚᱢᱚᱭ ᱵᱷᱮᱜᱟᱨ ᱛᱟᱦᱮᱸ ᱠᱟᱱᱟ᱾ ᱟᱫᱚ ᱡᱚᱠᱷᱚᱱ ᱱᱩᱭᱟᱜ ᱫᱷᱩᱣᱟᱹ ᱪᱮᱛᱟᱱ ᱨᱮ ᱪᱟᱞᱟᱜ ᱠᱟᱱ ᱛᱟᱦᱮᱸᱫ, ᱦᱚᱭᱛᱳ ᱚᱱᱟ ᱫᱚ ᱚᱱᱟ ᱨᱮᱱᱟᱜ ᱯᱨᱚᱵᱷᱟᱵᱽ ᱛᱮ ᱚᱱᱮ ᱡᱮ ᱚᱸᱰᱮ ᱠᱷᱚᱱ ᱫᱷᱩᱣᱟᱹ ᱢᱤᱫ ᱯᱨᱚᱠᱟᱨ ᱨᱟᱠᱟᱵ ᱠᱟᱱ ᱛᱟᱦᱮᱸᱫ, ᱦᱚᱭᱛᱳ ᱚᱱᱟ ᱨᱮᱱᱟᱜ ᱟᱫᱷᱟᱨ ᱛᱮᱦᱚᱸ ᱫᱟᱜ ᱦᱚᱸᱭ ᱡᱟᱹᱲᱤ ᱟᱠᱟᱜᱼᱟ᱾ ᱟᱨ ᱚᱱᱟ ᱫᱚ ᱟᱵᱚ ᱵᱟᱝᱟ ᱵᱟᱵᱚ ᱢᱮᱱ ᱫᱟᱲᱮᱭᱟᱜᱼᱟ ᱡᱮ ᱟᱵᱚ ᱠᱚᱨᱮᱱ ᱵᱚᱸᱜᱟ ᱵᱩᱨᱩ ᱵᱟᱹᱱᱩᱜ ᱠᱚᱣᱟ᱾ ᱦᱩᱭ ᱫᱟᱲᱮᱭᱟᱜᱼᱟ ᱡᱩᱫᱤ ᱚᱱᱟ ᱱᱮᱦᱚᱨ ᱠᱟᱛᱮ ᱡᱮ ᱟᱞᱮ ᱫᱟᱜ ᱞᱮ ᱫᱚᱨᱠᱟᱨᱚᱜ ᱠᱟᱱᱟ ᱟᱨ ᱫᱟᱜ ᱮ ᱡᱟᱹᱲᱤᱭᱟᱞᱮ ᱢᱟ, ᱚᱱᱟ ᱦᱚᱸ ᱦᱩᱭ ᱫᱟᱲᱮᱭᱟᱜᱼᱟ᱾ ᱮᱱᱠᱷᱟᱱ ᱟᱵᱚ ᱱᱚᱣᱟ ᱪᱟᱞᱟᱣ ᱦᱩᱭ ᱟᱵᱚᱱᱟ, 50% ᱫᱚ ᱚᱸᱰᱮ ᱥᱟᱭᱮᱱᱥ ᱢᱮᱱᱟᱜᱼᱟ ᱟᱨ 50% ᱫᱚ ᱵᱚᱸᱜᱟ ᱵᱩᱨᱩᱣᱟᱜ ᱫᱟᱲᱮ ᱦᱚᱸ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱠᱷᱚᱸᱫᱽᱨᱚᱱ᱾ ᱟᱫᱚ ᱱᱚᱝᱠᱟᱱᱟᱜ ᱡᱟᱦᱟᱸ ᱠᱷᱚᱸᱫᱽᱨᱚᱱ ᱦᱩᱭᱩᱜ ᱠᱟᱱᱟ ᱥᱮ ᱱᱚᱝᱠᱟᱱᱟᱜ ᱡᱚᱠᱷᱚᱱ ᱜᱮ ᱠᱷᱚᱸᱫᱽᱨᱚᱱ ᱦᱩᱭᱩᱜᱼᱟ, ᱟᱵᱚᱣᱟᱜ ᱟᱹᱰᱤᱜᱟᱱ ᱡᱤᱱᱤᱥ ᱚᱸᱰᱮ ᱠᱷᱚᱱ ᱵᱚᱱ ᱧᱟᱢ ᱫᱟᱲᱮᱭᱟᱜᱼᱟ᱾ ᱤᱱᱟᱹ ᱯᱚᱨᱮ ᱥᱟᱶᱦᱮᱫ᱾ ᱥᱟᱶᱦᱮᱫ ᱤᱫᱤ ᱠᱟᱛᱮ ᱡᱩᱫᱤᱧ ᱢᱮᱱᱟ, ᱱᱤᱛᱚᱜ ᱟᱵᱚᱣᱟᱜ ᱥᱟᱶᱦᱮᱫ ᱠᱚᱢ ᱫᱚ ᱵᱟᱵᱚ ᱢᱮᱱᱟ, ᱟᱵᱚᱣᱟᱜ ᱥᱟᱶᱦᱮᱫ ᱫᱚ ᱟᱹᱰᱤᱜᱮ ᱢᱟᱱᱮ ᱥᱟᱸᱜᱮᱭᱟ, ᱡᱷᱩᱲᱟ, ᱜᱟᱡᱟᱲᱟ ᱥᱮ ᱥᱟᱸᱜᱮᱭᱟ᱾ ᱛᱚᱵᱮ ᱠᱟᱛᱮ ᱮᱱᱚᱜ ᱜᱮ ᱱᱤᱛᱚᱜ ᱟᱵᱚ ᱪᱮᱫ ᱵᱚ ᱞᱟᱹᱭᱟ, ᱟᱴᱷᱣᱤ ᱚᱱᱩᱥᱩᱪᱤ ᱥᱮ 8 ᱥᱤᱰᱩᱞ ᱨᱮᱦᱚᱸ ᱟᱵᱚ ᱥᱟᱱᱛᱟᱲᱤ ᱵᱷᱟᱥᱟ ᱵᱚ ᱧᱟᱢ ᱟᱠᱟᱜᱼᱟ᱾ ᱢᱮᱱᱠᱷᱟᱱ ᱥᱟᱶᱦᱮᱫ ᱦᱚᱸ ᱱᱤᱛᱚᱜ ᱪᱮᱫ ᱵᱚ ᱪᱤᱠᱟᱹᱭᱮᱫᱼᱟ, ᱡᱮ ᱱᱤᱛᱚᱜ ᱡᱟᱦᱟᱸ ᱟᱵᱚ ᱡᱟᱦᱟᱸ ᱡᱩᱜᱽ ᱨᱮ ᱢᱮᱱᱟᱜ ᱵᱚᱱᱟ, ᱟᱵᱚ ᱫᱚ ᱩᱛᱠᱟᱹᱢ ᱱᱤᱛᱚᱜ ᱫᱚ ᱱᱚᱝᱠᱟ ᱦᱩᱭᱩᱜ ᱫᱚᱨᱠᱟᱨᱚᱜ ᱠᱟᱱ ᱛᱟᱦᱮᱸᱫ, ᱟᱵᱚᱣᱟᱜ ᱥᱟᱶᱦᱮᱫ ᱱᱚᱝᱠᱟ ᱰᱮᱵᱷᱞᱚᱯ ᱫᱚᱨᱠᱟᱨᱚᱜ ᱠᱟᱱ ᱛᱟᱦᱮᱸᱫ᱾ ᱢᱮᱱᱫᱚ ᱚᱞ ᱛᱚᱞ ᱛᱮᱫᱚ ᱵᱚ ᱞᱟᱦᱟᱜ ᱠᱟᱱ ᱜᱮᱭᱟ, ᱢᱮᱱᱠᱷᱟᱱ ᱡᱟᱦᱟᱸ ᱟᱵᱚᱣᱟᱜ ᱠᱟᱞᱪᱟᱨ ᱢᱮᱱᱟᱜ ᱫᱚ, ᱮᱱᱮᱡ ᱥᱮᱨᱮᱧ ᱢᱮᱱᱟᱜ ᱫᱚ, ᱡᱟᱦᱟᱸ ᱥᱮᱫᱟᱭ ᱥᱮᱨᱮᱧ ᱢᱮᱱᱟᱜ ᱛᱟᱵᱚ ᱫᱚ, ᱚᱱᱟ ᱠᱚᱫᱚ ᱟᱵᱚ ᱫᱚᱵᱚ ᱦᱤᱲᱤᱧᱮᱜᱼᱟ᱾ ᱚᱱᱟ ᱠᱚ ᱥᱮᱨᱮᱧ ᱟᱵᱚ ᱵᱟᱵᱚ ᱨᱟᱠᱟᱵᱮᱜᱼᱟ᱾ ᱡᱟᱦᱟᱸᱭ ᱠᱚ ᱡᱩᱣᱟᱹᱱ ᱠᱚ ᱢᱮᱱᱟᱜ ᱵᱚᱱᱟ ᱥᱮ ᱡᱟᱦᱟᱸᱭ ᱵᱚ ᱠᱷᱚᱸᱫᱽᱨᱚᱱᱮᱜᱼᱟ, ᱵᱟᱠᱷᱟᱱ ᱟᱞᱮ ᱦᱚᱸ ᱡᱟᱦᱟᱸ ᱛᱤᱱᱟᱹᱜ ᱟᱹᱞᱤᱧ ᱱᱤᱛᱚᱜ ᱵᱟᱨ ᱦᱚᱲ ᱢᱮᱱᱟᱜ ᱞᱤᱧᱟ ᱱᱚᱛᱮ ᱨᱮ, ᱟᱞᱮ ᱞᱮᱠᱪᱟᱨᱟᱨ ᱠᱚᱦᱚᱸ, ᱚᱱᱟ ᱡᱤᱱᱤᱥ ᱟᱵᱚ ᱠᱚᱨᱟᱣ ᱦᱩᱭ ᱟᱵᱚᱱᱟ᱾ ᱟᱫᱚ ᱟᱵᱚ ᱫᱚ ᱚᱱᱟ ᱢᱟᱨᱮᱱᱟᱜ ᱡᱤᱱᱤᱥ ᱡᱟᱦᱟᱸ ᱟᱵᱚᱣᱟᱜ ᱥᱮᱫᱟᱭ ᱥᱮᱨᱮᱧ ᱢᱮᱱᱟᱜᱼᱟ, ᱥᱮᱫᱟᱭ ᱵᱤᱱᱛᱤ ᱢᱮᱱᱟᱜᱼᱟ, ᱥᱮᱫᱟᱭ ᱵᱟᱠᱷᱮᱬ ᱢᱮᱱᱟᱜᱼᱟ, ᱟᱹᱰᱤᱜᱟᱱ ᱢᱮᱱᱟᱜᱼᱟ᱾ ᱱᱤᱛᱚᱜ ᱡᱟᱦᱟᱸ ᱛᱤᱱᱟᱹᱜ ᱠᱚ ᱚᱞ ᱟᱠᱟᱫ ᱨᱮᱦᱚᱸ ᱟᱨᱦᱚᱸ ᱚᱱᱟ ᱠᱷᱚᱱ ᱦᱚᱸ ᱰᱷᱮᱨ ᱢᱮᱱᱟᱜᱼᱟ᱾ ᱢᱮᱱᱠᱷᱟᱱ ᱚᱱᱟ ᱠᱚ ᱟᱵᱚ ᱠᱟᱞᱮᱠᱥᱚᱱ ᱦᱩᱭᱩᱜᱼᱟ᱾ ᱟᱨ ᱚᱱᱟ ᱠᱚ ᱥᱮᱫᱟᱭᱟᱜ ᱨᱟᱦᱟ, ᱡᱮᱢᱚᱱ ᱮᱱᱟᱝ ᱱᱚᱰᱮ ᱠᱚ ᱥᱮᱨᱮᱧᱮᱫ ᱛᱟᱦᱮᱸᱫ ᱥᱟᱹᱨᱤ ᱫᱷᱚᱨᱚᱢ ᱜᱚᱢᱠᱮᱭᱟᱜ ᱚᱱᱟ ᱚᱠᱟ ᱥᱟᱞ ᱨᱮ ᱚᱰᱚᱠ ᱟᱠᱟᱱᱟ ᱥᱮᱠᱤᱱ ᱚᱞ ᱟᱠᱟᱫ, ᱚᱱᱟ ᱤᱧ ᱩᱱᱤ ᱵᱟᱹᱧ ᱵᱟᱲᱟᱭᱟ, ᱵᱟᱹᱧ ᱴᱷᱤᱠᱟᱹᱭᱮᱫᱼᱟ ᱱᱤᱛᱚᱜ᱾ ᱢᱮᱱᱠᱷᱟᱱ ᱚᱱᱠᱟᱱᱟᱜ ᱜᱮ ᱥᱮᱨᱮᱧ, ᱡᱟᱦᱟᱸ ᱥᱮᱫᱟᱭ ᱠᱚ ᱥᱮᱨᱮᱧ ᱞᱮᱜᱼᱟ, ᱚᱱᱟ ᱨᱮᱱᱟᱜ ᱨᱟᱦᱟ ᱵᱷᱮᱜᱟᱨᱟ᱾ ᱟᱨ ᱱᱤᱛᱚᱜ ᱡᱟᱦᱟᱸ ᱚᱱᱟ ᱥᱮᱨᱮᱧ ᱜᱮ ᱡᱩᱫᱤ ᱟᱵᱚ ᱵᱚ ᱢᱚᱰᱮᱱᱟ, ᱮᱱᱠᱷᱟᱱ ᱢᱤᱫᱴᱤᱡ ᱚᱱᱟ ᱫᱚ ᱳᱞᱰ ᱢᱚᱰᱮᱞ ᱛᱟᱵᱚᱱ ᱛᱟᱦᱮᱱ ᱢᱟ ᱟᱨ ᱢᱤᱫᱴᱤᱡ ᱫᱚ ᱱᱤᱭᱩ ᱢᱚᱰᱮᱞ ᱛᱟᱵᱚ ᱛᱟᱦᱮᱱ ᱢᱟ᱾ ᱡᱮ ᱥᱮᱫᱟᱭ ᱥᱮᱨᱮᱧ ᱫᱚ ᱱᱚᱣᱟ ᱥᱮᱨᱮᱧ ᱜᱮ ᱱᱚᱝᱠᱟ ᱨᱟᱦᱟ ᱞᱮᱱᱟ ᱟᱨ ᱱᱤᱛᱚᱜᱟᱜ ᱥᱮᱨᱮᱧ, ᱚᱱᱟ ᱥᱮᱨᱮᱧ ᱜᱮ ᱱᱤᱛᱚᱜ ᱫᱚ ᱱᱚᱝᱠᱟ ᱨᱟᱦᱟᱜ ᱠᱟᱱᱟ᱾ ᱚᱱᱟ ᱫᱚ ᱦᱩᱭᱩᱜ ᱠᱟᱱᱟ ᱟᱵᱚᱣᱟᱜ ᱥᱮᱨᱮᱧ ᱨᱮᱱᱟᱜ ᱰᱮᱵᱷᱞᱚᱯ᱾ ᱢᱮᱱᱠᱷᱟᱱ ᱟᱵᱚ ᱱᱤᱛᱚᱜ ᱪᱮᱫ ᱵᱚ ᱪᱤᱠᱟᱹᱭᱮᱫᱼᱟ, ᱡᱮ ᱟᱵᱚᱣᱟᱜ ᱥᱮᱨᱮᱧ ᱫᱚ ᱟᱵᱚ ᱫᱚ ᱡᱟᱦᱟᱸ ᱢᱟᱨᱮ ᱥᱮᱨᱮᱧ ᱠᱟᱱᱟ ᱚᱱᱟ ᱫᱚ ᱪᱟᱵᱟᱜ ᱠᱟᱱᱟ᱾ ᱱᱤᱛᱚᱜ ᱫᱚ ᱰᱟᱭᱨᱮᱠᱴ ᱟᱵᱚ ᱫᱚ ᱛᱩᱢᱫᱟᱜ ᱴᱟᱢᱟᱠ ᱠᱚ ᱪᱟᱵᱟ ᱠᱟᱛᱮ ᱥᱤᱫᱷᱟᱹ ᱪᱮᱫ ᱨᱮᱵᱚ ᱦᱤᱡᱩᱜ ᱠᱟᱱᱟ? ᱰᱤᱡᱮ ᱨᱮᱵᱚ ᱦᱤᱡᱩᱜ ᱠᱟᱱᱟ, ᱢᱮᱱᱫᱚ ᱠᱮᱥᱮᱴ ᱨᱮᱵᱚ ᱦᱤᱡᱩᱜ ᱠᱟᱱᱟ᱾ ᱟᱫᱚ ᱚᱱᱟ ᱫᱚ ᱟᱵᱚᱣᱟᱜ ᱰᱮᱵᱷᱞᱚᱯ ᱫᱚ ᱵᱟᱭ ᱦᱩᱭᱩᱜ ᱠᱟᱱᱟ᱾ ᱡᱮ ᱚᱱᱟᱛᱮ ᱟᱵᱚᱣᱟᱜ ᱡᱟᱦᱟᱸ ᱢᱟᱨᱮ ᱥᱮᱨᱮᱧ ᱦᱩᱭᱩᱜ, ᱢᱟᱨᱮ ᱥᱟᱱᱟᱢ ᱡᱤᱱᱤᱥ, ᱡᱟᱦᱟᱸ ᱛᱤᱱᱟᱹᱜ ᱠᱟᱹᱦᱱᱤ, ᱚᱱᱚᱬᱦᱮ ᱥᱮ ᱥᱮᱨᱮᱧ, ᱵᱤᱱᱛᱤ ᱵᱟᱠᱷᱮᱬ, ᱡᱟᱦᱟᱸ ᱛᱤᱱᱟᱹᱜ ᱜᱮ ᱚᱱᱟ ᱠᱟᱞᱮᱠᱥᱚᱱ ᱦᱩᱭ ᱟᱵᱚᱱᱟ, ᱚᱱᱟ ᱨᱟᱦᱟᱛᱮ ᱠᱟᱞᱮᱠᱥᱚᱱ ᱦᱩᱭᱩᱜᱼᱟ᱾ ᱛᱟᱨᱯᱚᱨᱮ ᱚᱱᱟ ᱥᱮᱨᱮᱧ ᱜᱮ ᱢᱚᱰᱮᱱ ᱦᱩᱭᱩᱜᱼᱟ᱾ ᱟᱵᱚ ᱡᱟᱦᱟᱸ ᱛᱤᱱᱟᱹᱜ ᱜᱮ ᱦᱤᱱᱫᱤ ᱥᱮᱨᱮᱧ ᱛᱮᱦᱮᱧ ᱵᱚ ᱟᱸᱡᱚᱢᱮᱜᱼᱟ, ᱚᱱᱟ ᱫᱚ ᱱᱩᱠᱩ ᱦᱚᱸ ᱱᱟᱣᱟ ᱫᱚ ᱵᱟᱠᱚ ᱵᱮᱱᱟᱣᱮᱜᱼᱟ᱾ ᱫᱤᱱ ᱜᱮ ᱱᱟᱣᱟ ᱱᱟᱣᱟ ᱚᱱᱠᱟᱱᱟᱜ ᱠᱚ ᱧᱟᱢᱮᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱠᱩ ᱫᱚ ᱚᱱᱟ ᱛᱮᱦᱮᱧ ᱠᱷᱚᱱ 50-60 ᱵᱚᱪᱷᱚᱨ ᱞᱟᱦᱟ ᱨᱮᱱᱟᱜ ᱥᱮᱨᱮᱧ ᱜᱮ ᱛᱮᱦᱮᱧ ᱩᱱᱠᱩ ᱠᱚ ᱚᱱᱟ ᱫᱚᱠᱚ ᱢᱚᱰᱮᱱᱮᱜᱼᱟ᱾ ᱟᱨ ᱱᱩᱱᱟᱹᱜ ᱪᱮᱦᱨᱟ ᱚᱱᱟ ᱠᱚ ᱨᱟᱦᱟᱣᱟᱜ ᱠᱟᱱ ᱫᱚ, ᱚᱱᱟ ᱫᱚ ᱱᱤᱛᱚᱜ ᱫᱩᱱᱤᱭᱟᱹ ᱦᱤᱞᱟᱹᱜ ᱠᱟᱱᱟ᱾ ᱛᱚ ᱟᱵᱚᱣᱟᱜ ᱥᱮᱨᱮᱧ ᱦᱚᱸ ᱚᱱᱠᱟᱱᱟᱜ ᱱᱤᱛᱚᱜ ᱢᱮᱱᱟᱜᱼᱟ, ᱚᱱᱟ ᱵᱟᱹᱠᱤ ᱱᱚᱝᱠᱟ ᱠᱟᱹᱢᱤ ᱦᱩᱭᱩᱜ ᱢᱟ, ᱢᱟᱲᱟᱝ ᱫᱚ ᱢᱟᱨᱮ ᱵᱷᱟᱨᱥᱚᱱ ᱛᱮᱜᱮ ᱚᱱᱟ ᱨᱮᱠᱚᱨᱰᱤᱝ ᱫᱚ ᱦᱩᱭᱩᱜ ᱢᱟ, ᱟᱨ ᱢᱟᱨᱮ ᱵᱷᱟᱨᱥᱚᱱ ᱛᱮᱜᱮ ᱚᱱᱟ ᱫᱚᱵᱚ ᱟᱹᱜᱩᱭᱟ ᱤᱭᱟᱹᱨᱮ, ᱱᱚᱣᱟ ᱰᱤᱡᱤᱴᱟᱞ ᱡᱩᱜᱽ ᱨᱮ᱾ ᱤᱱᱟᱹ ᱯᱚᱨᱮ ᱟᱵᱚ ᱱᱤᱛᱚᱜ ᱚᱱᱟ ᱫᱚ ᱯᱷᱤᱨ ᱱᱤᱭᱩ ᱡᱮᱱᱟᱨᱮᱥᱚᱱ ᱥᱮ ᱱᱤᱭᱩ ᱢᱚᱰᱮᱞ ᱨᱮ ᱚᱱᱟ ᱵᱚ ᱟᱹᱜᱩᱭᱟ᱾ ᱮᱱᱠᱷᱟᱱ ᱟᱵᱚᱣᱟᱜ ᱢᱟᱨᱮ ᱥᱮᱨᱮᱧ ᱟᱨ ᱱᱟᱣᱟ ᱥᱮᱨᱮᱧ ᱪᱮᱫ ᱠᱟᱱᱟ ᱥᱮ ᱱᱟᱣᱟ ᱨᱟᱦᱟ ᱪᱮᱫ ᱠᱟᱱᱟ, ᱚᱱᱟ ᱵᱚ ᱮᱢ ᱫᱟᱲᱮᱭᱟᱜᱼᱟ᱾ ᱤᱱᱟᱹ ᱯᱚᱨᱮ ᱟᱨ ᱢᱤᱫᱴᱤᱡ ᱵᱷᱟᱥᱟ ᱪᱮᱛᱟᱱ ᱨᱤᱧ ᱨᱚᱲᱟ ᱥᱮ ᱯᱟᱹᱨᱥᱤ ᱪᱮᱛᱟᱱ ᱨᱤᱧ ᱢᱮᱱᱟ ᱡᱮ ᱟᱵᱚ ᱱᱤᱛᱚᱜ ᱦᱚᱸ ᱟᱹᱰᱤ ᱜᱟᱱ ᱵᱚ ᱱᱚᱣᱟ ᱵᱚ ᱤᱭᱟᱹᱜᱼᱟ, ᱟᱫᱚ ᱟᱵᱚ ᱡᱮ ᱨᱚᱲ ᱪᱮᱫ ᱠᱟᱱᱟ ᱟᱨ ᱯᱟᱹᱨᱥᱤ ᱪᱮᱫ ᱠᱟᱱᱟ᱾ ᱟᱹᱰᱤ ᱜᱟᱱ ᱯᱟᱲᱦᱟᱣ ᱫᱚ ᱟᱞᱮ ᱦᱚᱸ ᱟᱯᱮ ᱞᱮ ᱯᱟᱲᱦᱟᱣᱮᱫ ᱯᱮ ᱜᱮᱭᱟ ᱥᱮ ᱵᱚ ᱵᱟᱲᱟᱭ ᱜᱮᱭᱟ᱾ ᱟᱵᱚᱣᱟᱜ ᱨᱚᱲ ᱥᱮᱫᱟᱭ ᱫᱚ ᱥᱟᱱᱟᱢ ᱦᱚᱲ ᱵᱚ ᱵᱟᱲᱟᱭᱟ ᱡᱮ ᱟᱹᱰᱤ ᱫᱤᱱ ᱚᱞ ᱯᱟᱲᱦᱟᱣ ᱡᱚᱠᱷᱚᱱ ᱟᱵᱚᱣᱟᱜ ᱵᱟᱝ ᱛᱟᱦᱮᱸ ᱞᱮᱱᱟ, ᱱᱚᱝᱠᱟ ᱵᱟᱵᱚ ᱥᱮᱪᱮᱫ ᱟᱠᱟᱱ ᱛᱟᱦᱮᱸᱫ, ᱩᱱ ᱥᱚᱢᱚᱭ ᱫᱚ ᱥᱟᱱᱟᱢ ᱦᱚᱲ ᱜᱮᱵᱚ ᱪᱮᱫ ᱵᱚ ᱞᱟᱹᱭᱮᱫ ᱛᱟᱦᱮᱸᱫ, ᱨᱚᱲ ᱠᱟᱱ ᱛᱟᱦᱮᱸᱫ ᱵᱚ᱾ ᱟᱫᱚ ᱨᱚᱲ ᱟᱨ ᱯᱟᱹᱨᱥᱤ ᱪᱮᱫ ᱠᱟᱱᱟ? ᱨᱚᱲ ᱫᱚ ᱚᱱᱟ ᱵᱚ ᱢᱮᱛᱟᱜ ᱠᱟᱱᱟ ᱡᱟᱦᱟᱸᱭ ᱜᱟᱛᱮ ᱜᱟᱛᱮ ᱨᱮᱵᱚ ᱨᱚᱲᱟ, ᱚᱲᱟᱜ ᱨᱮ ᱡᱟᱦᱟᱸ ᱠᱚ ᱨᱚᱲᱟ, ᱚᱱᱟ ᱫᱚ ᱨᱚᱲ ᱵᱚ ᱢᱮᱛᱟᱜ ᱠᱟᱱᱟ᱾ ᱟᱨ ᱯᱟᱹᱨᱥᱤ ᱫᱚ ᱚᱱᱟ ᱵᱚ ᱢᱮᱛᱟᱜ ᱠᱟᱱᱟ, ᱡᱮ ᱯᱟᱹᱨᱥᱤ ᱫᱚ ᱚᱱᱟ ᱠᱚ ᱢᱮᱛᱟᱜ ᱠᱟᱱᱟ ᱡᱚᱠᱷᱚᱱ, ᱟᱪᱪᱷᱟ, ᱟᱨ ᱠᱟᱹᱴᱤᱡ ᱚᱸᱰᱮ ᱨᱚᱲ ᱠᱟᱛᱮᱧ ᱢᱮᱱᱟ, ᱡᱚᱠᱷᱚᱱ ᱟᱭᱳ ᱟᱨ ᱦᱚᱯᱚᱱ ᱮᱨᱟ ᱢᱤᱫ, ᱢᱟᱱᱮ ᱱᱟᱜ ᱟᱹᱠᱤᱱ ᱟᱭᱳ ᱟᱨ ᱦᱚᱯᱚᱱ ᱮᱨᱟ ᱡᱚᱠᱷᱚᱱ ᱟᱹᱠᱤᱱ ᱚᱲᱟᱜ ᱨᱮᱠᱤᱱ ᱨᱚᱲᱟ, ᱜᱟᱞᱢᱟᱨᱟᱜ ᱟᱹᱠᱤᱱ, ᱩᱱ ᱥᱚᱢᱚᱭ ᱫᱚᱠᱤᱱ ᱨᱚᱲᱟ᱾ ᱟᱨ ᱡᱚᱠᱷᱚᱱ ᱱᱩᱭ ᱟᱭᱳᱭᱤᱡ ᱦᱚᱯᱚᱱ ᱮᱨᱟ ᱡᱚᱠᱷᱚᱱ ᱜᱮ ᱡᱟᱶᱟᱭᱮᱭᱟ ᱵᱚ ᱟᱨ ᱟᱡᱤᱡ ᱦᱟᱱᱦᱟᱨ ᱟᱭᱳ ᱥᱟᱞᱟᱜ ᱮ ᱨᱚᱲᱟᱭ, ᱩᱱ ᱥᱚᱢᱚᱭ ᱫᱚ ᱩᱱᱤ ᱫᱚ ᱵᱟᱭ ᱨᱚᱲᱟᱭ ᱚᱸᱰᱮ ᱫᱚ᱾ ᱩᱱᱤ ᱫᱚ ᱩᱱ ᱥᱚᱢᱚᱭ ᱫᱚ ᱯᱟᱹᱨᱥᱤ ᱨᱮᱱᱟᱜ ᱮ ᱵᱮᱵᱷᱟᱨᱟᱭ᱾ ᱪᱮᱫ ᱞᱮᱠᱟ? ᱚᱸᱰᱮ ᱫᱚ ᱭᱚ ᱫᱚ ᱚᱲᱟᱜ ᱨᱮᱫᱚ ᱩᱱᱤ ᱫᱚ ᱱᱟ ᱦᱚᱸᱭ ᱢᱮᱱ ᱜᱚᱫ ᱟᱭᱟ ᱯᱟᱞᱮᱱ, ᱡᱟᱦᱟᱸ ᱛᱤᱱ ᱵᱤᱫᱟᱹᱞ ᱨᱮ ᱵᱷᱩᱞ ᱠᱚᱛᱮ, ᱢᱮᱱᱠᱷᱟᱱ ᱦᱟᱱᱦᱟᱨ ᱟᱭᱳ ᱫᱚ ᱱᱟ ᱫᱚ ᱵᱟᱭ ᱢᱮᱱ ᱫᱟᱲᱮᱭᱟᱭᱟ, ᱥᱮ ᱡᱟᱦᱟᱸ ᱞᱮᱠᱟ ᱜᱮ ᱨᱚᱲ ᱢᱮᱞᱟ ᱫᱚ ᱵᱟᱭ ᱨᱚᱲ ᱢᱮᱞᱟ ᱫᱟᱲᱮᱭᱟᱭᱟ᱾ ᱩᱱᱤ ᱫᱚ, "ᱮᱭᱳ, ᱱᱟᱜᱼᱟᱭ ᱫᱟᱜ ᱞᱤᱧ ᱟᱹᱜᱩ ᱟᱠᱟᱫ ᱵᱤᱱᱟ, ᱟᱹᱨᱩᱵᱚᱜ ᱵᱤᱱ, ᱡᱚᱢ ᱵᱤᱱ, ᱪᱮᱫ ᱵᱤᱱ ᱪᱤᱠᱟᱹᱭᱮᱫᱼᱟ, ᱪᱮᱫ ᱞᱮᱠᱟ ᱵᱤᱱ ᱵᱩᱡᱷᱟᱹᱣᱮᱫᱼᱟ", ᱱᱚᱣᱟ ᱠᱚᱫᱚ ᱚᱸᱰᱮ ᱫᱚ ᱩᱱᱤ ᱫᱚ ᱯᱟᱹᱨᱥᱤ ᱨᱮᱱᱟᱜ ᱮ ᱵᱮᱵᱷᱟᱨᱮᱫᱼᱟᱭ᱾ ᱚᱱᱠᱟᱜᱮ ᱟᱵᱚᱣᱟᱜ ᱱᱚᱣᱟ ᱨᱚᱲ ᱟᱨ ᱯᱟᱹᱨᱥᱤ ᱨᱮ ᱚᱱᱠᱟ ᱛᱚᱯᱷᱟᱛ ᱢᱮᱱᱟᱜᱼᱟ, ᱚᱱᱟ ᱫᱚ ᱡᱟᱹᱥᱛᱤ ᱜᱟᱞᱢᱟᱨᱟᱣ ᱞᱮᱱᱠᱷᱟᱱ ᱵᱟᱰᱟᱭᱚᱜᱼᱟ᱾ ᱱᱤᱛᱟᱜ ᱚᱠᱛᱚ ᱞᱮᱠᱟᱛᱮ ᱟᱵᱚ ᱪᱟᱞᱟᱣ ᱦᱩᱭ ᱟᱵᱚᱱᱟ᱾ ᱥᱮᱫᱟᱭ ᱟᱵᱚ ᱵᱚ ᱢᱮᱱᱟ, ᱟᱞᱮᱭᱟᱜ ᱫᱚ ᱥᱮᱫᱟᱭ ᱫᱚ ᱱᱚᱝᱠᱟ, ᱥᱮᱫᱟᱭ ᱫᱚ ᱱᱟᱝᱠᱟ, ᱚᱱᱟ ᱟᱨ ᱥᱮᱫᱟᱭ ᱡᱩᱜᱽ ᱫᱚ ᱱᱤᱛᱚᱜ ᱫᱚ ᱵᱟᱭ ᱛᱟᱦᱮᱸ ᱞᱮᱱᱟ᱾ ᱱᱤᱛᱚᱜ ᱫᱚ ᱦᱚᱲ ᱟᱵᱚ ᱫᱚ ᱪᱷᱩᱴᱟᱹᱣ ᱟᱠᱟᱱ ᱨᱮᱦᱚᱸ ᱵᱚ ᱟᱹᱰᱤ ᱵᱟᱹᱭ ᱵᱟᱹᱭ ᱛᱮᱵᱚ ᱪᱷᱩᱴᱟᱹᱣ ᱟᱠᱟᱱᱟ᱾ ᱟᱨ ᱪᱷᱩᱴᱟᱹᱣ ᱟᱠᱟᱱ ᱠᱷᱟᱱ ᱵᱚ ᱮᱠᱞᱟ ᱮᱠᱞᱟ ᱵᱚ ᱪᱷᱩᱴᱟᱹᱣ ᱟᱠᱟᱱᱟ, ᱜᱨᱩᱯ ᱛᱮᱫᱚ ᱟᱹᱣᱨᱤ ᱵᱚ ᱪᱷᱩᱴᱟᱹᱜᱼᱟ᱾ ᱮᱱᱛᱮ ᱨᱮᱦᱚᱸ ᱱᱚᱰᱮ ᱫᱚ ᱢᱮᱱᱟᱜ ᱜᱮᱭᱟ ᱡᱮ ᱜᱨᱩᱯ ᱨᱮᱠᱚ ᱪᱷᱩᱴᱟᱹᱜ ᱠᱟᱱ ᱛᱟᱵᱚᱱᱟ, ᱢᱮᱱᱠᱷᱟᱱ ᱮᱴᱟᱜ ᱨᱮᱫᱚ ᱚᱱᱠᱟ ᱵᱟᱹᱱᱩᱜ ᱟᱹᱱᱤᱡ᱾ ᱮᱱᱛᱮ ᱨᱮᱦᱚᱸ ᱟᱨᱦᱚᱸ ᱪᱮᱫ ᱞᱮᱠᱟᱛᱮ ᱚᱱᱟ ᱡᱩᱢᱤᱫ ᱟᱨᱦᱚᱸ ᱵᱟᱲᱦᱟᱣ ᱦᱩᱭᱩᱜᱼᱟ, ᱚᱱᱟ ᱜᱟᱫᱮᱞ ᱟᱨᱦᱚᱸ ᱪᱮᱫ ᱞᱮᱠᱟᱛᱮ ᱥᱟᱸᱜᱮ ᱦᱩᱭᱩᱜᱼᱟ, ᱚᱱᱠᱟ ᱟᱵᱚ ᱠᱟᱹᱢᱤ ᱦᱩᱭᱩᱜᱼᱟ᱾ ᱱᱤᱛᱚᱜ ᱵᱚ ᱧᱮᱞᱮᱜᱼᱟ ᱡᱮ ᱟᱵᱚᱣᱟᱜ ᱥᱨᱤᱯᱚᱛᱤ ᱜᱚᱢᱠᱮ ᱟᱨ ᱤᱧ, ᱟᱹᱞᱤᱧ ᱱᱚᱝᱠᱟᱱᱟᱜ, ᱢᱟᱱᱮ ᱤᱧ ᱠᱷᱚᱱ ᱟᱨᱦᱚᱸ ᱟᱡ ᱫᱚ ᱟᱹᱰᱤ ᱢᱟᱨᱟᱝ ᱡᱟᱭᱜᱟᱭ ᱵᱮᱱᱟᱣ ᱟᱠᱟᱫᱼᱟᱭ᱾ ᱤᱧ ᱫᱚ ᱪᱚᱞᱚ ᱛᱟᱭᱚᱢ ᱧᱚᱜ ᱜᱤᱭᱟᱹᱧ, ᱢᱮᱱᱠᱷᱟᱱ ᱛᱮᱦᱮᱧ ᱱᱚᱝᱠᱟᱱ ᱱᱚᱝᱠᱟᱱ ᱡᱟᱭᱜᱟ ᱨᱮ ᱥᱮᱴᱮᱨ, ᱟᱡ ᱫᱚ ᱢᱟᱲᱟᱝ ᱮ ᱥᱮᱴᱮᱨ ᱠᱚᱜᱼᱟ, ᱢᱮᱱᱠᱷᱟᱱ ᱚᱱᱟ ᱡᱟᱭᱜᱟ ᱨᱮᱦᱚᱸ ᱢᱤᱫ ᱢᱤᱫ ᱞᱤᱧ ᱥᱮᱴᱮᱨᱮᱱᱟ, ᱡᱟᱦᱟᱸ ᱠᱤ ᱚᱱᱟ ᱠᱚᱫᱚ ᱠᱩᱠᱢᱩ ᱨᱮᱱᱟᱜ ᱵᱟᱦᱨᱮ ᱠᱟᱱᱟ᱾ ᱟᱨ ᱱᱚᱝᱠᱟᱱ ᱡᱟᱭᱜᱟ ᱠᱚ ᱠᱟᱱᱟ ᱚᱱᱟ, ᱟᱨ ᱟᱵᱚ ᱠᱚ ᱞᱟᱹᱜᱤᱫ ᱱᱚᱝᱠᱟᱱ ᱠᱟᱹᱢᱤ ᱦᱤᱡᱩᱜ ᱠᱟᱱᱟ᱾ ᱟᱵᱚ ᱡᱩᱫᱤ ᱥᱚᱪᱮᱛᱚᱱ ᱥᱮ ᱪᱮᱛᱱᱟ ᱵᱟᱵᱚ ᱛᱟᱦᱮᱱᱟ, ᱢᱟᱱᱮ ᱡᱟᱦᱟᱸ ᱰᱮᱵᱷᱞᱚᱯ ᱵᱚ ᱢᱮᱱᱮᱫ ᱫᱚ, ᱡᱟᱦᱟᱸ ᱩᱛᱱᱟᱹᱣ ᱵᱚ ᱢᱮᱱᱮᱫ ᱫᱚ, ᱯᱟᱞᱮ ᱚᱱᱟ ᱩᱛᱱᱟᱹᱣ ᱛᱮᱦᱚᱸ ᱟᱵᱚ ᱵᱚ, ᱢᱟᱱᱮ ᱵᱚ, ᱪᱮᱫ ᱤᱧ ᱞᱟᱹᱭᱟ, ᱚᱱᱟ ᱫᱚ ᱞᱤᱸᱜᱤ ᱫᱟᱲᱮᱭᱟᱜᱼᱟ ᱵᱚ᱾ ᱚᱱᱟ ᱫᱚ ᱦᱩᱭᱩᱜ ᱠᱟᱱᱟ, ᱚᱱᱟ ᱫᱚ ᱥᱨᱤᱯᱚᱛᱤ ᱜᱚᱢᱠᱮ ᱥᱮ ᱤᱧ ᱦᱚᱸ ᱰᱟᱭᱨᱮᱠᱴ ᱚᱱᱟ ᱫᱚ ᱵᱟᱭ ᱢᱮᱱ ᱫᱟᱲᱮᱭᱟᱜᱼᱟ, ᱥᱮ ᱤᱧ ᱦᱚᱸ ᱵᱟᱹᱧ ᱢᱮᱱ ᱫᱟᱲᱮᱭᱟᱜᱼᱟ, ᱱᱚᱝᱠᱟ ᱫᱚ ᱵᱟᱝ, ᱱᱷᱟᱝᱠᱟ ᱫᱚ ᱵᱟᱝ, ᱥᱮ ᱱᱷᱟᱝᱠᱟ ᱫᱚ ᱵᱟᱝ᱾ ᱡᱩᱫᱤ ᱥᱨᱤᱯᱚᱛᱤ ᱜᱚᱢᱠᱮ ᱢᱮᱱᱟᱭ ᱥᱮ ᱤᱧᱤᱧ ᱢᱮᱱᱟ ᱡᱮ ᱱᱚᱝᱠᱟ ᱫᱚ ᱵᱟᱝ ᱠᱟᱱᱟ, ᱛᱟᱦᱞᱮ ᱱᱤᱛᱚᱜᱟᱜ ᱱᱩᱱᱤᱡ ᱥᱮᱪᱮᱫ ᱫᱩᱱᱤᱭᱟᱹ ᱨᱮᱦᱚᱸ, ᱢᱟᱱᱮ, ᱯᱟᱹᱴᱷᱩᱣᱟᱹ ᱴᱷᱮᱱ ᱠᱷᱚᱱ ᱟᱞᱮ ᱱᱚᱝᱠᱟ ᱨᱚᱲ ᱞᱮ ᱧᱟᱢᱟ, "ᱜᱚᱢᱠᱮ, ᱟᱢ ᱫᱚ ᱱᱤᱛᱚᱜ ᱦᱚᱸᱢ ᱢᱩᱨᱩᱠ ᱜᱮᱭᱟ", ᱵᱟᱝᱠᱷᱟᱱ, "ᱜᱚᱢᱠᱮ, ᱟᱹᱵᱤᱱ ᱱᱤᱛᱚᱜ ᱫᱚᱵᱤᱱ ᱢᱩᱨᱩᱠ ᱜᱮᱭᱟ᱾" ᱢᱟᱱᱮ, ᱚᱱᱮ ᱚᱱᱠᱟᱱ ᱥᱤᱪᱩᱭᱮᱥᱚᱱ ᱨᱮ ᱱᱤᱛᱚᱜ ᱟᱵᱚ ᱢᱮᱱᱟᱜ ᱵᱚᱱᱟ᱾ ᱟᱫᱚ ᱚᱱᱟᱛᱮ ᱤᱧᱟᱹᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ, ᱡᱟᱦᱟᱱᱟᱜ ᱡᱤᱱᱤᱥ ᱜᱮ ᱡᱩᱫᱤ ᱦᱤᱡᱩᱜ ᱠᱟᱱᱟ ᱥᱮ ᱡᱟᱦᱟᱱᱟᱜ ᱡᱤᱱᱤᱥ ᱛᱮᱜᱮ ᱡᱩᱫᱤᱢ ᱯᱨᱚᱵᱷᱟᱵᱚᱜ ᱠᱟᱱᱟ, ᱮᱱᱠᱷᱟᱱ ᱢᱟᱲᱟᱝ ᱟᱢ ᱛᱮ ᱩᱭᱦᱟᱹᱨᱚᱜ ᱢᱮ, ᱟᱢᱟᱜ ᱚᱥᱛᱤᱛᱣᱚ ᱟᱨ ᱟᱢᱟᱜ ᱚᱥᱢᱤᱛᱟ, ᱢᱮᱱᱫᱚ ᱟᱢᱟᱜ ᱯᱚᱨᱤᱪᱚᱭ ᱟᱨ ᱟᱢᱟᱜ ᱡᱟᱦᱟᱸ, ᱟᱢ ᱪᱤᱞᱤ ᱠᱟᱱᱟᱢ, ᱟᱢᱟᱜ ᱠᱟᱹᱢᱤ ᱪᱮᱫ ᱠᱟᱱᱟ, ᱚᱱᱟ ᱱᱤᱡᱮᱛᱮ ᱢᱟᱲᱟᱝ ᱩᱭᱦᱟᱹᱨᱚᱜ ᱢᱮ, ᱛᱟᱨᱯᱚᱨᱮ ᱯᱟᱹᱣᱲᱤ ᱞᱟᱦᱟᱭ ᱢᱮ᱾ ᱚᱱᱟ ᱫᱚ ᱱᱤᱛᱚᱜ ᱟᱵᱚ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱚᱱᱟ ᱩᱭᱦᱟᱹᱨᱚᱜ ᱫᱚᱨᱠᱟᱨᱚᱜ ᱠᱟᱱᱟ᱾ ᱟᱨ ᱡᱩᱫᱤ ᱟᱵᱚ ᱡᱩᱫᱤ ᱚᱱᱟ ᱱᱤᱡᱮᱛᱮ ᱵᱟᱵᱚ ᱩᱭᱦᱟᱹᱨᱚᱜᱼᱟ, ᱮᱱᱠᱷᱟᱱ ᱟᱹᱰᱤ ᱞᱚᱜᱚᱱ ᱜᱮ, ᱤᱧ ᱢᱟᱧ ᱢᱮᱱᱮᱫᱼᱟ, ᱡᱟᱦᱟᱸ ᱞᱮᱠᱟ ᱵᱚ ᱰᱮᱵᱷᱞᱚᱯᱚᱜ ᱠᱟᱱᱟ, ᱡᱟᱦᱟᱸ ᱞᱮᱠᱟ ᱵᱚ ᱩᱛᱱᱟᱹᱜ ᱠᱟᱱᱟ, ᱩᱱᱤ ᱞᱚᱜᱚᱱ ᱜᱮ ᱱᱟᱜ ᱵᱚ ᱚᱠᱟ ᱥᱮᱫ ᱪᱚᱵᱚ ᱟᱹᱛᱩ ᱪᱟᱞᱟᱜᱼᱟ᱾ ᱚᱱᱟᱛᱮ ᱩᱭᱦᱟᱹᱨᱚᱜ ᱫᱚᱨᱠᱟᱨᱚᱜ ᱠᱟᱱᱟ᱾ ᱟᱨ ᱱᱤᱡᱮ ᱵᱟᱧᱪᱟᱜ ᱞᱟᱹᱜᱤᱫ ᱫᱚ ᱚᱠᱚᱭ ᱮᱴᱟᱜ ᱦᱚᱲ ᱫᱚ ᱵᱟᱠᱚ ᱢᱮᱛᱟ ᱵᱚᱱᱟ ᱢᱮᱱᱛᱮ ᱵᱟᱧᱪᱟᱜ ᱢᱮ ᱢᱮᱱᱛᱮ᱾ ᱚᱱᱟ ᱫᱚ ᱱᱤᱡᱮ ᱛᱮᱜᱮ ᱵᱟᱧᱪᱟᱜ ᱞᱟᱹᱜᱤᱫ ᱩᱭᱦᱟᱹᱨ ᱦᱩᱭᱩᱜᱼᱟ᱾ ᱚᱱᱠᱟᱱ ᱫᱤᱱ ᱱᱤᱛᱚᱜ ᱥᱮᱴᱮᱨ ᱟᱠᱟᱱᱟ᱾ ᱤᱱᱟᱹ ᱯᱚᱨᱮ ᱟᱨ ᱢᱤᱫᱴᱤᱡ ᱠᱟᱛᱷᱟᱧ ᱢᱮᱱᱟ ᱡᱮ ᱟᱵᱚ ᱱᱚᱜᱼᱚᱭ ᱥᱟᱱᱛᱟᱲᱤ ᱵᱚ ᱚᱞᱚᱜ ᱠᱟᱱᱟ ᱥᱮᱵᱚ ᱯᱟᱲᱦᱟᱜ ᱠᱟᱱᱟ, ᱟᱹᱰᱤᱜᱟᱱ ᱦᱚᱲ ᱦᱚᱭᱛᱚ ᱥᱟᱱᱛᱟᱲᱤ ᱯᱟᱲᱦᱟᱣ ᱠᱟᱛᱮ ᱵᱚ ᱪᱟᱹᱠᱨᱤᱜᱼᱟ, ᱟᱹᱰᱤᱜᱟᱱ ᱦᱚᱲ ᱫᱚ ᱥᱟᱱᱛᱟᱲᱤ ᱯᱟᱲᱦᱟᱣ ᱠᱟᱛᱮ ᱵᱚ ᱯᱷᱮᱞᱤᱭᱟᱨᱚᱜᱼᱟ᱾ ᱢᱮᱱᱠᱷᱟᱱ ᱟᱵᱚ ᱠᱚ ᱢᱮᱛᱟ ᱵᱚᱱᱟ ᱪᱮᱫ? ᱱᱩᱜᱼᱩᱭ ᱧᱮᱞᱮ ᱯᱮ, ᱥᱟᱱᱛᱟᱲᱤ ᱯᱟᱲᱦᱟᱣ ᱞᱮᱱᱟᱭ, ᱪᱮᱫ ᱮ ᱪᱤᱠᱟᱹ ᱠᱮᱜᱼᱟᱭ? ᱛᱚᱵᱮ ᱱᱚᱣᱟ ᱫᱚ ᱦᱩᱭᱩᱜ ᱠᱟᱱᱟ ᱡᱮ ᱟᱢ ᱪᱮᱛᱟᱱ ᱨᱮ ᱰᱤᱯᱮᱱᱰ ᱮᱜᱼᱟᱭ᱾ ᱟᱨ ᱱᱤᱛᱚᱜ ᱦᱚᱸ ᱡᱮ ᱡᱟᱦᱟᱸ ᱛᱤᱱᱟᱹᱜ ᱡᱩᱫᱤ ᱯᱟᱹᱴᱷᱩᱣᱟᱹ ᱠᱟᱛᱷᱟ ᱟᱸᱡᱚᱢ ᱧᱟᱢᱮᱜᱼᱟ ᱥᱮᱯᱮ ᱥᱮᱴᱮᱨᱚᱜ ᱠᱟᱱᱟ, ᱡᱮ ᱱᱚᱣᱟ ᱫᱚ ᱟᱞᱚᱯᱮ ᱢᱮᱱᱟ ᱡᱮ ᱪᱟᱹᱠᱨᱤ ᱵᱟᱭ ᱧᱟᱢᱚᱜ ᱠᱟᱱᱟ ᱢᱮᱱᱛᱮ᱾ ᱪᱟᱹᱠᱨᱤ ᱫᱚ ᱫᱤᱱ ᱦᱤᱞᱳᱜ ᱧᱟᱢᱚᱜ ᱠᱟᱱᱟ ᱪᱟᱹᱠᱨᱤ᱾ ᱛᱮᱦᱮᱧ ᱦᱚᱸ ᱧᱟᱢᱚᱜᱼᱟ, ᱜᱟᱯᱟ ᱦᱚᱸ ᱧᱟᱢᱚᱜᱼᱟ, ᱦᱚᱞᱟ ᱦᱚᱸ ᱚᱠᱚᱭ ᱪᱚᱭ ᱡᱚᱭᱮᱱ ᱟᱠᱟᱫᱼᱟ, ᱫᱤᱱ ᱜᱮ ᱪᱟᱹᱠᱨᱤ ᱫᱚ ᱧᱟᱢᱚᱜ ᱠᱟᱱᱟ᱾ ᱢᱮᱱᱠᱷᱟᱱ ᱪᱟᱹᱠᱨᱤ ᱧᱟᱢᱟᱭ ᱚᱠᱚᱭ? ᱢᱟᱨᱟᱝ ᱠᱟᱛᱷᱟ ᱫᱚ ᱚᱱᱟ ᱠᱟᱱᱟ᱾ ᱚᱠᱟ ᱞᱮᱠᱟᱱ ᱦᱚᱲ ᱪᱟᱹᱠᱨᱤ ᱠᱚ ᱧᱟᱢᱟ, ᱚᱱᱮ ᱚᱱᱟ ᱠᱟᱱᱟ ᱡᱚᱛᱚ ᱠᱷᱚᱱ ᱢᱟᱨᱟᱝ ᱨᱮᱱᱟᱜ ᱠᱟᱛᱷᱟ᱾ ᱵᱟᱝᱠᱷᱟᱱ ᱢᱟ ᱟᱵᱚ ᱢᱟᱵᱚ ᱢᱮᱱᱮᱫᱼᱟ, ᱱᱤᱛᱚᱜ ᱫᱚ ᱪᱟᱹᱠᱨᱤ ᱵᱟᱹᱠᱨᱤ ᱥᱚᱨᱠᱟᱨ ᱵᱟᱭ ᱮᱢᱚᱜ ᱠᱟᱱᱟ᱾ ᱡᱚᱛᱚ ᱦᱚᱲᱟᱜ ᱢᱚᱱᱮ ᱨᱮ ᱱᱚᱣᱟ ᱜᱮ, ᱟᱭᱳ ᱵᱟᱵᱟᱣᱟᱜ ᱢᱚᱱᱮ ᱨᱮᱦᱚᱸ, ᱜᱤᱫᱽᱨᱟᱹᱣᱟᱜ ᱢᱚᱱᱮ ᱨᱮᱦᱚᱸ, ᱪᱮᱫᱟᱜ ᱤᱧ ᱯᱟᱲᱦᱟᱜᱼᱟ? ᱱᱩᱠᱩ ᱵᱟᱠᱚ ᱯᱟᱲᱦᱟᱜ, ᱵᱟᱠᱚ ᱪᱟᱹᱠᱨᱤᱜ ᱠᱟᱱᱟ, ᱤᱧ ᱪᱮᱫᱟᱜ ᱤᱧ ᱪᱟᱹᱠᱨᱤᱜᱼᱟ? ᱢᱮᱱᱠᱷᱟᱱ ᱪᱟᱹᱠᱨᱤ ᱫᱚ ᱫᱤᱱ ᱦᱤᱞᱳᱜ ᱜᱮ ᱧᱟᱢᱚᱜ ᱠᱟᱱᱟ᱾ ᱟᱫᱚ ᱪᱟᱹᱠᱨᱤ ᱪᱮᱫ ᱞᱮᱠᱟᱛᱮ ᱧᱟᱢᱚᱜᱼᱟ? ᱫᱮᱞᱟ ᱚᱱᱟ ᱯᱟᱦᱴᱟ ᱠᱟᱹᱴᱤᱡ᱾ ᱪᱟᱹᱠᱨᱤ ᱫᱚ ᱩᱱᱠᱩ ᱜᱤᱫᱽᱨᱟᱹ ᱠᱚ ᱧᱟᱢᱟ, ᱥᱮ ᱪᱟᱹᱠᱨᱤ ᱮᱜᱼᱟᱭ ᱡᱟᱦᱟᱸᱭ ᱟᱭᱳ ᱵᱟᱵᱟ, ᱩᱱᱤ ᱜᱤᱫᱽᱨᱟᱹ ᱜᱮ ᱪᱟᱹᱠᱨᱤᱜᱼᱟᱭ᱾ ᱡᱚᱠᱷᱚᱱ ᱢᱟᱱ ᱞᱤᱭᱟ ᱛᱮᱦᱮᱧ ᱢᱤᱫᱴᱤᱡ ᱜᱤᱫᱽᱨᱟᱹᱭ ᱯᱟᱲᱦᱟᱜ ᱠᱟᱱᱟ, ᱩᱱᱤ ᱦᱳᱥᱴᱮᱞ ᱨᱮ ᱢᱮᱱᱟᱭᱟ, ᱵᱟᱠᱷᱟᱱ ᱪᱷᱩᱴᱟᱹᱣ ᱟᱠᱟᱱᱟᱭ ᱟᱹᱰᱤ ᱡᱳᱨ, ᱢᱮᱱᱠᱷᱟᱱ ᱟᱭᱳ ᱵᱟᱵᱟ ᱫᱚᱠᱤᱱ ᱠᱟᱹᱢᱤ ᱠᱟᱱᱟ ᱥᱮ ᱡᱟᱦᱟᱱᱟᱜ ᱜᱮ ᱱᱟᱜ ᱠᱤᱱ ᱪᱤᱠᱟᱹᱭᱮᱫᱼᱟ, ᱜᱤᱫᱽᱨᱟᱹ ᱞᱟᱹᱜᱤᱫ ᱩᱱᱠᱤᱱ ᱫᱚ ᱴᱟᱠᱟ ᱟᱨᱡᱟᱣ ᱠᱟᱛᱮ ᱠᱤᱱ ᱮᱢᱮᱜᱼᱟ᱾ ᱡᱩᱫᱤ ᱩᱱᱤ ᱜᱤᱫᱽᱨᱟᱹ, ᱡᱟᱦᱟᱸᱭ ᱜᱤᱫᱽᱨᱟᱹ ᱴᱷᱮᱱ ᱴᱟᱠᱟ ᱪᱟᱞᱟᱜ ᱠᱟᱱᱟ, ᱡᱟᱦᱟᱸ ᱛᱤᱱᱟᱹᱜ ᱜᱮᱠᱤᱱ ᱮᱢ ᱫᱟᱲᱮᱭᱟᱜ ᱠᱟᱱᱟ, ᱡᱩᱫᱤ ᱚᱱᱟ ᱴᱟᱠᱟ ᱟᱡ ᱟᱭᱳ ᱵᱟᱵᱟ ᱟᱡ ᱞᱟᱹᱜᱤᱫ ᱪᱮᱫ ᱠᱤᱱ ᱪᱤᱠᱟᱹᱭᱮᱫᱼᱟ, ᱡᱩᱫᱤ ᱩᱱᱤ ᱜᱤᱫᱽᱨᱟᱹ ᱵᱟᱭ ᱩᱭᱦᱟᱹᱨ ᱥᱮᱴᱮᱨ ᱫᱟᱲᱮᱭᱟᱜᱼᱟᱭ, ᱮᱱᱠᱷᱟᱱ ᱩᱱᱤ ᱜᱤᱫᱽᱨᱟᱹ ᱫᱚ ᱛᱤᱥ ᱦᱚᱸ ᱪᱟᱹᱠᱨᱤ ᱵᱟᱭ ᱧᱟᱢᱟᱭ᱾ ᱟᱨ ᱡᱩᱫᱤ ᱡᱟᱦᱟᱸᱭ ᱟᱭᱳ ᱵᱟᱵᱟ, ᱡᱩᱫᱤ ᱡᱟᱦᱟᱸᱭ ᱜᱤᱫᱽᱨᱟᱹᱭ ᱯᱟᱲᱦᱟᱜ ᱠᱟᱱᱟᱭ, ᱟᱨ ᱟᱭᱳ ᱵᱟᱵᱟ ᱦᱚᱸ ᱡᱩᱫᱤ ᱩᱱᱤ ᱜᱤᱫᱽᱨᱟᱹᱣᱟᱜ ᱫᱟᱹᱭᱵᱷᱟᱨ ᱡᱩᱫᱤ ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱩᱱᱤ ᱜᱤᱫᱽᱨᱟᱹ ᱦᱚᱸ ᱪᱟᱹᱠᱨᱤ ᱵᱟᱭ ᱧᱟᱢᱟ᱾ ᱮᱱᱠᱷᱟᱱ ᱧᱟᱢᱟᱭ ᱪᱮᱫ ᱞᱮᱠᱟᱛᱮ? ᱩᱱᱤ ᱜᱤᱫᱽᱨᱟᱹ ᱪᱟᱹᱠᱨᱤ ᱧᱟᱢᱟᱭ, ᱡᱟᱦᱟᱸᱭ ᱜᱤᱫᱽᱨᱟᱹ ᱟᱡᱟᱜ ᱩᱭᱦᱟᱹᱨ, ᱟᱭᱳ ᱵᱟᱵᱟᱣᱟᱜ ᱠᱚᱥᱴᱚ ᱧᱮᱞ ᱠᱟᱛᱮ ᱢᱟᱲᱟᱝ ᱥᱮᱫ ᱮ ᱞᱟᱦᱟᱜᱼᱟ, ᱟᱨ ᱟᱭᱳ ᱵᱟᱵᱟᱣᱟᱜ ᱢᱚᱱᱮ ᱟᱨ ᱜᱤᱫᱽᱨᱟᱹᱣᱟᱜ ᱢᱚᱱᱮ ᱡᱩᱫᱤ ᱢᱤᱫ ᱴᱷᱮᱫᱚᱜᱼᱟ, ᱫᱩ ᱚᱠᱚᱭ ᱜᱤᱫᱽᱨᱟᱹ ᱪᱟᱹᱠᱨᱤ ᱵᱟᱭ ᱧᱟᱢᱟ, ᱤᱱ ᱦᱤᱞᱳᱜ ᱟᱯᱮ ᱯᱮ ᱱᱤᱡᱮ ᱛᱮᱯᱮ ᱨᱤᱭᱮᱞᱟᱭᱤᱡᱽ ᱫᱟᱲᱮᱭᱟᱜᱼᱟ᱾ ᱟᱨ ᱡᱩᱫᱤ ᱡᱟᱦᱟᱸᱭ ᱜᱤᱫᱽᱨᱟᱹ ᱡᱩᱫᱤ ᱟᱡ ᱡᱩᱫᱤ ᱟᱭᱳ ᱵᱟᱵᱟᱣᱟᱜ ᱫᱩᱠ ᱵᱟᱭ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱩᱱᱤ ᱜᱤᱫᱽᱨᱟᱹ ᱫᱚ ᱡᱟᱦᱟᱸ ᱛᱤᱱᱟᱹᱜ ᱮᱢ ᱯᱟᱲᱦᱟᱣ ᱦᱚᱪᱚᱭ ᱨᱮᱦᱚᱸ, ᱩᱱᱤ ᱫᱚ ᱛᱤᱥ ᱦᱚᱸ ᱪᱟᱹᱠᱨᱤ ᱵᱟᱭ ᱧᱟᱢᱟᱭ᱾ ᱚᱱᱟᱛᱮ ᱱᱚᱣᱟ ᱟᱞᱚᱯᱮ ᱢᱚᱱᱮᱭᱟ ᱡᱮ ᱪᱟᱹᱠᱨᱤ ᱵᱟᱭ ᱧᱟᱢᱚᱜ ᱠᱟᱱᱟ ᱢᱮᱱᱛᱮ᱾ ᱪᱟᱹᱠᱨᱤ ᱫᱚ ᱫᱤᱱᱟᱹᱢ ᱦᱤᱞᱳᱜ ᱜᱮ ᱧᱟᱢᱚᱜ ᱠᱟᱱᱟ, ᱡᱟᱦᱟᱸᱭ ᱡᱩᱫᱤ ᱪᱷᱩᱴᱟᱹᱜ ᱟᱭ, ᱠᱚᱥᱴᱚᱜ ᱟᱭ, ᱯᱟᱲᱦᱟᱜ ᱟᱭ᱾ ᱟᱨ ᱢᱤᱫᱴᱤᱡ, ᱱᱚᱣᱟ ᱠᱚᱦᱚᱸ ᱵᱟᱠᱚ ᱞᱟᱹᱞᱟᱹᱭᱟ ᱚᱠᱚᱭ ᱦᱚᱸ, ᱪᱮᱫᱟᱜ ᱥᱮ ᱤᱧᱟᱹᱜ ᱩᱭᱦᱟᱹᱨ ᱢᱮᱱᱟᱜᱼᱟ, ᱟᱵᱚᱨᱤᱱ ᱢᱤᱢᱤᱫᱴᱟᱝ ᱜᱤᱫᱽᱨᱟᱹ ᱥᱮ ᱢᱤᱢᱤᱫᱴᱟᱝ ᱚᱲᱟᱜ ᱨᱮ ᱪᱟᱹᱠᱨᱤ ᱠᱚ ᱧᱟᱢ ᱢᱟ᱾ ᱱᱤᱛᱚᱜ ᱥᱟᱱᱟᱢ ᱦᱚᱲ ᱯᱮ ᱵᱟᱲᱟᱭ ᱜᱮᱭᱟ, ᱥᱳᱥᱟᱞ ᱢᱤᱰᱤᱭᱟ ᱡᱩᱜᱽ ᱠᱟᱱᱟ᱾ ᱟᱞᱮ ᱵᱤᱫᱟᱹᱞ ᱨᱮᱫᱚ ᱦᱩᱰᱤᱧ ᱯᱷᱳᱱ ᱛᱟᱦᱮᱸᱭᱟ ᱯᱟᱞᱮ, ᱚᱱᱟ ᱛᱮ ᱪᱚᱞᱮ ᱪᱟᱹᱠᱨᱤ ᱢᱟᱱᱮ, ᱥᱮᱬᱟ ᱯᱷᱳᱱ ᱠᱚᱫᱚ ᱞᱟᱹᱭ ᱢᱩᱥᱠᱤᱞ ᱜᱮᱭᱟ ᱩᱛᱠᱟᱹᱢ, ᱚᱱᱟ ᱵᱟᱹᱧ ᱵᱟᱲᱟᱭᱟ᱾ ᱢᱮᱱᱠᱷᱟᱱ ᱱᱤᱛᱚᱜ ᱦᱚᱸ ᱥᱮᱬᱟ ᱯᱷᱳᱱ ᱢᱮᱱᱛᱮ ᱜᱤᱫᱽᱨᱟᱹ ᱠᱚ ᱠᱷᱟᱨᱟᱯᱚᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚᱵᱮ ᱚᱱᱟ ᱨᱮᱱᱟᱜ ᱤᱭᱩᱡᱽ ᱜᱟᱱ ᱦᱩᱭᱩᱜᱼᱟ᱾ ᱮᱱᱛᱮ ᱨᱮᱦᱚᱸ ᱢᱤᱫᱴᱟᱝ ᱢᱚᱱᱛᱨᱚ, ᱢᱚᱱᱛᱨᱚ ᱫᱚ ᱱᱚᱣᱟ ᱠᱟᱱᱟ, ᱤᱧᱤᱧ ᱢᱮᱱᱮᱜᱼᱟ, ᱟᱢ ᱫᱤᱱ ᱥᱟᱨᱟ ᱯᱷᱩᱴᱵᱚᱞ ᱮᱱᱮᱡ ᱢᱮ, ᱞᱟᱜᱽᱲᱮ ᱮᱱᱮᱡ ᱢᱮ, ᱫᱚᱝ ᱮᱱᱮᱡ ᱢᱮ, ᱡᱩᱫᱤ ᱥᱠᱩᱞ ᱥᱮ ᱠᱚᱞᱮᱡᱽ ᱮᱢ ᱪᱟᱞᱟᱜ ᱠᱟᱱ ᱨᱮᱦᱚᱸ ᱪᱟᱞᱟᱜ ᱢᱮ, ᱡᱟᱦᱟᱸ ᱠᱞᱟᱥ ᱛᱟᱢ ᱯᱟᱲᱦᱟᱣ ᱢᱮᱱᱟᱜᱼᱟ ᱯᱟᱲᱦᱟᱜ ᱢᱮ, ᱵᱟᱢ ᱯᱟᱲᱦᱟᱜ ᱨᱮᱦᱚᱸ ᱴᱷᱤᱠ ᱜᱮᱭᱟ᱾ ᱵᱟᱹᱠᱤ ᱟᱢᱟᱜ ᱡᱩᱫᱤ ᱩᱭᱦᱟᱹᱨ ᱛᱟᱦᱮᱱᱟ ᱡᱮ ᱤᱧ ᱢᱤᱫ ᱫᱤᱱ ᱦᱤᱞᱳᱜ ᱱᱟᱯᱟᱭ ᱦᱚᱲᱤᱧ ᱵᱮᱱᱟᱜᱼᱟ, ᱵᱮᱱᱟᱣ ᱫᱟᱲᱮᱭᱟᱜᱼᱟᱢ᱾ ᱡᱩᱫᱤ ᱟᱢᱟᱜ ᱢᱚᱱᱮ ᱱᱟᱯᱟᱭ ᱦᱚᱲᱚᱜ ᱨᱮᱱᱟᱜ ᱵᱟᱹᱱᱩᱜ ᱟᱹᱱᱤᱡ, ᱵᱟᱢ ᱵᱮᱱᱟᱣ ᱫᱟᱲᱮᱭᱟᱜᱼᱟ᱾ ᱱᱤᱛᱚᱜ ᱥᱳᱥᱟᱞ ᱢᱤᱰᱤᱭᱟ ᱡᱩᱜᱽ ᱨᱮᱫᱚ ᱪᱮᱫ ᱠᱟᱱᱟ, ᱦᱳᱣᱟᱴᱥᱮᱯ, ᱯᱷᱮᱥᱵᱩᱠ ᱥᱟᱱᱟᱢᱟᱜ ᱢᱮᱱᱟᱜᱼᱟ᱾ ᱢᱮᱱᱠᱷᱟᱱ ᱱᱤᱛᱚᱜ ᱜᱤᱫᱽᱨᱟᱹᱢ ᱵᱷᱮᱡᱟ ᱞᱮᱠᱷᱟᱱ ᱯᱟᱲᱦᱟᱜ ᱨᱮᱦᱚᱸᱭ ᱩᱱᱤ ᱪᱮᱫ ᱢᱳᱵᱟᱭᱤᱞ ᱜᱮ ᱥᱟᱨᱟᱫᱤᱱᱮ ᱜᱷᱟᱱᱴᱟᱭᱮᱫᱼᱟ᱾ ᱤᱧ ᱦᱚᱧ ᱢᱮᱱᱮᱫᱼᱟ ᱜᱷᱟᱱᱴᱟᱭ ᱢᱮ, ᱱᱳ ᱯᱨᱚᱵᱞᱮᱢ᱾ ᱢᱮᱱᱠᱷᱟᱱ ᱱᱤᱛᱚᱜ ᱟᱢ ᱢᱤᱫᱴᱤᱡ ᱠᱟᱛᱷᱟ ᱢᱚᱱᱮ ᱨᱮ ᱫᱚᱦᱚ ᱦᱩᱭ ᱟᱢᱟ, ᱟᱢ ᱫᱤᱱ ᱵᱷᱳᱨ ᱡᱟᱦᱟᱱᱟᱜ ᱜᱮᱢ ᱪᱤᱠᱟᱹᱭ, ᱠᱟᱹᱢᱤᱢ, ᱮᱱᱮᱡ ᱥᱮᱨᱮᱧ, ᱚᱞᱚᱜ ᱯᱟᱲᱦᱟᱣ, ᱡᱟᱦᱟᱱᱟᱜ ᱜᱮᱢ ᱪᱤᱠᱟᱹᱭ, ᱵᱟᱹᱠᱤ 10 ᱵᱟᱡᱮ ᱛᱮ ᱡᱟᱹᱯᱤᱫ ᱢᱮ᱾ ᱡᱟᱦᱟᱸ ᱞᱮᱠᱟ ᱛᱮᱜᱮ 10 ᱵᱟᱡᱮ ᱛᱮ ᱡᱟᱹᱯᱤᱫ ᱢᱮ ᱟᱨ 3 ᱵᱟᱡᱮ ᱛᱮ ᱵᱮᱨᱮᱫ ᱢᱮ᱾ ᱵᱟᱹᱠᱤ ᱵᱮᱨᱮᱫ ᱠᱟᱛᱮ ᱢᱳᱵᱟᱭᱤᱞ ᱟᱞᱚᱢ ᱚᱱ ᱛᱟᱢᱟ, ᱰᱟᱴᱟ ᱟᱞᱚᱢ ᱚᱱ ᱛᱟᱢᱟ᱾ ᱟᱨ ᱚᱱᱟ 3 ᱠᱷᱚᱱ ᱟᱢ 5 ᱵᱟᱡᱮ ᱫᱷᱟᱹᱵᱤᱡ ᱡᱟᱦᱟᱸ ᱛᱤᱱ ᱜᱷᱚᱱᱴᱟ ᱜᱮ ᱦᱩᱭᱩᱜ ᱠᱟᱱ, ᱵᱟᱹᱠᱤ ᱟᱢ ᱢᱚᱱᱮ ᱞᱟᱜᱟᱣ ᱠᱟᱛᱮ ᱯᱟᱲᱦᱟᱜ ᱢᱮ᱾ ᱧᱮᱞ ᱢᱮ, ᱟᱢ ᱮᱱᱮᱡ ᱟᱢ, ᱥᱮᱨᱮᱧ ᱟᱢ, ᱵᱚᱞ ᱦᱚᱸᱢ ᱛᱷᱤᱭᱟᱹᱭᱟ, ᱟᱨ ᱱᱮᱴ ᱟᱢ, JRF ᱟᱢ, ᱞᱮᱠᱪᱟᱨᱟᱨ ᱮᱢ ᱵᱮᱱᱟᱜᱼᱟ, ᱡᱟᱦᱟᱱᱟᱜ ᱜᱮᱢ ᱠᱳᱥᱤᱥᱟ, ᱚᱱᱟ ᱜᱮᱢ ᱵᱮᱱᱟᱣ ᱫᱟᱲᱮᱭᱟᱜᱼᱟ᱾ ᱵᱟᱹᱠᱤ ᱮᱱᱮᱡ᱾ ᱟᱨ ᱡᱩᱫᱤ ᱟᱢ ᱢᱤᱫ ᱥᱤᱧ ᱯᱷᱳᱱᱮᱢ ᱪᱟᱹᱞᱩᱭᱟ ᱟᱨ ᱥᱮᱛᱟᱜ ᱮᱢ ᱞᱟᱹᱭᱟ, "ᱜᱚᱢᱠᱮ ᱞᱟᱹᱭ ᱠᱟᱫᱤᱧᱟ 3 ᱵᱟᱡᱮᱧ ᱮᱵᱷᱮᱱᱚᱜᱼᱟ ᱟᱨ ᱯᱟᱲᱦᱟᱣ ᱦᱚᱧ ᱫᱩᱲᱩᱵᱼᱟ", ᱟᱨ ᱢᱟᱲᱟᱝ ᱢᱳᱵᱟᱭᱤᱞᱮᱢ ᱧᱮᱞᱟ, ᱮᱱᱠᱷᱟᱱ ᱫᱚ ᱛᱤᱥ ᱦᱚᱸ ᱵᱟᱢ ᱥᱟᱠᱥᱮᱥᱚᱜᱼᱟ᱾ ᱚᱱᱟᱛᱮ ᱥᱮᱛᱟᱜ ᱵᱮᱲᱟ ᱟᱢ 3 ᱵᱟᱡᱮ ᱮᱵᱷᱮᱱ ᱠᱟᱛᱮ ᱟᱢ ᱯᱟᱲᱦᱟᱜ ᱢᱮ, ᱡᱟᱦᱟᱸ ᱛᱤᱱ ᱫᱷᱟᱹᱵᱤᱡ ᱜᱮᱢ ᱫᱟᱲᱮᱭᱟᱜᱼᱟ᱾ ᱟᱨ ᱤᱱᱟᱹ ᱯᱚᱨᱮ ᱵᱚᱨᱚᱝ ᱟᱨᱦᱚᱸ ᱢᱳᱵᱟᱭᱤᱞ ᱥᱟᱵ ᱢᱮ, ᱠᱟᱹᱢᱤ ᱢᱮ, ᱡᱟᱦᱟᱱᱟᱜ ᱪᱟᱞᱟᱜ ᱢᱮ᱾ ᱮᱱᱠᱷᱟᱱ ᱫᱚ ᱟᱢ ᱟᱢ ᱞᱟᱹᱜᱤᱫ ᱜᱮ, ᱟᱭᱳ ᱵᱟᱵᱟ ᱞᱟᱹᱜᱤᱫ ᱜᱮ ᱟᱢ ᱪᱟᱹᱠᱨᱤ ᱦᱚᱸᱢ ᱧᱟᱢᱟ, ᱱᱟᱯᱟᱭ ᱦᱚᱲᱮᱢ ᱵᱮᱱᱟᱜᱼᱟ᱾ ᱟᱵᱚᱣᱟᱜ ᱩᱭᱦᱟᱹᱨ ᱢᱮᱱᱟᱜᱼᱟ ᱟᱨ ᱢᱤᱫᱴᱟᱝ, ᱜᱤᱫᱽᱨᱟᱹ ᱠᱚ ᱢᱮᱱᱟ ᱥᱮ ᱟᱵᱚ ᱦᱚᱸᱵᱚ ᱢᱮᱱᱟ ᱡᱮ ᱤᱧ ᱫᱚ ᱯᱟᱲᱦᱟᱣ ᱠᱟᱛᱮᱧ ᱪᱟᱹᱠᱨᱤᱜᱼᱟ᱾ ᱱᱚᱣᱟ ᱦᱚᱸ ᱠᱟᱛᱷᱟ ᱠᱟᱱᱟ ᱡᱮ ᱡᱚᱛᱚ ᱦᱚᱲ ᱜᱮ ᱪᱟᱹᱠᱨᱤ ᱵᱚ ᱧᱟᱢᱟ, ᱚᱱᱠᱟᱱ ᱠᱟᱛᱷᱟ ᱦᱚᱸ ᱵᱟᱝ ᱠᱟᱱᱟ᱾ ᱢᱮᱱᱠᱷᱟᱱ ᱯᱟᱲᱦᱟᱣ ᱠᱟᱛᱮ ᱱᱟᱯᱟᱭ ᱦᱚᱲ ᱵᱮᱱᱟᱣ ᱦᱚᱸ ᱟᱹᱰᱤ ᱢᱟᱨᱟᱝ ᱠᱟᱛᱷᱟ ᱠᱟᱱᱟ᱾ ᱡᱩᱫᱤ ᱡᱚᱛᱚ ᱦᱚᱲ ᱜᱮᱵᱚ ᱪᱟᱹᱠᱨᱤ ᱪᱟᱵᱟᱜᱼᱟ, ᱮᱱᱠᱷᱟᱱ ᱟᱹᱛᱩ ᱫᱤᱥᱚᱢ ᱨᱮ ᱦᱚᱲ ᱫᱚ ᱚᱠᱚᱭ ᱟᱨᱦᱚᱸ ᱜᱟᱭᱤᱰ ᱠᱚᱣᱟ? ᱚᱱᱟᱛᱮ ᱦᱩᱭᱩᱜ ᱠᱟᱱᱟ ᱡᱮ ᱠᱟᱹᱢᱤ ᱫᱚ ᱛᱟᱦᱮᱱ ᱢᱟ, ᱤᱧ ᱦᱚᱧ ᱪᱟᱹᱠᱨᱤᱜᱼᱟ, ᱟᱨ ᱱᱚᱣᱟ ᱦᱚᱸ ᱩᱭᱦᱟᱹᱨ ᱛᱟᱦᱮᱱ ᱢᱟ, ᱡᱩᱫᱤ ᱦᱚᱸ ᱪᱟᱹᱠᱨᱤ ᱵᱟᱹᱧ ᱧᱟᱢᱟ, ᱢᱤᱫᱴᱤᱡ ᱥᱟᱶᱛᱟ ᱨᱮ ᱢᱤᱫᱴᱤᱡ ᱱᱟᱯᱟᱭ ᱦᱚᱲᱤᱧ ᱵᱮᱱᱟᱜ ᱢᱟ᱾ ᱟᱨ ᱤᱧ ᱚᱱᱟ ᱱᱟᱯᱟᱭ ᱩᱭᱦᱟᱹᱨ ᱤᱫᱤ ᱠᱟᱛᱮ ᱤᱧ ᱜᱮᱥᱮ ᱵᱟᱹᱧ ᱥᱟᱠᱥᱮᱥ ᱫᱟᱲᱮᱭᱟᱜᱼᱟ, ᱢᱮᱱᱠᱷᱟᱱ ᱤᱧᱟᱹᱜ ᱦᱚᱨ ᱰᱟᱦᱟᱨ ᱛᱮ, ᱤᱧᱟᱹᱜ ᱞᱟᱹᱭ ᱪᱟᱞ ᱛᱮ ᱦᱚᱲ ᱛᱚ ᱱᱟᱯᱟᱭ ᱦᱚᱲᱤᱧ ᱵᱮᱱᱟᱣ ᱫᱟᱲᱮᱭᱟᱠᱚᱣᱟ᱾ ᱱᱚᱣᱟ ᱦᱚᱸ ᱩᱭᱦᱟᱹᱨ ᱛᱟᱦᱮᱱ ᱛᱟᱵᱚᱱ᱾ ᱤᱱᱟᱹ ᱯᱚᱨᱮ ᱥᱟᱱᱛᱟᱲᱤ ᱯᱟᱲᱦᱟᱣ ᱨᱮ ᱡᱮᱢᱚᱱ ᱤᱧᱤᱧ ᱜᱨᱮᱡᱩᱭᱮᱥᱚᱱ ᱞᱮᱜᱼᱟ 2006 ᱨᱮ, ᱢᱚᱡᱽ ᱧᱚᱜ᱾ ᱟᱨ ᱮᱦᱚᱵ ᱞᱮᱜᱼᱟᱹᱧ ᱥᱟᱱᱛᱟᱲᱤ ᱯᱟᱲᱦᱟᱜ 2003 ᱥᱮᱫ ᱨᱮ᱾ ᱚᱱᱟ ᱥᱮᱨᱢᱟ ᱥᱮᱫ ᱨᱮ ᱟᱯᱮ ᱯᱮ ᱵᱟᱲᱟᱭᱟ ᱥᱟᱱᱛᱟᱲᱤ ᱨᱮᱱᱟᱜ ᱠᱳᱱᱳ ᱱᱟᱢᱚ ᱱᱤᱥᱟᱱ ᱵᱟᱭ ᱛᱟᱦᱮᱸᱭᱟ᱾ ᱮᱱᱮᱜᱮ 2003 ᱨᱮᱫᱚ ᱟᱵᱚ ᱥᱟᱱᱛᱟᱲᱤ ᱯᱟᱹᱨᱥᱤ ᱵᱚ ᱟᱸᱜᱚᱪ ᱵᱚ ᱧᱟᱢ ᱟᱠᱟᱫᱟ᱾ ᱛᱚᱵᱮ ᱤᱱᱟᱹ ᱵᱷᱤᱛᱤᱨ ᱨᱮ ᱟᱨ ᱚᱱᱟ ᱢᱟᱲᱟᱝ ᱠᱷᱚᱱ ᱤᱧ ᱥᱟᱱᱛᱟᱲᱤᱧ ᱚᱞᱚᱜ ᱠᱟᱱ ᱛᱟᱦᱮᱸᱫ᱾ ᱤᱧ ᱠᱟᱠᱟ ᱛᱟᱠᱚ ᱠᱚ ᱡᱚᱛᱚ ᱢᱟᱥᱴᱟᱨ ᱠᱟᱱᱟ ᱠᱚ᱾ ᱡᱚᱠᱷᱚᱱ ᱤᱧᱤᱧ ᱢᱮᱱ ᱠᱮᱜᱼᱟ ᱡᱮ ᱤᱧ ᱫᱚ ᱥᱟᱱᱛᱟᱲᱤᱧ ᱯᱟᱲᱦᱟᱜᱼᱟ, ᱩᱱᱠᱩ ᱠᱚ ᱢᱮᱱ ᱠᱮᱜᱼᱟ, "ᱟᱨ ᱥᱟᱱᱛᱟᱲᱤ ᱯᱟᱲᱦᱟᱣ ᱠᱟᱛᱮ ᱪᱮᱫ ᱮᱢ ᱪᱤᱠᱟᱹᱭᱟ? ᱥᱟᱱᱛᱟᱲᱤ ᱢᱟ ᱪᱮᱫ ᱦᱚᱸ ᱵᱟᱹᱱᱩᱜ ᱟᱹᱱᱤᱡ᱾" ᱢᱮᱱᱠᱷᱟᱱ ᱤᱧᱟᱹᱜ ᱩᱭᱦᱟᱹᱨ ᱛᱟᱦᱮᱸ ᱠᱟᱱᱟ ᱡᱮ ᱤᱧ ᱡᱩᱫᱤᱧ ᱯᱟᱲᱦᱟᱜ ᱠᱷᱟᱱ ᱥᱟᱱᱛᱟᱲᱤ ᱛᱮᱜᱮᱧ ᱯᱟᱲᱦᱟᱜᱼᱟ᱾ ᱩᱭᱦᱟᱹᱨ ᱫᱚ ᱤᱧᱟᱹᱜ ᱦᱚᱸ ᱟᱹᱰᱤ ᱢᱟᱨᱟᱝ ᱢᱟᱨᱟᱝ ᱛᱟᱦᱮᱸ ᱠᱟᱱᱟ, ᱤᱧ ᱦᱚᱸ IAS ᱤᱧ ᱵᱮᱱᱟᱜᱼᱟ, ᱤᱧᱡᱤᱱᱤᱭᱟᱨᱤᱧ ᱵᱮᱱᱟᱜᱼᱟ, ᱰᱟᱠᱴᱚᱨᱤᱧ ᱵᱮᱱᱟᱜᱼᱟ, ᱢᱮᱱᱠᱷᱟᱱ ᱤᱧ ᱤᱝᱞᱤᱥ ᱨᱮ ᱠᱟᱹᱴᱤᱡ ᱤᱧ ᱠᱚᱢᱡᱳᱨ ᱜᱮ ᱛᱟᱦᱮᱸᱫ᱾ ᱚᱱᱟᱛᱮ ᱚᱱᱟ ᱢᱟ ᱤᱝᱞᱤᱥ ᱵᱮᱜᱚᱨ ᱵᱟᱭ ᱜᱟᱱᱚᱜᱼᱟ᱾ ᱚᱱᱟᱛᱮ ᱤᱧ ᱢᱚᱱᱮ ᱠᱮᱜᱼᱟᱹᱧ, ᱪᱚᱞᱚ, ᱡᱩᱫᱤ ᱚᱱᱛᱮ ᱵᱟᱭ ᱜᱟᱱᱚᱜᱼᱟ, ᱮᱱᱠᱷᱟᱱ ᱤᱧ ᱱᱚᱛᱮᱧ ᱵᱮᱱᱟᱜᱼᱟ᱾ ᱮᱱᱠᱷᱟᱱ ᱤᱧᱟᱹᱜ ᱩᱭᱦᱟᱹᱨ ᱛᱟᱦᱮᱸᱜᱼᱟ ᱡᱮ ᱤᱧ ᱥᱟᱱᱛᱟᱲᱤᱧ ᱤᱫᱤᱭᱟ, ᱟᱨ ᱚᱱᱟ ᱵᱤᱫᱟᱹᱞ ᱨᱮᱫᱚ ᱥᱟᱱᱛᱟᱲᱤ ᱨᱮᱱᱟᱜ ᱱᱤᱛᱚᱜ ᱞᱮᱠᱟ, ᱱᱤᱛᱚᱜ ᱫᱚ ᱟᱹᱰᱤᱜᱟᱱ ᱟᱵᱚ ᱵᱚᱱ ᱧᱮᱞᱮᱜᱼᱟ, ᱚᱱᱟ ᱵᱤᱫᱟᱹᱞ ᱨᱮᱫᱚ ᱱᱚᱣᱟ ᱠᱚᱫᱚ ᱵᱟᱭ ᱛᱟᱦᱮᱸᱜᱼᱟ᱾ ᱮᱱᱛᱮ ᱨᱮᱦᱚᱸ ᱤᱧ ᱠᱟᱠᱟ ᱛᱟᱠᱚ ᱠᱚ ᱢᱮᱛᱟᱫᱤᱧᱟ, "ᱥᱟᱱᱛᱟᱲᱤ ᱯᱟᱲᱦᱟᱣ ᱠᱟᱛᱮ ᱪᱮᱫ ᱮᱢ ᱪᱤᱠᱟᱹᱭᱟ?" ᱤᱧᱤᱧ ᱢᱮᱛᱟᱫ ᱠᱚᱣᱟ, "ᱡᱟᱦᱟᱱᱟᱜ ᱜᱤᱧ ᱪᱤᱠᱟᱹᱭ, ᱤᱧ ᱫᱚ ᱥᱟᱱᱛᱟᱲᱤᱧ ᱯᱟᱲᱦᱟᱜᱼᱟ᱾" ᱟᱨ ᱡᱚᱠᱷᱚᱱ ᱱᱚᱜᱼᱚᱭ ᱥᱟᱱᱛᱟᱲᱤ ᱛᱮ ᱤᱧ ᱰᱚᱠᱴᱚᱨᱮᱴ ᱠᱮᱜᱼᱟ, ᱤᱱᱟᱹ ᱯᱚᱨᱮ ᱱᱚᱜᱼᱚᱭ ᱛᱮᱦᱮᱧ ᱠᱷᱚᱱ 5 ᱥᱮᱨᱢᱟ ᱞᱟᱦᱟ ᱤᱧ ᱪᱟᱹᱠᱨᱤᱧ ᱧᱟᱢ ᱠᱮᱜᱼᱟ᱾ ᱮᱱᱠᱷᱟᱱ ᱱᱮᱛᱟᱨ ᱩᱱᱠᱩ ᱤᱧ ᱠᱟᱠᱟ ᱛᱟᱠᱚ ᱠᱚ ᱢᱤᱛᱟᱹᱧᱟ ᱡᱮ, ᱡᱮ ᱟᱢ ᱢᱟ ᱩᱰᱤ ᱥᱮᱬᱟ ᱦᱚᱲᱮᱢ ᱵᱮᱱᱟᱣᱮᱱ ᱫᱚ᱾ ᱟᱫᱚᱧ ᱢᱮᱛᱟ ᱠᱚᱣᱟ, ᱱᱚᱣᱟ ᱫᱚ ᱟᱯᱮᱭᱟᱜ ᱫᱟᱭᱟ ᱜᱮ ᱥᱮ ᱟᱯᱮᱭᱟᱜ ᱜᱚᱲᱚ ᱜᱮ ᱠᱟᱱᱟ, ᱤᱧ ᱛᱷᱚᱲᱤᱧ ᱵᱮᱱᱟᱣ ᱟᱠᱟᱱᱟ᱾ ᱡᱩᱫᱤ ᱟᱯᱮᱭᱟᱜ ᱜᱚᱲᱚ ᱵᱟᱭ ᱛᱟᱦᱮᱸ ᱠᱚᱜᱼᱟ, ᱤᱧ ᱛᱮᱦᱮᱧ ᱵᱟᱹᱧ ᱵᱮᱱᱟᱣ ᱠᱚᱜᱼᱟ᱾ ᱚᱱᱟᱛᱮ ᱦᱩᱭᱩᱜ ᱠᱟᱱᱟ ᱪᱮᱫ, ᱡᱩᱫᱤ ᱟᱢᱟᱜ ᱢᱚᱱᱮ ᱢᱮᱱᱟᱜᱼᱟ ᱟᱨ ᱟᱢᱟᱜ ᱡᱩᱫᱤ ᱴᱟᱨᱜᱮᱴ ᱛᱟᱢ ᱴᱷᱤᱠ ᱜᱮᱭᱟ, ᱮᱱᱠᱷᱟᱱ ᱟᱢ ᱡᱟᱦᱟᱱᱤᱡ ᱜᱮᱢ ᱢᱮᱱ, ᱚᱱᱟ ᱜᱮᱢ ᱦᱩᱭ ᱫᱟᱲᱮᱭᱟᱜᱼᱟ᱾ ᱤᱱᱟᱹ ᱯᱚᱨᱮ ᱟᱨ ᱢᱤᱫᱴᱤᱡ, ᱟᱵᱚᱣᱟᱜ ᱱᱤᱛᱚᱜ, ᱟᱵᱚ ᱵᱚᱱ, ᱮᱱᱟᱝ ᱦᱚᱧ ᱢᱮᱱᱮᱫ ᱛᱟᱦᱮᱸᱫ ᱡᱮ ᱱᱟᱜᱟᱢ, ᱱᱤᱛᱚᱜ ᱟᱵᱚᱣᱟᱜ ᱱᱟᱜᱟᱢ ᱡᱟᱦᱟᱸ ᱠᱟᱱᱟ, ᱱᱟᱜᱟᱢ ᱫᱚ ᱥᱟᱶᱦᱮᱫ ᱥᱩᱢᱩᱝ ᱨᱮᱱᱟᱜ ᱢᱟ, ᱥᱟᱶᱦᱮᱫ ᱨᱮᱱᱟᱜ ᱢᱟ ᱟᱹᱰᱤ ᱜᱟᱱ ᱜᱚᱢᱠᱮ ᱠᱚ ᱚᱞᱮᱜᱼᱟ, ᱟᱹᱰᱤ ᱜᱟᱱ ᱨᱟᱭᱴᱟᱨ ᱠᱚ ᱚᱞᱮᱜᱼᱟ, ᱮᱢᱟᱱ ᱠᱚ ᱚᱞᱮᱜᱼᱟ᱾ ᱱᱤᱛᱚᱜ ᱦᱚᱸ ᱱᱚᱝᱠᱟᱱ ᱱᱟᱜᱟᱢ ᱵᱟᱵᱚ ᱚᱞ ᱟᱠᱟᱜᱼᱟ, ᱡᱟᱦᱟᱸ ᱠᱤ ᱟᱵᱚ ᱫᱚ ᱚᱱᱟ ᱵᱷᱤᱛᱟᱹᱨ ᱨᱤᱱ ᱠᱟᱱᱟ ᱵᱚ᱾ ᱱᱤᱛᱚᱜ ᱡᱩᱫᱤ ᱟᱵᱚ ᱵᱚ ᱧᱮᱞᱟ, ᱱᱚᱜᱼᱚᱭ ᱫᱤᱥᱚᱢ ᱨᱮᱵᱚ ᱧᱮᱞᱮᱜᱼᱟ ᱡᱮ ᱱᱟᱣᱟ ᱱᱟᱣᱟ ᱠᱟᱹᱱᱩᱱ ᱦᱤᱡᱩᱜ ᱠᱟᱱᱟ, ᱟᱨ ᱚᱱᱟ ᱠᱟᱹᱱᱩᱱ ᱠᱷᱚᱱ ᱦᱚᱸ ᱟᱵᱚ ᱵᱟᱧᱪᱟᱜ ᱛᱮ ᱦᱩᱭ ᱟᱵᱚᱱᱟ᱾ ᱮᱱᱠᱷᱟᱱ ᱚᱱᱠᱟᱱᱟᱜ ᱡᱤᱱᱤᱥ ᱠᱚ ᱟᱵᱚ ᱱᱤᱛᱚᱜ ᱟᱹᱜᱩ ᱦᱩᱭᱩᱜᱼᱟ ᱥᱮ ᱚᱞ ᱦᱩᱭᱩᱜᱼᱟ ᱡᱮ ᱟᱞᱮ ᱫᱚ ᱱᱤᱛᱚᱜ ᱨᱤᱱ ᱫᱚ ᱱᱚᱰᱮ ᱫᱚ ᱵᱟᱞᱮ ᱦᱮᱡ ᱟᱠᱟᱱᱟ, ᱟᱞᱮ ᱫᱚ ᱱᱚᱰᱮ ᱫᱚ ᱛᱤᱱᱤᱡ ᱥᱮᱫᱟᱭ ᱠᱷᱚᱱ ᱢᱮᱱᱟᱜ ᱞᱮᱭᱟ᱾ ᱟᱨ ᱚᱱᱟ ᱫᱚ ᱛᱟᱵᱚ ᱟᱵᱚᱣᱟᱜ ᱫᱚ ᱨᱮᱠᱚᱨᱰ ᱢᱮᱱᱟᱜᱼᱟ᱾ ᱚᱱᱟ ᱨᱮᱠᱚᱨᱰ ᱱᱤᱛᱚᱜ ᱵᱚᱦᱤ ᱨᱮ ᱥᱮ ᱯᱚᱛᱚᱵ ᱨᱮ ᱚᱞ ᱨᱟᱠᱟᱵ ᱦᱩᱭᱩᱜ ᱛᱟᱵᱚᱱᱟ᱾ ᱚᱱᱟ ᱠᱚ ᱱᱤᱛᱚᱜ ᱨᱤᱱ ᱯᱟᱹᱴᱷᱩᱣᱟᱹ ᱠᱚᱣᱟᱜ, ᱠᱷᱚᱸᱫᱽᱨᱚᱱᱤᱭᱟᱹ ᱠᱚᱣᱟᱜ, ᱜᱟᱞᱚᱪᱤᱭᱟᱹ ᱠᱚᱣᱟᱜ ᱥᱮ ᱞᱮᱠᱪᱟᱨᱟᱨ ᱠᱚᱣᱟᱜ ᱚᱱᱟ ᱟᱹᱰᱤ ᱢᱟᱨᱟᱝ ᱠᱟᱹᱢᱤ ᱠᱟᱱᱟ᱾ ᱤᱱᱟᱹ ᱯᱚᱨᱮ ᱟᱵᱚᱣᱟᱜ ᱠᱟᱹᱢᱤ, ᱟᱵᱚᱣᱟᱜ ᱥᱟᱶᱛᱟ ᱨᱮ ᱵᱚ ᱧᱮᱞ ᱞᱮᱠᱷᱟᱱ ᱡᱮ ᱟᱵᱚᱨᱤᱱ ᱦᱚᱲ ᱡᱟᱦᱟᱸᱭ ᱠᱚᱵᱚ ᱪᱟᱹᱠᱨᱤ ᱞᱮᱱᱠᱷᱟᱱ ᱥᱮ ᱡᱟᱦᱟᱱᱟᱜ ᱨᱮᱵᱚ ᱞᱟᱴᱷᱟ ᱞᱮᱱᱠᱷᱟᱱ, ᱟᱵᱚ ᱫᱚ ᱟᱫᱚ ᱥᱟᱶᱛᱟ ᱥᱮ ᱟᱹᱛᱩ ᱚᱲᱟᱜ ᱵᱟᱝ ᱵᱚ ᱠᱚᱭᱚᱜᱟᱜᱼᱟ᱾ ᱱᱤᱭᱟᱹ ᱫᱷᱟᱣ ᱱᱚᱜᱼᱚᱭ ᱟᱞᱮ ᱥᱨᱤᱯᱚᱛᱤ ᱜᱚᱢᱠᱮ ᱛᱮᱞᱮ ᱞᱮ ᱪᱟᱞᱟᱣ ᱞᱮᱱᱟ ᱫᱤᱞᱞᱤ, 26 ᱛᱟᱹᱨᱤᱠᱷ ᱯᱟᱞᱮᱱ, 26 ᱱᱚᱵᱷᱮᱢᱵᱚᱨ ᱯᱚᱨᱮ᱾ ᱚᱸᱰᱮ ᱱᱚᱝᱠᱟ, ᱚᱱᱮ ᱢᱤᱫᱴᱟᱝ ᱜᱩᱨᱩᱫᱩᱣᱟᱨ ᱞᱮ ᱪᱟᱞᱟᱣ ᱞᱮᱱᱟ, ᱚᱸᱰᱮ ᱧᱮᱞ ᱦᱩᱭᱮᱱᱟ, ᱩᱱᱠᱩ ᱫᱚ ᱥᱤᱠᱷ ᱠᱟᱱᱟ ᱠᱚ᱾ ᱚᱱᱟ ᱫᱚ ᱪᱮᱫᱚᱜ, ᱚᱸᱰᱮ ᱡᱟᱦᱟᱸᱭ ᱦᱚᱲᱮ ᱪᱟᱞᱟᱜᱼᱟᱭ ᱥᱮ, ᱢᱟᱱᱮ ᱟᱠᱚᱣᱟᱜ ᱨᱮᱫᱚ ᱚᱱᱟ ᱫᱚ, ᱩᱱᱤ ᱫᱚ ᱡᱩᱫᱤ ᱚᱸᱰᱮ ᱡᱩᱫᱤ ᱠᱟᱹᱢᱤ ᱦᱩᱭᱩᱜ ᱠᱟᱱᱟ, ᱤᱴᱟᱹ ᱢᱤᱫᱴᱤᱡ ᱮ ᱤᱫᱤ ᱦᱚᱴᱚ ᱠᱟᱜᱼᱟᱭ, ᱵᱟᱝᱠᱷᱟᱱ ᱥᱤᱢᱮᱱᱴ ᱮ ᱤᱫᱤ ᱦᱚᱴᱚ ᱠᱟᱜᱼᱟᱭ, ᱡᱟᱦᱟᱸ ᱛᱤᱱᱟᱹᱜ ᱜᱮ, ᱩᱱᱤ ᱫᱚ IAS ᱮ ᱦᱩᱭᱩᱜ, IPS ᱮ ᱦᱩᱭᱩᱜ, ᱟᱨ IFS ᱮ ᱦᱩᱭᱩᱜ, ᱥᱮ ᱞᱮᱠᱪᱟᱨᱟᱨ ᱯᱨᱚᱯᱷᱮᱥᱟᱨ, ᱱᱚᱣᱟ ᱠᱚᱢᱟ, ᱱᱩᱠᱩ ᱢᱟ ᱪᱤᱞᱤ ᱦᱚᱸ ᱵᱟᱝ᱾ ᱩᱱᱠᱩ ᱚᱸᱰᱮ ᱡᱩᱫᱤ ᱠᱚ ᱪᱟᱞᱟᱜᱼᱟ, ᱡᱩᱫᱤ ᱟᱹᱭᱴᱷᱟᱹ ᱦᱟᱜ ᱵᱟᱹᱴᱤ ᱦᱚᱸ ᱡᱩᱫᱤ ᱡᱟᱦᱟᱸᱭ ᱥᱮ ᱜᱤᱞᱟᱹᱥ ᱦᱚᱸ ᱡᱩᱫᱤ ᱡᱟᱦᱟᱸᱭ ᱫᱚᱦᱚ ᱦᱚᱴᱚ ᱠᱟᱜᱼᱟᱭ ᱥᱮ ᱜᱟᱹᱞᱛᱤ ᱠᱚᱛᱮ, ᱟᱨ ᱢᱤᱫᱴᱤᱡ ᱦᱚᱲ ᱚᱱᱟ ᱪᱟᱞᱟᱣ ᱠᱟᱛᱮ ᱩᱱᱤ ᱚᱸᱰᱮ ᱯᱷᱟᱨᱪᱟ ᱦᱚᱴᱚ ᱠᱟᱜᱼᱟᱭ, ᱚᱱᱠᱟᱱᱟᱜ ᱛᱟᱠᱚ ᱜᱚᱲᱚ ᱢᱮᱱᱟᱜᱼᱟ᱾ ᱟᱨ ᱵᱟᱠᱷᱟᱱ ᱚᱸᱰᱮ ᱡᱟᱦᱟᱸ ᱛᱤᱱᱟᱹᱜ ᱜᱮ ᱢᱚᱱ ᱤᱪᱪᱷᱟ ᱚᱸᱰᱮ ᱩᱱᱤ ᱴᱟᱠᱟᱭ ᱮᱢ ᱦᱚᱴᱚ ᱠᱟᱜᱼᱟᱭ ᱟᱠᱚᱣᱟᱜ ᱥᱟᱶᱛᱟ ᱞᱟᱹᱜᱤᱫ᱾ ᱚᱱᱟᱛᱮ ᱛᱮᱦᱮᱧ ᱩᱱᱠᱩ ᱡᱟᱹᱛᱤ ᱫᱚ ᱩᱱᱤ ᱠᱚ ᱞᱟᱦᱟ ᱟᱠᱟᱱᱟ ᱡᱚᱛᱚᱣᱟᱜ ᱞᱮᱠᱟᱛᱮ᱾ ᱤᱱᱟᱹ ᱯᱚᱨᱮ ᱟᱵᱚᱣᱟᱜ ᱱᱚᱜᱼᱚᱭ ᱧᱮᱞᱚᱜᱼᱟ ᱡᱮ ᱵᱚᱸᱜᱟ ᱵᱩᱨᱩ ᱠᱚᱨᱮ ᱥᱟᱱᱟᱢ ᱦᱚᱲ ᱵᱚ ᱵᱟᱰᱟᱭᱟ ᱡᱮ ᱛᱮᱦᱮᱧ ᱫᱚᱵᱚ ᱵᱚᱸᱜᱟ ᱵᱩᱨᱩᱜ ᱠᱟᱱᱟ, ᱢᱮᱱᱠᱷᱟᱱ ᱟᱫᱷᱟᱱ ᱦᱚᱲ ᱫᱚ ᱵᱚᱸᱜᱟᱜ ᱠᱚ ᱪᱟᱞᱟᱜᱼᱟ, ᱟᱫᱷᱟᱱ ᱦᱚᱲ ᱫᱚ ᱦᱟᱺᱰᱤ ᱵᱟᱹᱴᱤ ᱯᱟᱹᱨᱣᱟᱹ ᱵᱟᱹᱴᱤ, ᱟᱨ ᱟᱫᱷᱟᱱ ᱠᱚᱫᱚ ᱟᱵᱚᱨᱤᱱ ᱫᱚ ᱵᱚᱸᱜᱟᱜ ᱟᱵᱚ ᱛᱤᱥᱚᱜ ᱮᱱ ᱦᱤᱞᱳᱜ ᱦᱚᱸ ᱠᱟᱹᱢᱤ ᱠᱚ ᱪᱟᱞᱟᱜᱼᱟ᱾ ᱟᱨ ᱥᱟᱱᱟᱢ ᱦᱚᱲ ᱵᱚ ᱵᱟᱰᱟᱭ ᱜᱮᱭᱟ ᱛᱮᱦᱮᱧ ᱫᱚᱵᱚ ᱵᱚᱸᱜᱟ ᱵᱩᱨᱩᱜ ᱠᱟᱱᱟ᱾ ᱤᱱ ᱦᱤᱞᱳᱜ ᱫᱚ ᱦᱩᱛᱠᱟᱹᱢ ᱟᱵᱚ ᱫᱚ ᱥᱟᱱᱟᱢ ᱠᱚᱜᱮ ᱤᱱ ᱦᱤᱞᱳᱜ ᱫᱚ ᱠᱟᱹᱢᱤ ᱠᱚᱦᱚᱸ ᱵᱟᱝ ᱪᱟᱞᱟᱣ ᱠᱟᱛᱮ ᱚᱠᱚᱭ ᱚᱠᱟ ᱞᱮᱠᱟ ᱚᱱᱠᱟ ᱜᱮ ᱜᱚᱰ ᱡᱚᱦᱟᱨ ᱫᱚᱨᱠᱟᱨ ᱟᱨ ᱵᱚᱸᱜᱟ ᱵᱩᱨᱩ ᱫᱚᱨᱠᱟᱨᱚᱜ ᱠᱟᱱᱟ᱾ ᱠᱚᱲᱟ ᱠᱚᱦᱚᱸ ᱟᱫᱷᱟᱱ ᱠᱚᱫᱚ ᱡᱟᱦᱟᱸᱭ ᱡᱩᱫᱤ ᱥᱮᱛᱟᱜ ᱨᱮ ᱵᱚᱸᱜᱟ ᱫᱚᱨᱠᱟᱨ, ᱚᱸᱰᱮ ᱜᱚᱰᱚᱜ ᱪᱟᱞᱟᱜ ᱫᱚᱨᱠᱟᱨᱚᱜ ᱠᱟᱱ ᱛᱟᱦᱮᱱ, ᱩᱱᱠᱩ ᱠᱚᱫᱚ ᱦᱟᱱᱛᱮ ᱦᱟᱺᱰᱤ ᱧᱩ, ᱯᱟᱹᱨᱣᱟᱹ ᱧᱩ ᱪᱟᱞᱟᱣ ᱠᱟᱛᱮ ᱥᱚᱲᱮ ᱠᱚ ᱤᱥᱤᱱ ᱞᱮᱠᱷᱟᱱ ᱚᱱᱠᱟ ᱦᱟᱯ ᱯᱮᱱᱴ, ᱯᱷᱩᱞ ᱯᱮᱱᱴ ᱛᱮᱜᱮ ᱥᱚᱲᱮ ᱡᱚᱢ ᱵᱚ ᱪᱟᱞᱟᱜ ᱠᱟᱱᱟ᱾ ᱱᱚᱣᱟ ᱠᱚᱦᱚᱸ, ᱚᱱᱟ ᱠᱚᱫᱚ ᱵᱟᱭ ᱡᱩᱛᱩᱜ ᱠᱟᱱᱟ᱾ ᱤᱱ ᱦᱤᱞᱳᱜ ᱫᱚ ᱟᱵᱚ ᱫᱚ ᱡᱟᱦᱟᱸ ᱟᱵᱚᱣᱟᱜ ᱵᱚᱸᱜᱟ ᱨᱮᱱᱟᱜ ᱦᱚᱨᱚᱜ ᱵᱟᱸᱫᱮ ᱢᱮᱱᱟᱜᱼᱟ, ᱚᱱᱟᱜᱮ ᱦᱚᱨᱚᱜ ᱠᱟᱛᱮ ᱩᱛᱠᱟᱹᱢ ᱥᱮ ᱫᱷᱩᱛᱤ ᱠᱟᱪᱟ ᱠᱟᱛᱮ ᱩᱛᱠᱟᱹᱢ ᱵᱷᱚᱜᱽ ᱥᱚᱲᱮ ᱡᱚᱢ ᱠᱚᱦᱚᱸ ᱥᱮ ᱡᱟᱦᱮᱨ ᱜᱚᱰᱚᱜ ᱦᱚᱸᱵᱚ ᱪᱟᱞᱟᱣ ᱞᱮᱱᱠᱷᱟᱱ ᱱᱟᱯᱟᱭ ᱠᱚᱜᱼᱟ᱾ ᱱᱚᱝᱠᱟ ᱟᱹᱰᱤᱜᱟᱱ ᱡᱤᱱᱤᱥ ᱢᱮᱱᱟᱜᱼᱟ᱾ ᱟᱫᱚ ᱛᱮᱦᱮᱧ ᱫᱚ ᱤᱱᱤᱡ ᱜᱮ, ᱟᱨᱦᱚᱸ ᱡᱟᱦᱟᱸ ᱛᱤᱥ ᱵᱚ ᱧᱟᱯᱟᱢ ᱠᱷᱟᱱ ᱱᱚᱝᱠᱟ ᱵᱚ ᱜᱟᱞᱢᱟᱨᱟᱣᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱦᱮᱞᱳ᱾ ᱡᱤᱛᱮᱱᱫᱨᱚᱱᱟᱛᱷ ᱵᱮᱥᱨᱟ ᱜᱚᱢᱠᱮᱭᱟᱜ ᱡᱟᱦᱟᱸ ᱫᱟᱢᱟᱱ ᱠᱟᱛᱷᱟ ᱠᱚ ᱟᱵᱚᱭ ᱞᱟᱹᱭᱟᱫ ᱵᱚᱱᱟ, ᱥᱮ ᱡᱟᱦᱟᱸ ᱟᱹᱠᱤᱞᱟᱱ ᱠᱟᱛᱷᱟ ᱠᱚᱭ ᱞᱟᱹᱭᱟᱫ ᱵᱚᱱᱟ, ᱵᱤᱥᱮᱥ ᱠᱟᱭᱛᱮ ᱡᱟᱦᱟᱸᱭ ᱯᱟᱹᱴᱷᱩᱣᱟᱹ ᱠᱚ ᱞᱟᱹᱜᱤᱫ, ᱚᱱᱟ ᱫᱚ ᱟᱹᱰᱤ, ᱡᱷᱚᱛᱚ ᱦᱚᱲ ᱜᱮᱵᱚᱱ ᱨᱮᱵᱮᱫ ᱠᱟᱜ ᱢᱟ᱾ ᱟᱨ ᱚᱱᱟ ᱞᱟᱹᱜᱤᱫ ᱥᱟᱭ ᱥᱟᱭ ᱥᱟᱨᱦᱟᱣ ᱤᱧ ᱪᱟᱞᱟᱭ ᱠᱟᱱᱟ ᱱᱚᱣᱟ ᱯᱟᱹᱴᱷᱩᱣᱟᱹ ᱜᱟᱶᱛᱟ ᱯᱟᱦᱴᱟ ᱠᱷᱚᱱ᱾ ᱱᱚᱣᱟ ᱡᱷᱚᱛᱚ ᱠᱷᱚᱱᱟᱜ ᱡᱟᱦᱟᱸ ᱫᱟᱢᱟᱱ ᱠᱟᱛᱷᱟᱭ ᱞᱟᱹᱭ ᱠᱮᱫᱟ ᱡᱮ ᱟᱵᱚ ᱱᱤᱛᱚᱜ ᱥᱟᱱᱛᱟᱲ ᱡᱟᱹᱛᱤ ᱦᱤᱥᱟᱹᱵ ᱛᱮ ᱯᱨᱚᱛᱤᱥᱴᱷᱤᱛᱚ ᱞᱟᱹᱜᱤᱫ ᱥᱩᱫᱷᱩ ᱢᱟᱛᱨᱚ ᱟᱵᱮᱜ ᱛᱮ ᱟᱸᱫ ᱵᱟᱫᱟᱣ ᱠᱟᱛᱮ, ᱫᱟᱞᱟᱱ ᱪᱚᱴ ᱨᱮ ᱥᱮᱱ ᱠᱟᱛᱮ ᱫᱚᱢᱮ ᱡᱳᱨ ᱡᱳᱨ ᱛᱮ ᱜᱳᱞ ᱞᱮᱠᱷᱟᱱ ᱜᱮ ᱵᱟᱝ ᱜᱟᱱᱚᱜᱼᱟ ᱡᱮ ᱟᱵᱚ ᱫᱚᱵᱚᱱ ᱥᱚᱨᱮᱥ ᱠᱟᱱᱟ, ᱟᱞᱮ ᱫᱚᱞᱮ ᱥᱚᱨᱮᱥ ᱠᱟᱱᱟ, ᱥᱟᱱᱛᱟᱲ ᱫᱚᱵᱚᱱ ᱥᱚᱨᱮᱥ ᱠᱟᱱᱟ᱾ ᱥᱩᱫᱷᱩ ᱟᱵᱮᱜᱽ ᱛᱮ ᱟᱸᱫ ᱵᱟᱸᱫᱟᱣ ᱠᱟᱛᱮ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱱᱚᱣᱟ ᱫᱚ ᱥᱟᱹᱨᱤ ᱥᱟᱹᱨᱤ ᱜᱮ ᱟᱵᱚ ᱯᱨᱚᱛᱤᱥᱴᱷᱟ ᱞᱟᱜᱟᱣ ᱟᱵᱚᱱᱟ᱾ ᱟᱵᱚᱣᱟᱜ ᱥᱟᱹᱲᱭᱟᱹᱨ ᱪᱮᱫ ᱮ ᱞᱟᱹᱭᱟ, ᱟᱵᱚᱣᱟᱜ ᱥᱟᱹᱲᱭᱟᱹᱨ ᱛᱤᱱᱟᱹᱜ ᱵᱤᱜᱽᱜᱟᱱ ᱥᱚᱢᱢᱚᱛᱚ ᱠᱟᱱᱟ, ᱟᱵᱚᱣᱟᱜ ᱡᱟᱦᱟᱸ ᱡᱤᱵᱚᱱ ᱫᱷᱟᱨᱟ ᱱᱚᱣᱟ ᱛᱤᱱᱟᱹᱜ ᱵᱤᱜᱽᱜᱟᱱ ᱥᱚᱢᱢᱚᱛᱚ ᱠᱟᱱᱟ, ᱟᱵᱚᱣᱟᱜ ᱞᱟᱭᱼᱞᱟᱠᱪᱟᱨ ᱛᱤᱱᱟᱹᱜ ᱵᱤᱜᱽᱜᱟᱱ ᱥᱚᱢᱢᱚᱛᱚ ᱠᱟᱱᱟ, ᱱᱚᱣᱟ ᱥᱟᱱᱟᱢ ᱠᱚᱜᱮ ᱠᱤᱱᱛᱩ ᱨᱤᱥᱟᱨᱪ ᱢᱟᱫᱽᱫᱷᱚᱢ ᱛᱮ ᱱᱚᱣᱟ ᱯᱨᱚᱛᱤᱥᱴᱷᱤᱛᱚ ᱞᱟᱜᱟᱣ ᱟᱵᱚᱱᱟ᱾ ᱠᱟᱨᱚᱱ ᱚᱱᱟ ᱜᱮᱠᱚ ᱞᱟᱹᱭᱟ, ᱠᱚᱠᱷᱚᱱᱳ ᱠᱚᱠᱷᱚᱱᱳ ᱥᱚᱛᱛᱚᱠᱮ ᱯᱨᱚᱛᱤᱥᱴᱷᱤᱛᱚ ᱠᱚᱨᱛᱮ ᱦᱚᱭ, ᱚᱱᱟ ᱠᱟᱛᱷᱟ ᱜᱮᱠᱚ ᱞᱟᱹᱭ ᱮᱫᱟ᱾ ᱛᱟᱨ ᱢᱟᱱᱮ ᱱᱚᱣᱟ ᱫᱚ ᱡᱟᱦᱟᱸᱭ ᱱᱤᱛᱚᱜ ᱯᱟᱹᱴᱷᱩᱣᱟᱹ ᱢᱮᱱᱟᱜ ᱵᱚᱱᱟ, ᱱᱚᱣᱟ ᱫᱚ ᱠᱤᱱᱛᱩ ᱟᱜᱟᱢᱟᱜ ᱱᱚᱣᱟ ᱡᱟᱦᱟᱸ ᱟᱸᱜᱤᱵᱷᱟᱨ, ᱱᱚᱣᱟ ᱫᱚ ᱟᱯᱮ ᱠᱚᱴᱷᱮᱱ ᱜᱮ ᱱᱤᱛᱚᱜ ᱞᱟᱫᱮᱜ ᱠᱟᱱᱟ᱾ ᱟᱜᱟᱢ ᱫᱤᱱ ᱨᱮ ᱱᱚᱣᱟ ᱥᱟᱱᱛᱟᱲ ᱥᱚᱢᱟᱡᱽ ᱤᱫᱤ ᱠᱟᱛᱮ, ᱥᱟᱹᱲᱭᱟᱹᱨ ᱤᱫᱤ ᱠᱟᱛᱮ, ᱞᱟᱭᱼᱞᱟᱠᱪᱟᱨ ᱤᱫᱤ ᱠᱟᱛᱮ, ᱥᱟᱱᱟᱢ ᱠᱟᱛᱮ ᱨᱤᱥᱟᱨᱪ ᱠᱟᱛᱮ ᱱᱚᱣᱟ ᱫᱚ ᱮᱠᱫᱚᱢ ᱦᱟᱛᱮ ᱠᱚ, ᱢᱟᱱᱮ ᱠᱷᱟᱛᱟᱭ ᱠᱚᱞᱚᱢᱮ ᱡᱟᱦᱟᱸ ᱵᱚᱱ ᱯᱨᱚᱛᱤᱥᱴᱷᱤᱛᱚᱜᱼᱟ ᱡᱮ ᱱᱚᱣᱟ ᱥᱟᱹᱨᱤ ᱥᱟᱹᱨᱤ ᱜᱮ ᱥᱟᱱᱛᱟᱲ ᱫᱚ ᱥᱚᱨᱮᱥ ᱡᱟᱹᱛ ᱠᱟᱱᱟ ᱠᱚ᱾ ᱮᱵᱚᱝ ᱫᱚᱥᱟᱨ ᱠᱟᱛᱷᱟ, ᱡᱟᱦᱟᱸ ᱢᱤᱫᱴᱮᱱ ᱟᱹᱰᱤ ᱫᱟᱢᱟᱱ ᱠᱟᱛᱷᱟᱭ ᱞᱟᱹᱭ ᱠᱮᱫᱟ, ᱛᱮᱦᱮᱧ ᱨᱮᱱᱟᱜ ᱟᱹᱰᱤ, ᱢᱟᱱᱮ, ᱢᱳᱵᱟᱭᱤᱞ ᱵᱮᱵᱚᱦᱟᱨ, ᱢᱟᱹᱭ ᱵᱟᱹᱵᱩ ᱛᱟᱠᱚ ᱡᱷᱚᱛᱚ ᱦᱚᱲ ᱜᱮ ᱦᱟᱴᱟᱜ ᱞᱮᱠᱟ ᱯᱷᱳᱱ ᱟᱛᱮᱫ ᱠᱚ ᱟᱹᱪᱩᱨᱚᱜ ᱠᱟᱱᱟ᱾ ᱱᱚᱣᱟ ᱫᱚ ᱥᱟᱹᱨᱤ ᱥᱟᱹᱨᱤ ᱜᱮ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱠᱤᱱᱛᱩ ᱢᱮᱱᱠᱷᱟᱱ ᱫᱤᱭᱟᱹ ᱥᱟᱹᱞᱟᱹᱭ ᱫᱚ ᱱᱚᱝᱠᱟᱱ ᱠᱟᱱᱟ, ᱫᱤᱭᱟᱹ ᱥᱟᱹᱞᱟᱹᱭᱟᱜ ᱢᱤᱫᱴᱮᱱ ᱯᱟᱣᱟᱨ ᱢᱮᱱᱟᱜᱼᱟ᱾ ᱚᱱᱟ ᱫᱤᱭᱟᱹ ᱥᱟᱹᱞᱟᱹᱭ ᱛᱮ ᱟᱢ ᱫᱚ ᱦᱚᱲᱟᱜ ᱚᱲᱟᱜ ᱮᱢ ᱫᱷᱚᱨᱟᱣᱟ ᱥᱮ ᱟᱢ ᱫᱷᱩᱯ ᱮᱢ ᱫᱷᱚᱨᱟᱣᱟ, ᱱᱚᱣᱟ ᱫᱚ ᱡᱟᱦᱟᱸᱭ ᱵᱮᱵᱚᱦᱟᱨ ᱫᱟ ᱩᱱᱤ ᱫᱚ ᱩᱱᱤ ᱴᱷᱮᱱ ᱞᱟᱹᱜᱤᱫ ᱜᱮ᱾ ᱢᱤᱫᱴᱮᱱ ᱵᱞᱮᱰ ᱛᱮ ᱟᱢ ᱫᱚ ᱚᱠᱚᱭᱟᱜ ᱫᱟᱹᱲᱤᱭᱟᱹᱢ ᱦᱚᱨᱚᱭᱟ ᱥᱮ ᱩᱱᱤ ᱫᱚ ᱮᱴᱟᱜ ᱦᱚᱲᱟᱜ ᱞᱩᱛᱩᱨᱮᱢ ᱜᱮᱫᱟ, ᱱᱚᱣᱟ ᱫᱚ ᱠᱤᱱᱛᱩ ᱡᱟᱦᱟᱸᱭ ᱵᱮᱵᱚᱦᱟᱨᱟ ᱩᱱᱤ ᱴᱷᱮᱱ ᱜᱮ ᱱᱚᱣᱟ ᱫᱚ᱾ ᱛᱟᱨ ᱢᱟᱱᱮ ᱱᱚᱣᱟ ᱫᱚ ᱥᱚᱴᱷᱤᱠ ᱵᱮᱵᱚᱦᱟᱨ ᱡᱩᱫᱤ ᱵᱟᱵᱚᱱ ᱵᱟᱲᱟᱭᱟ, ᱛᱟᱨ ᱢᱟᱱᱮ ᱡᱟᱦᱟᱸ ᱜᱩᱱ ᱦᱚᱸ ᱵᱮᱜᱩᱱᱚᱜᱼᱟ ᱥᱮ ᱡᱟᱦᱟᱸ ᱵᱷᱟᱜᱮ ᱡᱤᱱᱤᱥ ᱦᱚᱸ ᱵᱟᱹᱲᱤᱡᱚᱜᱼᱟ᱾ ᱛᱚ ᱚᱱᱟ ᱠᱷᱟᱹᱛᱤᱨ ᱜᱮ ᱱᱚᱣᱟ ᱡᱟᱦᱟᱸ ᱟᱹᱠᱤᱞᱟᱱ ᱠᱟᱛᱷᱟ ᱠᱚᱭ ᱞᱟᱹᱭ ᱥᱚᱫᱚᱨ ᱠᱮᱫᱟ, ᱚᱱᱟ ᱞᱟᱹᱜᱤᱫ ᱟᱨ ᱢᱤᱫ ᱫᱷᱟᱣ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ᱾ ᱟᱨ ᱱᱤᱛᱚᱜ ᱵᱟᱱᱟᱨ ᱜᱚᱢᱠᱮ ᱜᱮ ᱜᱟᱶᱛᱟ ᱯᱟᱦᱴᱟ ᱠᱷᱚᱱ ᱥᱟᱨᱦᱟᱣ ᱥᱩᱢᱩᱝ ᱴᱩᱠᱩ ᱞᱟᱹᱭ ᱞᱮᱠᱷᱟᱱ ᱫᱚ ᱵᱟᱝ ᱜᱟᱱᱚᱜᱼᱟ, ᱡᱮ ᱦᱚᱭᱛᱚ ᱱᱩᱠᱤᱱ ᱡᱟᱦᱟᱸ ᱥᱴᱮᱡ ᱨᱮ ᱥᱮ ᱡᱟᱦᱟᱸ ᱯᱚᱨᱡᱟᱭ ᱨᱮᱠᱤᱱ ᱥᱟᱱᱛᱟᱲᱟᱜ ᱯᱨᱚᱛᱤᱱᱤᱫᱷᱤᱛᱛᱚᱭ ᱫᱟᱠᱤᱱ, ᱚᱱᱠᱟᱱ ᱡᱟᱭᱜᱟ ᱨᱮᱫᱚ ᱟᱜᱟᱢ ᱫᱤᱱ ᱨᱮ ᱥᱟᱱᱟᱢ ᱯᱟᱹᱴᱷᱩᱣᱟᱹ ᱠᱚᱜᱮ ᱱᱚᱣᱟ ᱵᱚᱱ ᱧᱮᱞ ᱠᱟᱜ ᱢᱟ ᱥᱮ ᱚᱱᱟ ᱡᱚᱥ ᱟᱛᱮ ᱵᱚᱱ ᱛᱟᱲᱟᱢ ᱢᱟ, ᱡᱮ ᱱᱚᱝᱠᱟᱱ ᱡᱟᱭᱜᱟ ᱨᱮ ᱥᱮᱱ ᱠᱟᱛᱮ ᱟᱵᱚᱣᱟᱜ ᱥᱟᱱᱛᱟᱲ ᱨᱮᱱᱟᱜ ᱯᱨᱚᱛᱤᱥᱴᱷᱤᱛᱚ ᱦᱩᱭᱩᱜ ᱛᱟᱢᱟ, ᱢᱟᱱᱮ ᱯᱨᱚᱛᱤᱥᱴᱷᱤᱛᱚ ᱮᱵᱚᱝ ᱯᱨᱚᱛᱤᱱᱤᱫᱷᱤᱛᱛᱚ ᱵᱟᱱᱟᱨ ᱜᱮ ᱠᱚᱨᱟᱣ ᱦᱩᱭᱩᱜ ᱛᱟᱵᱚᱱᱟ᱾ ᱢᱟ ᱮᱸᱰᱮᱠᱷᱟᱱ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱟᱨ ᱡᱟᱦᱟᱸ ᱫᱚᱥᱟᱨ ᱢᱟᱦᱟ ᱡᱟᱦᱟᱸ ᱜᱟᱞᱚᱪ ᱟᱠᱷᱲᱟ ᱱᱚᱰᱮ ᱡᱚᱫᱩᱢᱩᱱᱤ ᱵᱮᱥᱨᱟ ᱥᱴᱮᱡ ᱨᱮ ᱡᱟᱦᱟᱸ ᱜᱟᱞᱚᱪ ᱟᱠᱷᱲᱟ ᱛᱚᱸᱜᱮ ᱞᱮᱱᱟ, ᱱᱚᱣᱟ ᱫᱚ ᱱᱚᱰᱮ ᱜᱮ ᱦᱟᱹᱯᱤᱫ ᱮᱱᱟ᱾ ᱢᱟ ᱮᱸᱰᱮᱠᱷᱟᱱ ᱥᱟᱱᱟᱢ ᱠᱚᱜᱮ ᱟᱨ ᱢᱤᱫ ᱫᱷᱟᱣ ᱥᱟᱭ ᱥᱟᱭ ᱥᱟᱨᱦᱟᱣ ᱮᱢ ᱠᱟᱛᱮ ᱱᱚᱣᱟ ᱟᱠᱷᱲᱟ ᱫᱚᱧ ᱢᱩᱪᱟᱹᱫ ᱠᱮᱫᱟ᱾ ᱦᱮᱞᱳ᱾ ᱟᱪᱪᱷᱟ, ᱟᱨ ᱢᱤᱫᱴᱮᱱ, ᱠᱟᱹᱴᱤᱡ ᱪᱟᱞᱟᱝ ᱵᱚᱱ ᱛᱟᱹᱯᱩᱜ ᱠᱟᱱᱟ ᱟᱨᱠᱤ᱾ ᱛᱚ ᱨᱟᱹᱥᱠᱟᱹ ᱥᱟᱨᱮᱲ ᱟᱠᱟᱱᱟ᱾ ᱨᱟᱹᱥᱠᱟᱹ ᱥᱟᱨᱮᱲ ᱞᱮᱱᱠᱷᱟᱱ ᱱᱚᱣᱟ ᱨᱮᱱᱟᱜ ᱢᱤᱫᱴᱮᱱ ᱢᱟᱱᱮ ᱵᱚᱦᱤᱨᱯᱨᱚᱠᱟᱥ, ᱱᱚᱣᱟ ᱫᱚ ᱮᱠᱟᱞ ᱞᱟᱹᱠᱛᱤ ᱠᱟᱱᱟ᱾ ᱛᱚ ᱨᱟᱹᱥᱠᱟᱹ ᱢᱚᱱᱮ ᱨᱮ ᱵᱟᱝ ᱛᱚᱞ ᱫᱚᱦᱚ ᱠᱟᱛᱮ, ᱵᱟᱝ ᱦᱚᱵᱚᱨ ᱫᱚᱦᱚ ᱠᱟᱛᱮ, ᱡᱟᱦᱟᱸ ᱨᱟᱹᱥᱠᱟᱹ ᱞᱟᱹᱜᱤᱫ ᱟᱨ ᱠᱟᱹᱴᱤᱡ ᱠᱷᱚᱱ ᱱᱚᱣᱟ ᱞᱟᱠᱪᱟᱨ ᱟᱠᱷᱲᱟ ᱥᱟᱯᱲᱟᱜᱼᱟ᱾ ᱟᱨ ᱱᱚᱣᱟ ᱞᱟᱠᱪᱟᱨ ᱟᱠᱷᱲᱟ ᱨᱮ ᱡᱷᱚᱛᱚ ᱦᱚᱲ ᱜᱮᱵᱚᱱ ᱨᱟᱹᱥᱠᱟᱹᱭᱟ᱾ ᱟᱨ ᱡᱟᱦᱟᱸᱭ ᱟᱹᱰᱤ ᱥᱮᱛᱟᱜ ᱠᱷᱚᱱ ᱡᱚᱢ ᱵᱟᱝ ᱡᱚᱢ ᱠᱟᱛᱮ ᱡᱟᱞᱴᱟᱜ ᱠᱟᱞᱴᱟᱜ ᱨᱟᱵᱟᱝ ᱛᱮ ᱴᱷᱩᱨᱩ ᱴᱷᱩᱨᱩ ᱠᱟᱛᱮ ᱡᱟᱦᱟᱸ ᱱᱚᱣᱟ ᱵᱚᱱ ᱟᱸᱡᱚᱢ ᱥᱟᱸᱜᱮ ᱠᱮᱫᱟ, ᱱᱩᱠᱩ ᱞᱟᱹᱜᱤᱫ ᱟᱨ ᱢᱤᱫ ᱫᱷᱟᱣ ᱯᱟᱹᱴᱷᱩᱣᱟᱹ ᱜᱟᱶᱛᱟ ᱯᱟᱦᱴᱟ ᱠᱷᱚᱱ ᱥᱟᱨᱦᱟᱣ ᱞᱮ ᱪᱟᱞ ᱟᱠᱚ ᱠᱟᱱᱟ᱾ ᱢᱟ ᱮᱸᱰᱮᱠᱷᱟᱱ ᱱᱤᱛᱚᱜ ᱫᱚ ᱱᱚᱣᱟ ᱥᱴᱮᱡ ᱨᱮᱜᱮ ᱟᱠᱷᱲᱟ, ᱢᱟᱱᱮ ᱞᱟᱠᱪᱟᱨ ᱟᱠᱷᱲᱟ ᱥᱟᱯᱲᱟᱜᱼᱟ᱾ ᱟᱨ ᱱᱚᱣᱟ ᱞᱟᱠᱪᱟᱨ ᱟᱠᱷᱲᱟ ᱪᱟᱪᱞᱟᱣ ᱞᱟᱹᱜᱤᱫ ᱫᱚ ᱞᱚᱫᱚᱢ ᱵᱚᱭᱦᱟᱧ ᱱᱮᱦᱚᱨᱮ ᱱᱚᱰᱮ ᱥᱴᱮᱡ ᱛᱮ ᱦᱤᱡᱩᱜ ᱛᱮ, ᱱᱚᱣᱟ ᱵᱟᱹᱠᱤ ᱯᱨᱳᱜᱨᱟᱢ ᱫᱚᱭ ᱪᱟᱞᱟᱣ ᱢᱟ᱾ ᱵᱟᱡᱟᱣ ᱜᱮ ᱧᱩᱨ ᱮᱱ ᱞᱮ ᱛᱟᱢ᱾ ᱴᱷᱤᱠ ᱜᱮᱭᱟ, ᱤᱧ ᱧᱮᱞ ᱞᱮᱫᱟ, ᱴᱷᱤᱠ᱾